ᱵᱟᱹᱜᱤ ᱯᱮ᱾ ᱪᱮᱫ ᱵᱟᱹᱜᱤ ᱯᱮ? ᱩᱱᱠᱩ ᱪᱷᱟᱹᱛᱤᱠ ᱮᱱᱮᱡ ᱥᱮᱨᱮᱧ ᱟᱛᱮ ᱱᱚᱰᱮ ᱟᱹᱜᱩ ᱠᱟᱛᱮ ᱡᱟᱸᱜᱟ ᱟᱹᱨᱩᱵ ᱫᱚ ᱵᱟᱹᱜᱤ ᱯᱮ᱾ ᱱᱚᱣᱟᱭ ᱞᱟᱹᱭ ᱦᱚᱴᱚ ᱟᱯᱮ ᱠᱟᱱᱟ᱾ ᱪᱮᱫᱟᱜ ᱯᱮ ᱵᱟᱲᱟᱭᱟ? ᱟᱠᱚ ᱦᱚᱸᱠᱚ ᱯᱷᱟᱝᱥᱚᱱ ᱜᱮᱭᱟ, ᱟᱠᱚ ᱦᱚᱸᱠᱚ ᱵᱚᱞ ᱮᱱᱮᱡ ᱜᱮᱭᱟ, ᱟᱠᱚ ᱦᱚᱸᱠᱚ ᱡᱟᱛᱨᱟ ᱯᱟᱛᱟᱭ ᱜᱮᱭᱟ, ᱟᱠᱚ ᱦᱚᱸ ᱯᱮᱲᱟ ᱠᱚ ᱱᱮᱣᱛᱟ ᱠᱚᱜᱮᱭᱟ᱾ ᱟᱠᱚ ᱛᱤᱥ ᱮᱱᱮᱡ ᱯᱮ ᱧᱮᱞ ᱟᱠᱟᱫ ᱠᱚᱣᱟ? ᱟᱠᱚᱨᱮᱱ ᱠᱩᱲᱤ ᱢᱮᱱᱟᱜ ᱠᱚᱣᱟ ᱪᱮ ᱵᱟᱹᱱᱩᱜ ᱠᱚᱣᱟ? ᱛᱤᱥ ᱮᱱᱮᱡ ᱯᱮ ᱧᱮᱞ ᱟᱠᱟᱫ ᱠᱚᱣᱟ? ᱚᱠᱟᱨᱮ? ᱮᱱᱠᱷᱟᱱ ᱫᱚ ᱟᱢᱮᱢ ᱵᱚᱠᱟᱦᱟ ᱪᱮ ᱟᱢᱮᱢ ᱠᱚᱠᱞᱚᱜᱼᱟ ᱪᱮ ᱟᱢᱮᱢ ᱥᱤᱭᱟᱱᱟ? ᱟᱠᱚ ᱦᱚᱸᱠᱚ, ᱟᱠᱚ ᱠᱚ ᱡᱟᱛᱨᱟᱭᱮᱫᱼᱟ ᱪᱮ ᱵᱟᱝᱟ? ᱟᱠᱚ ᱠᱚ ᱵᱚᱸᱜᱟᱭᱮᱫᱼᱟ ᱪᱮ ᱵᱟᱝ? ᱟᱠᱚ ᱦᱚᱸ ᱵᱚᱞ ᱠᱚ ᱮᱱᱮᱡ ᱦᱚᱪᱚᱭᱟ, ᱟᱠᱚ ᱦᱚᱸ ᱯᱮᱲᱟ ᱠᱚ ᱫᱟᱨᱟᱢ ᱠᱚᱜᱮᱭᱟ᱾ ᱛᱤᱥ ᱦᱚᱸ ᱟᱠᱚᱨᱮᱱ ᱠᱩᱲᱤ ᱜᱤᱫᱽᱨᱟᱹ ᱫᱚ ᱵᱟᱠᱚ ᱫᱟᱨᱟᱢ ᱦᱚᱪᱚ ᱠᱚᱣᱟ, ᱪᱮ ᱵᱟᱠᱚ ᱮᱱᱮᱡ ᱦᱚᱪᱚ ᱠᱚᱣᱟ, ᱪᱮ ᱡᱟᱸᱜᱟ ᱦᱚᱸ ᱵᱟᱠᱚ ᱟᱹᱨᱩᱵ ᱦᱚᱪᱚ ᱠᱚᱣᱟ᱾ ᱤᱠᱷᱟᱹᱱ ᱟᱵᱚ ᱫᱚ ᱱᱩᱱᱟᱹᱜ ᱞᱮᱞᱦᱟ, ᱱᱩᱱᱟᱹᱜ ᱠᱚᱠᱞᱚ, ᱱᱩᱱᱟᱹᱜ ᱛᱷᱚᱝᱜᱞᱚ, ᱩᱱᱤ ᱪᱷᱟᱹᱛᱤᱠᱟᱜ ᱡᱟᱸᱜᱟ ᱵᱚ ᱟᱹᱨᱩᱵ᱾ ᱚᱠᱚᱭ ᱚᱱᱟ ᱦᱚᱸᱭ ᱵᱚᱨᱟᱛᱟ? ᱟᱹᱛᱩ ᱨᱤᱱᱤᱡ ᱢᱟᱹᱡᱷᱤ ᱢᱚᱬᱮ ᱦᱚᱲ ᱠᱚ ᱵᱚᱨᱟᱛᱟ, ᱫᱮᱞᱟ ᱵᱚ, ᱯᱮᱲᱟ ᱠᱚ ᱦᱤᱡᱩᱜ ᱠᱟᱱᱟ, ᱦᱟᱱᱟ ᱟᱠᱷᱲᱟ ᱠᱷᱚᱱ ᱵᱚ ᱫᱟᱨᱟᱢ ᱟᱹᱜᱩ ᱠᱚᱣᱟ ᱪᱮ ᱟᱛᱨᱟ᱾ ᱩᱱᱠᱩ ᱡᱟᱦᱟᱸ ᱢᱚᱱᱛᱨᱤ ᱡᱚᱱᱛᱨᱤ ᱠᱚ ᱟᱠᱚᱣᱟᱜ ᱯᱷᱟᱝᱥᱚᱱ ᱨᱮᱦᱚᱸ ᱠᱚ ᱦᱤᱡᱩᱜ ᱠᱷᱟᱱ, ᱟᱵᱚ ᱠᱚ ᱤᱫᱤ ᱵᱚᱱᱟ ᱮᱱᱮᱡ, ᱜᱟᱹᱲᱤ ᱞᱮᱠᱟ ᱦᱟᱸᱰᱮ ᱮᱱᱮᱡ ᱯᱮ᱾ ᱛᱮᱦᱮᱧ ᱯᱮ ᱵᱟᱲᱟᱭᱟ, ᱦᱚᱞᱟ ᱨᱟᱛᱷ ᱡᱟᱛᱨᱟ ᱦᱩᱭᱮᱱᱟ ᱵᱷᱩᱵᱽᱱᱮᱥᱚᱨ ᱨᱮ, ᱵᱟᱹᱨᱯᱟᱫᱟ ᱨᱟᱭᱨᱚᱝᱯᱩᱨ ᱢᱟ ᱡᱟᱣ ᱜᱮᱠᱚ ᱮᱱᱮᱡᱼᱟ, ᱦᱟᱱᱮ ᱵᱷᱩᱵᱽᱱᱮᱥᱚᱨ ᱨᱮᱠᱚ ᱮᱱᱮᱡ ᱠᱟᱱᱟ, ᱜᱟᱯᱟ ᱫᱚ ᱱᱟᱦᱟᱜ ᱯᱩᱨᱤ ᱨᱮᱠᱚ ᱮᱱᱮᱡᱼᱟ ᱥᱟᱱᱛᱟᱲ ᱠᱩᱲᱤ᱾ ᱟᱥᱮᱠᱟ ᱞᱮᱠᱟᱱ ᱜᱟᱶᱛᱟ ᱢᱮᱱᱟᱜᱼᱟ, ᱵᱷᱟᱨᱚᱛ ᱡᱟᱠᱟᱛ ᱪᱮᱢᱮᱫ ᱟᱥᱲᱟ ᱞᱮᱠᱟᱱ ᱜᱟᱶᱛᱟ ᱢᱮᱱᱟᱜᱼᱟ, ᱟᱨ ᱛᱤᱱᱟᱹᱜ ᱜᱟᱱ ᱜᱟᱶᱛᱟ, ᱩᱱᱠᱩ ᱫᱚ ᱠᱮᱞᱮᱱᱰᱟᱨ ᱠᱚ ᱵᱮᱱᱟᱣᱟ ᱟᱨ ᱯᱩᱛᱷᱤ ᱯᱚᱛᱚᱵ ᱨᱮᱜᱮ ᱯᱚᱴᱚᱢ ᱠᱟᱛᱮ ᱛᱟᱦᱮᱱᱟ᱾ ᱩᱱᱠᱩ ᱫᱚ ᱟᱹᱠᱷᱨᱤᱧ ᱜᱮᱭᱟ ᱚᱱᱟ ᱠᱮᱞᱮᱱᱰᱟᱨ ᱦᱚᱸ᱾ ᱢᱮᱱᱠᱷᱟᱱ ᱟᱵᱚ ᱡᱚᱠᱷᱚᱱ ᱚᱞ ᱪᱤᱠᱤ ᱛᱮ ᱵᱟᱵᱚ ᱪᱮᱫ ᱠᱟᱜᱼᱟ, ᱟᱫᱚ ᱵᱟᱵᱚ ᱵᱟᱲᱟᱭ ᱫᱟᱲᱮᱭᱟᱜᱼᱟ᱾ ᱩᱱᱤ ᱪᱷᱟᱹᱛᱤᱠᱟᱜ ᱡᱟᱦᱟᱸ ᱛᱤᱱᱟᱹᱜ ᱯᱟᱨᱟᱵᱽ ᱯᱩᱱᱟᱹᱭ ᱢᱮᱱᱟᱜᱼᱟ, ᱨᱚᱛᱷᱚ ᱡᱟᱛᱨᱟ ᱦᱩᱭᱮᱱ, ᱠᱟᱹᱞᱤ ᱯᱩᱡᱟ ᱦᱩᱭᱮᱱ, ᱞᱚᱠᱠᱷᱤ ᱯᱩᱡᱟ ᱦᱩᱭᱮᱱ, ᱜᱚᱬᱮᱥ ᱯᱩᱡᱟ ᱦᱩᱭᱮᱱ, ᱜᱚᱴᱟ ᱫᱷᱟᱹᱨᱛᱤ ᱨᱮ, ᱢᱟᱱᱮ ᱱᱚᱣᱟ ᱟᱵᱚ ᱟᱱᱫᱚᱯᱩᱨ ᱪᱮ ᱠᱤᱧᱡᱷᱤᱨ ᱡᱤᱞᱟᱹ ᱠᱟᱛᱷᱟ ᱫᱚ ᱵᱟᱝ, ᱜᱚᱴᱟ ᱫᱷᱟᱹᱨᱛᱤ ᱨᱮ ᱢᱤᱫ ᱫᱤᱱ ᱛᱮᱠᱚ ᱯᱟᱨᱟᱵᱚᱜᱼᱟ᱾ ᱛᱤᱱᱟᱹᱜ ᱫᱤᱱ ᱛᱮᱠᱚ ᱯᱟᱨᱟᱵᱚᱜᱼᱟ? ᱨᱟᱛ ᱫᱚ ᱢᱤᱫ ᱫᱤᱱ ᱛᱮᱜᱮ ᱠᱚ ᱢᱟᱱᱟᱣᱟ᱾ ᱨᱚᱛᱷᱚ ᱡᱟᱛᱨᱟ ᱪᱮ ᱠᱟᱹᱞᱤ ᱯᱩᱡᱟ ᱫᱚ ᱢᱤᱫ ᱫᱤᱱ ᱛᱮᱜᱮ ᱠᱚ ᱢᱟᱱᱟᱣᱟ᱾ ᱢᱤᱫᱴᱮᱡ ᱫᱚᱠᱚ ᱢᱮᱱ ᱠᱮᱜᱼᱟ ᱴᱚᱞᱟ ᱵᱟᱦᱟ, ᱟᱨ ᱢᱤᱫᱴᱮᱡ ᱫᱚᱠᱚ ᱢᱮᱱ ᱠᱮᱜᱼᱟ ᱟᱹᱛᱩ ᱵᱟᱦᱟ, ᱟᱨ ᱢᱤᱫᱴᱮᱡ ᱫᱚᱠᱚ ᱧᱩᱛᱩᱢ ᱠᱮᱜᱼᱟ ᱫᱤᱥᱚᱢ ᱵᱟᱦᱟ᱾ ᱟᱵᱚ ᱫᱚᱵᱚ ᱥᱟᱱᱛᱟᱲ ᱠᱟᱱᱟ᱾ ᱪᱤᱞᱤ ᱠᱟᱱᱟ ᱵᱚ? ᱥᱟᱱᱛᱟᱲ ᱠᱟᱱᱟ ᱵᱚ᱾ ᱪᱮᱫ ᱠᱷᱟᱹᱛᱤᱨ ᱥᱟᱱᱛᱟᱲ ᱠᱚ ᱢᱮᱛᱟ ᱵᱚᱱᱟ, ᱵᱟᱰᱟᱭᱟ ᱪᱮ ᱯᱮ ᱵᱟᱝ? ᱟᱵᱚ ᱫᱚ ᱥᱟᱶ ᱥᱟᱶ ᱛᱮᱵᱚ ᱛᱟᱦᱮᱱᱟ ᱟᱨ ᱥᱟᱶ ᱥᱟᱶ ᱛᱮᱵᱚ ᱠᱟᱹᱢᱤᱭᱟ ᱟᱨ ᱥᱟᱶ ᱥᱟᱶ ᱛᱮᱵᱚ ᱮᱱᱮᱡ ᱥᱮᱨᱮᱧᱟ᱾ ᱵᱩᱡᱷᱟᱹᱣ ᱠᱮᱜᱼᱟ ᱯᱮ? ᱦᱮᱸ, ᱥᱟᱶ ᱥᱟᱶ ᱛᱮᱜᱮ ᱢᱮᱱᱟᱜ ᱵᱚᱱᱟ ᱪᱮ ᱢᱤᱫᱴᱮᱡ ᱟᱹᱛᱩ ᱨᱮ? ᱵᱟᱥ᱾ ᱟᱨ ᱥᱟᱶ ᱥᱟᱶ ᱛᱮᱜᱮ ᱵᱚ ᱠᱟᱹᱢᱤᱭᱟ᱾ ᱪᱮᱫ ᱠᱚᱵᱚ ᱠᱟᱹᱢᱤᱭᱟ? ᱪᱷᱩᱛ, ᱪᱷᱟᱹᱴᱭᱟᱹᱨ, ᱵᱟᱯᱞᱟ, ᱵᱤᱦᱟ, ᱦᱮᱸ, ᱥᱤᱭᱳᱜ ᱠᱚ ᱪᱮ ᱵᱟᱠᱷᱟᱱ ᱦᱮᱲᱦᱮᱫ ᱠᱩᱠᱩᱴ ᱡᱟᱦᱟᱱᱟᱜ ᱜᱮ ᱥᱟᱶ ᱥᱟᱶ ᱛᱮᱜᱮ ᱵᱚ ᱠᱟᱹᱢᱤᱭᱟ᱾ ᱟᱨ ᱮᱱᱮᱡ ᱨᱮᱦᱚᱸ ᱵᱚ ᱟᱵᱚ ᱫᱚ ᱮᱠᱞᱟ ᱮᱠᱞᱟ ᱪᱷᱟᱹᱛᱤᱠ ᱞᱮᱠᱟ ᱫᱚ ᱰᱷᱮᱧᱟᱝ ᱰᱩᱵᱩᱞ ᱫᱚ ᱵᱟᱵᱚ ᱮᱱᱮᱡᱼᱟ᱾ ᱪᱮᱫ ᱞᱮᱠᱟ? ᱥᱟᱶ ᱥᱟᱶᱛᱮ ᱥᱟᱯᱟᱵ ᱟᱛᱮ ᱵᱚ ᱮᱱᱮᱡᱼᱟ᱾ ᱟᱨ ᱚᱱᱟ ᱥᱟᱶ ᱥᱟᱶ ᱚᱱᱟ ᱥᱟᱶᱛᱟ ᱥᱟᱢᱴᱟᱣ ᱞᱟᱹᱜᱤᱫ ᱛᱮ ᱮᱱᱟᱝ ᱨᱮᱜᱮ ᱨᱚᱢᱮᱥ ᱵᱟᱹᱵᱩ ᱛᱟᱹᱠᱤᱱ ᱞᱟᱹᱭ ᱠᱮᱜᱼᱟ, ᱱᱩᱠᱩ ᱢᱟᱹᱡᱷᱤ ᱢᱚᱬᱮ ᱦᱚᱲ ᱠᱚ ᱢᱮᱱᱟᱜ ᱠᱚᱣᱟ᱾ ᱟᱫᱚ ᱱᱩᱠᱩ ᱛᱟᱦᱮᱱ ᱛᱩᱞᱩᱡ ᱨᱮᱦᱚᱸ ᱚᱱᱮ ᱡᱮ ᱩᱱᱟᱹᱜ ᱥᱮᱫᱟᱭ ᱠᱷᱚᱱ, ᱛᱤᱥ ᱠᱷᱚᱱ ᱪᱚ ᱱᱟᱦᱟᱜ ᱱᱚᱣᱟ ᱱᱤᱭᱟᱹᱲ ᱡᱷᱚᱸᱰᱚᱲ ᱟᱹᱛᱩ ᱵᱮᱱᱟᱣ ᱟᱠᱟᱱ, ᱤᱧ ᱦᱚᱸ ᱵᱟᱹᱧ ᱧᱮᱞ ᱛᱤᱭᱳᱜ ᱟᱠᱟᱫᱼᱟ, ᱪᱮ ᱟᱯᱮ ᱦᱚᱸ ᱯᱟᱞᱮ ᱵᱟᱯᱮ ᱧᱮᱞ ᱛᱤᱭᱳᱜ ᱟᱠᱟᱫᱼᱟ, ᱟᱯᱮ ᱨᱮᱱ ᱵᱟᱵᱟ ᱠᱚ ᱵᱟᱠᱷᱟᱱ ᱜᱚᱲᱚᱢ ᱵᱟᱵᱟ ᱠᱚᱠᱚ ᱛᱮᱸᱜᱮᱱ ᱛᱟᱞᱟᱠ ᱟᱠᱟᱫᱼᱟ᱾ ᱛᱤᱥ ᱱᱚᱝᱠᱟ ᱢᱤᱫ ᱫᱷᱟᱣ ᱜᱟᱱ ᱠᱩᱲᱤ ᱠᱚᱲᱟ ᱦᱟᱱᱛᱮ ᱵᱚ ᱫᱩᱲᱩᱵ ᱟᱠᱟᱱᱟ? ᱫᱩᱲᱩᱵ ᱟᱠᱟᱱᱟ ᱯᱮ ᱱᱚᱝᱠᱟ ᱥᱟᱶᱛᱟ ᱵᱟᱨᱮᱛᱮ? ᱵᱟᱝ ᱜᱮ᱾ ᱱᱚᱣᱟ ᱦᱩᱭᱩᱜ ᱠᱟᱱᱟ ᱮᱛᱚᱦᱚᱵ᱾ ᱟᱫᱚ ᱡᱟᱠ ᱜᱮ, ᱡᱚᱠᱷᱚᱱ ᱵᱚ ᱫᱩᱲᱩᱵ ᱟᱠᱟᱱᱟ, ᱠᱟᱹᱴᱤᱡ ᱠᱟᱹᱴᱤᱡ ᱢᱟ ᱦᱟᱸᱜ ᱱᱩᱠᱩ ᱦᱚᱸᱠᱚ ᱞᱟᱹᱭ ᱠᱮᱫ ᱜᱮᱭᱟ᱾ ᱟᱫᱚ ᱱᱚᱜᱼᱚᱭ ᱡᱟᱦᱟᱸ ᱚᱞ ᱪᱤᱠᱤ ᱵᱟᱨᱮᱛᱮ ᱛᱮᱦᱮᱧ ᱜᱮᱠᱚ ᱞᱟᱹᱭ ᱠᱮᱜᱼᱟ, ᱟᱯᱮ ᱦᱚᱸᱯᱮ ᱞᱟᱹᱭ ᱠᱮᱜᱼᱟ ᱚᱞᱚᱜ ᱟᱵᱚ ᱢᱮᱱᱛᱮ᱾ ᱟᱫᱚ ᱮᱴᱟᱜ ᱠᱚᱨᱮ ᱡᱟᱦᱟᱸ ᱠᱚᱨᱮ ᱞᱮ ᱫᱩᱲᱩᱵ ᱞᱮᱱᱟ, ᱟᱞᱮᱭᱟᱜ ᱫᱩᱲᱩᱵ ᱨᱮᱭᱟᱜ ᱛᱟᱹᱨᱤᱠᱟ ᱫᱚ ᱚᱱᱟ ᱦᱚᱸᱧ ᱞᱟᱹᱭ ᱟᱯᱮ ᱠᱟᱱᱟ᱾ ᱥᱟᱠᱨᱟᱛ ᱵᱟᱥᱠᱮ ᱠᱷᱚᱱ ᱨᱚᱡᱚ ᱫᱷᱟᱹᱨᱤᱡ᱾ ᱪᱮᱫ ᱤᱧ ᱢᱮᱱ ᱠᱮᱜᱼᱟ? ᱪᱮᱫᱟᱜ ᱚᱱᱟ ᱚᱠᱛᱚ ᱨᱮᱫᱚ ᱪᱟᱥᱵᱟᱥ ᱠᱚ ᱛᱟᱵᱚ ᱟᱹᱛᱩ ᱫᱤᱥᱚᱢ ᱨᱮ ᱚᱱᱠᱟ ᱵᱟᱭ ᱛᱟᱦᱮᱱᱟ, ᱡᱟᱦᱟᱸ ᱨᱮᱜᱮ ᱟᱨ ᱫᱟᱜ ᱡᱟᱹᱯᱩᱫ ᱦᱚᱸ ᱱᱚᱝᱠᱟ ᱟᱱᱟᱴ ᱮᱴᱠᱮᱴᱚᱬᱮ ᱵᱟᱭ ᱛᱟᱦᱮᱱᱟ, ᱟᱨ ᱥᱠᱩᱞ ᱜᱤᱫᱽᱨᱟᱹ ᱠᱚᱦᱚᱸ ᱪᱷᱩᱴᱤ ᱠᱚᱨᱮ ᱠᱚ ᱚᱲᱟᱜ ᱛᱮᱠᱚ ᱦᱮᱡ ᱠᱚᱜᱼᱟ᱾ ᱩᱱᱠᱩ ᱠᱚ ᱛᱩᱞᱩᱡ ᱡᱩᱫᱤ ᱟᱵᱚ ᱟᱵᱚᱣᱟᱜ ᱠᱟᱛᱷᱟ ᱵᱚ ᱪᱟᱨᱪᱟᱦᱟ, ᱟᱵᱚᱣᱟᱜ ᱥᱮᱨᱣᱟ ᱨᱮᱭᱟᱜ ᱠᱟᱛᱷᱟ ᱦᱩᱭᱮᱱ, ᱟᱹᱱᱟᱹᱨᱤ ᱠᱟᱛᱷᱟ ᱦᱩᱭᱮᱱ, ᱪᱮ ᱯᱟᱨᱟᱵᱽ ᱯᱩᱱᱟᱹᱭ ᱠᱟᱛᱷᱟ ᱦᱩᱭᱮᱱ, ᱩᱱᱠᱩ ᱠᱚ ᱟᱸᱡᱚᱢᱟ ᱟᱨ ᱠᱚ ᱪᱮᱫᱚᱜᱼᱟ᱾ ᱱᱚᱝᱠᱟ ᱫᱚ ᱟᱵᱚ ᱡᱟᱦᱟᱸᱭ ᱱᱟᱦᱟᱜ ᱟᱹᱛᱩ ᱫᱤᱥᱚᱢ ᱨᱮᱵᱚ ᱛᱟᱦᱮᱱ ᱠᱟᱱ ᱫᱚ, ᱩᱱᱠᱩ ᱫᱚᱵᱚ ᱵᱟᱲᱟᱭ ᱜᱮᱭᱟ, ᱠᱟᱹᱢᱤ ᱠᱟᱱᱟ ᱵᱚ, ᱤᱠᱷᱟᱹᱱ ᱯᱩᱥᱴᱟᱹᱣ ᱥᱟᱺᱦᱤᱡ, ᱴᱷᱟᱹᱣᱠᱟᱹ ᱥᱟᱺᱦᱤᱡ ᱚᱠᱟ ᱠᱚᱨᱮ ᱫᱚᱵᱚ ᱦᱤᱲᱤᱧ ᱟᱠᱟᱫ ᱟᱨ ᱵᱟᱠᱷᱟᱱ ᱚᱠᱟ ᱨᱮᱫᱚ ᱵᱚ ᱮᱨᱮᱲ ᱧᱚᱜ ᱟᱠᱟᱫ᱾ ᱚᱱᱟᱛᱮ ᱱᱚᱣᱟ ᱠᱟᱹᱴᱤᱡ ᱫᱩᱲᱩᱵ ᱢᱤᱫ ᱠᱟᱛᱮ ᱟᱨᱦᱚᱸ ᱪᱟᱨᱪᱟ ᱨᱮᱭᱟᱜ ᱞᱟᱹᱠᱛᱤ ᱢᱮᱱᱟᱜᱼᱟ᱾ ᱢᱮᱱᱟᱜᱼᱟ ᱪᱮ ᱵᱟᱝᱟ? ᱟᱫᱚ ᱴᱷᱤᱠ ᱜᱮᱭᱟ, ᱚᱱᱟ ᱠᱷᱟᱹᱛᱤᱨ ᱛᱮᱜᱮ ᱱᱟᱦᱟᱜ ᱯᱟᱞᱮ ᱱᱚᱝᱠᱟ ᱱᱩᱠᱩ ᱠᱚᱲᱟ ᱜᱤᱫᱽᱨᱟᱹ ᱠᱚᱦᱚᱸ ᱟᱹᱛᱩ ᱟᱹᱛᱩ ᱪᱟᱞᱟᱣ ᱠᱟᱛᱮ ᱩᱱᱠᱩ ᱠᱚ ᱪᱮᱸᱜᱷᱟ ᱪᱤᱨᱜᱟᱹᱞᱮᱫ ᱠᱚᱣᱟ ᱟᱨ ᱞᱟᱹᱭ ᱪᱮᱴᱠᱟᱨᱮᱫ ᱠᱚᱣᱟ ᱠᱚ ᱟᱵᱚ ᱪᱮᱫ ᱪᱮᱫ ᱠᱚ ᱫᱟᱨᱟᱭ ᱱᱟᱝ ᱨᱮᱵᱚ ᱠᱟᱹᱢᱤᱭᱟ ᱟᱨ ᱚᱠᱟ ᱠᱚᱵᱚ ᱵᱟᱹᱜᱤ ᱟᱠᱟᱫᱼᱟ ᱟᱨ ᱱᱤᱛᱚᱜ ᱚᱠᱟ ᱠᱚᱵᱚ ᱥᱟᱵ ᱥᱟᱢᱴᱟᱣ ᱠᱟᱛᱮ ᱢᱟᱲᱟᱝ ᱥᱮᱫ ᱵᱚ ᱠᱟᱹᱢᱤ ᱞᱟᱦᱟᱜᱼᱟ᱾ ᱵᱚᱸᱜᱟ ᱵᱩᱨᱩ ᱠᱟᱛᱷᱟ, ᱯᱟᱨᱟᱵᱽ ᱯᱩᱱᱟᱹᱭ ᱠᱟᱛᱷᱟ, ᱱᱚᱣᱟ ᱫᱚ ᱩᱱᱟᱹᱜ ᱠᱷᱟᱴᱚ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱟᱨ ᱛᱮᱦᱮᱧ ᱱᱚᱣᱟ ᱪᱮᱫᱟᱜ ᱜᱟᱞᱢᱟᱨᱟᱜ ᱯᱟᱲᱟᱣᱮᱱᱟ? ᱟᱵᱚ ᱟᱹᱛᱩ ᱠᱚᱨᱮ ᱵᱚ ᱵᱚᱸᱜᱟᱜ ᱠᱟᱱᱟ ᱪᱮ ᱵᱟᱝ? ᱢᱟᱜᱽ ᱦᱚᱸᱵᱚ ᱵᱚᱸᱜᱟᱭᱮᱫ ᱜᱮᱭᱟ, ᱵᱟᱦᱟ ᱦᱚᱸᱵᱚ ᱵᱚᱸᱜᱟᱭᱮᱫ ᱜᱮᱭᱟ, ᱮᱨᱚᱜ ᱦᱚᱸᱵᱚ ᱵᱚᱸᱜᱟᱭᱮᱫ ᱜᱮᱭᱟ, ᱟᱹᱥᱟᱹᱲᱤᱭᱟᱹ ᱦᱚᱸᱵᱚ ᱵᱚᱸᱜᱟᱭᱮᱫ ᱜᱮᱭᱟ᱾ ᱵᱚᱸᱜᱟᱭᱮᱫ ᱪᱮ ᱵᱟᱝ? ᱵᱚᱸᱜᱟᱭᱮᱫ ᱜᱮᱭᱟ ᱵᱚ᱾ ᱮᱱᱦᱚᱸ ᱛᱮᱦᱮᱧ ᱱᱚᱣᱟ ᱠᱚᱨᱮᱱᱟᱜ ᱦᱚᱸ ᱜᱟᱞᱢᱟᱨᱟᱣ ᱞᱟᱹᱠᱛᱤ ᱯᱟᱲᱟᱣ ᱟᱠᱟᱱ ᱛᱮᱜᱮ ᱯᱟᱞᱮ ᱠᱤᱱ ᱞᱟᱹᱞᱟᱹᱭ ᱠᱟᱱᱟ, ᱵᱟᱝᱟ ᱵᱚᱸᱜᱟ ᱵᱩᱨᱩ ᱠᱟᱛᱷᱟ ᱠᱚ ᱞᱟᱹᱭ ᱵᱤᱱ, ᱯᱟᱨᱟᱵᱽ ᱯᱩᱱᱟᱹ ᱠᱟᱛᱷᱟ ᱠᱚ ᱞᱟᱹᱭ ᱵᱤᱱ, ᱵᱟᱠᱷᱟᱱ ᱩᱱᱟᱹᱜ ᱵᱟᱠᱚ ᱞᱟᱹᱭ ᱦᱚᱪᱚ ᱠᱤᱧᱟ᱾ ᱢᱟᱱᱟᱣᱮᱫ ᱜᱮᱭᱟ ᱵᱚ, ᱟᱹᱛᱩ ᱨᱮ ᱡᱚᱛᱚ ᱜᱮᱵᱚ ᱢᱟᱱᱟᱣᱮᱫᱼᱟ, ᱡᱚᱛᱚ ᱟᱹᱛᱩ ᱨᱮᱜᱮ, ᱡᱚᱛᱚ ᱥᱟᱱᱛᱟᱲ ᱟᱹᱛᱩ ᱨᱮᱜᱮ ᱠᱚ ᱢᱟᱱᱟᱣᱮᱫᱼᱟ᱾ ᱢᱮᱱᱠᱷᱟᱱ ᱛᱮᱦᱮᱧ ᱡᱟᱦᱟᱸ ᱞᱮᱠᱟ ᱠᱚ ᱢᱟᱱᱟᱣᱮᱫ ᱫᱚ, ᱚᱱᱟ ᱡᱟᱦᱟᱸ ᱧᱮᱞᱚᱜᱚᱜ ᱠᱟᱱ ᱫᱚ, ᱚᱱᱟ ᱥᱮᱫᱟᱭ ᱡᱟᱦᱟᱸ ᱞᱮᱠᱟ ᱠᱚ ᱢᱟᱱᱟᱣᱮᱫ ᱛᱟᱦᱮᱸᱫ, ᱚᱱᱟ ᱠᱷᱚᱱ ᱫᱚ ᱠᱟᱹᱴᱤᱡ ᱦᱤᱴᱟᱹᱝ ᱡᱟᱲᱟᱝ ᱟᱨ ᱵᱟᱝ ᱦᱤᱨᱤᱡ ᱯᱟᱹᱥᱤᱨ ᱜᱮ ᱧᱮᱞᱚᱜ ᱠᱟᱱᱟ᱾ ᱧᱮᱞᱚᱜ ᱠᱟᱱᱟ ᱪᱮ ᱵᱟᱝ ᱵᱟᱵᱟ ᱠᱚ? ᱟᱞᱮ ᱡᱚᱠᱷᱚᱱ ᱟᱹᱛᱩ ᱟᱹᱛᱩ ᱞᱮ ᱫᱟᱬᱟᱱ ᱠᱟᱱᱟ, ᱟᱞᱮ ᱞᱮ ᱠᱩᱞᱤᱭᱮᱫ ᱠᱚᱣᱟ ᱟᱨ ᱞᱮ ᱵᱩᱡᱷᱟᱹᱣ ᱫᱟᱲᱮᱭᱟᱜ ᱠᱟᱱᱟ ᱡᱮ ᱚᱱᱟ ᱠᱚᱨᱮ ᱦᱤᱴᱟᱹᱝ ᱡᱟᱲᱟᱝ ᱜᱮ ᱦᱩᱭᱩᱜ ᱠᱟᱱᱟ᱾ ᱪᱮᱫ ᱞᱮᱠᱟ ᱢᱤᱢᱤᱫᱴᱟᱝ ᱱᱟᱦᱟᱜ ᱤᱧ ᱞᱟᱹᱭ ᱟᱯᱮᱭᱟ᱾ ᱢᱤᱫᱴᱟᱝ ᱟᱹᱛᱩ ᱨᱮ ᱡᱟᱦᱟᱸ ᱛᱤᱱᱨᱮ ᱢᱟᱜᱽ ᱛᱟᱹᱱᱤᱡ ᱪᱮ ᱵᱟᱠᱷᱟᱱ ᱱᱚᱜᱼᱚᱭ ᱱᱟᱦᱟᱜ ᱟᱹᱥᱟᱹᱲᱤᱭᱟᱹ ᱠᱚ ᱵᱚᱸᱜᱟᱜᱼᱟ, ᱢᱚᱬᱮ ᱜᱚᱴᱟᱝ ᱦᱟᱲᱟᱢ ᱠᱚ ᱪᱟᱞᱟᱜᱼᱟ ᱟᱨ ᱵᱟᱝᱠᱷᱟᱱ 10 ᱜᱚᱴᱟᱝ ᱦᱟᱲᱟᱢ ᱠᱚ ᱪᱟᱞᱟᱜᱼᱟ᱾ ᱱᱚᱝᱠᱟ ᱦᱩᱭᱩᱜ ᱠᱟᱱᱟ ᱪᱮ ᱵᱟᱝ? ᱪᱮ ᱡᱚᱛᱚ ᱦᱚᱲ ᱠᱚ ᱪᱟᱞᱟᱜ ᱠᱟᱱᱟ ᱚᱲᱟᱜ ᱯᱤᱪᱷᱤ? ᱟᱨ ᱠᱚᱲᱟ ᱜᱤᱫᱽᱨᱟᱹ ᱠᱚᱫᱚ ᱚᱸᱰᱮ ᱫᱚ ᱵᱟᱢ ᱧᱟᱢ ᱠᱚᱣᱟ᱾ ᱡᱚᱠᱷᱚᱱ ᱵᱟᱢ ᱧᱟᱢ ᱠᱚᱣᱟ, ᱫᱟᱨᱟᱭ ᱱᱟᱝ ᱨᱮᱫᱚ ᱚᱠᱚᱭ ᱠᱚ ᱵᱚᱸᱜᱟᱜᱼᱟ? ᱱᱩᱠᱩ ᱦᱟᱲᱟᱢ ᱠᱚᱠᱚ ᱫᱟᱱᱟᱝ ᱮᱱ ᱛᱟᱭᱚᱢ ᱫᱚ ᱟᱨᱦᱚᱸ ᱩᱱᱠᱩ ᱠᱚᱲᱟ ᱜᱤᱫᱽᱨᱟᱹ ᱠᱚᱜᱮ᱾ ᱟᱫᱚ ᱩᱱ ᱡᱚᱦᱚᱜ ᱫᱚ ᱩᱱᱠᱩ ᱫᱚ ᱵᱟᱠᱚ ᱪᱮᱫ ᱠᱟᱜᱼᱟ ᱱᱚᱣᱟ ᱫᱚ᱾ ᱚᱠᱟᱨᱮ ᱪᱤᱞᱤ ᱠᱚ ᱵᱚᱸᱜᱟᱭᱟ, ᱯᱩᱸᱰ ᱥᱤᱢ ᱪᱮ ᱟᱨᱟᱜ ᱥᱤᱢ ᱪᱮ ᱦᱮᱲᱟᱜ ᱥᱤᱢ, ᱚᱱᱟ ᱦᱚᱸ ᱵᱟᱠᱚ ᱪᱮᱫ ᱠᱟᱜᱼᱟ᱾ ᱮᱱᱠᱷᱟᱱ ᱟᱞᱮ ᱱᱩᱠᱩ ᱡᱟᱦᱟᱸ ᱪᱮᱸᱜᱷᱟ ᱪᱮᱴᱠᱟᱨ ᱵᱟᱠᱷᱨᱟ ᱠᱚ ᱫᱩᱲᱩᱵ ᱮᱱ ᱫᱚ, ᱱᱚᱜᱼᱚ ᱱᱚᱣᱟ ᱟᱠᱷᱲᱟ ᱠᱚᱨᱮ ᱜᱮᱵᱚ ᱞᱟᱹᱭ ᱟᱠᱚᱣᱟ᱾ ᱩᱱᱠᱩ ᱜᱤᱫᱽᱨᱟᱹ ᱠᱚ ᱱᱚᱜᱼᱚ ᱱᱚᱣᱟ ᱟᱠᱷᱲᱟ ᱠᱚᱨᱮ ᱜᱮᱵᱚ ᱞᱟᱹᱭ ᱪᱮᱫ ᱠᱚᱣᱟ᱾ ᱟᱫᱚ ᱛᱮᱦᱮᱧ ᱡᱟᱦᱟᱸ ᱚᱱᱮ ᱟᱹᱰᱤᱜᱟᱱ ᱟᱹᱛᱩ ᱨᱮ ᱱᱚᱝᱠᱟᱭᱮᱱᱟ, ᱡᱟᱦᱟᱸ ᱛᱤᱱᱨᱮ ᱟᱹᱛᱩ ᱦᱚᱲ ᱵᱟᱠᱚ ᱪᱟᱞᱟᱜᱼᱟ, ᱮᱱᱠᱷᱟᱱ ᱫᱚ ᱪᱮᱫ ᱠᱚ ᱪᱤᱠᱟ ᱠᱮᱜᱼᱟ? ᱡᱮ ᱡᱟᱦᱟᱨᱤᱡ ᱥᱤᱢ ᱡᱮ ᱡᱟᱦᱟᱨ ᱤᱫᱤ ᱠᱟᱛᱮ ᱵᱚᱸᱜᱟᱜ ᱢᱮ, ᱟᱨ ᱵᱟᱢ ᱤᱫᱤᱭ ᱠᱷᱟᱱ ᱫᱚ ᱟᱢᱟᱜ ᱵᱚᱸᱜᱟ ᱵᱩᱨᱩ ᱫᱚ ᱵᱟᱭ ᱦᱩᱭᱩᱜᱼᱟ᱾ ᱟᱨᱦᱚᱸ ᱪᱮᱫ ᱪᱤᱠᱟᱭᱮᱱᱟ ᱛᱟᱨᱟ ᱟᱹᱛᱩ ᱨᱮᱫᱚ? ᱡᱮ ᱡᱟᱦᱟᱨᱤᱡ ᱥᱤᱢ ᱡᱮ ᱡᱟᱦᱟᱨ ᱥᱚᱲᱮ ᱵᱟ ᱡᱮ ᱡᱟᱦᱟᱨ ᱡᱚᱢ ᱠᱟᱛᱮ ᱦᱤᱡᱩᱜ ᱢᱮ᱾ ᱚᱱᱠᱟ ᱦᱩᱭᱩᱜ ᱠᱟᱱᱟ, ᱟᱯᱮ ᱯᱮ ᱵᱟᱲᱟᱭ ᱟᱠᱟᱫᱼᱟ ᱪᱮ ᱵᱟᱝᱟ? ᱦᱳᱭ, ᱚᱱᱠᱟ ᱧᱩᱛᱩᱢ ᱟᱛᱮᱧ ᱞᱟᱹᱭ ᱠᱷᱟᱱ ᱫᱚᱯᱮ ᱯᱩᱥᱴᱟᱹᱜᱼᱟ, ᱠᱤᱱᱛᱩ ᱚᱱᱟ ᱧᱩᱛᱩᱢ ᱠᱚ ᱵᱟᱠᱚ ᱞᱟᱹᱭᱟ, ᱵᱟᱠᱷᱟᱱ ᱩᱱᱠᱩ ᱠᱚ ᱟᱹᱲᱤᱥᱚᱜᱼᱟ᱾ ᱟᱫᱚ ᱱᱚᱜᱼᱚ ᱱᱚᱝᱠᱟ ᱦᱤᱡᱩᱜ ᱠᱟᱱᱟ᱾ ᱠᱤᱱᱛᱩ ᱚᱱᱟ ᱟᱹᱛᱩ ᱠᱚᱨᱮ ᱦᱚᱸ ᱡᱟᱦᱟᱸ ᱛᱤᱥ ᱠᱷᱚᱱ ᱠᱚ ᱛᱮᱸᱜᱮᱱ ᱛᱟᱞᱟ ᱟᱹᱜᱩ ᱟᱠᱟᱫᱼᱟ, ᱡᱟᱦᱟᱸ ᱛᱤᱥ ᱠᱷᱚᱱ ᱚᱱᱟ ᱵᱚᱸᱜᱟ ᱵᱩᱨᱩ ᱡᱟᱦᱮᱨ ᱠᱚ ᱵᱮᱨᱮᱫ ᱟᱠᱟᱫᱼᱟ ᱟᱨ ᱠᱚ ᱵᱚᱸᱜᱟ ᱵᱩᱨᱩ ᱟᱹᱜᱩ ᱟᱠᱟᱫᱼᱟ, ᱩᱱᱠᱩ ᱢᱤᱫ ᱫᱷᱟᱣ ᱛᱮᱜᱮ ᱠᱚ ᱥᱮᱱ ᱟᱠᱟᱱᱟ, ᱢᱤᱫ ᱴᱷᱮᱱ ᱜᱮᱠᱚ ᱵᱚᱸᱜᱟ ᱟᱠᱟᱫᱼᱟ, ᱢᱤᱫ ᱴᱷᱮᱱ ᱜᱮ ᱵᱚᱸᱜᱟ ᱛᱟᱯᱟᱜ ᱠᱟᱛᱮ ᱢᱤᱫ ᱫᱷᱟᱣ ᱛᱮᱜᱮ ᱠᱚ ᱥᱚᱲᱮ ᱟᱠᱟᱫᱼᱟ ᱟᱨ ᱡᱚᱛᱚ ᱦᱚᱲ ᱡᱟᱦᱟᱸ ᱜᱮ ᱵᱷᱳᱜᱽ ᱞᱮᱠᱟ ᱦᱟᱹᱴᱤᱧ ᱠᱟᱛᱮ ᱠᱚ ᱡᱚᱢ ᱦᱟᱹᱴᱤᱧ ᱟᱠᱟᱫᱼᱟ᱾ ᱮᱱᱠᱷᱟᱱ ᱛᱮᱦᱮᱧ ᱪᱮᱫ ᱪᱮᱠᱟ ᱟᱠᱟᱱᱟ, ᱚᱱᱟ ᱫᱚ ᱢᱳᱵᱟᱭᱤᱞ ᱜᱮ ᱱᱟᱦᱟᱜ ᱞᱟᱹᱞᱟᱹᱭ ᱠᱟᱱᱟ᱾ ᱪᱮᱫ ᱞᱮᱭᱟ, ᱥᱚᱲᱮ ᱯᱮ ᱤᱥᱤᱱ ᱠᱮᱜᱼᱟ? ᱦᱳᱭ, ᱤᱥᱤᱱ ᱠᱮᱜᱼᱟ ᱞᱮ᱾ ᱮᱱᱠᱷᱟᱱ ᱚᱱᱮ ᱩᱱ ᱡᱚᱦᱚᱜ ᱫᱚ ᱪᱮᱫ ᱠᱚ ᱪᱤᱠᱟᱹᱭᱟ? ᱠᱚᱲᱟ ᱜᱤᱫᱽᱨᱟᱹ ᱠᱚ ᱪᱟᱞᱟᱜ ᱠᱟᱱᱟ ᱟᱨ ᱵᱟᱝ ᱠᱩᱲᱤ ᱜᱤᱫᱽᱨᱟᱹ ᱦᱚᱸᱠᱚ ᱪᱟᱞᱟᱜ ᱠᱟᱱᱟ᱾ ᱱᱚᱝᱠᱟ ᱦᱩᱭᱩᱜ ᱠᱟᱱᱟ ᱪᱮ ᱵᱟᱝ? ᱱᱚᱜᱼᱚ ᱱᱚᱣᱟ ᱦᱩᱭᱩᱜ ᱠᱟᱱᱟ ᱥᱟᱹᱨᱤᱭᱟᱹᱛ᱾ ᱟᱫᱚ ᱱᱚᱣᱟ ᱟᱠᱷᱲᱟ ᱫᱚ ᱱᱚᱣᱟᱭ ᱞᱟᱹᱞᱟᱹᱭ ᱠᱟᱱᱟ ᱡᱮ ᱚᱱᱠᱟ ᱟᱞᱚ ᱦᱩᱭᱩᱜ ᱢᱟ᱾ ᱛᱮᱦᱮᱧ ᱡᱩᱫᱤ ᱚᱱᱟ ᱦᱩᱭᱩᱜᱼᱟ, ᱚᱱᱟ ᱰᱷᱟᱧᱪᱟ ᱠᱚ ᱥᱟᱵᱟ, ᱚᱱᱟ ᱛᱚᱦᱚᱨ ᱛᱮᱠᱚ ᱛᱟᱲᱟᱢᱟ, ᱜᱟᱯᱟ ᱦᱟᱜ ᱫᱤᱱ ᱫᱚ ᱵᱚᱸᱜᱟ ᱦᱚᱸ ᱵᱟᱠᱚ ᱪᱟᱞᱟ᱾ ᱠᱷᱟᱹᱞᱤ ᱱᱟᱭᱠᱮ ᱟᱨ ᱠᱩᱰᱟᱹᱢ ᱱᱟᱭᱠᱮ ᱥᱩᱢᱩᱝ ᱱᱟᱦᱟᱜ ᱠᱚ ᱵᱷᱮᱡᱟ ᱠᱤᱱᱟ᱾ ᱱᱚᱜᱼᱚ ᱱᱚᱣᱟ ᱡᱮᱢᱚᱱ ᱟᱞᱚ ᱦᱩᱭᱩᱜ ᱢᱟ, ᱡᱟᱦᱟᱸ ᱞᱮᱠᱟ ᱢᱟᱲᱟᱝ ᱦᱮᱡ ᱞᱮᱱᱟ ᱚᱱᱠᱟ ᱜᱮ ᱦᱤᱡᱩᱜ ᱢᱟ, ᱚᱱᱠᱟ ᱜᱮᱠᱚ ᱵᱚᱸᱜᱟᱜ ᱢᱟ᱾ ᱱᱚᱣᱟ ᱠᱷᱟᱹᱛᱤᱨ ᱛᱮ ᱵᱚᱸᱜᱟ ᱵᱩᱨᱩ ᱠᱟᱛᱷᱟ ᱠᱚ ᱞᱟᱹᱭ ᱠᱟᱱᱟ᱾ ᱟᱨ ᱡᱟᱦᱟᱸ ᱛᱤᱱᱟᱹᱜ ᱜᱮ ᱛᱟᱵᱚᱱ ᱦᱟᱸᱜ ᱵᱚᱸᱜᱟ ᱵᱩᱨᱩ ᱢᱮᱱᱟᱜ, ᱟᱵᱚ ᱫᱚ 12 ᱪᱟᱸᱫᱚ ᱨᱮ 12 ᱫᱷᱟᱣ ᱵᱚ ᱵᱚᱸᱜᱟᱜᱼᱟ᱾ ᱪᱮᱫ ᱤᱧ ᱢᱮᱱ ᱠᱮᱜᱼᱟ, ᱟᱭᱳ ᱦᱚᱲ ᱠᱚᱯᱮ ᱵᱟᱲᱟᱭ ᱟᱠᱟᱫᱼᱟ ᱪᱮ ᱵᱟᱝ? 12 ᱪᱟᱸᱫᱚ ᱨᱮ 12 ᱫᱷᱟᱣ ᱵᱚ ᱵᱚᱸᱜᱟᱜᱼᱟ᱾ ᱚᱱᱟ 12 ᱫᱷᱟᱣ ᱵᱚ ᱵᱚᱸᱜᱟᱜ ᱛᱮ ᱟᱵᱚ ᱫᱚᱠᱚ ᱢᱮᱛᱟᱜ, ᱟᱵᱚ ᱫᱚᱵᱚ ᱢᱮᱱᱟ 12 ᱵᱚᱸᱜᱟ᱾ ᱟᱫᱚ ᱪᱟᱸᱫᱚ ᱫᱚ ᱵᱟᱵᱚ ᱢᱮᱱᱟ, ᱪᱮᱫ ᱵᱚ ᱢᱮᱱᱟ? 12 ᱵᱚᱸᱜᱟ᱾ ᱟᱨ ᱪᱮᱫᱟᱜ ᱵᱚ ᱵᱚᱸᱜᱟᱜᱼᱟ, ᱚᱱᱟ ᱠᱟᱹᱴᱤᱡ ᱵᱟᱲᱟᱭ ᱠᱟᱜ ᱯᱮ᱾ ᱪᱮᱫᱟᱜ ᱵᱚ ᱵᱚᱸᱜᱟᱜᱼᱟ? ᱮᱴᱟᱜ ᱡᱟᱹᱛᱤ ᱠᱚᱦᱚᱸ ᱠᱚ ᱵᱚᱸᱜᱟᱜ ᱜᱮᱭᱟ, ᱟᱨ ᱮᱴᱟᱜ ᱫᱷᱚᱨᱚᱢᱟᱱ ᱦᱚᱲ ᱦᱚᱸᱠᱚ ᱵᱚᱸᱜᱟᱜ ᱜᱮᱭᱟ᱾ ᱟᱵᱚ ᱥᱟᱱᱛᱟᱲ ᱠᱚ ᱪᱮᱫᱟᱜ ᱵᱚ ᱵᱚᱸᱜᱟᱜᱼᱟ? ᱛᱮᱦᱮᱧ ᱟᱵᱚᱨᱮᱱ ᱜᱤᱫᱽᱨᱟᱹ ᱱᱚᱣᱟ ᱵᱟᱠᱚ ᱵᱟᱲᱟᱭ ᱫᱟᱲᱮᱭᱟᱜ ᱠᱟᱱᱟ, ᱪᱮᱫᱟᱜ ᱵᱚ ᱵᱚᱸᱜᱟᱜᱼᱟ ᱢᱮᱱᱛᱮ᱾ ᱟᱵᱚ ᱫᱚ ᱯᱨᱚᱠᱨᱩᱛᱤ ᱵᱚᱸᱜᱟ ᱦᱚᱲ ᱠᱟᱱᱟ ᱠᱚ᱾ ᱩᱲᱤᱭᱟᱹ ᱛᱮ ᱢᱮᱱ ᱞᱮ ᱮᱱᱟᱝ ᱟᱯᱮ ᱯᱮ ᱵᱩᱡᱷᱟᱹᱣ ᱫᱟᱲᱮᱭᱟᱜᱼᱟ, ᱯᱨᱚᱠᱨᱩᱛᱤ ᱵᱚᱸᱜᱟ ᱦᱚᱲ ᱠᱟᱱᱟ ᱵᱚ, ᱵᱟ ᱥᱟᱪᱟᱨᱦᱮᱫ ᱵᱚᱸᱜᱟ ᱦᱚᱲ ᱠᱟᱱᱟ ᱵᱚ᱾ ᱥᱟᱪᱟᱨᱦᱮᱫ ᱫᱚ ᱱᱟᱦᱟᱜ ᱥᱟᱱᱛᱟᱲ ᱟᱹᱲᱟᱹ ᱠᱟᱱᱟ, ᱚᱱᱟ ᱵᱟᱯᱮ ᱵᱩᱡᱷᱟᱹᱣ ᱫᱟᱲᱮᱭᱟᱜ ᱛᱮ ᱚᱱᱟᱛᱤᱧ ᱢᱮᱱᱮᱫᱼᱟ ᱯᱨᱚᱠᱨᱩᱛᱤ ᱵᱚᱸᱜᱟ ᱦᱚᱲ ᱠᱟᱱᱟ ᱵᱚ᱾ ᱯᱨᱚᱠᱨᱩᱛᱤ ᱢᱮᱱᱠᱷᱟᱱ ᱫᱚ ᱪᱮᱫ? ᱟᱹᱰᱤ ᱦᱚᱲ ᱠᱚ ᱢᱮᱱᱟ ᱫᱷᱤᱨᱤ ᱟᱨ ᱫᱟᱨᱮ ᱨᱮ ᱵᱚᱸᱜᱟᱜ ᱦᱚᱲ ᱫᱚ ᱯᱨᱚᱠᱨᱩᱛᱤ ᱵᱚᱸᱜᱟ ᱦᱚᱲ᱾ ᱤᱠᱷᱟᱹᱱ ᱚᱱᱟ ᱫᱚ ᱵᱟᱝ᱾ ᱟᱵᱚ ᱡᱟᱦᱟᱸ ᱵᱚ ᱧᱮᱞ ᱧᱟᱢᱮᱜᱼᱟ, ᱟᱵᱚ ᱛᱟᱞᱟᱨᱮ ᱡᱟᱦᱟᱸ ᱵᱚ ᱟᱸᱜᱚᱪ ᱧᱟᱢᱮᱜᱼᱟ, ᱚᱱᱟ ᱥᱟᱱᱟᱢᱟᱜ ᱜᱮ ᱯᱨᱚᱠᱨᱩᱛᱤ ᱠᱟᱱᱟ᱾ ᱫᱷᱤᱨᱤ ᱥᱩᱢᱩᱝ ᱦᱚᱸ ᱵᱟᱝᱟ, ᱫᱟᱨᱮ ᱥᱩᱢᱩᱝ ᱦᱚᱸ ᱵᱟᱝᱟ, ᱦᱚᱭ ᱦᱚᱸ ᱠᱟᱱᱟ, ᱥᱤᱛᱩᱝ ᱦᱚᱸ ᱠᱟᱱᱟ, ᱫᱟᱜ ᱦᱚᱸ ᱠᱟᱱᱟ, ᱟᱨ ᱚᱛ ᱦᱚᱸ ᱠᱟᱱᱟ, ᱦᱟᱥᱟ ᱦᱚᱸ ᱠᱟᱱᱟ, ᱥᱮᱨᱢᱟ ᱦᱚᱸ ᱠᱟᱱᱟ, ᱱᱚᱣᱟ ᱥᱟᱱᱟᱢᱟᱜ ᱜᱮ ᱟᱵᱚ ᱵᱚᱱ ᱧᱮᱞ ᱧᱟᱢᱮᱜᱼᱟ, ᱟᱸᱜᱚᱪ ᱧᱟᱢᱮᱜᱼᱟ ᱵᱚ, ᱱᱚᱣᱟ ᱫᱚ ᱥᱟᱱᱟᱢᱟᱜ ᱜᱮ ᱯᱨᱚᱠᱨᱤᱛᱤ ᱠᱟᱱᱟ᱾ ᱟᱨ ᱚᱱᱟ ᱯᱨᱚᱠᱨᱤᱛᱤ ᱥᱟᱶ ᱟᱵᱚ ᱥᱟᱱᱛᱟᱲ ᱫᱚ, ᱡᱟᱹᱛᱤ ᱫᱚ ᱡᱚᱲᱟᱣ ᱠᱟᱛᱮ ᱢᱮᱱᱟᱜ ᱵᱚᱱᱟ᱾ ᱪᱮᱫ ᱞᱮᱠᱟ ᱡᱚᱲᱟᱣ ᱠᱟᱛᱮ ᱢᱮᱱᱟᱜ ᱵᱚᱱᱟ? ᱚᱱᱮ ᱵᱚᱸᱜᱟᱭ ᱠᱷᱚᱱ ᱜᱮ ᱱᱟᱦᱟᱜ ᱮᱦᱚᱵ ᱯᱮ, ᱵᱟ ᱠᱟᱹᱢᱤ ᱠᱷᱚᱱ ᱜᱮ᱾ ᱟᱵᱚ ᱫᱚ ᱪᱮᱫ ᱪᱤᱠᱟᱹᱜᱼᱟ? ᱚᱱᱮ ᱡᱮ 12 ᱪᱟᱸᱫᱚ ᱨᱮ 12 ᱫᱷᱟᱣ ᱵᱚ ᱵᱚᱸᱜᱟᱜ ᱫᱚ, ᱚᱱᱟ ᱫᱷᱟᱹᱨᱛᱤ ᱟᱭᱳᱣᱟᱜ ᱚᱱᱟ ᱥᱟᱪᱟᱨᱦᱮᱫ ᱡᱟᱦᱟᱸ ᱵᱚ ᱧᱮᱞᱮᱫ ᱫᱚ, ᱚᱱᱟ ᱨᱩᱯ ᱨᱚᱝ ᱟᱨ ᱵᱟᱝ ᱚᱱᱟ ᱨᱮᱭᱟᱜ ᱟᱹᱨᱩ ᱯᱷᱮᱨᱟᱣ ᱦᱩᱭᱩᱜᱼᱟ᱾ ᱪᱮᱫ ᱞᱮᱠᱟ ᱟᱹᱨᱩ ᱯᱷᱮᱨᱟᱣ ᱦᱩᱭᱩᱜᱼᱟ? ᱚᱱᱮ ᱡᱮ ᱥᱤᱛᱩᱝ ᱫᱤᱱ ᱫᱚ ᱥᱚᱠᱛᱚᱭ ᱥᱤᱛᱩᱝ ᱠᱟᱱ ᱛᱟᱦᱮᱸᱫ, ᱩᱫᱽᱜᱟᱹᱨᱮᱫ ᱵᱚᱱ ᱛᱟᱦᱮᱸᱫ, ᱞᱚᱞᱚ ᱦᱚᱭ ᱛᱟᱦᱮᱸ ᱠᱟᱱ ᱛᱟᱦᱮᱸᱫ, ᱫᱟᱜ ᱠᱮᱫ ᱠᱷᱟᱱ ᱫᱚ ᱪᱤᱠᱟᱭᱮᱱᱟ? ᱨᱮᱭᱟᱲᱮᱱᱟ᱾ ᱥᱤᱛᱩᱝ ᱫᱤᱱ ᱫᱚ ᱡᱟᱦᱟᱸ ᱠᱚᱢ ᱠᱚᱢ ᱫᱟᱜ ᱞᱤᱸᱡᱤᱜᱼᱟ, ᱚᱱᱟ ᱥᱟᱯᱷᱟ ᱫᱟᱜ ᱵᱚ ᱧᱩᱭᱟ᱾ ᱱᱤᱛᱚᱜ ᱫᱟᱜ ᱠᱮᱫ ᱠᱷᱟᱱ ᱫᱚ ᱪᱮᱫ ᱦᱩᱭᱱᱟ? ᱵᱚᱰᱮ ᱫᱟᱜ᱾ ᱚᱱᱠᱟᱜᱮ ᱫᱟᱜ ᱞᱮ ᱮᱱᱟᱝ ᱵᱚ ᱥᱤᱭᱳᱜᱼᱟ, ᱫᱟᱜ ᱞᱮ ᱮᱱᱟᱝ ᱵᱚ ᱥᱤᱭᱳᱜᱼᱟ, ᱵᱟᱝᱠᱷᱟᱱ ᱫᱚ ᱵᱟᱵᱚ ᱥᱤ ᱫᱟᱲᱮᱭᱟᱜᱼᱟ᱾ ᱟᱵᱚ ᱚᱱᱟ ᱥᱟᱪᱟᱨᱦᱮᱫ ᱥᱟᱞᱟᱜ ᱟᱵᱚ ᱡᱤᱣᱤ ᱵᱟ ᱟᱵᱚ ᱱᱚᱣᱟ ᱡᱟᱹᱛᱤ ᱡᱚᱲᱟᱣ ᱠᱟᱛᱮ ᱢᱮᱱᱟᱜᱼᱟ᱾ ᱡᱚᱠᱷᱚᱱ ᱚᱱᱟ ᱥᱟᱞᱟᱜ ᱡᱚᱲᱟᱣ ᱠᱟᱛᱮ ᱢᱮᱱᱟᱜᱼᱟ, ᱮᱱᱠᱷᱟᱱ ᱫᱚ ᱟᱵᱚ ᱫᱚ ᱢᱟᱲᱟᱝ ᱵᱚᱸᱜᱟ ᱵᱩᱨᱩ ᱠᱚᱵᱚ ᱯᱮᱨᱮᱡ ᱩᱢᱟᱹᱲ ᱠᱚᱣᱟ, ᱟᱨ ᱵᱟᱝ ᱵᱚ ᱜᱚᱜ ᱠᱮᱴᱮᱡ ᱟᱠᱚᱣᱟ, ᱟᱨ ᱵᱟᱝ ᱯᱟᱨᱢᱤᱥᱚᱱ ᱵᱚ ᱠᱚᱭ ᱠᱚᱣᱟ᱾ ᱤᱱᱟᱹ ᱠᱟᱛᱮ ᱟᱵᱚ ᱵᱚ ᱠᱟᱹᱢᱤᱭᱟ᱾ ᱵᱩᱡᱷᱟᱹᱣ ᱠᱮᱜᱼᱟ ᱯᱮ ᱪᱮᱫ ᱠᱷᱟᱹᱛᱤᱨ ᱵᱚ ᱵᱚᱸᱜᱟ? ᱛᱮᱦᱮᱧ ᱢᱚᱱᱮ ᱠᱚᱨᱚ ᱟᱹᱥᱟᱹᱲᱤᱭᱟᱹ ᱵᱚ, ᱪᱮᱫ ᱠᱷᱟᱹᱛᱤᱨ ᱵᱚᱸᱜᱟ? ᱩᱱᱠᱩ ᱢᱟᱲᱟᱝ ᱵᱚ ᱯᱮᱨᱮᱡ ᱩᱢᱟᱹᱲ ᱠᱚᱣᱟ, ᱮᱱ ᱮᱱᱟᱝ ᱠᱟᱰᱷᱟᱱ ᱠᱚ, ᱨᱚᱦᱚᱭ ᱠᱚ, ᱟᱨ ᱪᱮᱫ ᱠᱚᱵᱚ ᱠᱟᱹᱢᱤᱭᱟ᱾ ᱢᱟᱱᱮ ᱵᱚᱸᱜᱟ ᱵᱩᱨᱩ ᱢᱟᱲᱟᱝ ᱵᱚ ᱯᱮᱨᱮᱡ ᱩᱢᱟᱹᱲ ᱠᱚᱣᱟ, ᱟᱠᱚ ᱟᱨ ᱜᱚᱜ ᱠᱮᱴᱮᱡ ᱠᱟᱛᱮ ᱟᱵᱚ ᱵᱚ ᱠᱟᱹᱢᱤᱭᱟ᱾ ᱡᱮᱢᱚᱱ ᱠᱟᱹᱢᱤ ᱨᱮ ᱚᱱᱟ ᱥᱟᱨ ᱠᱚᱜ ᱥᱟᱹᱜᱩᱱ ᱠᱚᱜ ᱢᱟ, ᱦᱟᱲᱟᱜ ᱵᱚᱪᱚᱜ ᱪᱮᱫ ᱦᱚᱸ ᱟᱞᱚ ᱞᱮ ᱧᱟᱢ ᱢᱟ᱾ ᱟᱨ ᱢᱩᱪᱟᱹᱫ ᱨᱮᱠᱚ ᱵᱟᱠᱷᱮᱲᱟ, ᱟᱹᱛᱩ ᱨᱮ ᱢᱟᱲᱦᱟ ᱨᱮ ᱨᱳᱜᱟᱜ ᱵᱤᱜᱤᱱᱟᱜ ᱟᱞᱚᱢ ᱵᱚᱞᱚ ᱦᱚᱪᱚ ᱥᱚᱲᱚ ᱦᱚᱪᱚ᱾ ᱱᱚᱜᱼᱚ ᱱᱚᱣᱟ ᱠᱷᱟᱹᱛᱤᱨ ᱛᱮ ᱟᱵᱚ ᱫᱚᱵᱚ ᱵᱚᱸᱜᱟᱜᱼᱟ᱾ ᱟᱫᱚ ᱩᱱᱠᱩ ᱡᱟᱦᱟᱸ ᱩᱲᱤᱭᱟᱹ ᱠᱚᱫᱚ ᱪᱮᱫ ᱠᱚ ᱢᱮᱱᱟ ᱵᱟᱲᱟᱭᱟᱯᱮ? ᱩᱱᱠᱩ ᱫᱚ ᱱᱤᱛᱚᱜ ᱡᱟᱦᱟᱸ ᱛᱤᱱ ᱨᱮᱢ ᱨᱩᱣᱟᱹ ᱦᱟᱹᱥᱩᱜᱼᱟ, ᱩᱱᱤ ᱵᱤᱜᱽᱜᱟᱱ ᱫᱚᱭ ᱞᱟᱹᱞᱟᱹᱭ ᱠᱟᱱᱟ ᱪᱮᱫ? ᱵᱷᱟᱭᱨᱟᱞ ᱰᱤᱡᱤᱡᱽ ᱧᱟᱢ ᱟᱠᱟᱫ ᱯᱮᱭᱟ, ᱥᱤᱡᱤᱱ ᱪᱮᱧᱡᱽ ᱮᱱᱟ, ᱵᱷᱟᱭᱨᱟᱞ ᱰᱤᱡᱤᱡᱽ ᱧᱟᱢ ᱟᱠᱟᱫ ᱯᱮᱭᱟ, ᱨᱟᱱ ᱡᱚᱢ ᱧᱚᱜ ᱞᱮᱠᱷᱟᱱ ᱵᱮᱥᱚᱜ ᱟᱯᱮ᱾ ᱤᱠᱷᱟᱹᱱ ᱟᱵᱚᱭᱤᱡ ᱦᱟᱯᱲᱟᱢ ᱫᱚ ᱚᱱᱟ ᱫᱚᱭ ᱵᱟᱲᱟᱭ ᱞᱮᱫ ᱛᱟᱦᱮᱸᱫ, ᱪᱟᱸᱫᱚ ᱯᱤᱪᱷᱤ ᱪᱟᱸᱫᱚ ᱡᱚᱠᱷᱚᱱ ᱵᱚᱫᱚᱞᱚᱜᱼᱟ ᱨᱩᱯ ᱨᱚᱝ ᱛᱟᱭ, ᱩᱱ ᱡᱚᱦᱚᱜ ᱚᱱᱟ ᱥᱤᱡᱤᱱ ᱵᱚᱫᱚᱞᱚᱜᱼᱟ᱾ ᱚᱱᱟᱛᱮ ᱚᱱᱟ ᱵᱚᱫᱚᱞᱚᱜ ᱚᱠᱛᱚ ᱨᱮᱜᱮ ᱱᱩᱭ ᱫᱚᱭ ᱵᱚᱸᱜᱟ ᱵᱩᱨᱩᱭᱟ᱾ ᱪᱟᱸᱫᱚᱭ ᱢᱩᱞᱩᱜ ᱮᱱᱠᱷᱟᱱ ᱩᱱᱤ ᱫᱚᱭ ᱵᱚᱸᱜᱟ ᱵᱩᱨᱩᱭᱟ᱾ ᱟᱨᱮ ᱵᱚᱸᱜᱟ ᱵᱩᱨᱩ ᱠᱚᱭ ᱯᱮᱨᱮᱡ ᱩᱢᱟᱹᱲ ᱠᱟᱛᱮ ᱜᱚᱜ ᱠᱮᱴᱮᱡ ᱠᱟᱜᱼᱟᱭ, ᱟᱨ ᱚᱱᱟ ᱟᱹᱛᱩ ᱨᱮᱭᱟᱜ ᱡᱟᱦᱟᱸ ᱛᱤᱱᱟᱹᱜ ᱠᱟᱹᱢᱤ ᱦᱩᱭᱩᱜ ᱨᱮᱭᱟᱜ ᱠᱟᱛᱷᱟ ᱱᱟᱯᱟᱭ ᱛᱮ ᱦᱩᱭᱩᱜ ᱢᱟ, ᱥᱟᱨ ᱥᱟᱹᱜᱩᱱ ᱦᱩᱭᱩᱜ ᱢᱟ, ᱟᱨ ᱚᱱᱟ ᱟᱹᱛᱩ ᱵᱮᱲᱦᱟᱭ ᱛᱮ ᱨᱳᱜᱟᱜ ᱵᱤᱜᱷᱤᱱᱟᱜ ᱟᱞᱚᱢ ᱵᱚᱞᱚ ᱦᱚᱪᱚᱜᱼᱟ᱾ ᱚᱱᱟ ᱠᱷᱟᱹᱛᱤᱨ ᱛᱮ ᱟᱵᱚ ᱫᱚ ᱪᱟᱸᱫᱚ ᱯᱤᱪᱷᱤ ᱵᱚ ᱵᱚᱸᱜᱟᱜᱼᱟ᱾ ᱵᱩᱡᱷᱟᱹᱣ ᱠᱮᱜᱼᱟ ᱯᱮ? ᱪᱮ ᱵᱟᱯᱮ ᱵᱩᱡᱷᱟᱹᱣ ᱫᱟᱲᱮᱭᱟᱫᱟ? ᱪᱟᱸᱫᱚ ᱯᱤᱪᱷᱤ ᱪᱮᱫ ᱠᱷᱟᱹᱛᱤᱨ ᱵᱚ ᱵᱚᱸᱜᱟᱜᱼᱟ? ᱚᱱᱟ ᱥᱤᱡᱤᱱ ᱪᱮᱧᱡᱽ ᱠᱮᱫᱟ᱾ ᱟᱵᱚ ᱫᱚ ᱥᱟᱪᱟᱨᱦᱮᱫ ᱥᱟᱞᱟᱜ ᱡᱚᱲᱟᱣ ᱠᱟᱛᱮ ᱢᱮᱱᱟᱜ ᱵᱚᱱᱟ᱾ ᱟᱫᱚ ᱩᱱᱟᱹᱜ ᱰᱷᱮᱨ ᱪᱟᱸᱫᱚ ᱨᱮᱭᱟᱜ ᱠᱟᱛᱷᱟ, 12 ᱪᱟᱸᱫᱚ ᱵᱟᱝ ᱞᱟᱹᱭᱩᱜᱚᱜᱼᱟ, ᱠᱷᱟᱴᱚ ᱚᱠᱛᱚ ᱨᱮᱜᱮᱧ ᱞᱟᱹᱭᱟᱫ ᱯᱮᱭᱟ᱾ ᱡᱚᱠᱷᱚᱱᱤᱧ ᱦᱮᱡ ᱟᱠᱟᱱᱟ, ᱵᱟᱨᱭᱟ ᱯᱟᱨᱟᱵᱽ ᱨᱮᱭᱟᱜ ᱠᱟᱛᱷᱟᱧ ᱞᱟᱹᱭ ᱟᱯᱮᱭᱟ᱾ ᱟᱵᱚᱣᱟᱜ ᱥᱟᱱᱛᱟᱲᱟᱜ ᱢᱟᱨᱟᱝ ᱯᱟᱨᱟᱵᱽ ᱫᱚ ᱪᱮᱫ? ᱵᱟᱰᱟᱭ ᱟᱠᱟᱫ ᱪᱮ ᱯᱮ ᱵᱟᱝ? ᱵᱟᱦᱟ ᱟᱨ ᱥᱚᱦᱨᱟᱭ᱾ ᱟᱨ ᱡᱟᱦᱟᱸ ᱮᱴᱟᱜᱟᱜ ᱪᱮᱫᱟᱜ ᱯᱟᱨᱟᱵᱽ ᱵᱟᱠᱚ ᱢᱮᱛᱟᱜᱼᱟ, ᱵᱟᱰᱟᱭᱟ ᱪᱮ ᱯᱮ ᱵᱟᱝ? ᱞᱟᱹᱭ ᱯᱮᱥᱮ᱾ ᱮᱴᱟᱜᱟᱜ ᱫᱚ ᱱᱚᱣᱟ ᱠᱷᱟᱹᱛᱤᱨ ᱵᱟᱠᱚ ᱢᱮᱛᱟᱜᱼᱟ, ᱚᱸᱰᱮ ᱫᱚ ᱟᱹᱛᱩ ᱦᱚᱲ ᱟᱨ ᱱᱟᱭᱠᱮ ᱟᱱ ᱛᱮᱜᱮ ᱵᱚᱸᱜᱟ ᱵᱩᱨᱩ ᱠᱚ ᱯᱮᱨᱮᱡ ᱩᱢᱟᱹᱲ ᱠᱚᱣᱟ᱾ ᱚᱸᱰᱮ ᱫᱚ ᱠᱚᱲᱟ ᱠᱩᱲᱤᱭᱟᱜ ᱫᱚ ᱢᱟᱱᱮ ᱥᱟᱢᱴᱟᱣ ᱟᱛᱮ, ᱮᱱᱮᱡ ᱥᱮᱨᱮᱧ ᱟᱛᱮ ᱫᱚ ᱵᱟᱠᱚ ᱵᱚᱸᱜᱟ ᱵᱩᱨᱩ᱾ ᱵᱟᱦᱟ ᱟᱨ ᱥᱚᱦᱨᱟᱭ ᱨᱮᱫᱚ ᱡᱚᱛᱚ ᱦᱚᱲ, ᱟᱹᱛᱩ ᱨᱮᱱ ᱡᱟᱦᱟᱸ ᱜᱮᱠᱚ ᱛᱟᱦᱮᱱ, ᱦᱟᱲᱟᱢ, ᱠᱚᱲᱟ, ᱜᱤᱫᱽᱨᱟᱹ, ᱠᱩᱲᱤ, ᱥᱟᱱᱟᱢ ᱦᱚᱲᱟᱜ ᱢᱮᱥᱟ ᱠᱟᱛᱮ ᱚᱱᱟ ᱫᱚ ᱢᱟᱱᱟᱣ ᱦᱩᱭᱩᱜᱼᱟ᱾ ᱟᱨ ᱫᱮ ᱵᱷᱟᱹᱜᱤᱱ ᱠᱚᱦᱚᱸ ᱠᱚ ᱱᱮᱣᱛᱟ ᱵᱟᱨᱛᱮ ᱠᱚᱣᱟ᱾ ᱚᱱᱟ ᱠᱷᱟᱹᱛᱤᱨ ᱛᱮ ᱱᱚᱣᱟ ᱫᱚᱠᱚ ᱢᱮᱛᱟᱜᱼᱟ ᱥᱟᱱᱛᱟᱲᱟᱜ ᱯᱟᱨᱟᱵᱽ᱾ ᱵᱟᱦᱟ ᱫᱚ ᱯᱮ ᱢᱟᱦᱟ ᱠᱚ ᱢᱟᱱᱟᱣᱟ ᱟᱨ ᱥᱚᱦᱨᱟᱭ ᱫᱚ ᱢᱚᱬᱮ ᱢᱟᱦᱟ ᱠᱚ ᱢᱟᱱᱟᱣᱟ᱾ ᱚᱱᱟ ᱠᱷᱟᱹᱛᱤᱨ ᱛᱮ ᱚᱱᱟ ᱫᱚᱠᱚ ᱢᱮᱛᱟᱜᱼᱟ, ᱡᱮᱦᱮᱛᱩ ᱵᱤᱥᱛᱤ ᱫᱤᱱ ᱠᱚ ᱢᱟᱱᱟᱣᱮᱫᱼᱟ, ᱚᱱᱟ ᱫᱚ ᱚᱱᱟᱛᱮ ᱦᱟᱹᱛᱤ ᱞᱮᱠᱟᱱ ᱯᱟᱨᱟᱵᱽ ᱠᱚ ᱢᱮᱛᱟᱜᱼᱟ᱾ ᱢᱚᱬᱮ ᱢᱟᱦᱟ ᱠᱚ ᱢᱟᱱᱟᱣᱮᱫ ᱫᱚ᱾ ᱤᱠᱷᱟᱹᱱ ᱟᱵᱚ ᱴᱚᱴᱷᱟ ᱨᱮ ᱦᱚᱭᱛᱳ ᱚᱠᱟ ᱟᱹᱛᱩ ᱠᱚᱨᱮ ᱢᱚᱬᱮ ᱢᱟᱦᱟ ᱵᱚ ᱢᱟᱱᱟᱣᱮᱫᱼᱟ, ᱵᱟᱵᱚ ᱢᱟᱱᱟᱣᱮᱫᱼᱟ, ᱚᱱᱟ ᱵᱟᱨᱥᱤᱧ ᱯᱮ ᱢᱟᱦᱟ ᱫᱚᱵᱚ ᱢᱟᱱᱟᱣᱮᱫ ᱜᱮᱭᱟ᱾ ᱱᱚᱰᱮ ᱫᱚ ᱢᱚᱬᱮ ᱢᱟᱦᱟ ᱪᱮ ᱯᱮ ᱢᱟᱱᱟᱣᱮᱫᱼᱟ, ᱯᱮ ᱢᱟᱦᱟ ᱯᱮ ᱢᱟᱱᱟᱣᱮᱫᱼᱟ? ᱚᱞᱮ ᱜᱳ? ᱯᱮ ᱢᱟᱦᱟ᱾ ᱟᱲᱟᱜᱚᱜ ᱠᱟᱱᱟ᱾ ᱦᱳᱭ᱾ ᱥᱮᱴᱮᱨᱚᱜ ᱜᱮᱭᱟ, ᱚᱱᱠᱟ ᱛᱮᱜᱮ ᱮᱱᱮᱡ ᱥᱮᱨᱮᱧ ᱠᱚᱛᱮ ᱜᱮ᱾ ᱟᱫᱚ ᱡᱟᱠ ᱜᱮ, ᱚᱱᱟ ᱚᱱᱛᱮ ᱵᱟᱵᱚ ᱚᱛᱟ ᱩᱛᱟᱹᱨᱟ᱾ ᱟᱫᱚ ᱱᱚᱣᱟ ᱵᱟᱨᱭᱟ ᱯᱟᱨᱟᱵᱽ ᱠᱟᱹᱴᱤᱡ ᱠᱟᱹᱴᱤᱡ ᱤᱧ ᱞᱟᱹᱭ ᱟᱯᱮᱭᱟ᱾ ᱡᱚᱠᱷᱚᱱᱤᱧ ᱦᱮᱡ ᱟᱠᱟᱱᱟ, ᱵᱚᱸᱜᱟ ᱵᱩᱨᱩ ᱠᱟᱛᱷᱟ ᱠᱚᱫᱚ ᱚᱱᱮ ᱚᱱᱠᱟ ᱱᱟᱦᱟᱜ᱾ ᱟᱯᱮ ᱫᱚᱯᱮ ᱵᱷᱟᱹᱵᱤᱭᱮᱜᱼᱟ, ᱯᱟᱞᱮ ᱟᱡ ᱢᱚᱱᱮ ᱢᱚᱱᱮᱛᱮ ᱞᱟᱹᱭᱮᱜᱼᱟᱭ᱾ ᱮᱱᱟᱝ ᱨᱮᱜᱮ ᱠᱚ ᱞᱟᱹᱭ ᱠᱮᱜᱼᱟ, ᱡᱟᱦᱟᱸᱭ ᱚᱞ ᱪᱤᱠᱤ ᱛᱮ ᱚᱞ ᱠᱟᱜᱼᱟᱭ, ᱩᱱᱤ ᱮᱱᱟᱝ ᱱᱚᱝᱠᱟ ᱱᱚᱣᱟ ᱥᱴᱮᱡᱽ ᱨᱮ ᱵᱟ ᱡᱟᱦᱟᱸ ᱟᱹᱛᱩ ᱨᱮᱢ ᱨᱚᱲ ᱫᱟᱲᱮᱭᱟᱜᱼᱟ᱾ ᱡᱩᱫᱤ ᱵᱟᱢ ᱚᱞ ᱠᱟᱜᱼᱟ, ᱮᱱᱠᱷᱟᱱ ᱫᱚ ᱚᱱᱟ ᱫᱚ ᱵᱟᱢ ᱧᱟᱢᱟ᱾ ᱪᱮᱫᱟᱜ ᱵᱟᱢ ᱧᱟᱢᱟ? ᱚᱱᱮ ᱡᱟᱦᱟᱸ ᱯᱟᱨᱟᱵᱽ ᱯᱩᱱᱟᱹᱭ ᱠᱚ, ᱱᱮᱰᱟ ᱜᱚᱸᱰᱟ ᱠᱚ ᱱᱮᱛᱟᱨ ᱠᱮᱞᱮᱱᱰᱟᱨ ᱞᱮᱠᱟᱛᱮ ᱚᱰᱚᱠᱚᱜ ᱠᱟᱱ ᱫᱚ, ᱚᱞ ᱪᱤᱠᱤ ᱛᱮ ᱵᱟᱢ ᱚᱞ ᱠᱟᱜ ᱠᱷᱟᱱ ᱚᱱᱟᱢ ᱯᱟᱲᱦᱟᱣ ᱫᱟᱲᱮᱭᱟᱜ ᱛᱮ? ᱵᱟᱢ ᱯᱟᱲᱦᱟᱣ ᱫᱟᱲᱮᱭᱟᱜᱼᱟ᱾ ᱡᱚᱠᱷᱚᱱ ᱵᱟᱢ ᱯᱟᱲᱦᱟᱣ ᱫᱟᱲᱮᱭᱟᱜᱼᱟ, ᱮᱱᱠᱷᱟᱱ ᱪᱮᱫ ᱪᱤᱠᱟᱹᱜᱼᱟ? ᱚᱱᱟ ᱠᱚ ᱛᱟᱭᱚᱢ ᱫᱚ ᱚᱱᱟ ᱱᱮᱰᱟ ᱜᱚᱸᱰᱟ ᱨᱮᱫᱚ ᱵᱟᱝ ᱢᱟᱱᱟᱣ ᱠᱟᱛᱮ ᱛᱟᱭᱚᱢ ᱫᱚ ᱚᱞᱚᱢ ᱵᱤᱞᱚᱢᱚᱜᱼᱟ, ᱚᱠᱟ ᱫᱚ ᱢᱟᱲᱟᱝᱚᱜᱼᱟ, ᱵᱟᱠᱷᱟᱱ ᱫᱚ ᱛᱟᱭᱚᱢᱚᱜᱼᱟ᱾ ᱱᱚᱜᱼᱚᱭ ᱡᱮ ᱛᱟᱭᱚᱢ ᱢᱟᱲᱟᱝ ᱦᱤᱴᱟᱹᱝ ᱡᱟᱲᱟᱝ ᱤᱫᱤ ᱠᱟᱛᱮ ᱜᱮ 1977 ᱨᱮ ᱵᱮᱛᱠᱩᱸᱫᱽᱨᱤ ᱰᱟᱹᱦᱤ ᱨᱮ ᱵᱷᱟᱨᱚᱛ ᱡᱟᱠᱟᱛ ᱨᱤᱱ ᱥᱟᱱᱛᱟᱲ ᱠᱚ ᱫᱩᱲᱩᱵ ᱠᱟᱛᱮ ᱯᱟᱨᱟᱵᱽ ᱯᱩᱱᱟᱹᱭ ᱠᱚᱠᱚ ᱱᱮᱰᱟ ᱴᱷᱟᱹᱣᱠᱟᱹ ᱟᱠᱟᱫᱼᱟ᱾ ᱚᱱᱟ ᱡᱚᱠᱷᱚᱱ ᱚᱸᱰᱮ ᱜᱮᱠᱚ ᱱᱮᱰᱟ ᱴᱷᱟᱹᱣᱠᱟᱹ ᱟᱠᱟᱫᱼᱟ, ᱛᱤᱥ ᱠᱚ ᱱᱮᱰᱟ ᱴᱷᱟᱹᱣᱠᱟᱹ ᱠᱮᱜᱼᱟ ᱜᱤᱫᱽᱨᱟᱹᱧ ᱞᱟᱹᱭᱮᱜᱼᱟ? 1977 ᱨᱮ᱾ 1977 ᱠᱷᱚᱱ ᱛᱮᱦᱮᱧ ᱫᱚ ᱦᱩᱭᱮᱱᱟ 48 ᱵᱚᱨᱥᱚ᱾ ᱛᱤᱱᱟᱹᱜ ᱦᱩᱭᱮᱱᱟ? 48 ᱵᱚᱨᱥᱚ ᱦᱩᱭᱮᱱ ᱨᱮᱦᱚᱸ ᱜᱮ ᱱᱚᱣᱟ ᱠᱟᱛᱷᱟ ᱟᱹᱛᱩ ᱫᱤᱥᱚᱢ ᱛᱮ ᱴᱷᱟᱹᱣᱠᱟᱹ ᱥᱟᱺᱦᱤᱡ, ᱯᱩᱥᱴᱟᱹᱣ ᱥᱟᱺᱦᱤᱡ ᱫᱚ ᱵᱟᱝ ᱥᱮᱴᱮᱨ ᱞᱮᱱᱟ᱾ ᱵᱩᱡᱷᱟᱹᱣᱮᱫᱼᱟ ᱯᱮ? ᱴᱷᱟᱹᱣᱠᱟᱹ ᱥᱟᱺᱦᱤᱡ, ᱯᱩᱥᱴᱟᱹᱣ ᱥᱟᱺᱦᱤᱡ ᱫᱚ ᱚᱱᱟ ᱠᱟᱛᱷᱟ ᱟᱹᱛᱩ ᱫᱤᱥᱚᱢ ᱛᱮ ᱵᱟᱝ ᱥᱮᱴᱮᱨ ᱞᱮᱱᱟ᱾ ᱡᱚᱠᱷᱚᱱ ᱵᱟᱝ ᱥᱮᱴᱮᱨ ᱞᱮᱱᱟ ᱟᱨ ᱟᱞᱮ ᱞᱮ ᱦᱤᱡᱩᱜᱼᱟ, ᱚᱱᱟ ᱛᱮᱜᱮ ᱟᱯᱮ ᱠᱚᱴᱷᱮᱱ ᱚᱱᱟ ᱠᱚ ᱯᱩᱥᱴᱟᱹᱣ ᱯᱩᱥᱴᱟᱹᱣ ᱠᱟᱛᱷᱟ ᱞᱮ ᱞᱟᱹᱭ ᱦᱚᱴᱚ ᱠᱟᱜᱼᱟ᱾ ᱚᱸᱰᱮ ᱡᱟᱦᱟᱸ 1977 ᱨᱮ ᱵᱮᱛᱠᱩᱸᱫᱽᱨᱤ ᱰᱟᱹᱦᱤ ᱨᱮᱠᱚ ᱱᱮᱰᱟ ᱟᱠᱟᱫ ᱫᱚ, ᱚᱱᱟ ᱟᱫᱷᱟᱨ ᱛᱮᱜᱮ, ᱚᱱᱟ ᱱᱮᱰᱟ ᱜᱚᱸᱰᱟ ᱞᱮᱠᱟ ᱛᱮᱜᱮ ᱟᱞᱮ ᱡᱟᱦᱟᱸ ᱟᱹᱛᱩ ᱫᱤᱥᱚᱢ ᱞᱮ ᱫᱟᱬᱟᱱ ᱠᱟᱱᱟ, ᱚᱸᱰᱮ ᱫᱚ ᱚᱱᱟ ᱠᱟᱛᱷᱟ ᱜᱮᱞᱮ ᱞᱟᱹᱭ ᱟᱠᱚ ᱠᱟᱱᱟ᱾ ᱢᱚᱱᱮ ᱛᱮᱫᱚ ᱵᱟᱝ, ᱵᱟᱠᱷᱟᱱ ᱯᱮ ᱢᱮᱱᱟ ᱟᱠᱚᱣᱟᱜ ᱢᱚᱪᱟ ᱨᱮ ᱡᱟᱦᱟᱸ ᱚᱰᱚᱠᱚᱜ ᱠᱟᱱᱟ, ᱚᱱᱟ ᱜᱮᱠᱚ ᱞᱟᱹᱭ ᱦᱚᱴᱚ ᱠᱟᱜ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱚᱸᱰᱮ ᱡᱟᱦᱟᱸ ᱠᱚ ᱱᱮᱰᱟ ᱜᱚᱸᱰᱟ ᱟᱠᱟᱫ, ᱚᱸᱰᱮ ᱡᱟᱦᱟᱸ ᱚᱞ ᱛᱚᱞ ᱛᱮᱠᱚ ᱫᱚᱦᱚ ᱟᱠᱟᱫ ᱫᱚ, ᱚᱱᱟ ᱚᱸᱰᱮ ᱜᱮ ᱛᱟᱦᱮᱸᱭᱮᱱᱟ᱾ ᱚᱠᱟᱨᱮ ᱛᱟᱦᱮᱸᱭᱮᱱᱟ? ᱵᱮᱛᱠᱩᱸᱫᱽᱨᱤ ᱰᱟᱹᱦᱤ ᱨᱮᱜᱮ᱾ ᱟᱨ ᱠᱤᱪᱷᱤ ᱜᱟᱱ ᱜᱟᱶᱛᱟ ᱢᱮᱱᱟᱜᱼᱟ, ᱡᱟᱦᱟᱸ ᱟᱥᱮᱠᱟ ᱞᱮᱠᱟᱱ ᱜᱟᱶᱛᱟ ᱢᱮᱱᱟᱜᱼᱟ, ᱵᱷᱟᱨᱚᱛ ᱡᱟᱠᱟᱛ ᱪᱮᱢᱮᱫ ᱟᱥᱲᱟ ᱞᱮᱠᱟᱱ ᱜᱟᱶᱛᱟ ᱢᱮᱱᱟᱜᱼᱟ, ᱟᱨ ᱛᱤᱱᱟᱹᱜ ᱜᱟᱱ ᱜᱟᱶᱛᱟ, ᱩᱱᱠᱩ ᱫᱚ ᱠᱮᱞᱮᱱᱰᱟᱨ ᱠᱚ ᱵᱮᱱᱟᱣᱟ ᱟᱨ ᱯᱩᱛᱷᱤ ᱯᱚᱛᱚᱵ ᱨᱮᱜᱮ ᱯᱚᱴᱚᱢ ᱠᱟᱛᱮ ᱛᱟᱦᱮᱱᱟ᱾ ᱩᱱᱠᱩ ᱫᱚ ᱟᱹᱠᱷᱨᱤᱧ ᱜᱮᱭᱟ ᱚᱱᱟ ᱠᱮᱞᱮᱱᱰᱟᱨ ᱦᱚᱸ᱾ ᱢᱮᱱᱠᱷᱟᱱ ᱟᱵᱚ ᱡᱚᱠᱷᱚᱱ ᱚᱞ ᱪᱤᱠᱤ ᱛᱮ ᱵᱟᱵᱚ ᱪᱮᱫ ᱠᱟᱜᱼᱟ, ᱟᱫᱚ ᱵᱟᱵᱚ ᱵᱟᱰᱟᱭ ᱫᱟᱲᱮᱭᱟᱜᱼᱟ᱾ ᱟᱨ ᱡᱩᱫᱤ ᱦᱚᱸ ᱚᱱᱟ ᱚᱞ ᱪᱤᱠᱤ ᱛᱮ ᱪᱮᱫ ᱠᱟᱛᱮᱢ ᱵᱟᱰᱟᱭ ᱨᱮᱦᱚᱸ ᱜᱮ, ᱡᱚᱠᱷᱚᱱ ᱯᱩᱥᱴᱟᱹᱣ ᱥᱟᱺᱦᱤᱡ ᱵᱟᱢ ᱵᱟᱰᱟᱭ ᱠᱟᱜᱼᱟ, ᱮᱱᱠᱷᱟᱱ ᱚᱱᱟ ᱞᱮᱠᱟᱛᱮ ᱟᱹᱛᱩ ᱫᱤᱥᱚᱢ ᱨᱮ ᱢᱟᱱᱟᱣ ᱵᱟᱛᱟᱣ ᱵᱟᱝ ᱦᱩᱭ ᱫᱟᱲᱮᱭᱟᱜᱼᱟ᱾ ᱚᱱᱟ ᱫᱚ ᱮᱨᱮᱲᱚᱜ ᱜᱮᱭᱟ᱾ ᱟᱫᱚ ᱚᱸᱰᱮ ᱡᱟᱦᱟᱸ ᱠᱚ ᱱᱮᱰᱟ ᱟᱠᱟᱫ ᱫᱚ, ᱚᱸᱰᱮ ᱫᱚ ᱠᱤᱪᱷᱩ ᱯᱟᱨᱟᱵᱽ ᱫᱚ, ᱢᱟᱱᱮ ᱟᱹᱰᱤ ᱟᱢᱫᱟ ᱯᱟᱨᱟᱵᱽ ᱜᱮ ᱢᱩᱞᱩᱜ 5 ᱢᱟᱦᱟ ᱜᱮᱠᱚ ᱱᱮᱰᱟ ᱟᱠᱟᱫᱼᱟ᱾ ᱪᱮᱫ ᱤᱧ ᱢᱮᱱ ᱠᱮᱭᱟ? ᱪᱮᱫᱟᱜ ᱢᱩᱞᱩᱜ 5 ᱢᱟᱦᱟ ᱠᱚ ᱱᱮᱰᱟ ᱠᱮᱭᱟ? ᱚᱱᱮ ᱡᱟᱦᱟᱸᱧ ᱢᱮᱱᱮᱫ ᱫᱚ, ᱟᱵᱚ ᱫᱚ ᱪᱟᱸᱫᱚᱭ ᱢᱩᱞᱩᱜ ᱮᱱᱠᱷᱟᱱ ᱜᱮᱵᱚ ᱵᱚᱸᱜᱟᱜᱼᱟ᱾ ᱩᱱᱠᱩ ᱵᱚ ᱜᱚᱜ ᱠᱮᱴᱮᱡ ᱠᱟᱠᱚᱣᱟ ᱵᱚᱸᱜᱟ ᱵᱩᱨᱩ, ᱟᱨ ᱵᱚ ᱠᱟᱹᱢᱤᱭᱟ᱾ ᱠᱟᱹᱢᱤ ᱨᱮ ᱛᱟᱵᱚ ᱥᱟᱨ ᱠᱚᱜ ᱥᱟᱹᱜᱩᱱ ᱠᱚᱜ ᱢᱟ ᱢᱮᱱᱛᱮ᱾ ᱵᱩᱡᱷᱟᱹᱣ ᱠᱮᱜᱼᱟ ᱯᱮ? ᱟᱨ ᱟᱹᱛᱩ ᱨᱮ ᱱᱟᱲᱟ ᱯᱤᱲᱟᱹ ᱠᱚ ᱟᱞᱚ ᱵᱚᱞᱚᱱ ᱢᱟ ᱢᱮᱱᱛᱮ᱾ ᱚᱱᱮ ᱡᱮ ᱢᱩᱞᱩᱜ 5 ᱢᱟᱦᱟ ᱱᱚᱣᱟ ᱠᱷᱟᱹᱛᱤᱨ ᱠᱚ ᱱᱮᱰᱟ ᱠᱮᱜᱼᱟ, ᱚᱸᱰᱮ ᱫᱚ ᱟᱵᱚ ᱫᱚ ᱥᱮᱫᱟᱭ ᱫᱚᱠᱚ ᱢᱮᱱᱟ ᱦᱟᱺᱰᱤ ᱤᱥᱤᱱᱚᱜ ᱠᱚ ᱱᱮᱰᱟ ᱠᱮᱜᱼᱟ᱾ ᱦᱟᱺᱰᱤ ᱤᱥᱤᱱᱚᱜ ᱫᱚ ᱪᱮᱫ ᱞᱮᱠᱟ? ᱟᱵᱚᱣᱟᱜ ᱥᱮᱨᱣᱟᱭ ᱞᱟᱹᱭᱮᱜᱼᱟ, ᱟᱵᱚ ᱪᱟᱸᱫᱚᱭ ᱢᱩᱞᱩᱜ ᱞᱮᱱ ᱮᱱᱟᱝ ᱱᱮᱰᱟ ᱜᱟᱱᱚᱜᱼᱟ, ᱵᱚᱸᱜᱟ ᱜᱟᱱᱚᱜᱼᱟ, ᱟᱨ ᱮᱱᱮᱡ ᱥᱮᱨᱮᱧ ᱜᱟᱱᱚᱜᱼᱟ᱾ ᱟᱵᱚ ᱵᱚ ᱮᱱᱮᱡ ᱥᱮᱨᱮᱧᱟ ᱪᱮ ᱵᱟᱝ? ᱟᱫᱚ ᱚᱱᱮ ᱡᱮ ᱟᱹᱣᱨᱤ ᱢᱩᱞᱩᱜᱚᱜ ᱠᱷᱟᱱ ᱫᱚ ᱚᱱᱟ ᱫᱚ ᱵᱟᱭ ᱜᱟᱱᱚᱜᱼᱟ᱾ ᱢᱮᱱᱫᱚ ᱛᱮᱦᱮᱧ ᱤᱧ ᱡᱩᱫᱤ ᱚᱱᱟ ᱪᱟᱸᱫᱚ ᱜᱮ ᱵᱟᱭ ᱢᱩᱞᱩᱜ ᱟᱠᱟᱱᱟ, ᱮᱱᱠᱷᱟᱱ ᱚᱱᱟ ᱱᱮᱰᱟ ᱵᱟᱭ ᱜᱟᱱᱚᱜᱼᱟ ᱠᱚ ᱢᱮᱱᱟ, ᱚᱱᱟ ᱵᱚᱸᱜᱟ ᱵᱩᱨᱩ ᱵᱟᱭ ᱜᱟᱱᱚᱜᱼᱟ, ᱚᱱᱟ ᱮᱱᱮᱡ ᱥᱮᱨᱮᱧ ᱦᱚᱸ ᱵᱟᱭ ᱜᱟᱱᱚᱜᱼᱟ᱾ ᱛᱮᱦᱮᱧ ᱡᱩᱫᱤᱧ ᱢᱮᱱᱟ, ᱛᱮᱦᱮᱧ ᱡᱩᱫᱤ ᱤᱧᱤᱧ ᱥᱚᱦᱨᱟᱭᱤᱧ ᱥᱮᱨᱮᱧᱟ ᱵᱟ ᱥᱚᱦᱨᱟᱭᱚᱜ ᱟᱹᱧ, ᱱᱚᱣᱟ ᱦᱚᱲ ᱠᱚ ᱥᱟᱥᱟᱵᱟ ᱪᱮ ᱵᱟᱝᱟ ᱟᱹᱛᱩ ᱦᱚᱲ? ᱚᱱᱟ ᱪᱟᱸᱫᱚᱭ ᱵᱚᱞᱚ ᱞᱮᱱ ᱮᱱᱟᱝ ᱟᱵᱚ ᱫᱚᱵᱚ ᱱᱮᱰᱟᱭᱟ᱾ ᱛᱮᱦᱮᱧ ᱥᱚᱦᱨᱟᱭ ᱵᱚᱱ ᱱᱮᱰᱟᱭ ᱛᱮ, ᱪᱮᱫ ᱞᱟᱹᱜᱤᱫ ᱵᱟᱵᱚᱱ ᱱᱮᱰᱟᱭᱟ? ᱱᱚᱣᱟ ᱫᱚ ᱥᱚᱦᱨᱟᱭ ᱪᱟᱸᱫᱚ ᱫᱚ ᱵᱟᱝ ᱠᱟᱱᱟ᱾ ᱛᱮᱦᱮᱧ ᱫᱚ ᱪᱮᱫ ᱵᱚᱱ ᱵᱚᱸᱜᱟᱜᱼᱟ? ᱡᱮᱦᱮᱛᱩ ᱱᱚᱣᱟ ᱫᱚ ᱟᱥᱟᱲ ᱵᱚᱸᱜᱟ ᱠᱟᱱᱟ, ᱮᱱᱠᱷᱟᱱ ᱫᱚ ᱟᱹᱥᱟᱹᱲᱤᱭᱟᱹ ᱠᱚ ᱵᱚᱸᱜᱟᱜᱼᱟ᱾ ᱟᱹᱥᱟᱹᱲᱤᱭᱟᱹ ᱫᱚ ᱛᱤᱥ ᱛᱮᱦᱮᱧ ᱤᱧ ᱠᱩᱞᱤ ᱵᱚᱱ ᱠᱷᱟᱱ ᱵᱚ ᱞᱟᱹᱭ ᱫᱟᱲᱮᱭᱟᱜᱼᱟ? ᱚᱱᱟ ᱦᱚᱸ ᱢᱩᱞᱩᱜ 5 ᱢᱟᱦᱟ ᱜᱮ᱾ ᱟᱨ ᱢᱩᱞᱩᱜ 5 ᱢᱟᱦᱟ ᱜᱮ ᱫᱚ ᱛᱤᱥ? ᱟᱨᱦᱚᱸ ᱚᱱᱟ ᱟᱨᱦᱚᱸ ᱮᱴᱟᱜ ᱞᱮᱠᱟ ᱯᱮ ᱵᱩᱡᱷᱟᱹᱣᱟ᱾ ᱟᱫᱚ ᱱᱚᱣᱟ ᱟᱹᱥᱟᱹᱲᱤᱭᱟᱹ ᱢᱩᱞᱩᱜ 5 ᱢᱟᱦᱟ ᱫᱚ ᱜᱟᱯᱟ ᱦᱩᱭᱩᱜᱼᱟ᱾ ᱤᱠᱷᱟᱹᱱ ᱟᱵᱚ ᱥᱟᱹᱨᱤᱜᱮ ᱚᱱᱟ ᱵᱚ ᱵᱟᱲᱟᱭ ᱟᱠᱟᱫ ᱛᱮ? ᱵᱟᱵᱚ ᱵᱟᱲᱟᱭ ᱟᱠᱟᱫ᱾ ᱪᱮᱫᱟᱜ ᱵᱟᱵᱚ ᱵᱟᱲᱟᱭ ᱟᱠᱟᱫ ᱯᱮ ᱵᱟᱲᱟᱭ ᱠᱮᱭᱟ? ᱡᱮᱦᱮᱛᱩ ᱚᱞᱪᱤᱠᱤ ᱛᱮ ᱵᱟᱵᱚ ᱚᱞ ᱟᱠᱟᱫᱼᱟ᱾ ᱮᱱᱠᱷᱟᱱ ᱪᱮᱫ ᱵᱚ ᱪᱤᱠᱟ ᱠᱮᱜᱼᱟ? ᱡᱟᱦᱟᱸ ᱦᱚᱸ ᱱᱚᱣᱟ ᱢᱟ ᱟᱥᱟᱲ ᱵᱚᱸᱜᱟ ᱠᱟᱱᱟ, ᱡᱟᱦᱟᱸ ᱛᱤᱥ ᱜᱮ ᱟᱵᱚ ᱠᱩᱲᱟᱹᱣ ᱞᱮᱱᱠᱷᱟᱱ ᱵᱚ ᱵᱚᱸᱜᱟᱭᱟ᱾ ᱚᱱᱠᱟ ᱦᱩᱭᱩᱜ ᱠᱟᱱᱟ ᱪᱮ ᱵᱟᱝ? ᱢᱟᱱᱮ ᱡᱚᱛᱚ ᱟᱹᱛᱩ ᱜᱮ, ᱟᱞᱚᱯᱮ ᱵᱷᱟᱹᱵᱤᱭᱟ ᱟᱞᱮ ᱟᱹᱛᱩ ᱫᱚ ᱵᱟᱝ, ᱟᱞᱮ ᱟᱹᱛᱩ ᱦᱚᱸ ᱚᱱᱠᱟ ᱜᱮ᱾ ᱤᱠᱷᱟᱹᱱ ᱱᱚᱜᱼᱚᱭ ᱱᱚᱣᱟ ᱠᱚ ᱱᱟᱦᱟᱜ ᱪᱟᱨᱪᱟᱜ ᱠᱟᱱᱛᱮ ᱱᱤᱛᱚᱜ ᱫᱚ ᱚᱱᱠᱟ ᱠᱚ ᱵᱚᱸᱜᱟ ᱤᱫᱤᱭᱮᱫᱼᱟ᱾ ᱵᱩᱡᱷᱟᱹᱣᱮᱫᱼᱟ ᱯᱮ? ᱛᱮᱬᱩ ᱟᱯᱮ ᱦᱚᱸ ᱵᱟᱰᱟᱭ ᱯᱮ, ᱟᱵᱚ ᱫᱚ ᱢᱩᱞᱩᱜ ᱞᱮᱱᱠᱷᱟᱱᱮ ᱱᱮᱰᱟᱜᱼᱟ᱾ ᱚᱠᱟ ᱦᱤᱞᱳᱜ ᱮ ᱢᱩᱞᱩᱜᱚᱜᱼᱟ, ᱤᱱᱟᱹ ᱦᱤᱞᱳᱜ ᱫᱚᱠᱚ ᱱᱮᱰᱟᱭᱟ᱾ ᱟᱨ ᱫᱚᱥᱟᱨ ᱦᱤᱞᱳᱜ ᱫᱚ ᱜᱚᱰᱮᱛ ᱡᱟᱦᱟᱸ ᱵᱚ ᱢᱮᱱᱮᱜᱼᱟ ᱡᱚᱜᱚ ᱪᱩᱨᱩᱡ ᱪᱟᱣᱞᱮ ᱩᱴᱷᱟᱹᱣᱟᱭ, ᱵᱟᱨᱥᱤᱧ ᱦᱩᱭᱮᱱᱟ᱾ ᱟᱨ ᱚᱱᱟ ᱦᱟᱺᱰᱤ ᱫᱚᱦᱚ ᱞᱮᱠᱷᱟᱱ ᱫᱚ ᱛᱤᱱᱟᱹᱜ ᱫᱤᱱ ᱛᱮ ᱤᱥᱤᱱᱚᱜᱼᱟ? 3 ᱫᱤᱱ ᱛᱮ᱾ ᱛᱤᱱᱟᱹᱜ ᱫᱤᱱ ᱦᱩᱭᱱᱟ? 5 ᱢᱟᱦᱟ ᱦᱩᱭᱱᱟ᱾ ᱚᱱᱠᱟᱜᱮ ᱟᱭᱳ ᱦᱚᱲ ᱠᱚ ᱞᱟᱹᱜᱤᱫ ᱦᱚᱸ ᱢᱤᱫ ᱫᱤᱱ ᱫᱚᱠᱚ ᱜᱮᱡ ᱜᱩᱨᱤᱡᱚᱜᱼᱟ ᱟᱨ ᱢᱤᱫ ᱫᱤᱱ ᱫᱚᱠᱚ ᱛᱤᱠᱤ ᱥᱚᱵᱚᱫᱚᱜᱼᱟ᱾ ᱛᱤᱱᱟᱹᱜ ᱫᱤᱱ ᱦᱩᱭᱱᱟ? ᱵᱟᱨᱥᱤᱧ᱾ ᱟᱨ ᱛᱤᱠᱤ ᱥᱚᱵᱚᱫ ᱠᱟᱛᱮ, ᱩᱢ ᱯᱷᱩᱨᱪᱟᱹ ᱠᱟᱛᱮ ᱦᱟᱺᱰᱤ ᱦᱟᱹᱨ ᱞᱮᱠᱷᱟᱱ ᱛᱤᱱᱟᱹᱜ ᱫᱤᱱ ᱨᱮ ᱤᱥᱤᱱᱚᱜᱼᱟ? ᱛᱤᱱᱟᱹᱜ ᱫᱤᱱ ᱦᱩᱭᱱᱟ? 5 ᱫᱤᱱ᱾ ᱱᱚᱜᱼᱚ ᱱᱚᱣᱟ ᱠᱷᱟᱹᱛᱤᱨ ᱛᱮ ᱚᱸᱰᱮ ᱵᱮᱛᱠᱩᱸᱫᱽᱨᱤ ᱰᱟᱹᱦᱤ ᱨᱮᱫᱚ ᱢᱩᱞᱩᱜ 5 ᱢᱟᱦᱟ ᱠᱚ ᱱᱮᱰᱟ ᱠᱮᱜᱼᱟ᱾ ᱵᱩᱡᱷᱟᱹᱣ ᱠᱮᱜᱼᱟ ᱯᱮ ᱢᱩᱞᱩᱜ 5 ᱢᱟᱦᱟ ᱪᱮᱫ ᱠᱷᱟᱹᱛᱤᱨ ᱠᱚ ᱱᱮᱰᱟ ᱠᱮᱜᱼᱟ? ᱟᱨ ᱢᱩᱞᱩᱜ 5 ᱢᱟᱦᱟ ᱫᱚ ᱱᱚᱝᱠᱟᱱ ᱫᱤᱱ ᱠᱟᱱᱟ, ᱚᱱᱟ ᱫᱚ ᱢᱤᱫᱴᱟᱝ ᱥᱟᱹᱜᱩᱱᱟᱱ ᱫᱤᱱ ᱠᱟᱱᱟ᱾ ᱪᱮᱫᱟᱜ? ᱢᱚᱬᱮ ᱦᱚᱲ ᱵᱚ ᱫᱩᱲᱩᱵᱼᱟ᱾ ᱛᱤᱱᱟᱹᱜ ᱦᱚᱲ ᱵᱚ ᱫᱩᱲᱩᱵᱼᱟ? ᱢᱚᱬᱮ ᱦᱚᱲ ᱵᱚ ᱫᱩᱲᱩᱵᱼᱟ᱾ ᱟᱨ 5 ᱢᱟᱦᱟ ᱵᱚ ᱱᱮᱰᱟᱭᱟ᱾ ᱟᱨ ᱢᱚᱬᱮ ᱠᱚᱵᱚ ᱯᱮᱨᱮᱡ ᱩᱢᱟᱹᱲ ᱠᱚᱣᱟ᱾ ᱢᱚᱬᱮ ᱠᱚᱫᱚ ᱪᱤᱞᱤ? ᱵᱚᱸᱜᱟ ᱠᱚ ᱠᱟᱱᱟ ᱛᱟᱵᱚ ᱠᱚ᱾ ᱱᱚᱜᱼᱚᱭ ᱡᱮ ᱯᱮᱭᱟ ᱡᱤᱱᱤᱥ ᱢᱤᱫ ᱴᱷᱮᱱ ᱥᱚᱝᱡᱳᱜᱚᱜᱼᱟ, ᱱᱚᱣᱟ ᱫᱚ ᱥᱟᱹᱜᱩᱱᱟᱱ ᱫᱤᱱ ᱠᱟᱱᱟ᱾ ᱟᱨ ᱚᱱᱟ ᱥᱟᱹᱜᱩᱱᱟᱱ ᱫᱤᱱ ᱢᱚᱱᱮ ᱠᱟᱛᱮ ᱜᱮ ᱚᱸᱰᱮ ᱢᱩᱞᱩᱜ 5 ᱢᱟᱦᱟ ᱠᱚ ᱱᱮᱰᱟ ᱟᱠᱟᱜᱼᱟ᱾ ᱵᱮᱛᱠᱩᱸᱫᱽᱨᱤ ᱰᱟᱹᱦᱤ ᱨᱮ ᱢᱩᱞᱩᱜ 5 ᱢᱟᱦᱟ ᱢᱮᱱᱛᱮ ᱠᱚ ᱱᱮᱰᱟ ᱟᱠᱟᱜᱼᱟ᱾ ᱵᱩᱡᱷᱟᱹᱣ ᱠᱮᱜᱼᱟ ᱯᱮ ᱢᱩᱞᱩᱜ 5 ᱢᱟᱦᱟ ᱪᱮᱫ ᱠᱷᱟᱹᱛᱤᱨ ᱠᱚ ᱱᱮᱰᱟ ᱟᱠᱟᱜᱼᱟ? ᱟᱫᱚ ᱛᱮᱦᱮᱧ ᱟᱵᱚ ᱡᱚᱠᱷᱚᱱ ᱚᱱᱟ ᱠᱚ ᱯᱩᱥᱴᱟᱹᱣ ᱥᱟᱺᱦᱤᱡ ᱵᱟᱵᱚ ᱵᱟᱲᱟᱭ ᱫᱟᱲᱮᱭᱟᱜ ᱠᱟᱱᱟ, ᱮᱱᱠᱷᱟᱱ ᱫᱚ ᱚᱱᱟ ᱫᱚ ᱟᱯᱟᱱ ᱫᱤᱦᱟᱹ ᱡᱟᱦᱟᱸ ᱛᱤᱥ ᱜᱮ ᱡᱟᱦᱟᱸ ᱞᱮᱠᱟ ᱜᱮᱵᱚ ᱵᱚᱸᱜᱟ ᱜᱤᱰᱤ ᱠᱟᱜ ᱠᱟᱱᱟ᱾ ᱟᱵᱚᱣᱟᱜ ᱟᱹᱰᱤᱜᱟᱱ ᱯᱟᱨᱟᱵᱽ, ᱢᱟᱱᱮ ᱢᱟᱜᱽ ᱦᱚᱸ ᱢᱩᱞᱩᱜ 5 ᱢᱟᱦᱟ ᱜᱮ, ᱮᱨᱚᱜ ᱦᱚᱸ ᱢᱩᱞᱩᱜ 5 ᱢᱟᱦᱟ ᱜᱮ, ᱵᱟᱦᱟ ᱦᱚᱸ ᱢᱩᱞᱩᱜ 5 ᱢᱟᱦᱟ ᱜᱮ, ᱟᱹᱥᱟᱹᱲᱤᱭᱟᱹ ᱦᱚᱸ ᱢᱩᱞᱩᱜ 5 ᱢᱟᱦᱟ ᱜᱮ, ᱱᱚᱝᱠᱟ ᱟᱹᱰᱤ ᱟᱭᱢᱟ ᱯᱟᱨᱟᱵᱽ ᱛᱟᱵᱚ ᱢᱩᱞᱩᱜ 5 ᱢᱟᱦᱟ ᱜᱮᱠᱚ ᱱᱮᱰᱟ ᱟᱠᱟᱜᱼᱟ᱾ ᱟᱨ ᱠᱤᱪᱷᱩ ᱜᱟᱱ ᱯᱟᱨᱟᱵᱽ ᱫᱚ ᱠᱩᱱᱟᱹᱢᱤ ᱢᱮᱱᱛᱮ ᱠᱚ ᱱᱮᱰᱟ ᱟᱠᱟᱜᱼᱟ᱾ ᱚᱱᱟ ᱢᱩᱫᱽ ᱨᱮ ᱥᱚᱦᱨᱟᱭ ᱫᱚ ᱠᱩᱱᱟᱹᱢᱤ ᱢᱮᱱᱛᱮ ᱠᱚ ᱱᱮᱰᱟ ᱟᱠᱟᱜᱼᱟ᱾ ᱱᱚᱣᱟ ᱠᱟᱛᱷᱟ ᱯᱮ ᱵᱟᱲᱟᱭ ᱟᱠᱟᱜᱼᱟ ᱪᱮ ᱵᱟᱝ? ᱟᱸᱡᱚᱢ ᱟᱠᱟᱜᱼᱟ ᱯᱮ, ᱟᱨ ᱵᱟᱠᱷᱟᱱ ᱯᱮ ᱢᱟᱱᱟᱣᱮᱫ ᱜᱮᱭᱟ᱾ ᱤᱠᱷᱟᱹᱱ ᱚᱱᱟ ᱡᱮ ᱯᱩᱥᱴᱟᱹᱣ ᱥᱟᱺᱦᱤᱡ ᱚᱸᱰᱮ ᱚᱱᱟ ᱠᱟᱛᱷᱟ ᱠᱚ ᱱᱮᱰᱟ ᱟᱠᱟᱜᱼᱟ, ᱱᱚᱣᱟ ᱫᱚ ᱦᱚᱭᱛᱳ ᱟᱹᱛᱩ ᱫᱤᱥᱚᱢ ᱨᱮ ᱡᱚᱠᱷᱚᱱ ᱵᱟᱭ ᱪᱟᱨᱪᱟᱜᱼᱟ, ᱵᱚᱸᱜᱟ ᱵᱩᱨᱩ ᱠᱟᱛᱷᱟ ᱟᱹᱛᱩ ᱫᱤᱥᱚᱢ ᱨᱮ ᱵᱟᱭ ᱪᱟᱨᱪᱟᱜᱼᱟ, ᱟᱨ ᱚᱠᱚᱭ ᱦᱚᱸ ᱵᱟᱠᱚ ᱪᱟᱨᱪᱟᱭᱟ, ᱮᱱᱠᱷᱟᱱᱮᱢ ᱵᱟᱲᱟᱭᱟᱢ ᱪᱤᱠᱟᱛᱮ? ᱚᱱᱠᱟ ᱦᱩᱭᱩᱜᱼᱟ ᱪᱮ ᱵᱟᱝᱟ? ᱢᱟᱥᱮ ᱞᱟᱹᱭ ᱯᱮ ᱟᱭᱳ ᱠᱚ᱾ ᱪᱮᱫ ᱞᱟᱹᱜᱤᱫ? ᱡᱟᱦᱟᱸ ᱟᱹᱛᱩ ᱜᱮᱢ ᱪᱟᱞᱟᱜ, ᱟᱞᱚᱯᱮ ᱵᱷᱟᱹᱵᱤᱭᱟ ᱟᱯᱮ ᱟᱹᱛᱩ ᱫᱚ, ᱡᱟᱦᱟᱸ ᱥᱟᱱᱛᱟᱲ ᱟᱹᱛᱩ ᱜᱮᱢ ᱪᱟᱞᱟᱜ, ᱚᱸᱰᱮ ᱫᱚ ᱠᱚᱲᱟ ᱦᱚᱲ ᱜᱮᱠᱚ ᱫᱩᱲᱩᱵᱼᱟ, ᱠᱚᱲᱟ ᱦᱚᱲ ᱜᱮᱠᱚ ᱱᱮᱰᱟᱭᱟ ᱟᱨ ᱠᱚᱲᱟ ᱦᱚᱲ ᱜᱮᱠᱚ ᱵᱚᱸᱜᱟᱭᱟ᱾ ᱱᱚᱝᱠᱟ ᱪᱮ ᱵᱟᱝᱟ? ᱠᱷᱟᱹᱞᱤ ᱟᱭᱳ ᱦᱚᱲ ᱠᱚᱫᱚ ᱠᱚ ᱞᱟᱹᱭ ᱟᱠᱚᱣᱟ, "ᱢᱟ ᱩᱢ ᱯᱷᱩᱨᱪᱟᱹᱜ ᱯᱮ, ᱱᱤᱭᱟᱹ ᱦᱤᱞᱳᱜ ᱱᱟᱦᱟᱜ ᱵᱟᱦᱟ ᱪᱮ ᱱᱤᱭᱟᱹ ᱦᱤᱞᱳᱜ ᱛᱟᱵᱚ ᱥᱚᱦᱨᱟᱭ᱾" ᱟᱫᱚ ᱱᱚᱜᱼᱚ ᱱᱚᱣᱟ ᱡᱚᱠᱷᱚᱱ ᱠᱷᱟᱹᱞᱤ ᱠᱚᱲᱟ ᱦᱚᱲ ᱵᱷᱤᱛᱨᱤ ᱨᱮᱜᱮ ᱥᱤᱢᱤᱛᱚ ᱛᱟᱦᱮᱸᱭᱮᱱᱟ, ᱟᱫᱚ ᱱᱚᱜᱼᱚᱭ ᱟᱹᱛᱩ ᱟᱹᱛᱩ ᱡᱟᱦᱟᱸ ᱛᱤᱱ ᱨᱮ ᱪᱤᱨᱜᱟᱹᱞ ᱫᱩᱯᱲᱩᱵ ᱦᱩᱭᱩᱜᱼᱟ, ᱟᱫᱚ ᱞᱮ ᱞᱟᱹᱭ ᱛᱟᱨᱟ ᱟᱠᱚᱣᱟ ᱡᱮ ᱟᱭᱳ ᱦᱚᱲ ᱠᱚᱦᱚᱸ ᱱᱚᱣᱟ ᱠᱟᱛᱷᱟ ᱠᱟᱹᱴᱤᱡ ᱠᱟᱹᱴᱤᱡ ᱠᱚ ᱵᱟᱲᱟᱭ ᱠᱟᱜ ᱢᱟ᱾ ᱛᱮᱦᱮᱧ ᱵᱟᱨᱭᱟ ᱠᱟᱛᱷᱟ ᱯᱮ ᱵᱟᱲᱟᱭ ᱠᱮᱜᱼᱟ ᱪᱮ ᱵᱟᱝ? ᱪᱮᱫ ᱢᱟᱥᱮ? ᱪᱮᱫᱟᱜ ᱵᱚ ᱵᱚᱸᱜᱟ ᱟᱯᱮ ᱵᱟᱲᱟᱭ ᱠᱮᱜᱼᱟ? ᱵᱟᱲᱟᱭ ᱠᱮᱜᱼᱟ ᱪᱮ ᱵᱟᱝ? ᱟᱨ ᱢᱩᱞᱩᱜ 5 ᱢᱟᱦᱟ ᱪᱮᱫ ᱠᱷᱟᱹᱛᱤᱨ ᱠᱚ ᱱᱮᱰᱟ ᱠᱮᱜᱼᱟ, ᱱᱚᱣᱟ ᱯᱮ ᱵᱟᱲᱟᱭ ᱠᱮᱜᱼᱟ ᱪᱮ ᱵᱟᱝ? ᱡᱩᱫᱤ ᱦᱩᱱᱟᱹᱝ ᱱᱚᱝᱠᱟ ᱵᱟᱯᱮ ᱫᱩᱲᱩᱵ ᱠᱚᱜᱼᱟ, ᱱᱩᱠᱩ ᱵᱟᱵᱟ ᱦᱚᱲ ᱠᱚ ᱵᱟᱠᱷᱟᱱ ᱢᱟᱹᱡᱷᱤ ᱢᱚᱬᱮ ᱦᱚᱲ ᱠᱚ ᱞᱟᱹᱭᱟᱫ ᱯᱮ ᱛᱮ ᱟᱹᱛᱩ ᱨᱮ? ᱵᱟᱝ ᱜᱮ᱾ ᱟᱫᱚ ᱱᱚᱜᱼᱚᱭ ᱡᱟᱦᱟᱸ ᱵᱚ ᱫᱩᱲᱩᱵ ᱟᱠᱟᱱ ᱫᱚ, ᱱᱚᱣᱟ ᱛᱟᱞᱟ ᱨᱮᱜᱮ ᱱᱚᱣᱟ ᱠᱟᱛᱷᱟ ᱞᱟᱹᱭᱩᱜᱚᱜ ᱠᱟᱱᱟ᱾ ᱟᱫᱚ ᱱᱚᱜᱼᱚᱭ ᱵᱟᱦᱟ ᱪᱮᱫᱟᱜ ᱵᱚ ᱵᱚᱸᱜᱟᱜᱼᱟ, ᱚᱱᱟ ᱠᱟᱹᱴᱤᱡ ᱟᱨᱦᱚᱸᱧ ᱞᱟᱹᱭ ᱟᱯᱮᱭᱟ᱾ ᱡᱩᱫᱤ ᱵᱟᱦᱟ ᱦᱚᱸ ᱯᱟᱨᱚᱢ ᱟᱠᱟᱱ ᱨᱮᱦᱚᱸ ᱜᱮ, ᱪᱮᱫᱟᱜ ᱤᱧ ᱞᱟᱹᱭ ᱟᱯᱮ ᱠᱟᱱᱟ? ᱮ ᱜᱤᱫᱽᱨᱟᱹ, ᱟᱸᱡᱚᱢ ᱧᱚᱜ ᱯᱮ᱾ ᱢᱟᱱᱮ ᱪᱮᱫᱟᱜ ᱤᱧ ᱞᱟᱹᱭᱮᱜᱼᱟ, ᱤᱧ ᱮᱦᱚᱵ ᱨᱮᱜᱮᱧ ᱞᱟᱹᱭ ᱟᱠᱟᱫ ᱯᱮᱭᱟ, ᱱᱚᱣᱟ ᱟᱹᱛᱩ ᱛᱮ ᱵᱟᱹᱧ ᱦᱮᱡ ᱟᱠᱟᱱᱟ᱾ ᱫᱚᱥᱟᱨᱤᱧ ᱟᱨ ᱫᱚᱦᱲᱟ ᱛᱤᱥᱤᱧ ᱦᱮᱡ ᱫᱟᱲᱮᱭᱟᱜᱼᱟ ᱪᱮ ᱵᱟᱝᱟ, ᱟᱨ ᱚᱠᱚᱭ ᱠᱚᱠᱚ ᱞᱟᱹᱭ ᱟᱯᱮᱭᱟ ᱪᱮ ᱵᱟᱝᱟ, ᱚᱱᱟ ᱦᱚᱸ ᱟᱥ ᱚᱣᱟᱥ ᱜᱮᱭᱟ᱾ ᱪᱤᱠᱟᱛᱮ ᱩᱱᱟᱹᱜ ᱫᱤᱱ ᱫᱷᱟᱹᱨᱤᱡ ᱟᱯᱮ ᱛᱤᱥ ᱦᱚᱸ ᱵᱟᱯᱮ ᱫᱩᱲᱩᱵ ᱟᱠᱟᱱᱟ ᱯᱮ ᱞᱟᱹᱭᱮᱜᱼᱟ? ᱡᱚᱠᱷᱚᱱᱤᱧ ᱦᱮᱡ ᱟᱠᱟᱱᱟ, ᱚᱱᱟᱛᱮ ᱠᱟᱹᱴᱤᱡ ᱠᱟᱹᱴᱤᱡ ᱠᱟᱛᱷᱟᱧ ᱟᱹᱲᱛᱤ ᱦᱚᱴᱚ ᱟᱯᱮᱭᱟ᱾ ᱵᱟᱦᱟ ᱟᱨ ᱥᱚᱦᱨᱟᱭ ᱡᱚᱠᱷᱚᱱ ᱵᱟᱨᱭᱟ ᱢᱟᱨᱟᱝ ᱯᱟᱨᱟᱵᱽ ᱠᱟᱱᱟ, ᱚᱱᱟᱜᱮ ᱠᱟᱹᱴᱤᱡ ᱠᱟᱹᱴᱤᱡ ᱤᱧ ᱟᱹᱲᱛᱤ ᱟᱯᱮᱭᱟ᱾ ᱮᱱᱟᱝ ᱨᱮ ᱪᱮᱫ ᱤᱧ ᱞᱟᱹᱭ ᱠᱮᱜᱼᱟ? ᱟᱵᱚ ᱫᱚ ᱥᱟᱪᱟᱨᱦᱮᱫ ᱵᱚᱸᱜᱟ ᱦᱚᱲ ᱠᱟᱱᱟ ᱵᱚ, ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱟᱵᱚ ᱡᱚᱠᱷᱚᱱ ᱪᱟᱸᱫᱚ ᱯᱤᱪᱷᱤ ᱵᱚ ᱵᱚᱸᱜᱟᱜᱼᱟ, ᱢᱟᱜᱽ ᱪᱟᱸᱫᱚ ᱫᱚ ᱪᱮᱫ ᱵᱚ ᱢᱮᱱ ᱠᱮᱜᱼᱟ? ᱢᱟᱜᱽ ᱞᱮ ᱵᱚᱸᱜᱟᱜ ᱠᱟᱱᱟ᱾ ᱟᱥᱟᱲ ᱪᱟᱸᱫᱚ ᱫᱚ ᱪᱮᱫ ᱵᱚ ᱢᱮᱱᱮᱜᱼᱟ? ᱟᱹᱥᱟᱹᱲᱤᱭᱟᱹ ᱞᱮ ᱵᱚᱸᱜᱟᱜ ᱠᱟᱱᱟ᱾ ᱚᱱᱠᱟ ᱵᱚ ᱢᱮᱱᱮᱜᱼᱟ ᱪᱮ ᱵᱟᱝ? ᱫᱟᱸᱥᱟᱭ ᱪᱟᱸᱫᱚ ᱫᱚ ᱪᱮᱫ ᱵᱚ ᱢᱮᱱᱮᱜᱼᱟ? ᱫᱟᱸᱥᱟᱭ ᱞᱮ ᱵᱚᱸᱜᱟᱜ ᱠᱟᱱᱟ᱾ ᱥᱚᱦᱨᱟᱭ ᱪᱟᱸᱫᱚ ᱫᱚ ᱪᱮᱫ ᱵᱚ ᱢᱮᱱᱮᱜᱼᱟ? ᱥᱚᱦᱨᱟᱭ ᱞᱮ ᱵᱚᱸᱜᱟᱜ ᱠᱟᱱᱟ᱾ ᱟᱫᱚ ᱱᱚᱜᱼᱚᱭ ᱡᱟᱦᱟᱸ ᱯᱷᱟᱹᱜᱩᱱ ᱪᱟᱸᱫᱚ ᱨᱮᱵᱚ ᱵᱚᱸᱜᱟᱜ ᱫᱚ, ᱮᱱᱠᱷᱟᱱ ᱪᱮᱫ ᱦᱩᱱᱟᱹᱝ ᱵᱚ ᱞᱟᱹᱭᱟ? ᱯᱷᱟᱹᱜᱩᱱ ᱵᱚᱸᱜᱟ ᱦᱩᱱᱟᱹᱝ ᱵᱚ ᱞᱟᱹᱭᱟ᱾ ᱪᱮᱫᱟᱜ ᱵᱟᱦᱟ ᱵᱚᱸᱜᱟ ᱵᱚ ᱞᱟᱹᱭ ᱠᱮᱭᱟ? ᱱᱚᱜᱼᱚ ᱱᱚᱰᱮ ᱜᱮ ᱴᱷᱤᱠᱟᱹᱭ ᱯᱮ, ᱟᱵᱚ ᱫᱚ ᱥᱟᱪᱟᱨᱦᱮᱫ ᱵᱚ ᱵᱚᱸᱜᱟᱜᱼᱟ᱾ ᱢᱟᱱᱮ ᱡᱟᱦᱟᱱᱟᱜ ᱯᱨᱚᱠᱨᱤᱛᱤ ᱨᱮᱭᱟᱜ ᱫᱟᱱ ᱢᱮᱱᱟᱜ ᱫᱚ, ᱡᱟᱦᱟᱱᱟᱜ ᱵᱚ ᱡᱚᱢᱟ ᱵᱟᱠᱷᱟᱱ ᱵᱚ ᱧᱩᱭᱟ, ᱚᱱᱟ ᱜᱮ ᱱᱟᱦᱟᱜ ᱵᱚ ᱵᱚᱸᱜᱟᱦᱟᱜ ᱠᱟᱱᱟ᱾ ᱟᱨ ᱟᱵᱚᱨᱮᱱ ᱡᱟᱦᱟᱸ ᱫᱤᱥᱚᱢ ᱵᱚᱸᱜᱟ ᱠᱚ ᱢᱮᱱᱟᱜ ᱠᱚᱫᱚ, ᱵᱟ ᱡᱟᱦᱟᱸ ᱠᱚᱵᱚ ᱨᱟᱠᱟᱵ ᱟᱠᱟᱫ ᱠᱚᱫᱚ ᱡᱟᱦᱮᱨ ᱨᱮ, ᱩᱱᱠᱩ ᱵᱚ ᱢᱟᱲᱟᱝ ᱵᱚ ᱯᱮᱨᱮᱡ ᱩᱢᱟᱹᱲ ᱠᱚᱣᱟ᱾ ᱟᱫᱚ ᱚᱱᱟ ᱯᱷᱟᱹᱜᱩᱱ ᱵᱚᱸᱜᱟ ᱢᱮᱱ ᱵᱟᱝ ᱠᱟᱛᱮ ᱵᱟᱦᱟ ᱵᱚ ᱵᱚᱸᱜᱟ ᱠᱮᱜᱼᱟ᱾ ᱟᱨ ᱚᱱᱟ ᱵᱟᱦᱟ, ᱟᱯᱮ ᱡᱟᱦᱟᱱᱟᱜ ᱵᱟᱦᱟ ᱯᱮ ᱢᱮᱱᱮᱫ ᱫᱚ, ᱟᱯᱮ ᱫᱚ ᱢᱤᱫᱴᱟᱹᱜ ᱥᱩᱢᱩᱝ ᱵᱟᱦᱟ ᱯᱮ ᱵᱟᱲᱟᱭᱟ ᱪᱮ ᱟᱨ ᱪᱮᱫ ᱪᱮᱫ ᱵᱟᱦᱟ ᱠᱚᱯᱮ ᱵᱟᱲᱟᱭᱟ? ᱜᱤᱫᱽᱨᱟᱹ? ᱦᱳᱭ, ᱛᱮᱦᱮᱧ ᱡᱚᱠᱷᱚᱱ ᱟᱯᱮ ᱫᱚ, ᱢᱟᱱᱮ ᱟᱯᱮ ᱫᱚ ᱱᱟᱦᱟᱜ ᱱᱩᱭ ᱟᱭᱳ ᱦᱚᱲᱮ ᱢᱮᱱᱮᱜᱼᱟ ᱡᱮ ᱫᱟᱨᱮ ᱟᱨ ᱱᱟᱹᱲᱤ ᱨᱮ ᱡᱟᱦᱟᱸ ᱵᱟᱦᱟᱜ ᱠᱟᱱᱟ, ᱱᱚᱣᱟ ᱜᱮ ᱱᱟᱦᱟᱜ ᱯᱮ ᱢᱮᱱᱮᱜᱼᱟ ᱵᱟᱦᱟ᱾ ᱚᱱᱠᱟ ᱪᱮ ᱚᱞᱮᱠᱚ ᱵᱟᱹᱵᱩ? ᱪᱮ ᱪᱮᱫ ᱞᱮᱠᱟ? ᱢᱟᱱᱮ ᱫᱟᱨᱮ ᱟᱨ ᱱᱟᱹᱲᱤ ᱠᱚᱨᱮ ᱡᱟᱦᱟᱸ ᱵᱟᱦᱟ ᱯᱮ ᱧᱮᱞ ᱧᱟᱢᱮᱜᱼᱟ, ᱚᱱᱟ ᱜᱮ ᱱᱟᱦᱟᱜ ᱵᱟᱦᱟ᱾ ᱟᱨ ᱚᱱᱟ ᱵᱟᱦᱟ ᱜᱮ ᱱᱟᱦᱟᱜ ᱟᱵᱚ ᱫᱚᱵᱚ ᱵᱚᱸᱜᱟᱦᱟᱜ ᱠᱟᱱᱟ᱾ ᱟᱫᱚ ᱟᱹᱛᱷᱟᱹᱲᱤ ᱫᱟᱨᱮ ᱨᱮᱭᱟᱜ ᱵᱟᱦᱟ ᱫᱚ ᱵᱟᱵᱚ ᱵᱚᱸᱜᱟᱜᱼᱟ, ᱪᱮ ᱟᱹᱛᱷᱟᱹᱲᱤ ᱵᱚᱸᱜᱟ ᱨᱮᱫᱚ ᱵᱟᱵᱚ ᱵᱚᱸᱜᱟᱜᱼᱟ᱾ ᱛᱮᱦᱮᱧ ᱫᱚ ᱪᱮᱫ ᱵᱚᱸᱜᱟ ᱠᱟᱱᱟ? ᱟᱥᱟᱲ, ᱢᱟᱱᱮ ᱟᱥᱟᱲ ᱵᱚᱸᱜᱟ ᱠᱟᱱᱟ᱾ ᱟᱥᱟᱲ ᱵᱚᱸᱜᱟ ᱨᱮ ᱚᱠᱟ ᱨᱮᱫᱚ ᱢᱩᱱᱜᱟᱹ ᱦᱚᱸ ᱵᱟᱦᱟ ᱟᱠᱟᱱ ᱜᱮᱭᱟ, ᱚᱠᱟᱨᱮ ᱠᱟᱜᱚᱡᱽ ᱦᱚᱸ ᱵᱟᱦᱟ ᱟᱠᱟᱱ ᱜᱮᱭᱟ, ᱚᱠᱟᱨᱮ ᱦᱟᱴ ᱦᱚᱸ ᱵᱟᱦᱟ ᱟᱠᱟᱱ ᱜᱮᱭᱟ᱾ ᱤᱠᱷᱟᱹᱱ ᱛᱮᱦᱮᱧ ᱫᱚ ᱵᱟᱵᱚ ᱵᱚᱸᱜᱟᱦᱟᱜᱼᱟ᱾ ᱪᱮᱫ ᱵᱚ ᱵᱚᱸᱜᱟᱦᱟᱜᱼᱟ? ᱟᱵᱚ ᱫᱚ ᱚᱱᱟ ᱫᱷᱚᱨᱚᱢ ᱨᱮᱭᱟᱜ ᱵᱟᱦᱟ᱾ ᱫᱷᱚᱨᱚᱢ ᱫᱟᱨᱮ ᱪᱮᱫ ᱠᱟᱱᱟ ᱯᱮ ᱵᱟᱲᱟᱭ ᱟᱠᱟᱫᱼᱟ? ᱫᱷᱚᱨᱚᱢ ᱫᱟᱨᱮ ᱫᱚ ᱦᱩᱭᱩᱜ ᱠᱟᱱᱟ ᱥᱟᱨᱡᱚᱢ ᱫᱟᱨᱮ᱾ ᱚᱱᱟ ᱡᱟᱦᱟᱸ ᱛᱤᱥ ᱵᱟᱦᱟᱜᱼᱟ, ᱚᱱᱟ ᱚᱠᱟ ᱚᱠᱛᱚ ᱨᱮ ᱵᱟᱦᱟᱜᱼᱟ? ᱯᱷᱟᱹᱜᱩᱱ ᱵᱚᱸᱜᱟ ᱨᱮ ᱵᱟᱦᱟᱜᱼᱟ᱾ ᱡᱚᱠᱷᱚᱱ ᱯᱷᱟᱹᱜᱩᱱ ᱵᱚᱸᱜᱟ ᱨᱮ ᱵᱟᱦᱟᱜᱼᱟ, ᱚᱱᱟ ᱠᱷᱟᱹᱛᱤᱨ ᱛᱮ ᱚᱱᱟ ᱵᱟᱦᱟ ᱵᱚ ᱵᱚᱸᱜᱟᱦᱟᱜᱼᱟ᱾ ᱟᱨ ᱚᱱᱟ ᱵᱚᱸᱜᱟ ᱵᱩᱨᱩ ᱠᱚ ᱯᱮᱨᱮᱡ ᱩᱢᱟᱹᱲ ᱠᱟᱛᱮ, ᱵᱟ ᱟᱠᱚ ᱯᱟᱨᱢᱤᱥᱚᱱ ᱠᱚᱭ ᱠᱟᱛᱮ, ᱤᱝᱞᱤᱥ ᱛᱮ ᱞᱟᱹᱭ ᱧᱚᱜ ᱟᱯᱮ, ᱮᱱᱟᱝ ᱯᱮ ᱵᱩᱡᱷᱟᱹᱣᱟ, ᱟᱠᱚ ᱴᱷᱮᱱ ᱠᱷᱚᱱ ᱢᱟᱱᱮ ᱠᱚᱭ ᱠᱟᱛᱮ, ᱟᱵᱚ ᱢᱤᱫᱴᱮᱡ ᱦᱚᱲᱟᱜ ᱢᱤᱫᱴᱮᱡ ᱩᱞ ᱵᱟᱠᱷᱟᱱ ᱡᱟᱦᱟᱱᱟᱜ ᱡᱤᱱᱤᱥ ᱜᱮᱢ ᱟᱹᱜᱩᱭᱟ, ᱪᱮᱫ ᱠᱚᱭ ᱠᱟᱛᱮᱢ ᱟᱹᱜᱩᱭᱟ ᱪᱮ ᱵᱟᱝ? ᱵᱟᱠᱷᱟᱱ ᱠᱤᱨᱤᱧ ᱠᱟᱛᱮᱢ ᱟᱹᱜᱩᱭᱟ, ᱠᱤᱨᱤᱧ ᱦᱚᱸ ᱠᱚᱭ ᱜᱮ ᱠᱩᱞᱤ ᱠᱟᱛᱮᱢ ᱟᱹᱜᱩᱭᱟ᱾ ᱚᱱᱠᱟᱜᱮ ᱱᱚᱣᱟ ᱡᱟᱦᱟᱸᱭ ᱥᱤᱨᱡᱚᱱ ᱟᱠᱟᱫᱼᱟᱭ, ᱚᱠᱟ ᱡᱟᱦᱟᱱᱟᱜ ᱥᱟᱪᱟᱨᱦᱮᱫ, ᱵᱟᱦᱟ ᱦᱩᱭᱮᱱ, ᱡᱚ ᱦᱩᱭᱮᱱ, ᱮᱱᱠᱷᱟᱱ ᱩᱱᱤ ᱢᱟᱲᱟᱝ ᱵᱚ ᱠᱚᱭᱮᱭᱟ᱾ ᱟᱨ ᱟᱡ ᱡᱟᱦᱟᱸ ᱮᱢ ᱠᱟᱛᱷᱟ ᱯᱮᱨᱮᱡ ᱩᱢᱟᱹᱲ ᱠᱟᱛᱮ ᱟᱵᱚ ᱵᱚ ᱡᱚᱢᱟ᱾ ᱵᱟᱦᱟ ᱦᱩᱭᱮᱱ, ᱵᱟᱦᱟᱭᱟᱵᱚ᱾ ᱪᱮᱫ ᱵᱟᱦᱟ ᱠᱚᱵᱚ ᱵᱚᱸᱜᱟᱭᱟ? ᱥᱟᱨᱡᱚᱢ ᱵᱟᱦᱟ, ᱢᱟᱛᱠᱚᱢ ᱵᱟᱦᱟ ᱠᱚ, ᱟᱨ ᱢᱟᱛᱠᱚᱢ ᱤᱱᱟᱹ ᱛᱟᱭᱚᱢ ᱵᱚ ᱦᱟᱞᱟᱝᱟ᱾ ᱟᱫᱚ ᱟᱹᱰᱤ ᱜᱟᱱ ᱟᱵᱚᱨᱤᱱ ᱦᱚᱲ ᱚᱱᱟ ᱢᱩᱞᱩᱜ 5 ᱢᱟᱦᱟ ᱨᱮ ᱵᱟᱝ ᱵᱚᱸᱜᱟ ᱠᱟᱛᱮ ᱵᱟᱦᱟ ᱛᱤᱥ ᱠᱚ ᱵᱚᱸᱜᱟᱜᱼᱟ ᱯᱮ ᱵᱟᱲᱟᱭᱟ? ᱚᱱᱟ ᱢᱩᱞᱩᱜ ᱠᱷᱚᱱᱟᱜ ᱦᱟᱱᱟ ᱠᱩᱱᱟᱹᱢᱤ ᱠᱮᱪᱟᱜ ᱫᱷᱟᱹᱨᱤᱡ ᱠᱚ ᱵᱚᱸᱜᱟᱜ ᱠᱟᱱᱟ᱾ ᱱᱚᱣᱟ ᱠᱟᱛᱷᱟ ᱯᱮ ᱵᱟᱲᱟᱭ ᱟᱠᱟᱫ ᱪᱮ ᱵᱟᱝ? ᱢᱟᱱᱮ ᱢᱩᱞᱩᱜ ᱠᱷᱚᱱᱟᱜ ᱮᱦᱚᱵ ᱟᱠᱚ, ᱠᱩᱱᱟᱹᱢᱤ ᱠᱮᱪᱟᱜ ᱫᱷᱟᱹᱨᱤᱡ ᱱᱤᱛᱚᱜ ᱫᱚᱠᱚ ᱵᱟᱦᱟᱜ ᱠᱟᱱᱟ᱾ ᱤᱠᱷᱟᱹᱱ ᱟᱵᱚᱨᱤᱡ ᱦᱟᱯᱲᱟᱢ ᱠᱚᱣᱟᱜ ᱠᱚᱫᱚ ᱠᱚ ᱞᱟᱹᱭᱟ, ᱟᱵᱚᱣᱟᱜ ᱥᱟᱹᱜᱩᱱ ᱚᱠᱛᱚ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱵᱚᱸᱜᱟᱭ ᱨᱮᱭᱟᱝ ᱠᱟᱛᱷᱟ᱾ ᱟᱫᱚ ᱛᱮᱦᱮᱧ ᱨᱮᱱ ᱫᱚ ᱚᱱᱟ ᱠᱚᱠᱚ ᱯᱟᱨᱚᱢ ᱠᱮᱜᱼᱟ᱾ ᱚᱱᱮ ᱡᱮ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱵᱚᱸᱜᱟᱜ ᱨᱮᱭᱟᱝ ᱠᱟᱛᱷᱟ, ᱚᱱᱟ ᱡᱮ ᱦᱤᱴᱟᱹᱝ ᱡᱟᱲᱟᱝ ᱠᱷᱟᱹᱛᱤᱨ ᱜᱮ ᱱᱟᱦᱟᱜ ᱚᱸᱰᱮ ᱫᱚ ᱢᱩᱞᱩᱜ 5 ᱢᱟᱦᱟ ᱯᱩᱥᱴᱟᱹᱣ ᱥᱟᱺᱦᱤᱡ ᱠᱚ ᱱᱮᱰᱟ ᱦᱚᱴᱚ ᱠᱟᱫᱟ᱾ ᱟᱫᱚ ᱚᱱᱟ ᱢᱩᱞᱩᱜ 5 ᱢᱟᱦᱟ ᱪᱮᱫᱟᱜ, ᱚᱱᱟ ᱢᱟᱧ ᱞᱟᱹᱭᱟᱫ ᱯᱮᱭᱟ᱾ ᱟᱫᱚ ᱪᱮᱫ ᱠᱷᱟᱹᱛᱤᱨ ᱵᱟᱠᱚ ᱵᱚᱸᱜᱟ ᱫᱟᱲᱮᱭᱟᱜ ᱠᱟᱱᱟ, ᱚᱱᱟ ᱵᱚ ᱵᱟᱲᱟᱭᱟ᱾ ᱚᱱᱟ ᱢᱟᱧ ᱞᱟᱹᱭᱟᱫ ᱯᱮᱭᱟ, ᱢᱩᱞᱩᱜ 5 ᱢᱟᱦᱟ ᱪᱮᱫᱟᱜ, ᱟᱨ ᱪᱮᱫ ᱠᱷᱟᱹᱛᱤᱨ ᱵᱟᱠᱚ ᱵᱚᱸᱜᱟ ᱫᱟᱲᱮᱭᱟᱜ ᱠᱟᱱᱟ᱾ ᱢᱤᱫᱴᱮᱡ ᱫᱚ ᱦᱩᱭᱩᱜ ᱠᱟᱱᱟ, ᱚᱱᱟ ᱴᱷᱟᱹᱣᱠᱟᱹ ᱥᱟᱺᱦᱤᱡ ᱵᱟᱠᱚ ᱵᱟᱲᱟᱭ ᱟᱠᱟᱫ ᱟᱹᱛᱩ ᱫᱤᱥᱚᱢ ᱨᱤᱱ ᱢᱟᱹᱡᱷᱤ ᱢᱚᱬᱮ ᱦᱚᱲ᱾ ᱩᱰᱟᱹᱭ ᱠᱮᱜᱼᱟ ᱯᱮ, ᱚᱱᱟ ᱠᱷᱟᱹᱛᱤᱨ ᱛᱮ ᱵᱟᱠᱚ ᱵᱚᱸᱜᱟ ᱫᱟᱲᱮᱭᱟᱜ ᱠᱟᱱᱟ᱾ ᱫᱚᱥᱟᱨ ᱫᱚ ᱦᱩᱭᱩᱜ ᱠᱟᱱᱟ, ᱤᱱᱟᱹ ᱢᱩᱞᱩᱜ 5 ᱢᱟᱦᱟ ᱨᱮ ᱡᱩᱫᱤ ᱜᱩᱨᱩᱵᱟᱨ ᱵᱟᱠᱷᱟᱱ ᱥᱩᱱᱵᱟᱨ ᱯᱟᱲᱟᱣ ᱟᱠᱟᱱᱟ, ᱮᱱᱠᱷᱟᱱ ᱟᱹᱛᱩ ᱫᱤᱥᱚᱢ ᱨᱤᱱ ᱡᱟᱦᱟᱸ ᱢᱟᱹᱡᱷᱤ ᱠᱚ ᱵᱟ ᱱᱟᱭᱠᱮ ᱠᱚ, ᱩᱱᱠᱩ ᱠᱚ ᱢᱮᱱᱟ, "ᱟᱵᱚ ᱢᱟ ᱛᱤᱥ ᱦᱚᱸ ᱵᱟᱵᱚ ᱵᱚᱸᱜᱟ ᱟᱠᱟᱫ ᱜᱩᱨᱩᱵᱟᱨ ᱢᱟ, ᱟᱨ ᱪᱮᱫ ᱞᱮᱠᱟᱨᱮ ᱜᱩᱨᱩᱵᱟᱨ ᱫᱚᱵᱚ ᱵᱚᱸᱜᱟᱭᱟ?" ᱱᱚᱣᱟ ᱫᱚ ᱟᱯᱮ ᱟᱹᱛᱩ ᱠᱟᱛᱷᱟ ᱫᱚ ᱵᱟᱹᱧ ᱢᱮᱱᱮᱫᱼᱟ, ᱡᱚᱛᱚ ᱥᱟᱱᱛᱟᱲ ᱟᱹᱛᱩ ᱨᱮ ᱜᱩᱨᱩᱵᱟᱨ ᱠᱟᱱᱟ, ᱛᱮᱦᱮᱧ ᱫᱚ ᱠᱷᱚᱨᱚᱵᱟᱨ ᱠᱟᱱᱟ, ᱵᱚᱸᱜᱟ ᱵᱟᱭ ᱜᱟᱱᱚᱜᱼᱟ᱾ ᱱᱟᱭᱠᱮ ᱜᱮ ᱥᱤᱫᱷᱟᱹᱭ ᱢᱟᱱᱟ ᱠᱟᱱᱟ, "ᱤᱧ ᱵᱟᱹᱧ ᱵᱚᱸᱜᱟᱦᱟ, ᱢᱟᱢ ᱪᱤᱠᱟᱹᱭᱟ?" ᱚᱱᱠᱟ ᱦᱩᱭᱩᱜ ᱠᱟᱱᱟ ᱪᱮ ᱵᱟᱝ? ᱦᱩᱭᱩᱜ ᱠᱟᱱᱟ᱾ ᱤᱠᱷᱟᱹᱱ ᱚᱱᱟ ᱜᱩᱨᱩᱵᱟᱨ ᱫᱚ ᱟᱵᱚᱣᱟᱜ ᱫᱚ ᱨᱚᱲ ᱫᱚ ᱵᱟᱝ ᱠᱟᱱᱟ᱾ ᱚᱱᱟ ᱜᱩᱨᱩᱵᱟᱨ ᱨᱚᱲ ᱫᱚ ᱚᱠᱚᱭᱟᱜ ᱠᱟᱱᱟ? ᱚᱱᱟ ᱜᱩᱨᱩᱵᱟᱨ ᱨᱚᱲ ᱫᱚ ᱩᱲᱤᱭᱟᱹ ᱠᱚᱣᱟᱜ ᱠᱟᱱᱟ᱾ ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱥᱩᱠᱩᱞᱵᱟᱨ, ᱥᱩᱱᱵᱟᱨ, ᱱᱚᱣᱟ ᱫᱚ ᱩᱲᱤᱭᱟᱹ ᱠᱚᱣᱟᱜ ᱨᱚᱲ ᱠᱟᱱᱟ᱾ ᱡᱮᱦᱮᱛᱩ ᱟᱵᱚ ᱩᱲᱤᱭᱟᱹ ᱫᱤᱥᱚᱢ ᱨᱮ ᱢᱮᱱᱟᱜ ᱵᱚᱱᱟ, ᱩᱲᱤᱭᱟᱹ ᱛᱮᱵᱚ ᱚᱞᱚᱜ ᱠᱟᱱᱟ, ᱮᱱᱠᱷᱟᱱ ᱚᱱᱟ ᱜᱮᱵᱚ ᱪᱮᱫ ᱟᱠᱟᱫᱼᱟ᱾ ᱡᱟᱦᱟᱸᱭ ᱚᱞᱚᱜᱤᱡ ᱦᱚᱸ ᱚᱱᱟ ᱜᱮ ᱪᱮᱫ ᱟᱠᱟᱫᱼᱟ, ᱵᱟᱝ ᱚᱞᱚᱜᱤᱡ ᱦᱚᱸ ᱨᱚᱲ ᱨᱚᱲ ᱛᱮ ᱚᱱᱟ ᱜᱮ ᱪᱮᱫ ᱟᱠᱟᱫᱼᱟ᱾ ᱚᱱᱠᱟ ᱜᱮ ᱡᱩᱫᱤ ᱡᱟᱦᱟᱸᱭ ᱠᱚ ᱤᱝᱞᱤᱥ ᱛᱮᱠᱚ ᱚᱞᱚᱜ ᱠᱟᱱᱟ, ᱩᱱᱠᱩ ᱫᱚ ᱪᱮᱫ ᱠᱚ ᱢᱮᱱᱮᱜᱼᱟ? Sunday, Monday, Tuesday, Wednesday, Thursday, Friday, Saturday, ᱱᱚᱜᱼᱚ ᱱᱚᱝᱠᱟ ᱠᱚ ᱢᱮᱱᱮᱜᱼᱟ᱾ ᱢᱮᱱᱮᱜᱼᱟ ᱪᱮ ᱠᱚ ᱵᱟᱝᱟ? ᱩᱱᱠᱩ ᱡᱟᱦᱟᱸᱭ ᱤᱝᱞᱤᱥ ᱛᱮᱠᱚ ᱚᱞ ᱠᱮᱜᱼᱟ᱾ ᱟᱨ ᱡᱟᱦᱟᱸᱭ ᱥᱟᱱᱛᱟᱲ ᱛᱮᱠᱚ ᱚᱞ ᱠᱮᱜᱼᱟ, ᱩᱱᱠᱩ ᱫᱚ ᱪᱮᱫ ᱠᱚ ᱢᱮᱱᱟ ᱵᱟᱲᱟᱭ ᱯᱮ? ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ᱾ ᱡᱚᱠᱷᱚᱱ ᱱᱚᱜᱼᱚ ᱱᱚᱝᱠᱟᱱ ᱟᱹᱲᱟᱹ ᱢᱮᱱᱟᱜᱼᱟ, ᱟᱵᱚᱨᱤᱱ ᱦᱚᱲ ᱫᱚ ᱚᱱᱟ ᱫᱚ ᱡᱮᱦᱮᱛᱩ ᱚᱞᱪᱤᱠᱤ ᱛᱮ ᱵᱟᱵᱚ ᱚᱞ ᱟᱠᱟᱜᱼᱟ, ᱮᱱᱠᱷᱟᱱ ᱫᱚ ᱱᱟᱦᱟᱜ ᱚᱱᱟ ᱫᱚ ᱵᱟᱵᱚ ᱵᱟᱰᱟᱭ ᱟᱠᱟᱜᱼᱟ᱾ ᱵᱟᱰᱟᱭ ᱟᱠᱟᱜᱼᱟ ᱵᱚ? ᱵᱟᱵᱚ ᱵᱟᱰᱟᱭ ᱟᱠᱟᱜᱼᱟ᱾ ᱡᱟᱦᱟᱸ ᱛᱤᱥ ᱫᱷᱟᱹᱨᱤᱡ ᱚᱞᱪᱤᱠᱤ ᱛᱮ ᱵᱟᱵᱚ ᱚᱞᱚᱜᱼᱟ, ᱩᱱ ᱫᱷᱟᱹᱨᱤᱡ ᱫᱚ ᱱᱟᱦᱟᱜ ᱱᱚᱣᱟ ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ, ᱱᱚᱣᱟ ᱠᱟᱛᱷᱟ ᱫᱚ ᱵᱟᱵᱚ ᱪᱮᱫᱚᱜᱼᱟ᱾ ᱟᱨ ᱵᱟᱵᱚ ᱪᱮᱫ ᱟᱠᱟᱫ ᱨᱮᱦᱚᱸ, ᱚᱞ ᱵᱟᱵᱚ ᱪᱮᱫ ᱟᱠᱟᱫ ᱨᱮᱦᱚᱸ, ᱡᱟᱦᱟᱸ ᱞᱮᱠᱟ ᱩᱲᱤᱭᱟᱹ ᱚᱞ ᱵᱟᱵᱚ ᱪᱮᱫ ᱟᱠᱟᱫ ᱨᱮᱦᱚᱸ, ᱩᱲᱤᱭᱟᱹ ᱨᱚᱲ ᱛᱮ ᱥᱳᱢᱵᱟᱨ, ᱢᱚᱝᱜᱚᱞᱵᱟᱨ, ᱵᱩᱫᱷᱵᱟᱨ ᱵᱚ ᱦᱮᱣᱟ ᱟᱠᱟᱱᱟ᱾ ᱤᱧ ᱟᱥᱚᱜ ᱟᱹᱧ ᱟᱹᱛᱩ ᱫᱤᱥᱚᱢ ᱨᱮ ᱚᱱᱟ ᱠᱟᱛᱷᱟ ᱟᱵᱚ ᱦᱚᱸ ᱪᱮᱫᱚᱜ ᱢᱟ᱾ ᱥᱤᱸᱜᱮ ᱚᱛᱮ ᱵᱟᱞᱮ ᱥᱟᱹᱜᱩᱱ ᱥᱟᱹᱨᱫᱤ ᱡᱟᱹᱨᱩᱢ ᱧᱩᱦᱩᱢ᱾ ᱚᱱᱮ ᱡᱟᱦᱟᱸ ᱜᱩᱨᱩᱵᱟᱨ ᱵᱚ ᱢᱮᱱᱮᱫ ᱫᱚ, ᱚᱱᱟ ᱫᱚ ᱟᱵᱚ ᱥᱟᱱᱛᱟᱲ ᱛᱮᱫᱚ ᱥᱟᱹᱨᱫᱤ ᱢᱟᱦᱟ ᱠᱟᱱᱟ᱾ ᱪᱮᱫ ᱠᱟᱱᱟ? ᱟᱨ ᱚᱱᱟ ᱥᱟᱹᱨᱫᱤ ᱢᱟᱦᱟ ᱡᱟᱦᱟᱱᱟᱜ ᱮᱢ ᱵᱚᱸᱜᱟ, ᱚᱱᱟ ᱫᱚ ᱯᱩᱨᱟᱹ ᱥᱟᱹᱨᱫᱤ ᱜᱮ ᱦᱩᱭᱩᱜᱼᱟ, ᱯᱩᱨᱟᱹ ᱯᱩᱥᱴᱟᱹᱣ ᱦᱩᱭᱩᱜᱼᱟ᱾ ᱤᱠᱷᱟᱹᱱ ᱟᱵᱚᱨᱤᱱ ᱦᱟᱯᱲᱟᱢ ᱠᱚ ᱚᱱᱟ ᱢᱟ ᱵᱟᱠᱚ ᱵᱟᱲᱟᱭ ᱟᱠᱟᱫ, ᱟᱵᱚᱣᱟᱜ ᱨᱚᱲ ᱢᱟ ᱵᱟᱠᱚ ᱵᱟᱲᱟᱭ ᱟᱠᱟᱫ, ᱮᱴᱟᱜ ᱦᱚᱲᱟᱜ ᱨᱚᱲ ᱨᱮᱠᱚ ᱟᱫ ᱟᱠᱟᱱᱟ᱾ ᱟᱫ ᱟᱠᱟᱱ ᱠᱷᱟᱱ ᱠᱚ ᱩᱲᱤᱭᱟᱹ ᱠᱚᱣᱟᱜ ᱨᱚᱲ ᱨᱮ, ᱮᱱᱠᱷᱟᱱ ᱫᱚ ᱟᱫᱚ ᱵᱟᱠᱚ ᱵᱚᱸᱜᱟ᱾ ᱵᱩᱡᱷᱟᱹᱣ ᱠᱮᱜᱼᱟ ᱯᱮ? ᱩᱲᱤᱭᱟᱹ ᱠᱚᱣᱟᱜ ᱨᱚᱲ ᱨᱮᱠᱚ ᱟᱫ ᱟᱠᱟᱱ ᱠᱷᱟᱹᱛᱤᱨ ᱛᱮ ᱵᱟᱠᱚ ᱵᱚᱸᱜᱟ᱾ ᱤᱠᱷᱟᱹᱱ ᱩᱱᱤ ᱩᱲᱤᱭᱟᱹ ᱜᱮ ᱧᱮᱞᱮ ᱢᱮ, ᱩᱱᱤ ᱫᱚ ᱜᱩᱨᱩᱵᱟᱨᱮ ᱵᱚᱸᱜᱟᱜ ᱠᱟᱱᱟ᱾ ᱪᱮᱫ ᱞᱮᱠᱟᱭ ᱵᱚᱸᱜᱟᱜ ᱠᱟᱱᱟ? ᱡᱟᱦᱟᱸ ᱛᱟᱵᱚ ᱢᱚᱱᱫᱤᱨ ᱠᱚ ᱢᱮᱱᱟᱜᱼᱟ, ᱜᱷᱚᱴᱚᱜᱟᱸ ᱠᱚᱨᱮ, ᱛᱟᱨᱤᱬᱤ ᱢᱚᱱᱫᱤᱨ ᱠᱚ, ᱵᱟᱠᱷᱟᱱ ᱯᱩᱨᱤ ᱠᱚᱨᱮ, ᱦᱮᱸ ᱪᱮ? ᱟᱨ ᱡᱟᱦᱟᱸ ᱜᱮ ᱥᱤᱵᱚ ᱢᱚᱱᱫᱤᱨ ᱠᱚ, ᱮᱢᱟᱱ ᱢᱚᱱᱫᱤᱨ ᱠᱚ ᱢᱮᱱᱟᱜᱼᱟ, ᱩᱱᱠᱩ ᱫᱚ ᱥᱮᱛᱟᱜ ᱠᱷᱚᱱ ᱟᱹᱭᱩᱵ ᱫᱷᱟᱹᱨᱤᱡ ᱫᱤᱱ ᱜᱮᱠᱚ ᱵᱚᱸᱜᱟᱜᱼᱟ᱾ ᱵᱚᱸᱜᱟᱜ ᱠᱟᱱᱟ ᱪᱮ ᱠᱚ ᱵᱟᱝᱟ, ᱞᱟᱹᱭ ᱯᱮ? ᱮᱱᱠᱷᱟᱱ ᱩᱱᱠᱩᱣᱟᱜ ᱜᱩᱨᱩᱵᱟᱨ ᱵᱚᱸᱜᱟᱜ ᱜᱟᱱ ᱮᱱᱟ ᱪᱮ ᱵᱟᱝᱟ? ᱜᱟᱱᱚᱜ ᱠᱟᱱ ᱜᱮᱭᱟ᱾ ᱩᱱᱤᱭᱟᱜ ᱨᱚᱲ ᱠᱟᱱᱟ, ᱩᱱᱤᱭᱟᱜ ᱟᱲᱟᱝ ᱛᱮᱢ ᱵᱚᱸᱜᱟᱜ ᱠᱟᱱᱟ, ᱩᱱᱤ ᱫᱚᱭ ᱜᱟᱱ ᱦᱚᱪᱚ ᱠᱮᱜᱼᱟ, ᱟᱢᱟᱜ ᱫᱚ ᱵᱟᱭ ᱜᱟᱱ ᱞᱮᱱᱟ᱾ ᱟᱢ ᱫᱚᱢ ᱥᱟᱱᱛᱟᱲ ᱠᱟᱱᱟ, ᱟᱢᱟᱜ ᱨᱚᱲ ᱦᱚᱸ ᱵᱟᱝ ᱠᱟᱱᱟ, ᱤᱠᱷᱟᱹᱱ ᱟᱢ ᱫᱚ ᱚᱱᱟ ᱨᱚᱲᱮᱢ ᱵᱚᱛᱚᱨᱟᱫᱼᱟ, ᱵᱟᱲᱟᱭ ᱢᱟ ᱵᱟᱢ ᱵᱟᱲᱟᱭᱟ, ᱚᱱᱟ ᱵᱚᱛᱚᱨ ᱛᱮ ᱵᱟᱢ ᱵᱚᱸᱜᱟ᱾ ᱱᱚᱜᱼᱚ ᱱᱚᱝᱠᱟ ᱦᱮᱡ ᱟᱠᱟᱱᱟ᱾ ᱟᱫᱚ ᱚᱱᱟ ᱵᱚᱛᱚᱨ ᱥᱟᱦᱟᱭ ᱢᱟ᱾ ᱱᱚᱣᱟ ᱪᱤᱨᱜᱟᱹᱞ ᱟᱠᱷᱲᱟ ᱫᱚ ᱱᱚᱣᱟᱭ ᱞᱟᱹᱞᱟᱹᱭ ᱠᱟᱱᱟ, ᱚᱱᱟ ᱡᱟᱦᱟᱸ ᱜᱩᱨᱩᱵᱟᱨ ᱢᱮᱱᱛᱮ ᱵᱚ ᱥᱟᱵ ᱮᱫ ᱫᱚ, ᱚᱱᱟ ᱵᱚᱛᱚᱨ ᱥᱟᱦᱟᱭ ᱢᱟ᱾ ᱚᱱᱠᱟᱜᱮ ᱟᱵᱚ ᱡᱟᱦᱟᱸ ᱵᱚ ᱵᱷᱟᱸᱰᱟᱱᱚᱜᱼᱟ, ᱡᱟᱦᱟᱸ ᱵᱚ ᱵᱟᱯᱞᱟᱜᱼᱟ, ᱵᱟᱯᱞᱟ ᱨᱮ ᱪᱮᱫ ᱠᱚ ᱢᱮᱱᱟ ᱵᱟᱲᱟᱭ ᱯᱮ? ᱛᱮᱦᱮᱧ ᱫᱚ ᱜᱩᱨᱩᱵᱟᱨ ᱠᱟᱱᱟ, ᱦᱚᱯᱚᱱ ᱮᱨᱟ ᱵᱟᱞᱮ ᱵᱤᱫᱟᱹᱭᱮᱭᱟ᱾ ᱡᱚᱛᱚ ᱦᱚᱲ ᱜᱮ, ᱵᱟᱵᱟ ᱦᱚᱲ ᱠᱚ, ᱟᱭᱳ ᱦᱚᱲ ᱠᱚ, ᱱᱚᱣᱟ ᱡᱚᱛᱚ ᱦᱚᱲ ᱵᱚ ᱥᱟᱵ ᱫᱚᱦᱚ ᱟᱠᱟᱫ ᱢᱚᱱᱮ ᱨᱮ ᱱᱟᱦᱟᱜ᱾ ᱚᱱᱟ ᱫᱚ ᱪᱮᱫ? ᱜᱩᱨᱩᱵᱟᱨ ᱠᱟᱱᱟ, ᱛᱮᱦᱮᱧ ᱫᱚ ᱜᱚᱱᱚᱝ ᱵᱟᱞᱮ ᱮᱢᱚᱜᱼᱟ᱾ ᱜᱩᱨᱩᱵᱟᱨ ᱠᱟᱱᱟ, ᱛᱮᱦᱮᱧ ᱫᱚ ᱦᱚᱯᱚᱱ ᱮᱨᱟ ᱵᱟᱞᱮ ᱵᱤᱫᱟᱹᱭᱮᱭᱟ᱾ ᱯᱩᱨᱟᱹ ᱯᱩᱥᱴᱟᱹᱣ ᱵᱚ ᱥᱟᱵ ᱫᱚᱦᱚ ᱟᱠᱟᱫ, ᱤᱧ ᱦᱚᱸ, ᱟᱯᱮ ᱦᱚᱸ, ᱟᱨ ᱤᱧ ᱨᱮᱱ ᱟᱭᱳ ᱵᱟᱵᱟ ᱦᱚᱸ᱾ ᱟᱨ ᱤᱱᱟᱹ ᱦᱤᱞᱳᱜ ᱫᱚ ᱜᱩᱨᱩᱵᱟᱨ ᱠᱟᱱᱟ, ᱤᱛᱩᱫ ᱥᱤᱸᱫᱩᱨ ᱦᱚᱸ ᱵᱟᱭ ᱜᱟᱱᱚᱜᱼᱟ᱾ ᱤᱱᱟᱹ ᱦᱤᱞᱳᱜ ᱫᱚ ᱜᱩᱨᱩᱵᱟᱨ ᱠᱟᱱᱟ, ᱵᱷᱟᱸᱰᱟᱱᱚᱜ ᱵᱟᱭ ᱜᱟᱱᱚᱜᱼᱟ᱾ ᱱᱚᱝᱠᱟ ᱵᱚ ᱢᱮᱱᱮᱜᱼᱟ᱾ ᱱᱚᱜᱼᱚ ᱱᱚᱣᱟ ᱠᱟᱛᱷᱟ ᱜᱮ ᱱᱟᱦᱟᱜ ᱞᱟᱹᱞᱟᱹᱭ ᱞᱮ ᱦᱮᱡ ᱟᱠᱟᱱᱟ᱾ ᱢᱮᱱᱫᱚ ᱟᱠᱚ ᱡᱟᱦᱟᱸ ᱛᱤᱱ ᱨᱮ ᱢᱤᱫ ᱦᱚᱲᱮ ᱜᱩᱡᱩᱜᱼᱟ, ᱢᱚᱝᱜᱚᱞᱵᱟᱨ ᱮ ᱜᱩᱡᱩᱜ ᱠᱷᱟᱱ ᱢᱚᱝᱜᱚᱞᱵᱟᱨ ᱢᱚᱝᱜᱚᱞᱵᱟᱨ ᱫᱚ 8 ᱫᱤᱱ ᱦᱩᱭᱩᱜᱼᱟ, ᱵᱩᱫᱷᱵᱟᱨ ᱫᱚ 9 ᱫᱤᱱ ᱦᱩᱭᱩᱜᱼᱟ, ᱟᱨ ᱜᱩᱨᱩᱵᱟᱨ ᱫᱚ 10 ᱫᱤᱱ ᱦᱩᱭᱩᱜᱼᱟ᱾ 10 ᱫᱤᱱ ᱨᱮᱫᱚ ᱩᱱᱠᱩ ᱩᱲᱤᱭᱟᱹ ᱫᱚ ᱵᱟ ᱫᱤᱠᱩ ᱫᱚᱠᱚ ᱵᱷᱟᱸᱰᱟᱱᱚᱜ ᱜᱮᱭᱟ᱾ ᱵᱷᱟᱸᱰᱟᱱᱚᱜ ᱠᱟᱱᱟ ᱪᱮ ᱠᱚ ᱵᱟᱝᱟ? ᱯᱩᱨᱟᱹ 10 ᱫᱤᱱ ᱫᱚ ᱩᱱᱠᱩ ᱫᱚ ᱵᱟᱠᱚ ᱮᱨᱮᱲᱟ, 10 ᱫᱤᱱ ᱫᱚᱠᱚ ᱵᱷᱟᱸᱰᱟᱱᱚᱜ ᱜᱮᱭᱟ᱾ ᱚᱱᱠᱟᱜᱮ ᱵᱟᱯᱞᱟ ᱠᱚ ᱛᱟᱵᱚ ᱡᱟᱦᱟᱸ ᱢᱮᱱᱟᱜ ᱫᱚ, ᱩᱱᱠᱩ ᱩᱲᱤᱭᱟ ᱦᱟᱜ ᱠᱮᱞᱮᱱᱰᱟᱨ ᱠᱚ ᱛᱮᱦᱮᱧ ᱵᱟᱹᱧ ᱥᱟᱵ ᱟᱠᱟᱫᱼᱟ, ᱯᱩᱨᱟᱹ ᱚᱞ ᱟᱠᱟᱱᱟ 27, 28, 29, 30, ᱚᱱᱠᱟ ᱯᱮ ᱯᱩᱱ ᱢᱟᱦᱟ ᱞᱟᱜᱟᱛᱟᱨ ᱛᱟᱦᱮᱸ ᱠᱚᱜᱼᱟ᱾ ᱟᱨ ᱚᱸᱰᱮ ᱫᱚ ᱜᱩᱨᱩᱵᱟᱨ ᱦᱚᱸ ᱛᱟᱦᱮᱸ ᱠᱚᱜ ᱜᱮᱭᱟ, ᱥᱩᱱᱵᱟᱨ ᱦᱚᱸ ᱛᱟᱦᱮᱸ ᱠᱚᱜ ᱜᱮᱭᱟ᱾ ᱟᱠᱚᱭᱤᱡ ᱦᱚᱯᱚᱱ ᱮᱨᱟ ᱫᱚᱠᱚ ᱵᱤᱫᱟᱹᱭ ᱜᱮᱭᱟ᱾ ᱵᱤᱫᱟᱹᱭᱮᱫ ᱠᱚᱣᱟ ᱪᱮ ᱠᱚ ᱵᱟᱝᱟ? ᱯᱩᱨᱟᱹ ᱠᱚ ᱵᱤᱫᱟᱹᱭᱮᱫ ᱠᱚᱣᱟ᱾ ᱮᱱᱠᱷᱟᱱ ᱵᱟᱲᱟᱭ ᱠᱟᱜ ᱯᱮ, ᱟᱠᱚᱣᱟᱜ ᱨᱚᱲ ᱛᱮ, ᱟᱠᱚᱣᱟᱜ ᱞᱮᱠᱷᱟ ᱡᱚᱠᱷᱟ ᱛᱮ, ᱟᱠᱚᱣᱟᱜ ᱜᱩᱨᱩᱵᱟᱨ ᱫᱚ ᱟᱠᱚᱭᱤᱡ ᱦᱚᱯᱚᱱ ᱮᱨᱟ ᱵᱟᱯᱞᱟ ᱵᱤᱦᱟᱹ ᱪᱷᱩᱛ ᱪᱷᱟᱹᱴᱭᱟᱹᱨ ᱡᱚᱛᱚᱣᱟᱜ ᱛᱟᱠᱚ ᱜᱟᱱ ᱮᱱᱟ᱾ ᱟᱵᱚ ᱫᱚ ᱵᱟᱝ ᱠᱟᱱᱟ ᱟᱵᱚᱣᱟᱜ ᱦᱚᱸ᱾ ᱩᱱᱠᱩ ᱫᱤᱠᱩ ᱵᱚᱛᱚᱨ ᱛᱮ, ᱩᱱᱠᱩ ᱫᱤᱠᱩ ᱦᱚᱸ ᱵᱚ ᱵᱚᱛᱚᱨ ᱟᱠᱚᱣᱟ, ᱨᱚᱲ ᱦᱚᱸ ᱚᱱᱟ ᱵᱚ ᱵᱚᱛᱚᱨᱟᱜᱼᱟ, ᱚᱱᱟ ᱩᱱᱟᱹᱜ ᱡᱳᱨ ᱵᱚ ᱯᱟᱹᱛᱭᱟᱹᱣ ᱟᱠᱟᱫᱟ᱾ ᱚᱱᱟ ᱢᱟᱱᱟᱣ ᱠᱟᱛᱮ ᱯᱟᱪᱷᱮ ᱞᱮ ᱵᱤᱫᱟᱹᱭ ᱞᱮᱠᱷᱟᱱ ᱟᱞᱮ ᱫᱚᱞᱮ ᱨᱮᱸᱜᱮᱡᱚᱜᱼᱟ, ᱯᱟᱪᱷᱮ ᱞᱮ ᱵᱚᱸᱜᱟ ᱞᱮᱠᱷᱟᱱ ᱟᱞᱮ ᱨᱮᱱ ᱫᱚᱞᱮ ᱜᱩᱡᱩᱜᱼᱟ᱾ ᱱᱚᱜᱼᱚ ᱱᱚᱝᱠᱟᱱᱟᱜ ᱵᱚᱛᱚᱨ ᱛᱟᱵᱚ ᱢᱮᱱᱟᱜᱼᱟ᱾ ᱟᱞᱮᱭᱟᱜ ᱢᱮᱱ, ᱛᱮᱦᱮᱧ ᱡᱚᱠᱷᱚᱱ ᱪᱤᱨᱜᱟᱹᱞ ᱟᱠᱷᱲᱟ ᱞᱮ ᱦᱮᱡ ᱟᱠᱟᱱᱟ, ᱱᱚᱣᱟ ᱠᱚᱨᱮ ᱠᱷᱚᱱ ᱠᱟᱹᱴᱤᱡ ᱵᱚ ᱥᱟᱦᱟᱜ ᱢᱟ᱾ ᱛᱮᱦᱮᱧ ᱱᱚᱣᱟ ᱠᱚ ᱵᱟᱲᱟᱭ ᱢᱟ ᱡᱮ ᱱᱚᱣᱟ ᱫᱚ ᱫᱤᱠᱩᱣᱟᱜ ᱠᱟᱱᱟ ᱟᱨ ᱟᱡ ᱦᱚᱸ ᱵᱟᱭ ᱵᱟᱛᱟᱣᱮᱫᱼᱟ᱾ ᱟᱢᱟᱜ ᱢᱟ ᱵᱟᱝ ᱠᱟᱱᱟ, ᱟᱢ ᱪᱮᱫᱟᱜ ᱮᱢ ᱵᱟᱛᱟᱣᱟ? ᱟᱢᱟᱜ ᱫᱚ ᱥᱟᱹᱨᱫᱤ ᱢᱟᱦᱟ ᱠᱟᱱᱟ, ᱯᱩᱨᱟᱹ ᱡᱚᱛᱚᱣᱟᱜ ᱥᱟᱹᱨᱫᱤᱜᱼᱟ, ᱟᱹᱰᱤ ᱱᱟᱯᱟᱭᱚᱜᱼᱟ᱾ ᱟᱫᱚ ᱛᱮᱦᱮᱧ ᱡᱚᱠᱷᱚᱱ ᱢᱤᱫᱴᱮᱡ ᱟᱹᱛᱩ ᱨᱮ ᱤᱧᱤᱧ ᱵᱟᱲᱟᱭ ᱠᱷᱟᱱ ᱚᱱᱟ ᱜᱟᱱᱚᱜ ᱛᱮ? ᱵᱟᱭ ᱜᱟᱱᱚᱜᱼᱟ᱾ ᱪᱤᱠᱟᱛᱮ? ᱵᱟᱞᱟ ᱵᱚᱱᱫᱷᱩ ᱫᱚ ᱵᱟᱨᱭᱟ ᱟᱹᱛᱩ ᱛᱮᱠᱚ ᱵᱟᱞᱟ ᱵᱚᱱᱫᱷᱩᱜᱼᱟ᱾ ᱡᱩᱫᱤ ᱦᱟᱱᱟ ᱟᱹᱛᱩ ᱨᱤᱱᱤᱡ ᱵᱟᱭ ᱵᱟᱲᱟᱭ ᱠᱷᱟᱱ, ᱩᱱᱤ ᱢᱟ ᱵᱟᱭ ᱮᱢᱟᱢᱟ ᱯᱚᱨᱟᱱ, ᱵᱟᱭ ᱮᱢᱟᱢᱟ᱾ ᱮᱱᱠᱷᱟᱱ ᱟᱢᱮᱢ ᱵᱤᱞᱚᱢᱮᱱᱟ ᱪᱮ ᱵᱟᱝ? ᱚᱱᱮ ᱚᱱᱟᱜᱮ, ᱚᱱᱟ ᱞᱟᱹᱭ ᱜᱮᱞᱮ ᱦᱮᱡ ᱟᱠᱟᱱᱟ᱾ ᱢᱟᱱᱮ ᱮᱴᱟᱜ ᱟᱹᱛᱩ ᱥᱟᱞᱟᱜ ᱡᱟᱦᱟᱸ ᱛᱤᱱ ᱨᱮᱢ ᱵᱟᱞᱟ ᱵᱚᱱᱫᱷᱩᱜᱼᱟ ᱪᱮ ᱱᱚᱣᱟ ᱠᱟᱹᱢᱤ ᱠᱚ ᱦᱩᱭᱩᱜᱼᱟ, ᱚᱱᱟ ᱪᱷᱟᱹᱛᱤᱠᱟᱜ ᱨᱚᱲ ᱠᱷᱟᱹᱛᱤᱨ ᱟᱯᱱᱟᱨᱟᱜ ᱡᱟᱦᱟᱸ ᱥᱮᱨᱣᱟ ᱢᱮᱱᱟᱜ ᱫᱚ, ᱟᱯᱱᱟᱨᱟᱜ ᱡᱟᱦᱟᱸ ᱵᱚᱸᱜᱟ ᱵᱩᱨᱩ ᱢᱮᱱᱟᱜ ᱫᱚ, ᱟᱯᱱᱟᱨᱟᱜ ᱡᱟᱦᱟᱸ ᱵᱤᱦᱟᱹ ᱵᱟᱯᱞᱟ ᱢᱮᱱᱟᱜ ᱫᱚ, ᱱᱚᱣᱟᱢ ᱚᱞᱚᱢ ᱵᱤᱞᱚᱢ ᱚᱪᱚᱭᱮᱫᱼᱟ᱾ ᱤᱱᱟᱹ ᱦᱤᱞᱳᱜ ᱵᱟᱠᱚ ᱵᱤᱫᱟᱹᱭ ᱠᱷᱟᱱ ᱫᱚ ᱟᱨᱦᱚᱸ ᱫᱚᱥᱟᱨ ᱦᱤᱞᱳᱜ ᱩᱛᱟᱹᱨ ᱠᱚ ᱵᱤᱫᱟᱹᱭᱟ᱾ ᱛᱮᱦᱮᱧᱟᱜ ᱡᱩᱜᱽ ᱫᱚ ᱚᱠᱛᱚ ᱟᱹᱰᱤ ᱫᱟᱢᱟᱱᱟ᱾ ᱡᱟᱦᱟᱸ ᱮᱴᱟᱜ ᱦᱚᱲᱟᱜ ᱜᱟᱹᱰᱤ ᱜᱷᱚᱲᱟ ᱛᱮᱵᱚ ᱦᱤᱡᱩᱜ ᱠᱟᱱᱟ, ᱩᱱᱤ ᱟᱨᱦᱚᱸ ᱪᱟᱨᱡᱮ ᱯᱚᱠᱟᱣ ᱢᱮᱭᱟ, ᱯᱚᱠᱟᱣ ᱢᱮᱭᱟ ᱪᱮ ᱵᱟᱝ? ᱛᱮᱬᱩ ᱚᱠᱛᱚ ᱥᱟᱶ ᱛᱟᱲᱟᱢ ᱠᱟᱛᱮ ᱟᱵᱚᱣᱟᱜ ᱠᱟᱹᱢᱤ ᱦᱚᱨᱟ ᱠᱚ ᱩᱥᱟᱹᱨᱟ ᱥᱟᱺᱦᱤᱡ ᱪᱟᱵᱟᱭ ᱨᱮᱭᱟᱜ ᱪᱤᱨᱜᱟᱹᱞ ᱟᱠᱷᱲᱟ ᱠᱟᱱᱟ᱾ ᱡᱚᱛᱚ ᱦᱚᱲ, ᱡᱮᱦᱮᱛᱩ ᱟᱵᱚᱣᱟᱜ ᱡᱟᱦᱟᱸ ᱛᱤᱱᱟᱹᱜ ᱥᱟᱢᱟᱡᱤᱠ ᱠᱟᱹᱢᱤ ᱢᱮᱱᱟᱜᱼᱟ, ᱢᱟᱹᱡᱷᱤ ᱢᱚᱬᱮ ᱦᱚᱲ ᱟᱱᱛᱮ ᱜᱮ ᱠᱟᱹᱢᱤᱜᱼᱟ᱾ ᱮᱱᱠᱷᱟᱱ ᱡᱚᱛᱚ ᱦᱚᱲ ᱡᱚᱠᱷᱚᱱ ᱵᱟᱵᱚ ᱪᱤᱨᱜᱟᱹᱞᱚᱜᱼᱟ, ᱮᱱᱠᱷᱟᱱ ᱫᱚ ᱟᱨᱦᱚᱸ ᱚᱱᱟ ᱛᱟᱹᱦᱩ ᱵᱚ ᱵᱤᱞᱚᱢ ᱦᱚᱪᱚᱭᱟ, ᱛᱟᱹᱦᱩ ᱵᱚ ᱰᱷᱤᱞᱟᱹ ᱥᱤᱞᱟᱹ ᱦᱚᱪᱚᱭᱟ, ᱛᱟᱹᱦᱩ ᱦᱤᱨᱤᱡ ᱯᱟᱹᱥᱤᱨ ᱪᱟᱵᱟ ᱩᱛᱟᱹᱨ᱾ ᱵᱩᱡᱷᱟᱹᱣ ᱮᱱᱟ ᱪᱮ ᱵᱟᱝ? ᱢᱩᱞᱩᱜ ᱢᱚᱬᱮ ᱢᱟᱦᱟ ᱪᱮᱫᱟᱜ ᱵᱟᱠᱚ ᱵᱚᱸᱜᱟᱜ ᱠᱟᱱᱟ ᱢᱮᱱᱛᱮ? ᱦᱳᱭ, ᱢᱟᱲᱟᱝ ᱤᱧ ᱞᱟᱹᱭᱟᱫ ᱯᱮᱭᱟ ᱪᱮᱫᱟᱜ ᱢᱩᱞᱩᱜ ᱢᱚᱬᱮ ᱢᱟᱦᱟ ᱵᱚᱸᱜᱟ ᱟᱨ ᱪᱮᱫᱟᱜ ᱵᱟᱠᱚ ᱵᱚᱸᱜᱟᱜ ᱠᱟᱱᱟ, ᱱᱚᱣᱟ ᱦᱚᱧ ᱞᱟᱹᱭᱟᱫ ᱯᱮᱭᱟ᱾ ᱢᱤᱫᱴᱟᱹᱜ ᱢᱟ ᱵᱟᱠᱚ ᱵᱟᱲᱟᱭ ᱫᱟᱲᱮ ᱟᱠᱟᱣᱫᱟ ᱟᱹᱛᱩ ᱫᱤᱥᱚᱢ ᱦᱚᱲ, ᱟᱨ ᱢᱤᱫᱴᱟᱹᱜ ᱫᱚ ᱚᱱᱮ ᱚᱱᱠᱟ ᱡᱩᱫᱤ ᱜᱩᱨᱩᱵᱟᱨ ᱠᱚ ᱥᱩᱱᱵᱟᱨ ᱠᱚ ᱯᱟᱲᱟᱣᱮᱱ ᱠᱷᱟᱱ ᱵᱟᱠᱚ ᱵᱚᱸᱜᱟᱜᱼᱟ᱾ ᱮᱱᱠᱷᱟᱱ ᱪᱮᱫ ᱦᱩᱭᱩᱜᱼᱟ? ᱢᱤᱫᱴᱟᱹᱜ ᱥᱟᱱᱛᱟᱲ ᱫᱚ ᱵᱩᱫᱷᱵᱟᱨᱮ ᱵᱚᱸᱜᱟ ᱟᱨ ᱢᱤᱫᱴᱟᱹᱜ ᱥᱟᱱᱛᱟᱲ ᱫᱚ ᱥᱩᱠᱩᱞᱵᱟᱨᱮ ᱵᱚᱸᱜᱟ᱾ ᱥᱟᱱᱛᱟᱲᱮ ᱢᱤᱫ ᱫᱟᱲᱮᱭᱟᱜ ᱛᱮ ᱢᱤᱫ ᱛᱮ ᱵᱚᱸᱜᱟ ᱫᱟᱲᱮᱭᱟᱜᱼᱟ? ᱵᱟᱭ ᱵᱚᱸᱜᱟ ᱫᱟᱲᱮᱭᱟᱜᱼᱟ᱾ ᱤᱠᱷᱟᱹᱱ ᱵᱟᱲᱟᱭ ᱠᱟᱜ ᱯᱮ, ᱩᱱᱤ ᱡᱟᱦᱟᱸᱭ ᱪᱷᱟᱹᱛᱤᱠᱟᱜ ᱯᱮ ᱟᱸᱡᱚᱢ ᱠᱟᱛᱮ ᱟᱯᱮ ᱯᱮ ᱢᱟᱱᱟᱣᱮᱫ ᱫᱚ, ᱩᱱᱤ ᱪᱷᱟᱹᱛᱤᱠᱟᱜ ᱡᱟᱦᱟᱸ ᱛᱤᱱᱟᱹᱜ ᱯᱟᱨᱟᱵᱽ ᱯᱩᱱᱟᱹᱭ ᱢᱮᱱᱟᱜᱼᱟ, ᱨᱚᱛᱷᱚ ᱡᱟᱛᱨᱟ ᱦᱩᱭᱮᱱ, ᱠᱟᱹᱞᱤ ᱯᱩᱡᱟ ᱦᱩᱭᱮᱱ, ᱞᱚᱠᱠᱷᱤ ᱯᱩᱡᱟ ᱦᱩᱭᱮᱱ, ᱜᱚᱬᱮᱥ ᱯᱩᱡᱟ ᱦᱩᱭᱮᱱ, ᱜᱚᱴᱟ ᱫᱷᱟᱹᱨᱛᱤ ᱨᱮ, ᱢᱟᱱᱮ ᱱᱚᱣᱟ ᱟᱵᱚ ᱟᱱᱫᱩᱯᱩᱨ ᱪᱮ ᱠᱤᱧᱡᱷᱤᱨ ᱡᱤᱞᱟᱹ ᱠᱟᱛᱷᱟ ᱫᱚ ᱵᱟᱝ, ᱜᱚᱴᱟ ᱫᱷᱟᱹᱨᱛᱤ ᱨᱮ ᱢᱤᱫ ᱫᱤᱱ ᱛᱮᱠᱚ ᱯᱟᱨᱟᱵᱚᱜᱼᱟ᱾ ᱛᱤᱱᱟᱹᱜ ᱫᱤᱱ ᱛᱮᱠᱚ ᱯᱟᱨᱟᱵᱚᱜᱼᱟ? ᱨᱟᱸᱫ ᱫᱚ ᱢᱤᱫ ᱫᱤᱱ ᱛᱮᱜᱮ ᱠᱚ ᱢᱟᱱᱟᱣᱟ᱾ ᱨᱚᱛᱷᱚ ᱡᱟᱛᱨᱟ ᱪᱮ ᱠᱟᱹᱞᱤ ᱯᱩᱡᱟ ᱫᱚ ᱢᱤᱫ ᱫᱤᱱ ᱛᱮᱜᱮ ᱠᱚ ᱢᱟᱱᱟᱣᱟ᱾ ᱞᱚᱠᱠᱷᱤ ᱯᱩᱡᱟ ᱫᱚ ᱢᱤᱫ ᱫᱤᱱ ᱛᱮᱜᱮ, ᱜᱚᱴᱟ ᱫᱤᱥᱚᱢ ᱨᱤᱱ ᱦᱚᱲ᱾ ᱢᱟᱱᱮ ᱟᱵᱚ ᱫᱚ ᱪᱮᱫ ᱪᱮᱠᱟᱜ ᱠᱟᱱᱟ, ᱢᱟᱱᱮ ᱦᱟᱱᱟ ᱵᱟᱦᱟᱱᱟ ᱤᱧ ᱮᱴᱟᱜ ᱥᱮᱫ ᱤᱧ ᱞᱟᱹᱭ ᱟᱯᱮ ᱠᱟᱱᱟ᱾ ᱟᱵᱚ ᱫᱚ ᱪᱮᱫ ᱪᱮᱠᱟᱜ ᱠᱟᱱᱟ, ᱴᱚᱞᱟ, ᱟᱹᱛᱩ, ᱫᱤᱥᱚᱢ ᱱᱚᱜᱼᱚ ᱱᱚᱝᱠᱟ ᱜᱮ ᱤᱫᱤ ᱠᱮᱜᱼᱟ ᱵᱚ᱾ ᱴᱚᱞᱟ ᱨᱮᱫᱚ ᱢᱤᱫ ᱫᱤᱱ ᱠᱚ ᱵᱚᱸᱜᱟᱭ ᱠᱷᱟᱱ, ᱟᱹᱛᱩ ᱨᱮ ᱟᱨ ᱢᱤᱫ ᱫᱤᱱ ᱠᱚ ᱵᱚᱸᱜᱟᱭᱟ, ᱟᱨᱦᱚᱸ ᱫᱤᱥᱚᱢ ᱨᱮᱫᱚ ᱟᱨ ᱢᱤᱫ ᱫᱤᱱ ᱠᱚ ᱵᱚᱸᱜᱟᱭᱟ᱾ ᱚᱱᱠᱟ ᱠᱚ ᱵᱚᱸᱜᱟᱜ ᱠᱟᱱᱟ ᱪᱮ ᱵᱟᱝᱟ ᱵᱟᱦᱟ ᱢᱟᱥᱮ? ᱦᱮᱸ, ᱢᱤᱫᱴᱮᱡ ᱫᱚᱠᱚ ᱢᱮᱱ ᱠᱮᱜᱼᱟ ᱴᱚᱞᱟ ᱵᱟᱦᱟ, ᱟᱨ ᱢᱤᱫᱴᱮᱡ ᱫᱚᱠᱚ ᱢᱮᱱ ᱠᱮᱜᱼᱟ ᱟᱹᱛᱩ ᱵᱟᱦᱟ, ᱟᱨ ᱢᱤᱫᱴᱮᱡ ᱫᱚᱠᱚ ᱧᱩᱛᱩᱢ ᱠᱮᱜᱼᱟ ᱫᱤᱥᱚᱢ ᱵᱟᱦᱟ᱾ ᱮᱱᱠᱷᱟᱱ ᱴᱚᱞᱟ ᱨᱮ ᱢᱤᱫ ᱫᱤᱱ ᱠᱚ ᱪᱟᱵᱟ ᱠᱟᱫᱼᱟ, ᱮᱸᱰᱮ ᱠᱷᱚᱱ ᱟᱨ ᱢᱤᱫᱴᱮᱡ ᱟᱹᱛᱩ ᱡᱩᱫᱤ ᱢᱚᱬᱮ ᱜᱚᱴᱟᱝ ᱴᱚᱞᱟ ᱛᱮ ᱦᱩᱭ ᱟᱠᱟᱱᱟ, ᱮᱱᱠᱷᱟᱱ ᱚᱱᱟ ᱟᱹᱛᱩ ᱨᱮ ᱢᱤᱫ ᱫᱤᱱ ᱠᱚ ᱵᱚᱸᱜᱟᱜᱼᱟ ᱛᱚ, ᱚᱸᱰᱮ ᱢᱤᱫ ᱫᱤᱱ ᱠᱚ ᱵᱚᱸᱜᱟᱭᱟ᱾ ᱢᱟᱱᱮ ᱱᱚᱣᱟ ᱪᱟᱵᱟ ᱠᱟᱛᱮ ᱱᱟᱦᱟᱜ ᱦᱟᱸᱰᱮ ᱠᱚ ᱪᱟᱞᱟᱜᱼᱟ᱾ ᱦᱮᱸ, ᱟᱨᱦᱚᱸ ᱚᱱᱟ ᱪᱟᱵᱟᱭᱮᱱ ᱯᱚᱨᱮ ᱫᱚ ᱫᱤᱥᱚᱢ ᱵᱟᱦᱟ᱾ ᱟᱠᱚ ᱚᱱᱠᱟ ᱠᱚ ᱨᱚᱛᱷᱚ ᱡᱟᱛᱨᱟᱭᱮᱜᱼᱟ᱾ ᱜᱩᱢᱤᱫ ᱨᱮᱫᱚ ᱢᱤᱫ ᱫᱤᱱ, ᱟᱱᱫᱚᱯᱩᱨ ᱨᱮᱫᱚ ᱟᱨ ᱢᱤᱫ ᱫᱤᱱ, ᱠᱤᱧᱡᱷᱤᱨ ᱨᱮᱫᱚ ᱟᱨ ᱢᱤᱫ ᱫᱤᱱ, ᱯᱩᱨᱤ ᱨᱮᱫᱚ ᱡᱚᱛᱚ ᱠᱷᱚᱱ ᱢᱟᱨᱟᱝ ᱫᱚ, ᱚᱱᱟ ᱫᱚ ᱡᱚᱛᱚ ᱠᱷᱚᱱ ᱛᱟᱭᱚᱢ ᱛᱮ, ᱚᱱᱠᱟ ᱠᱚ ᱵᱚᱸᱜᱟᱜ ᱠᱟᱱᱟ᱾ ᱤᱠᱷᱟᱹᱱ ᱥᱟᱱᱛᱟᱲ ᱵᱟᱠᱚ ᱵᱩᱡᱷᱟᱹᱣ ᱫᱟᱲᱮᱭᱟᱜᱼᱟ ᱡᱮ ᱩᱱᱠᱩᱣᱟᱜ ᱫᱤᱥᱚᱢ ᱨᱮ ᱢᱮᱱᱟᱢᱟ, ᱩᱱᱠᱩ ᱛᱟᱞᱟᱨᱮᱢ ᱵᱚᱸᱜᱟ ᱵᱩᱨᱩᱜ ᱠᱟᱱᱟ, ᱮᱱᱠᱷᱟᱱ ᱟᱢ ᱵᱟᱭ ᱴᱷᱤᱠᱟᱹᱭᱮᱫ ᱢᱮᱛᱮ ᱟᱢ ᱫᱚᱢ ᱦᱤᱴᱟᱹᱝ ᱡᱟᱲᱟᱝ ᱜᱮᱭᱟ ᱢᱮᱱᱛᱮ? ᱯᱩᱨᱟᱹᱭ ᱯᱩᱥᱴᱟᱹᱣᱮᱫ ᱢᱮᱭᱟ, ᱟᱢ ᱫᱚ ᱡᱩᱢᱤᱫ ᱫᱚ ᱵᱟᱹᱱᱩᱜ ᱢᱮᱭᱟ᱾ ᱟᱨ ᱚᱱᱟ ᱡᱩᱢᱤᱫ ᱚᱠᱟ ᱠᱷᱚᱱ ᱦᱤᱡᱩᱜᱼᱟ? ᱡᱩᱢᱤᱫ ᱫᱚ ᱟᱹᱛᱩ ᱠᱷᱚᱱ ᱜᱮ ᱦᱤᱡᱩᱜᱼᱟ᱾ ᱚᱱᱟ ᱡᱩᱢᱤᱫ ᱚᱠᱟ ᱠᱷᱚᱱ ᱦᱤᱡᱩᱜᱼᱟ? ᱟᱹᱛᱩ ᱠᱷᱚᱱ ᱜᱮ᱾ ᱟᱵᱚ ᱡᱩᱫᱤ ᱵᱚ ᱢᱚᱱᱮ ᱵᱚ ᱠᱮᱴᱮᱡᱟ, ᱢᱩᱞᱩᱜ 5 ᱢᱟᱦᱟ ᱨᱮᱠᱚ ᱱᱮᱰᱟ ᱟᱠᱟᱫ ᱵᱮᱛᱠᱩᱸᱫᱽᱨᱤ ᱰᱟᱹᱦᱤ ᱨᱮ, ᱵᱟᱦᱟ ᱦᱚᱸ ᱢᱩᱞᱩᱜ 5 ᱢᱟᱦᱟ ᱞᱮ ᱵᱚᱸᱜᱟ, ᱢᱟᱜᱽ ᱦᱚᱸ ᱢᱩᱞᱩᱜ 5 ᱢᱟᱦᱟ ᱞᱮ ᱵᱚᱸᱜᱟ, ᱟᱹᱥᱟᱹᱲᱤᱭᱟᱹ ᱦᱚᱸ ᱢᱩᱞᱩᱜ 5 ᱢᱟᱦᱟ ᱞᱮ ᱵᱚᱸᱜᱟ, ᱮᱨᱚᱜ ᱦᱚᱸ ᱢᱩᱞᱩᱜ 5 ᱢᱟᱦᱟ ᱞᱮ ᱵᱚᱸᱜᱟ᱾ ᱱᱚᱣᱟ ᱡᱩᱫᱤ ᱵᱚ ᱠᱮᱴᱮᱡᱚᱜᱼᱟ, ᱢᱤᱫ ᱫᱤᱱ ᱦᱚᱸ ᱵᱟᱭ ᱚᱞᱚᱢ ᱵᱤᱞᱚᱢᱚᱜᱼᱟ᱾ ᱚᱞᱚᱢ ᱵᱤᱞᱚᱢᱚᱜᱼᱟ᱾ ᱛᱚ ᱱᱚᱣᱟ ᱠᱚ ᱵᱟᱲᱟᱭ ᱞᱟᱹᱠᱛᱤ ᱠᱟᱱᱟ᱾ ᱡᱚᱠᱷᱚᱱ ᱱᱚᱣᱟ ᱪᱟᱨᱪᱟ ᱵᱟᱝ ᱦᱩᱭᱩᱜᱼᱟ ᱟᱹᱛᱩ ᱫᱤᱥᱚᱢ ᱨᱮ, ᱚᱱᱟᱛᱮ ᱟᱭᱳ ᱦᱚᱲ ᱠᱚᱦᱚᱸ ᱵᱟᱠᱚ ᱵᱟᱲᱟᱭ ᱠᱟᱜᱼᱟ, ᱱᱩᱠᱩ ᱠᱚᱲᱟ ᱜᱤᱫᱽᱨᱟᱹ ᱠᱚᱦᱚᱸ ᱠᱟᱹᱴᱤᱡ ᱠᱟᱹᱴᱤᱡ ᱠᱚ ᱩᱱᱠᱩ ᱵᱟᱠᱚ ᱵᱟᱲᱟᱭ ᱠᱟᱜᱼᱟ᱾ ᱡᱟᱦᱟᱸ ᱛᱤᱱᱟᱹᱜ ᱵᱟᱵᱟ ᱦᱚᱲ ᱠᱚᱠᱚ ᱛᱟᱦᱮᱱᱟ, ᱩᱱᱠᱩ ᱜᱮᱠᱚ ᱵᱚᱸᱜᱟᱭᱟ, ᱩᱱᱠᱩ ᱠᱚ ᱫᱟᱱᱟᱝ ᱮᱱ ᱠᱷᱟᱱ ᱫᱚ ᱚᱱᱟ ᱫᱚ ᱢᱟᱞᱚᱴ ᱤᱫᱤᱜᱼᱟ᱾ ᱵᱩᱡᱷᱟᱹᱣ ᱠᱮᱜᱼᱟ ᱯᱮ? ᱟᱨ ᱚᱱᱟ ᱪᱮᱫᱟᱜ ᱵᱟᱵᱚ ᱢᱤᱫ ᱫᱟᱲᱮᱭᱟᱜᱼᱟ, ᱚᱱᱟᱧ ᱞᱟᱹᱭᱟᱫ ᱯᱮᱭᱟ᱾ ᱦᱮᱸ ᱪᱮ? ᱪᱮᱫᱟᱜ ᱵᱟᱵᱚ, ᱪᱮᱫ ᱪᱮᱫ ᱵᱟᱦᱟ ᱵᱚ ᱵᱚᱸᱜᱟᱭᱟ? ᱟᱯᱮ ᱢᱟ ᱢᱤᱫᱴᱟᱹᱜ ᱵᱟᱦᱟ ᱜᱮᱯᱮ ᱵᱚᱸᱜᱟᱭᱟ, ᱱᱤᱛᱚᱜ ᱜᱮ ᱱᱟᱦᱟᱜ ᱵᱟᱲᱟᱭ ᱯᱮ᱾ ᱤᱧ ᱞᱟᱹᱭ ᱛᱟᱨᱟ ᱟᱯᱮ ᱠᱟᱱᱟ, ᱟᱵᱚ ᱫᱚ ᱢᱚᱬᱮ ᱜᱚᱴᱟᱝ ᱵᱟᱦᱟ ᱢᱮᱱᱟᱜᱼᱟ᱾ ᱚᱱᱟ ᱵᱟᱦᱟ ᱠᱟᱹᱴᱤᱡ ᱪᱮᱫ ᱠᱟᱜ ᱯᱮ᱾ ᱟᱨ ᱩᱱᱠᱩ ᱵᱟᱦᱟ ᱢᱟᱹᱫᱽ ᱨᱮ ᱡᱚᱛᱚ ᱦᱚᱲᱟᱜ ᱢᱤᱫᱴᱟᱹᱜ ᱥᱟᱹᱜᱟᱹᱭ ᱢᱮᱱᱟᱜᱼᱟ᱾ ᱩᱱᱠᱩ ᱵᱟᱦᱟ ᱢᱟᱹᱫᱽ ᱨᱮ ᱡᱚᱛᱚ ᱦᱚᱲᱟᱜ ᱥᱟᱹᱜᱟᱹᱭ ᱢᱮᱱᱟᱜᱼᱟ᱾ ᱟᱨ ᱢᱚᱬᱮ ᱜᱚᱴᱟᱝ ᱵᱟᱦᱟ ᱱᱟᱦᱟᱜ ᱜᱤᱫᱽᱨᱟᱹ ᱠᱚ ᱟᱸᱡᱚᱢ ᱛᱟᱨᱟ ᱠᱟᱜ ᱯᱮ, ᱡᱮᱦᱮᱛᱩ ᱵᱟᱯᱮ ᱟᱸᱡᱚᱢ ᱟᱠᱟᱫ ᱛᱤᱥ ᱦᱚᱸ᱾ ᱢᱤᱫᱴᱟᱹᱜ ᱫᱚ ᱦᱩᱭᱩᱜ ᱠᱟᱱᱟ ᱚᱱᱮ ᱫᱟᱨᱮ ᱱᱟᱹᱲᱤ ᱨᱮ ᱡᱟᱦᱟᱸ ᱵᱟᱦᱟᱜ ᱠᱟᱱᱟ, ᱚᱱᱟ ᱢᱤᱫᱴᱟᱹᱜ ᱵᱟᱦᱟ᱾ ᱟᱨ ᱤᱧ ᱥᱟᱢᱟᱝ ᱨᱮ ᱡᱟᱦᱟᱸ ᱱᱩᱠᱩ ᱠᱩᱲᱤ ᱜᱤᱫᱽᱨᱟᱹ ᱠᱚ ᱫᱩᱲᱩᱵ ᱟᱠᱟᱱ, ᱱᱩᱠᱩ ᱢᱤᱫᱴᱟᱹᱝ ᱵᱟᱦᱟ, ᱵᱟᱦᱟ ᱠᱟᱱᱟ ᱠᱚ᱾ ᱵᱟᱲᱟᱭ ᱟᱠᱟᱫ ᱪᱮ ᱯᱮ ᱵᱟᱝ? ᱵᱟᱯᱮ ᱵᱟᱲᱟᱭ ᱟᱠᱟᱫ ᱠᱷᱟᱱ ᱱᱩᱠᱩ ᱢᱟᱹᱡᱷᱤ ᱢᱚᱬᱮ ᱦᱚᱲ ᱠᱚ ᱱᱟᱦᱟᱜ ᱤᱧ ᱠᱩᱞᱤ ᱠᱚᱣᱟ᱾ ᱡᱟᱦᱟᱸ ᱛᱤᱨᱮ ᱢᱤᱫᱴᱟᱹᱝ ᱟᱹᱛᱩ ᱵᱟᱹᱦᱩ ᱧᱮᱞ ᱠᱚ ᱪᱟᱞᱟᱜᱼᱟ, ᱚᱸᱰᱮ ᱠᱚ ᱠᱩᱯᱩᱞᱤᱜᱼᱟ, ᱢᱟᱱᱮ ᱦᱟᱱᱟ ᱟᱹᱛᱩ ᱠᱷᱚᱱ ᱯᱮ ᱦᱮᱡ ᱮᱱ ᱫᱚ ᱱᱚᱣᱟ ᱟᱹᱛᱩ ᱛᱮ, ᱚᱠᱟ ᱱᱟᱹᱢᱤᱛ ᱛᱮᱯᱮ ᱦᱮᱡ ᱟᱠᱟᱱᱟ? ᱟᱫᱚ ᱚᱱᱮ ᱩᱱ ᱡᱚᱦᱚᱜ ᱠᱚ ᱞᱟᱹᱭᱟ ᱩᱱᱠᱩ ᱢᱚᱬᱮ ᱦᱚᱲ, ᱵᱟᱝᱟ, ᱟᱞᱮ ᱫᱚ ᱢᱟᱹᱡᱷᱤ ᱵᱟᱲᱜᱮ ᱨᱮ ᱵᱟᱦᱟ ᱯᱷᱩᱴᱟᱹᱣ ᱟᱠᱟᱱᱟ, ᱵᱟᱦᱟ ᱪᱤᱭᱟᱹ ᱜᱮᱞᱮ ᱦᱮᱡ ᱟᱠᱟᱱᱟ᱾ ᱧᱟᱢ ᱠᱮᱫᱮᱭᱟ ᱯᱮ ᱵᱟᱦᱟ ᱚᱠᱚᱭ ᱠᱟᱱᱟᱭ? ᱠᱩᱲᱤ ᱢᱤᱫᱴᱟᱝ ᱮ ᱵᱟᱦᱟ ᱠᱟᱱᱟ᱾ ᱵᱩᱡᱷᱟᱹᱣ ᱠᱮᱜᱼᱟ ᱯᱮ? ᱵᱟᱨᱭᱟ ᱵᱟᱦᱟ ᱯᱮ ᱧᱟᱢ ᱠᱮᱜᱼᱟ᱾ ᱟᱨ ᱠᱩᱲᱤᱭᱟᱜ ᱦᱚᱲᱢᱚ ᱵᱷᱤᱛᱨᱤ ᱨᱮ ᱢᱤᱫᱴᱟᱝ ᱵᱟᱦᱟ ᱢᱮᱱᱟᱜᱼᱟ᱾ ᱛᱤᱱᱟᱹᱜ ᱦᱩᱭᱱᱟ? ᱯᱮᱭᱟ ᱦᱩᱭᱱᱟ᱾ ᱟᱨ ᱠᱩᱲᱤᱭᱟᱜ ᱵᱚᱦᱚᱜ ᱨᱮ ᱢᱤᱫᱴᱟᱝ ᱵᱟᱦᱟ ᱢᱮᱱᱟᱜᱼᱟ, ᱚᱱᱮ ᱡᱟᱦᱟᱸ ᱯᱮ ᱥᱤᱸᱫᱩᱨ ᱟᱠᱟᱱ ᱫᱚ, ᱚᱱᱟ ᱢᱤᱫᱴᱟᱝ ᱵᱟᱦᱟ᱾ ᱛᱤᱱᱟᱹᱜ ᱦᱩᱭᱱᱟ? ᱯᱩᱱᱭᱟᱹ ᱦᱩᱭᱱᱟ᱾ ᱟᱨ ᱢᱤᱫᱴᱟᱝ ᱫᱚ ᱛᱚᱣᱟ ᱵᱟᱦᱟ ᱠᱚ ᱢᱮᱛᱟᱜᱼᱟ, ᱚᱱᱟ ᱫᱚ ᱜᱚᱡ ᱜᱩᱨ ᱞᱮᱱᱠᱷᱟᱱ ᱫᱚ ᱡᱟᱝ ᱵᱟᱦᱟ ᱦᱩᱭᱩᱜᱼᱟ᱾ ᱢᱚᱬᱮ ᱜᱚᱴᱟᱝ ᱵᱟᱦᱟ᱾ ᱵᱩᱡᱷᱟᱹᱣ ᱠᱮᱜᱼᱟ ᱯᱮ? ᱜᱤᱫᱽᱨᱟᱹ ᱠᱚᱯᱮ ᱪᱮᱫ ᱠᱮᱜᱼᱟ ᱪᱮ ᱵᱟᱝᱟ? ᱪᱮᱫ ᱠᱮᱜᱼᱟ ᱯᱮ ᱢᱚᱬᱮ ᱜᱚᱴᱟᱝ? ᱩᱱᱠᱩ ᱵᱷᱤᱛᱨᱤ ᱨᱮ ᱥᱟᱹᱜᱟᱹᱭ ᱛᱟᱠᱚ ᱢᱮᱱᱟᱜᱼᱟ᱾ ᱩᱱᱠᱩ ᱵᱷᱤᱛᱨᱤ ᱨᱮ ᱥᱟᱹᱜᱟᱹᱭ ᱛᱟᱠᱚ ᱢᱮᱱᱟᱜᱼᱟ᱾ ᱠᱩᱲᱤ ᱢᱤᱫᱴᱟᱝ ᱮ ᱵᱟᱦᱟ ᱠᱟᱱᱟ, ᱟᱡ ᱡᱟᱦᱟᱸ ᱛᱤᱱ ᱨᱮᱠᱚ ᱤᱛᱩᱫ ᱥᱤᱸᱫᱩᱨᱮᱭᱟ, ᱚᱱᱟ ᱪᱮᱫ ᱠᱚ ᱢᱮᱱᱟ ᱯᱮ ᱵᱟᱲᱟᱭᱟ? ᱵᱟᱦᱟ ᱥᱟᱶ ᱠᱚ ᱥᱟᱶᱮ ᱠᱟᱱᱟ, ᱚᱱᱟ ᱛᱮᱠᱚ ᱢᱮᱱᱟ ᱵᱟᱦᱟ ᱥᱟᱶᱟᱜ ᱠᱟᱱᱟ᱾ ᱦᱳᱭ, ᱵᱩᱡᱷᱟᱹᱣ ᱠᱮᱜᱼᱟ ᱯᱮ? ᱡᱚᱠᱷᱚᱱ ᱠᱩᱲᱤ ᱢᱤᱫᱴᱮᱡ ᱵᱟᱦᱟ ᱠᱟᱱᱟ ᱟᱨ ᱱᱚᱣᱟ ᱢᱤᱫᱴᱮᱡ ᱵᱟᱦᱟ ᱠᱟᱱᱟ, ᱮᱱᱠᱷᱟᱱ ᱟᱹᱠᱤᱱᱟᱜ ᱥᱟᱹᱜᱟᱹᱭ ᱦᱮᱡ ᱮᱱᱟ ᱪᱮ ᱵᱟᱝᱟ ᱚᱸᱰᱮ? ᱵᱟᱦᱟ ᱥᱟᱶ ᱠᱚ ᱥᱟᱶᱮ ᱠᱟᱱᱟ᱾ ᱵᱩᱡᱷᱟᱹᱣ ᱠᱮᱜᱼᱟ ᱯᱮ? ᱟᱨ ᱡᱟᱦᱟᱸ ᱛᱤᱱ ᱨᱮᱦᱚᱸᱭ ᱜᱚᱡ ᱜᱩᱨᱩᱜ ᱠᱟᱱᱟ, ᱚᱠᱟ ᱠᱷᱚᱱ ᱡᱟᱝ ᱵᱟᱦᱟ ᱫᱚᱠᱚ ᱚᱰᱚᱠᱟ? ᱵᱚᱦᱚᱜ ᱠᱷᱚᱱ ᱜᱮᱠᱚ ᱚᱰᱚᱠᱟ᱾ ᱚᱸᱰᱮ ᱦᱚᱸ ᱥᱟᱹᱜᱟᱹᱭ ᱢᱮᱱᱟᱜ ᱜᱮᱭᱟ᱾ ᱟᱨ ᱱᱚᱜᱼᱚᱭ ᱡᱟᱦᱟᱸ ᱟᱡ ᱧᱩᱛᱩᱢ ᱛᱮ ᱢᱤᱫᱴᱟᱝ ᱮ ᱵᱟᱦᱟ ᱠᱟᱱᱟ, ᱟᱵᱚ ᱡᱟᱦᱟᱸ ᱟᱹᱛᱩ ᱫᱤᱥᱚᱢ ᱥᱟᱱᱛᱟᱲ ᱠᱚᱠᱚ ᱵᱟᱦᱟᱜᱼᱟ, ᱤᱧ ᱡᱟᱦᱟᱸ ᱛᱤᱱᱟᱹᱜ ᱤᱧ ᱫᱟᱬᱟ ᱟᱠᱟᱜᱼᱟ, ᱯᱨᱟᱭ ᱢᱟᱱᱮ 80 ᱵᱷᱟᱜᱽ ᱟᱹᱛᱩ ᱫᱚ ᱠᱩᱲᱤ ᱫᱚ ᱡᱟᱦᱮᱨ ᱛᱮᱫᱚ ᱵᱟᱠᱚ ᱥᱮᱱᱚᱜᱼᱟ᱾ ᱱᱚᱰᱮ ᱠᱚ ᱪᱟᱞᱟᱜ ᱠᱟᱱᱟ? ᱵᱟᱠᱚ ᱪᱟᱞᱟᱜ ᱠᱟᱱᱟ᱾ ᱦᱮᱸ, ᱵᱟᱦᱟ ᱡᱚᱦᱚᱜ ᱫᱚᱠᱚ ᱪᱟᱞᱟᱜᱼᱟ᱾ ᱛᱚ ᱵᱟᱥ, ᱡᱮᱦᱮᱛᱩ ᱟᱡ ᱢᱤᱫᱴᱟᱝ ᱮ ᱵᱟᱦᱟ ᱠᱟᱱᱟ, ᱟᱡ ᱧᱩᱛᱩᱢ ᱛᱮ ᱵᱟᱦᱟ ᱯᱟᱨᱟᱵᱽ ᱢᱟᱱᱟᱜ ᱠᱟᱱᱟ, ᱚᱱᱟ ᱡᱚᱦᱚᱜ ᱫᱚ ᱠᱩᱲᱤ ᱫᱚᱠᱚ ᱥᱮᱱᱚᱜᱼᱟ᱾ ᱵᱩᱡᱷᱟᱹᱣ ᱠᱮᱜᱼᱟ ᱛᱚᱯᱮ? ᱮᱴᱟᱜ ᱡᱚᱦᱚᱜ ᱫᱚ ᱚᱱᱠᱟ ᱫᱚ ᱵᱟᱠᱚ ᱥᱮᱱᱚᱜᱼᱟ᱾ ᱟᱫᱚ ᱱᱚᱜᱼᱚᱭ ᱠᱷᱟᱴᱚ ᱢᱟᱪᱷᱟ ᱵᱟᱦᱟ ᱠᱟᱛᱷᱟᱧ ᱞᱟᱹᱭᱟᱫ ᱯᱮᱭᱟ᱾ ᱵᱩᱡᱷᱟᱹᱣᱮᱫᱼᱟ ᱪᱮ ᱯᱮ ᱵᱟᱝ? ᱥᱚᱦᱨᱟᱭ ᱠᱟᱛᱷᱟ ᱚᱱᱠᱟᱧ ᱞᱟᱹᱭ ᱧᱚᱜ ᱟᱯᱮᱭᱟ, ᱠᱷᱟᱴᱚ ᱠᱷᱟᱴᱚᱧ ᱞᱟᱹᱭ ᱟᱯᱮᱭᱟ, ᱢᱟᱱᱮ ᱵᱟᱹᱧ ᱵᱤᱞᱚᱢᱟ᱾ ᱥᱚᱦᱨᱟᱭ ᱫᱚ ᱱᱟᱦᱟᱜ ᱟᱵᱚ ᱡᱟᱦᱟᱸ ᱵᱚ ᱯᱟᱹᱨᱠᱟᱹᱣ ᱟᱠᱟᱱ ᱫᱚ, ᱚᱱᱟ ᱯᱟᱹᱨᱠᱟᱹᱣ ᱠᱷᱚᱱ ᱫᱚ ᱱᱟᱥᱮᱱᱟᱜ ᱟᱞᱟᱫᱟ ᱫᱷᱟᱨᱟ ᱜᱤᱧ ᱞᱟᱹᱭᱟ᱾ ᱢᱟᱱᱮ ᱡᱟᱦᱟᱸ ᱵᱚ ᱵᱟᱲᱟᱭ ᱟᱠᱟᱫ ᱫᱚ, ᱱᱚᱰᱮ ᱫᱚ ᱛᱤᱥ ᱵᱚ ᱥᱚᱦᱨᱟᱭ ᱤᱧ ᱵᱟᱲᱟᱭ ᱥᱟᱱᱟᱧᱟ᱾ ᱚᱸᱰᱮ ᱡᱟᱦᱟᱸ ᱫᱚ ᱟᱢᱵᱟᱵᱟᱹᱥᱭᱟᱹ᱾ ᱟᱢᱵᱟᱵᱟᱹᱥᱭᱟᱹ ᱜᱮ᱾ ᱦᱳᱭ᱾ ᱱᱤᱛᱚᱝ ᱫᱚ ᱢᱩᱞᱩᱜ 5 ᱢᱟᱦᱟ ᱵᱚᱱ ᱥᱚᱦᱨᱟᱭ᱾ ᱛᱤᱱᱟᱹᱜ ᱫᱤᱱ ᱜᱟᱱ ᱠᱷᱚᱱ ᱪᱚᱝ? ᱟᱪᱪᱷᱟ, ᱦᱳᱭ᱾ 5 ᱵᱚᱪᱷᱚᱨ ᱜᱟᱱ ᱦᱩᱭᱱᱟ᱾ ᱦᱳᱭ, ᱡᱟᱦᱟᱸ ᱜᱮ᱾ ᱚᱱᱮ ᱡᱮ ᱠᱟᱛᱷᱟ ᱵᱟᱵᱚ ᱵᱩᱡᱷᱟᱹᱣ ᱫᱟᱲᱮᱭᱟᱜ ᱫᱚ, ᱚᱱᱮ ᱡᱮ ᱵᱮᱛᱠᱩᱸᱫᱽᱨᱤ ᱰᱟᱹᱦᱤ ᱨᱮ ᱪᱮᱫ ᱠᱷᱟᱹᱛᱤᱨ ᱠᱚ ᱱᱮᱰᱟ ᱠᱮᱜᱼᱟ ᱢᱩᱫ ᱠᱩᱱᱟᱹᱢᱤ ᱢᱮᱱᱛᱮ, ᱟᱨ ᱟᱵᱚ ᱡᱟᱦᱟᱸ ᱟᱵᱚ ᱞᱮᱠᱟᱛᱮᱵᱚ ᱢᱟᱱᱟᱣᱮᱫ ᱫᱚ, ᱡᱟᱦᱟᱸ ᱦᱤᱞᱳᱜ ᱜᱮᱵᱚᱱ ᱱᱮᱰᱟ ᱠᱮᱫ, 5 ᱢᱟᱦᱟ ᱛᱟᱭ, 6 ᱢᱟᱦᱟ ᱛᱟᱭ, ᱚᱱᱠᱟ, ᱚᱱᱟ ᱡᱮᱢᱚᱱ ᱟᱞᱚ ᱦᱤᱞᱟᱹᱝ ᱡᱟᱲᱟᱝᱚᱜ ᱢᱟ ᱢᱮᱱᱛᱮ ᱛᱮᱦᱮᱧᱟᱜ ᱪᱤᱨᱜᱟᱹᱞ ᱟᱠᱷᱲᱟ ᱫᱚ᱾ ᱥᱚᱦᱨᱟᱭ ᱢᱮᱱᱠᱷᱟᱱ ᱟᱵᱚ ᱪᱮᱫ ᱵᱚ ᱵᱩᱡᱷᱟᱹᱜᱼᱟ? ᱢᱟᱲᱟᱝ ᱚᱸᱰᱮ ᱵᱚ ᱦᱤᱡᱩᱜᱼᱟ᱾ ᱮᱱᱟᱝ ᱡᱟᱦᱟᱸ ᱞᱮᱠᱟᱧ ᱢᱮᱱ ᱠᱮᱜᱼᱟ, ᱵᱟᱦᱟ ᱢᱮᱱᱠᱷᱟᱱ ᱪᱮᱫ ᱵᱚ ᱵᱩᱡᱷᱟᱹᱜᱼᱟ? ᱱᱤᱛᱚᱜ ᱥᱚᱦᱨᱟᱭ ᱢᱮᱱᱠᱷᱟᱱ ᱪᱮᱫ ᱵᱚ ᱵᱩᱡᱷᱟᱹᱜᱼᱟ? ᱜᱤᱫᱽᱨᱟᱹ ᱠᱚᱵᱚ ᱵᱟᱰᱟᱭ ᱟᱠᱟᱫ ᱪᱮ ᱵᱟᱝ? ᱥᱚᱦᱨᱟᱭ ᱪᱮᱫ ᱯᱮ ᱵᱩᱡᱷᱟᱹᱜᱼᱟ? ᱵᱟᱯᱮ ᱵᱟᱰᱟᱭ ᱟᱠᱟᱫ? ᱤᱧᱤᱧ ᱞᱟᱹᱭ ᱟᱯᱮᱭᱟ᱾ ᱤᱧ ᱫᱚ, ᱦᱳᱭ, ᱦᱳᱭ ᱦᱚᱸ ᱵᱟᱯᱮ ᱢᱮᱱᱮᱜᱼᱟ, ᱵᱟᱝ ᱦᱚᱸ ᱵᱟᱝ᱾ ᱦᱳᱭ᱾ ᱛᱤᱨ ᱠᱚ? ᱪᱮᱫ ᱞᱮᱠᱟ? ᱥᱚᱦᱨᱟᱭ ᱢᱮᱱ ᱵᱟᱰᱟᱭ ᱟᱯᱮ ᱪᱮ ᱵᱟᱝ? ᱦᱳᱭ? ᱦᱳᱭ, ᱱᱚᱰᱮ ᱫᱚ ᱜᱟᱞᱢᱟᱨᱟᱜ ᱠᱟᱱᱟ ᱵᱚᱱ, ᱤᱧ ᱫᱚ ᱵᱷᱟᱥᱚᱱ ᱪᱮ, ᱱᱚᱣᱟ ᱫᱚ ᱵᱷᱟᱥᱚᱱ ᱢᱟᱨᱟᱣ ᱫᱚ ᱵᱟᱹᱧ ᱦᱮᱡ ᱟᱠᱟᱱᱟ, ᱟᱯᱮ ᱠᱚ ᱥᱟᱞᱟᱜ ᱵᱩᱯᱩᱡᱷᱟᱹᱜ ᱤᱧ ᱦᱮᱡ ᱟᱠᱟᱱᱟ᱾ ᱟᱯᱮ ᱦᱚᱸ ᱠᱤᱪᱷᱩ ᱯᱮ ᱞᱟᱹᱭᱟᱹᱧᱟ, ᱤᱧ ᱦᱚᱸ ᱠᱤᱪᱷᱩᱧ ᱞᱟᱹᱭᱟ᱾ ᱵᱟᱝ, ᱤᱧ ᱫᱚ ᱱᱚᱝᱠᱟ ᱠᱚ ᱞᱟᱹᱭ ᱟᱠᱟᱫᱤᱧᱟ ᱤᱧ ᱨᱤᱱ ᱦᱟᱲᱟᱢ ᱠᱚ, ᱢᱟᱱᱮ ᱤᱧ ᱨᱤᱱ ᱦᱟᱯᱲᱟᱢ ᱠᱚ, ᱜᱟᱹᱭ ᱠᱟᱰᱟ ᱠᱚᱣᱟᱜ ᱯᱟᱨᱟᱵᱽ ᱫᱚᱠᱚ ᱢᱮᱛᱟᱜᱼᱟ ᱥᱚᱦᱨᱟᱭ᱾ ᱟᱯᱮ ᱚᱱᱠᱟ ᱠᱚ ᱞᱟᱹᱭ ᱟᱠᱟᱫ ᱯᱮ ᱯᱟᱪᱷᱮ? ᱪᱮ ᱟᱯᱮ ᱟᱨ ᱚᱱᱟ ᱵᱷᱮᱜᱟᱨ ᱯᱮ ᱪᱮᱫ ᱟᱠᱟᱫ? ᱦᱮᱸ? ᱦᱳᱭ, ᱵᱟᱰᱟᱭ ᱜᱮᱭᱟ᱾ ᱵᱟᱝᱟ, ᱞᱟᱹᱭ ᱯᱮ, ᱢᱟᱱᱮ ᱪᱮᱫ ᱞᱮᱠᱟ ᱠᱚ ᱞᱟᱹᱭ ᱟᱠᱟᱫ ᱯᱮ ᱟᱯᱮ ᱫᱚ? ᱵᱟᱥ, ᱦᱳᱭ, ᱦᱚᱲ ᱠᱚᱜᱮ ᱱᱟᱦᱟᱜ ᱠᱚ ᱞᱟᱹᱭ, ᱟᱨ ᱮᱴᱟᱜ ᱰᱟᱹᱝᱨᱤ ᱠᱟᱰᱟ ᱢᱟ ᱵᱟᱠᱚ ᱞᱟᱹᱭᱟ᱾ ᱦᱮᱸ? ᱯᱟᱨᱟᱵᱽ ᱠᱟᱱᱟ᱾ ᱟᱫᱚ ᱤᱧ ᱫᱚ ᱦᱟᱸᱜ ᱚᱱᱟ ᱠᱷᱚᱱ ᱩᱞᱴᱟᱹᱧ ᱞᱟᱹᱭ ᱟᱯᱮᱭᱟ᱾ ᱩᱱᱠᱩ ᱡᱟᱦᱟᱸ ᱦᱟᱯᱲᱟᱢ ᱠᱚᱠᱚ ᱞᱟᱹᱭ ᱫᱚ, ᱚᱱᱟ ᱠᱷᱚᱱ ᱫᱚ ᱱᱟᱥᱮ ᱱᱟᱥᱮ ᱩᱞᱴᱟᱹᱧ ᱞᱟᱹᱭ ᱟᱯᱮᱭᱟ᱾ ᱟᱸᱡᱚᱢ ᱯᱮ, ᱡᱟᱦᱟᱸ ᱛᱤᱱ ᱨᱮ ᱱᱟᱦᱟᱜ ᱟᱯᱮ ᱦᱚᱸ ᱵᱷᱮᱣᱱᱟ ᱫᱷᱟᱨᱟ ᱯᱮ ᱵᱩᱡᱷᱟᱹᱣᱟ, ᱟᱨᱦᱚᱸ ᱯᱮ ᱠᱩᱞᱤᱭᱤᱧᱟ ᱪᱮ, ᱚᱱᱟᱛᱮ ᱠᱟᱱᱦᱮᱲ ᱥᱟᱺᱦᱤᱡ ᱟᱸᱡᱚᱢ ᱯᱮ᱾ ᱤᱧᱤᱧ ᱢᱮᱛᱟ ᱠᱚᱣᱟ, ᱡᱩᱫᱤ ᱰᱟᱹᱝᱨᱤ ᱠᱟᱰᱟ ᱠᱚᱣᱟᱜ ᱯᱟᱨᱟᱵᱽ ᱠᱟᱱᱟ, ᱮᱱᱠᱷᱟᱱ ᱰᱟᱹᱝᱨᱤ ᱠᱟᱰᱟ ᱦᱩᱱᱟᱹᱝ ᱠᱚ ᱯᱟᱨᱟᱵᱚᱜᱼᱟ᱾ ᱦᱚᱲ ᱫᱚ ᱪᱮᱫᱟᱜ ᱵᱚ ᱯᱟᱨᱟᱵᱚᱜ ᱠᱟᱱᱟ? ᱦᱚᱲ ᱫᱚ ᱪᱮᱫᱟᱜ ᱵᱚ ᱵᱚᱸᱜᱟᱭᱮᱜᱼᱟ? ᱟᱵᱚ ᱯᱟᱨᱟ ᱪᱟᱸᱫᱚ ᱯᱤᱪᱷᱤ ᱵᱚ ᱵᱚᱸᱜᱟᱜᱼᱟ, ᱮᱱᱟᱝ ᱨᱤᱧ ᱞᱟᱹᱭᱟᱫ ᱯᱮᱭᱟ᱾ ᱮᱱᱠᱷᱟᱱ ᱫᱚ ᱟᱵᱚᱣᱟᱜ ᱯᱟᱨᱟᱵᱽ ᱠᱟᱱᱟ ᱪᱮ ᱵᱟᱝ ᱠᱟᱱᱟ? ᱟᱵᱚᱣᱟᱜ ᱯᱟᱨᱟᱵᱽ ᱠᱟᱱᱟ᱾ ᱟᱠᱚ ᱫᱚᱵᱚ ᱯᱟᱨᱟᱵᱽ ᱛᱟᱨᱟᱭᱮᱫ ᱠᱚᱣᱟ᱾ ᱱᱚᱣᱟ ᱯᱩᱥᱴᱟᱹᱜ ᱯᱮ, ᱩᱱᱠᱩ ᱡᱟᱦᱟᱸᱭ ᱠᱚᱠᱚ ᱞᱟᱹᱭ ᱟᱯᱮ ᱫᱚ ᱱᱚᱣᱟ ᱫᱚ ᱰᱟᱹᱝᱨᱤ ᱠᱟᱰᱟ ᱠᱚᱣᱟᱜ ᱯᱟᱨᱟᱵᱽ ᱠᱟᱱᱟ, ᱩᱱᱠᱩ ᱫᱚ ᱞᱟᱹᱭ ᱟᱠᱚ ᱯᱮ, ᱱᱚᱣᱟ ᱫᱚ ᱰᱟᱹᱝᱨᱤ ᱠᱟᱰᱟ ᱠᱚᱣᱟᱜ ᱯᱟᱨᱟᱵᱽ ᱫᱚ ᱵᱟᱝ ᱠᱟᱱᱟ, ᱱᱚᱣᱟ ᱫᱚ ᱦᱚᱲᱟᱜ ᱯᱟᱨᱟᱵᱽ ᱠᱟᱱᱟ᱾ ᱟᱵᱚ ᱫᱚᱵᱚ ᱯᱟᱨᱟᱵᱽ ᱛᱟᱨᱟᱭᱮᱫ ᱠᱚᱣᱟ ᱟᱵᱚ ᱥᱟᱶᱛᱮ᱾ ᱟᱨ ᱥᱚᱦᱨᱟᱭ ᱫᱚ ᱪᱮᱫ ᱠᱟᱱᱟ? ᱟᱠᱚ ᱢᱟ ᱦᱟᱱᱮ ᱰᱟᱹᱝᱨᱤ ᱠᱟᱰᱟ ᱠᱚᱣᱟᱜ ᱯᱟᱨᱟᱵᱽ ᱠᱚ ᱞᱟᱹᱭ ᱠᱮᱜᱼᱟ᱾ ᱥᱚᱦᱨᱟᱭ ᱫᱚ ᱪᱮᱫ ᱠᱟᱱᱟ ᱤᱧᱤᱧ ᱞᱟᱹᱭ ᱟᱯᱮ ᱠᱟᱱᱟ᱾ ᱠᱟᱱᱦᱮᱲ ᱥᱮᱧ ᱟᱸᱡᱚᱢ ᱯᱮ, ᱢᱤᱫᱴᱮᱱ ᱥᱮᱨᱮᱧ ᱢᱟᱲᱟᱝ ᱤᱧ ᱞᱟᱹᱭ ᱟᱯᱮᱭᱟ᱾ ᱢᱤᱫᱴᱮᱱ ᱥᱮᱨᱮᱧ ᱢᱟᱲᱟᱝ ᱤᱧ ᱞᱟᱹᱭ ᱟᱯᱮᱭᱟ, ᱚᱱᱟ ᱟᱸᱡᱚᱢ ᱯᱮ ᱱᱟᱦᱟᱜ ᱟᱨ ᱟᱯᱮ ᱴᱷᱤᱠᱟᱹᱭ ᱯᱮ᱾ ᱩᱢᱤᱱ ᱫᱤᱱ ᱫᱚ ᱥᱚᱦᱨᱟᱭ ᱫᱚ ᱛᱚᱠᱟ ᱨᱮᱪᱚᱢ ᱛᱟᱦᱮᱸ ᱠᱟᱱ, ᱛᱚᱠᱟ ᱨᱮᱪᱚᱢ ᱟᱸᱜᱟ ᱟᱹᱭᱩᱵ ᱞᱮᱱ, ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ, ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ, ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ᱾ ᱢᱟ ᱚᱠᱚᱭ ᱠᱟᱱᱟᱭ ᱞᱟᱹᱭ ᱯᱮ? ᱴᱷᱤᱠᱟᱹ ᱞᱟᱜᱼᱟ ᱪᱮ ᱯᱮ ᱵᱟᱝᱜᱮ? ᱵᱟᱯᱮ ᱴᱷᱤᱠᱟᱹ ᱫᱟᱲᱮᱭᱟᱜᱼᱟ᱾ ᱟᱨ ᱫᱚᱦᱲᱟᱧ ᱨᱤᱯᱤᱴ ᱟᱯᱮ ᱠᱟᱱᱟ᱾ ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ, ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ, ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ, ᱢᱮᱱᱫᱚ ᱠᱷᱟᱹᱨᱟᱹᱭ ᱨᱮ᱾ ᱪᱤᱞᱤ ᱠᱟᱱᱟᱭ ᱩᱱᱤ ᱫᱚ? ᱴᱷᱤᱠᱟᱹ ᱠᱮᱜᱼᱟ ᱯᱮ ᱥᱚᱦᱨᱟᱭ ᱚᱠᱚᱭ? ᱩᱱᱤ ᱠᱟᱱᱟᱭ ᱥᱚᱦᱨᱟᱭ ᱫᱚ᱾ ᱟᱨ ᱚᱱᱟ ᱛᱮᱜᱮ ᱟᱭᱳ ᱦᱚᱲ ᱠᱚ ᱥᱮᱨᱮᱧᱟ᱾ ᱪᱮᱫ ᱠᱚ ᱥᱮᱨᱮᱧᱟ ᱯᱮ ᱵᱟᱲᱟᱭᱟ? ᱥᱚᱦᱨᱟᱭ ᱟᱜᱷᱟᱬ ᱵᱚᱸᱜᱟ ᱞᱩᱠᱷᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ᱾ ᱫᱩᱣᱟᱹᱨ ᱯᱤᱪᱷᱤ ᱜᱷᱟᱹᱨᱱᱤ ᱜᱮᱡ ᱜᱩᱨᱤᱡ ᱢᱮ, ᱵᱷᱤᱛᱟᱹᱨ ᱫᱩᱣᱟᱹᱨ ᱜᱷᱟᱹᱨᱱᱤ ᱞᱩᱸᱰᱟᱹ ᱚᱰᱚᱠ ᱢᱮ᱾ ᱚᱱᱠᱟ ᱠᱚ ᱥᱮᱨᱮᱧᱮᱜᱼᱟ ᱪᱮ ᱵᱟᱝ? ᱪᱮᱫ ᱠᱷᱟᱹᱛᱤᱨ ᱠᱚ ᱥᱮᱨᱮᱧᱮᱜᱼᱟ? ᱩᱱᱤ ᱠᱟᱱᱟᱭ ᱥᱚᱦᱨᱟᱭ ᱫᱚ᱾ ᱵᱩᱡᱷᱟᱹᱣ ᱠᱮᱜᱼᱟ ᱛᱚᱯᱮ? ᱟᱨ ᱚᱱᱟ ᱟᱹᱲᱟᱹ, ᱥᱚᱦᱨᱟᱭ ᱟᱹᱲᱟᱹ ᱱᱤᱛᱚᱜ ᱵᱚ ᱪᱟᱞᱟᱜᱼᱟ᱾ ᱥᱚᱦᱨᱟᱭ ᱢᱤᱫᱴᱟᱝ ᱥᱚᱵᱫᱚ ᱢᱮᱱᱟᱜᱼᱟ, ᱟᱵᱚ ᱚᱱᱟ ᱥᱚᱵᱫᱚ ᱠᱷᱚᱱ ᱵᱚ ᱵᱤᱥᱞᱮᱥᱚᱱᱟ᱾ ᱮᱱᱟᱝ ᱡᱟᱦᱟᱸ ᱞᱮᱠᱟ ᱵᱟᱦᱟ ᱢᱤᱫᱴᱟᱝ ᱡᱤᱱᱤᱥ ᱵᱚ ᱵᱤᱥᱞᱮᱥᱚᱱ ᱠᱮᱜᱼᱟ, ᱵᱟᱦᱟ ᱵᱚᱸᱜᱟ, ᱵᱟᱠᱷᱟᱱ ᱚᱱᱟ ᱯᱷᱟᱹᱜᱩᱱ ᱵᱚᱸᱜᱟ ᱵᱚ ᱧᱩᱛᱩᱢ ᱠᱮᱜᱼᱟ, ᱚᱱᱠᱟᱜᱮ ᱱᱚᱣᱟ ᱥᱚᱦᱨᱟᱭ ᱟᱹᱲᱟᱹ ᱵᱚ ᱵᱤᱥᱞᱮᱥᱚᱱᱟ᱾ ᱥᱚᱦᱚᱨ ᱯᱮ ᱵᱟᱲᱟᱭᱟ? ᱥᱚᱦᱚᱨ? ᱚᱠᱚᱭ ᱠᱚ ᱠᱚᱲᱟ ᱦᱚᱲ ᱯᱮ ᱵᱟᱲᱟᱭᱟ ᱥᱚᱦᱚᱨ? ᱜᱤᱫᱽᱨᱟᱹ ᱵᱟᱯᱮ ᱵᱟᱲᱟᱭ ᱠᱷᱟᱱ ᱞᱟᱹᱭ ᱯᱮ ᱵᱟᱝ ᱜᱮ᱾ ᱡᱟᱦᱟᱸ ᱪᱚᱴ ᱥᱮᱫ ᱠᱚ ᱤᱭᱟᱹᱭᱟ, ᱱᱚᱜᱼᱚᱭ ᱱᱚᱣᱟ ᱫᱚᱠᱚ ᱢᱮᱛᱟᱜᱼᱟ ᱥᱚᱦᱚᱨ ᱜᱚᱫ ᱠᱟᱜ᱾ ᱟᱨ ᱡᱩᱫᱤ ᱪᱚᱴ ᱠᱷᱚᱱᱤᱧ ᱤᱭᱟᱹ ᱜᱚᱫ ᱠᱟᱜ, ᱚᱱᱟ ᱫᱚᱠᱚ ᱢᱮᱛᱟᱜᱼᱟ ᱦᱚᱥᱚᱨ ᱜᱚᱫ ᱠᱟᱜ ᱢᱮ᱾ ᱥᱚᱦᱚᱨ ᱨᱮᱭᱟᱜ ᱩᱞᱴᱟᱹ ᱥᱟᱵᱟᱫ ᱫᱚ ᱦᱩᱭᱩᱜ ᱠᱟᱱᱟ ᱦᱚᱥᱚᱨ᱾ ᱥᱚᱦᱚᱨ ᱯᱮ ᱵᱩᱡᱷᱟᱹᱣ ᱠᱮᱜᱼᱟ ᱪᱮ? ᱦᱮᱸ? ᱢᱤᱫᱴᱮᱡ ᱪᱚᱴ ᱥᱮᱫ ᱢᱮᱱᱟᱜ ᱠᱷᱟᱱ ᱢᱟ ᱥᱚᱦᱚᱨ ᱜᱚᱫ ᱠᱟᱜ ᱢᱮ᱾ ᱢᱤᱛᱟᱹᱧᱟ, ᱥᱚᱦᱚᱨ᱾ ᱥᱚᱦᱚᱨᱟᱭ᱾ ᱪᱮᱫ ᱮ ᱥᱚᱦᱚᱨᱟ? ᱤᱧ ᱟᱢᱟᱜ ᱯᱮ ᱢᱤᱛᱟᱹᱧ ᱠᱟᱱᱟ, ᱠᱚᱞᱚᱢᱮ ᱥᱚᱦᱚᱨ ᱜᱚᱫ ᱠᱟᱜ ᱢᱮ᱾ ᱦᱮᱸ ᱪᱮ ᱵᱟᱠᱷᱟᱱ ᱚᱱᱟ ᱪᱮᱫ ᱵᱟᱛᱟ ᱠᱚ ᱪᱮᱫ ᱪᱷᱟᱴᱟᱱ ᱠᱚ ᱥᱚᱦᱚᱨᱟᱭ᱾ ᱵᱩᱡᱷᱟᱹᱣ? ᱠᱤᱱᱛᱩ ᱚᱱᱮ ᱡᱮ ᱥᱤᱨᱡᱚᱱ ᱨᱮᱭᱟᱜ ᱩᱱ ᱡᱚᱦᱚᱜ ᱫᱚ ᱪᱮᱫ ᱮ ᱥᱚᱦᱚᱨᱟ? ᱩᱱ ᱡᱚᱦᱚᱜ ᱫᱚ ᱦᱩᱲᱩ ᱜᱮᱞᱮ ᱚᱱᱟ ᱪᱟᱸᱫᱚ ᱨᱮᱫᱚ ᱡᱚᱛᱚ ᱥᱚᱦᱚᱨ ᱨᱟᱠᱟᱵ ᱪᱟᱵᱟ᱾ ᱵᱩᱡᱷᱟᱹᱣ ᱠᱮᱜᱼᱟ ᱯᱮ ᱥᱚᱦᱨᱟᱭ ᱪᱟᱸᱫᱚ? ᱢᱟᱱᱮ ᱫᱟᱸᱥᱟᱭ ᱛᱟᱭᱚᱢ ᱡᱟᱦᱟᱸ ᱪᱟᱸᱫᱚ ᱦᱤᱡᱩᱜᱼᱟ, ᱚᱱᱟ ᱪᱟᱸᱫᱚ ᱨᱮᱫᱚ ᱩᱱᱤ ᱡᱟᱦᱟᱸᱭ ᱥᱚᱦᱨᱟᱭ ᱵᱚ ᱢᱮᱱᱮᱫ ᱫᱚ ᱦᱩᱲᱩ, ᱚᱱᱟ ᱜᱮᱞᱮ ᱫᱚ ᱪᱚᱴ ᱥᱮᱫ ᱥᱚᱦᱚᱨ ᱨᱟᱠᱟᱵ ᱪᱟᱵᱟ ᱠᱚᱣᱟ᱾ ᱧᱟᱢ ᱠᱮᱜᱼᱟ ᱯᱮ ᱥᱚᱦᱨᱟᱭ ᱪᱟᱸᱫᱚ? ᱚᱱᱟ ᱪᱟᱸᱫᱚ ᱨᱮ ᱡᱟᱦᱟᱸ ᱵᱚ ᱵᱚᱸᱜᱟᱭᱮᱱᱟ, ᱚᱱᱟ ᱫᱚᱵᱚ ᱢᱮᱱ ᱠᱮᱜᱼᱟ ᱥᱚᱦᱨᱟᱭ ᱵᱚᱸᱜᱟ᱾ ᱧᱟᱢ ᱠᱮᱜᱼᱟ ᱯᱮ ᱥᱚᱦᱨᱟᱭ ᱵᱚᱸᱜᱟ? ᱜᱤᱫᱽᱨᱟᱹ ᱠᱚ, ᱦᱮᱸ? ᱪᱮ ᱟᱨ ᱚᱠᱟ ᱠᱚᱨᱮ ᱵᱷᱩᱞ ᱵᱷᱟᱴᱠᱟ ᱯᱮ ᱧᱟᱢᱮᱜᱼᱟ? ᱵᱟᱥ, ᱚᱱᱟ ᱱᱤᱛᱚᱜ ᱵᱚ ᱦᱤᱡᱩᱜᱼᱟ᱾ ᱱᱚᱜᱼᱚᱭ ᱡᱮ ᱡᱚᱛᱚ ᱵᱚᱸᱜᱟ ᱢᱩᱞᱩᱜ 5 ᱢᱟᱦᱟ ᱠᱚ ᱱᱮᱰᱟ ᱠᱮᱫ ᱫᱚ, ᱱᱚᱣᱟ ᱪᱮᱫᱟᱜ ᱠᱩᱱᱟᱹᱢᱤ ᱨᱮᱠᱚ ᱱᱮᱰᱟ ᱠᱮᱜᱼᱟ? ᱵᱩᱡᱷᱟᱹᱣ ᱠᱮᱜᱼᱟ ᱯᱮ? ᱮᱴᱟᱜ ᱵᱚᱸᱜᱟ ᱠᱚ ᱢᱟᱧ ᱞᱟᱹᱭᱟᱫ ᱯᱮᱭᱟ ᱢᱩᱞᱩᱜ 5 ᱢᱟᱦᱟ ᱠᱚ ᱱᱮᱰᱟ, ᱱᱚᱣᱟ ᱪᱮᱫᱟᱜ ᱠᱩᱱᱟᱹᱢᱤ ᱠᱚ ᱱᱮᱰᱟ ᱠᱮᱜᱼᱟ? ᱱᱚᱣᱟ ᱵᱟᱲᱟᱭ ᱞᱟᱹᱜᱤᱫ ᱛᱮᱠᱷᱟᱱ ᱫᱚ ᱢᱤᱫᱴᱟᱝ ᱟᱵᱚᱣᱟᱜ ᱱᱟᱜᱟᱢ ᱵᱟ ᱟᱵᱚᱣᱟᱜ ᱡᱟᱦᱟᱸ ᱠᱟᱛᱷᱟ ᱠᱚ ᱢᱮᱱᱟᱜᱼᱟ, ᱚᱱᱟ ᱫᱚ ᱛᱷᱩᱛᱤ, ᱯᱩᱦᱴᱤ, ᱵᱟᱠᱷᱮᱬ, ᱵᱤᱱᱛᱤ, ᱥᱚᱦᱨᱟᱭ ᱥᱮᱨᱮᱧ, ᱱᱚᱜᱼᱚ ᱱᱚᱣᱟ ᱠᱚᱨᱮ ᱠᱷᱚᱱ ᱜᱮ ᱱᱚᱣᱟ ᱠᱚᱫᱚ ᱧᱟᱢᱚᱜᱼᱟ᱾ ᱟᱫᱚ ᱟᱵᱚᱨᱮᱱ ᱟᱭᱳ ᱵᱟᱵᱟ ᱠᱚ ᱡᱟᱦᱟᱸ ᱛᱤᱱᱟᱹᱜ ᱠᱚ ᱵᱟᱲᱟᱭᱟ ᱟᱨ ᱡᱟᱦᱟᱸ ᱛᱤᱱᱟᱹᱜ ᱵᱟᱠᱚ ᱵᱟᱲᱟᱭᱟ, ᱚᱠᱚᱭ ᱠᱚᱫᱚ ᱠᱚ ᱞᱟᱹᱞᱟᱹᱭᱟ, ᱚᱠᱚᱭ ᱠᱚᱫᱚ ᱵᱟᱠᱚ ᱞᱟᱹᱞᱟᱹᱭᱟ᱾ ᱪᱮᱫᱟᱜ ᱵᱟᱠᱚ ᱞᱟᱹᱞᱟᱹᱭᱟ ᱯᱮ ᱵᱟᱲᱟᱭᱟ? ᱢᱮᱱᱟ ᱠᱚ, "ᱦᱟᱯᱮ ᱥᱮᱭᱟ ᱢᱤᱱᱟᱹᱧ ᱜᱮᱫᱚ ᱱᱟᱦᱟᱜ, ᱟᱹᱣᱨᱤᱧ ᱜᱩᱡᱩᱜᱼᱟ, ᱞᱟᱹᱭ ᱟᱯᱮ ᱜᱮᱫᱚ ᱱᱟᱦᱟᱜ ᱤᱧ᱾" ᱟᱫᱚ ᱟᱡ ᱤᱱᱟᱹᱜ ᱛᱮᱜᱮ ᱜᱚᱡ ᱪᱟᱵᱟᱜᱼᱟᱭ, ᱟᱨ ᱚᱱᱟ ᱠᱟᱛᱷᱟ ᱫᱚ ᱟᱯᱮ ᱫᱚ ᱵᱟᱭ ᱞᱟᱹᱭ ᱛᱟᱨᱟ ᱟᱯᱮᱭᱟ᱾ ᱱᱚᱜᱼᱚᱭ ᱱᱚᱝᱠᱟ ᱛᱮᱜᱮ ᱟᱵᱚ ᱫᱚ ᱛᱟᱭᱚᱢ ᱫᱚ ᱵᱟᱵᱚ ᱵᱟᱲᱟᱭ ᱫᱟᱲᱮᱭᱟᱫᱼᱟ, ᱵᱟᱠᱚ ᱞᱟᱹᱭ ᱟᱠᱟᱣᱟᱫ ᱵᱚᱱᱟ᱾ ᱟᱫᱚ ᱚᱸᱰᱮ ᱠᱷᱚᱱ ᱜᱮ ᱢᱤᱫᱴᱟᱝ ᱠᱟᱛᱷᱟᱧ ᱞᱟᱹᱭ ᱟᱯᱮᱭᱟ ᱵᱟ ᱠᱟᱹᱦᱱᱤᱧ ᱞᱟᱹᱭ ᱟᱯᱮᱭᱟ, ᱟᱸᱡᱚᱢ ᱯᱮ ᱛᱟᱵᱚᱱ᱾ ᱥᱮᱫᱟᱭ ᱡᱩᱜᱽ ᱨᱮ, ᱵᱩᱡᱷᱟᱹᱣᱮᱫᱼᱟ ᱯᱮ ᱪᱮᱫ ᱠᱷᱟᱹᱛᱤᱨ ᱱᱟᱦᱟᱜ ᱰᱟᱹᱝᱨᱤ ᱠᱟᱰᱟ ᱦᱟᱜ ᱯᱟᱨᱟᱵᱽ ᱵᱚ ᱢᱮᱱᱮᱜᱼᱟ? ᱥᱮᱫᱟᱭ ᱡᱩᱜᱽ ᱨᱮ ᱟᱹᱰᱤ ᱟᱢᱫᱟ, ᱢᱟᱱᱮ ᱡᱟᱦᱟᱸ ᱛᱤᱱ ᱨᱮᱵᱚ ᱠᱤᱥᱟᱹᱬ ᱮᱱᱟ, ᱱᱚᱝᱠᱟ ᱠᱚ ᱥᱮᱨᱮᱧᱟ, "ᱪᱟᱹᱭ ᱪᱟᱢᱯᱟ ᱜᱟᱲ, ᱞᱤᱞᱤ ᱵᱤᱪᱷᱤ, ᱵᱟᱫᱚᱞᱤ ᱠᱚᱭᱰᱟ, ᱞᱤᱠᱷᱚᱱ ᱜᱚᱲᱦᱚᱱ", ᱚᱱᱟ ᱡᱟᱭᱜᱟ ᱠᱚᱨᱮ ᱫᱚ ᱯᱩᱨᱟᱹ ᱟᱱᱮᱡ ᱫᱷᱟᱱᱮᱡ ᱠᱤᱥᱟᱹᱬ ᱵᱚ ᱛᱟᱦᱮᱸ ᱠᱟᱱᱟ᱾ ᱟᱨ ᱚᱱᱮ ᱩᱱ ᱡᱚᱦᱚᱜ ᱫᱚ ᱰᱟᱹᱝᱨᱤ ᱠᱟᱰᱟ ᱦᱚᱸ ᱟᱹᱰᱤ ᱟᱢᱫᱟ ᱠᱚ ᱛᱟᱦᱮᱸ ᱠᱟᱱᱟ᱾ ᱞᱟᱹᱭᱟᱫ ᱯᱮ, ᱦᱟᱯᱮ ᱥᱮᱱᱟᱜ ᱤᱧ ᱞᱟᱹᱭ ᱟᱯᱮᱭᱟ, ᱜᱚᱡ ᱛᱟᱨᱟ ᱮᱱᱟ ᱨᱮᱦᱚᱸ ᱵᱟᱭ ᱞᱟᱹᱭᱟ᱾ ᱤᱧ ᱦᱮᱡ ᱟᱠᱟᱱ ᱨᱮᱦᱚᱸᱧ ᱞᱟᱹᱭ ᱛᱟᱨᱟ ᱟᱯᱮ ᱠᱟᱱᱟ, ᱟᱯᱮ ᱜᱤᱫᱽᱨᱟᱹ ᱠᱚ ᱟᱸᱡᱚᱢ ᱠᱟᱜ ᱯᱮ᱾ ᱥᱮᱫᱟᱭ ᱡᱩᱜᱽ ᱨᱮ ᱟᱱᱮᱡ ᱫᱷᱟᱱᱮᱡ ᱠᱤᱥᱟᱹᱬ ᱵᱚ ᱛᱟᱦᱮᱸᱭᱟ, ᱩᱱ ᱡᱚᱦᱚᱜ ᱨᱮᱜᱮ ᱰᱟᱹᱝᱨᱤ ᱠᱟᱰᱟ ᱦᱚᱸ ᱩᱛᱤ ᱥᱩᱛᱤ ᱠᱚ ᱛᱟᱦᱮᱸᱭᱟ᱾ ᱟᱨ ᱚᱱᱮ ᱩᱱ ᱡᱚᱦᱚᱜ ᱜᱮ ᱟᱵᱚ ᱫᱚ ᱪᱮᱫ ᱵᱚ ᱪᱮᱠᱟ ᱠᱮᱜᱼᱟ? ᱩᱱᱠᱩ ᱫᱚ ᱟᱹᱰᱤ ᱡᱳᱨ ᱵᱚ ᱦᱟᱨᱠᱮᱛ ᱠᱮᱫ ᱠᱚᱣᱟ, ᱥᱟᱥᱮᱛ ᱠᱮᱫ ᱠᱚᱣᱟ᱾ ᱩᱱᱠᱩ ᱟᱞᱚ ᱯᱮ ᱨᱚᱲᱟ, ᱱᱚᱣᱟ ᱜᱮ ᱱᱟᱦᱟᱜ ᱤᱢᱯᱚᱨᱴᱟᱱᱴ ᱫᱚ᱾ ᱢᱟᱱᱮ ᱚᱱᱟ ᱡᱩᱜᱽ ᱨᱮᱜᱮ ᱟᱵᱚ ᱩᱱᱠᱩ ᱩᱛᱤ ᱥᱩᱛᱤ ᱵᱚ ᱦᱟᱨᱠᱮᱛ ᱠᱮᱫ ᱠᱚᱣᱟ, ᱥᱟᱥᱮᱛ ᱠᱮᱫ ᱠᱚᱣᱟ, ᱟᱨ ᱥᱮᱵᱟ ᱡᱚᱛᱚᱱ ᱵᱟᱵᱚ ᱮᱢᱟᱫ ᱠᱚᱣᱟ᱾ ᱮᱱᱠᱷᱟᱱ ᱪᱮᱫ ᱠᱚ ᱪᱤᱠᱟᱹᱭᱮᱱᱟ? ᱩᱱᱠᱩ ᱠᱚ ᱟᱹᱲᱤᱥᱮᱱᱟ᱾ ᱚᱠᱟ ᱨᱮᱫᱚ ᱵᱚ ᱥᱤᱭᱟᱫ ᱠᱚᱣᱟ, ᱚᱠᱟ ᱨᱮᱫᱚ ᱵᱚ ᱠᱟᱨᱦᱟᱣᱟᱫ ᱠᱚᱣᱟ, ᱚᱠᱟ ᱨᱮᱫᱚ ᱵᱚ ᱫᱟᱞ ᱠᱮᱫ ᱠᱚᱣᱟ, ᱚᱠᱟ ᱨᱮᱫᱚ ᱵᱚ ᱥᱤᱭᱟᱫ ᱠᱚᱣᱟ ᱜᱚᱴᱟ ᱫᱤᱱ᱾ ᱟᱨ ᱟᱠᱚᱣᱟᱜ ᱟᱨᱡᱟᱣᱟᱜ ᱚᱱᱟ ᱫᱚᱵᱚ ᱡᱚᱢ ᱠᱮᱜᱼᱟ ᱵᱚ, ᱧᱩ ᱠᱮᱜᱼᱟ ᱵᱚ, ᱮᱱᱮᱡ ᱠᱮᱜᱼᱟ ᱵᱚ, ᱥᱮᱨᱮᱧ ᱠᱮᱜᱼᱟ ᱵᱚ, ᱯᱟᱨᱟᱵᱽ ᱧᱩᱛᱩᱢ ᱛᱮᱵᱚ ᱢᱟᱱᱟᱣ ᱠᱮᱜᱼᱟ᱾ ᱟᱨ ᱟᱠᱚ ᱫᱚ ᱢᱤᱫ ᱫᱤᱱ ᱜᱟᱱ ᱦᱚᱸ ᱟᱠᱚ ᱞᱟᱹᱜᱤᱫ ᱫᱚ ᱥᱮᱵᱟ ᱡᱚᱛᱚᱱ ᱪᱮ ᱡᱤᱨᱟᱹᱜ ᱚᱠᱛᱚ ᱵᱟᱵᱚ ᱮᱢᱟᱫ ᱠᱚᱣᱟ᱾ ᱚᱱᱟ ᱠᱷᱟᱹᱛᱤᱨ ᱛᱮ ᱪᱮᱫ ᱠᱚ ᱪᱮᱠᱟ ᱠᱮᱜᱼᱟ? ᱩᱱᱠᱩ ᱠᱚ ᱟᱹᱲᱤᱥᱮᱱᱟ᱾ ᱩᱱᱠᱩ ᱡᱟᱦᱟᱸᱭ ᱟᱵᱚ ᱥᱤᱨᱡᱚᱱ ᱟᱠᱟᱫ ᱵᱚᱱ ᱫᱚ, ᱟᱹᱜᱩ ᱟᱠᱟᱫ ᱵᱚᱱ ᱫᱚᱭ, ᱩᱱᱤ ᱥᱤᱨᱡᱚᱱᱤᱭᱟᱹ ᱴᱷᱮᱱ ᱠᱚ ᱨᱟᱜ ᱱᱮᱦᱚᱨᱮᱱᱟ ᱡᱮ ᱱᱩᱠᱩ ᱢᱟᱹᱱᱢᱤ ᱛᱩᱞᱩᱡ ᱫᱚ ᱟᱞᱮ ᱫᱚ ᱟᱨ ᱵᱟᱞᱮ ᱛᱟᱦᱮᱱᱟ᱾ ᱱᱩᱠᱩ ᱢᱟᱹᱱᱢᱤ ᱩᱛᱤ ᱥᱩᱛᱤ ᱟᱞᱮ ᱠᱚ ᱠᱷᱟᱴᱟᱣᱮᱫ ᱞᱮᱭᱟ, ᱫᱟᱞᱮᱫ ᱞᱮᱭᱟ ᱠᱚ, ᱛᱚᱞᱮᱫ ᱞᱮᱭᱟ ᱠᱚ, ᱠᱩᱴᱟᱹᱢᱮᱫ ᱞᱮᱭᱟ ᱠᱚ, ᱪᱤᱠᱟᱹᱭᱮᱫ ᱞᱮᱭᱟ ᱠᱚ᱾ ᱱᱩᱠᱩ ᱛᱩᱞᱩᱡ ᱫᱚ ᱟᱨ ᱟᱞᱮ ᱵᱟᱞᱮ ᱛᱟᱦᱮᱱᱟ᱾ ᱟᱞᱮ ᱚᱠᱟ ᱞᱮᱠᱟᱢ ᱥᱤᱨᱡᱚᱱ ᱟᱠᱟᱫ ᱞᱮᱭᱟ, ᱚᱱᱠᱟ ᱜᱮ ᱟᱞᱮ ᱫᱚ ᱤᱫᱤ ᱨᱩᱣᱟᱹᱲ ᱞᱮᱢ᱾ ᱡᱚᱠᱷᱚᱱ ᱱᱚᱜᱼᱚ ᱱᱚᱝᱠᱟ ᱠᱚ ᱢᱮᱱ ᱟᱠᱟᱫᱼᱟ, ᱟᱨ ᱚᱱᱟ ᱦᱚᱸ ᱩᱱᱤ ᱡᱟᱦᱟᱸ ᱥᱤᱨᱡᱚᱱᱤᱭᱟᱹ ᱦᱚᱸᱭ ᱵᱟᱲᱟᱭ ᱟᱠᱟᱫᱼᱟ ᱡᱮ ᱱᱩᱠᱩ ᱥᱟᱹᱨᱤᱜᱮ ᱟᱥᱟᱲ ᱵᱚᱸᱜᱟ ᱟᱠᱚ ᱜᱚᱲᱟ ᱫᱚ ᱛᱟᱠᱚ ᱱᱚᱜᱼᱚ ᱱᱩᱱᱟᱹᱜ ᱰᱷᱮᱨ ᱰᱷᱚᱲᱟ ᱠᱚᱜᱼᱟ, ᱮᱠᱵᱟᱨ ᱚᱱᱟ ᱫᱟᱜ ᱦᱚᱸ ᱡᱚᱨᱚᱜ ᱜᱮᱭᱟ ᱟᱨ ᱜᱚᱲᱟ ᱦᱚᱸ ᱰᱷᱚᱲᱟ ᱠᱚᱜᱼᱟ, ᱟᱨ ᱚᱸᱰᱮ ᱜᱮᱠᱚ ᱫᱚᱦᱚ ᱠᱟᱠᱚᱣᱟ᱾ ᱱᱟᱥᱮᱱᱟᱜ ᱟᱠᱚ ᱞᱟᱹᱜᱤᱫ ᱦᱚᱸ ᱥᱮᱵᱟ ᱡᱚᱛᱚᱱ ᱫᱚ ᱵᱟᱹᱱᱩᱜ ᱟᱱᱟᱝ, ᱪᱮ ᱡᱤᱨᱟᱹᱣ ᱚᱠᱛᱚ ᱦᱚᱸ ᱵᱟᱹᱱᱩᱜ ᱟᱱᱟᱝ᱾ ᱟᱫᱚ ᱚᱱᱟᱛᱮ ᱩᱱᱤ ᱪᱮᱫ ᱮ ᱪᱮᱠᱟ ᱠᱮᱜᱼᱟ? ᱩᱱᱤ ᱫᱚᱭ ᱪᱷᱟᱱ ᱠᱟᱫ ᱠᱚᱣᱟ, ᱢᱟᱱᱮ ᱫᱟᱱᱟᱝ ᱠᱮᱫ ᱠᱚᱣᱟᱭ᱾ ᱚᱱᱟ ᱫᱟᱱᱟᱝ ᱚᱠᱛᱚ ᱫᱚ ᱛᱟᱦᱮᱸ ᱠᱟᱱᱟ ᱫᱟᱸᱥᱟᱭ ᱵᱚᱸᱜᱟ ᱟᱢᱵᱟᱵᱟᱹᱥᱭᱟᱹ᱾ ᱪᱮᱫ ᱤᱧ ᱢᱮᱱ ᱠᱮᱜᱼᱟ? ᱚᱱᱟ ᱫᱟᱸᱥᱟᱭ ᱵᱚᱸᱜᱟ ᱟᱢᱵᱟᱵᱟᱹᱥᱭᱟᱹ ᱚᱠᱛᱚ ᱨᱮ ᱩᱱᱤ ᱫᱚᱭ ᱪᱷᱟᱱ ᱠᱟᱫ ᱠᱚᱣᱟ᱾ ᱡᱚᱠᱷᱚᱱᱮ ᱟᱫ ᱠᱮᱫ ᱠᱚᱣᱟ, ᱮᱱᱠᱷᱟᱱ ᱱᱤᱛᱚᱜ ᱡᱟᱦᱟᱸ ᱞᱮᱠᱟ ᱟᱵᱚᱭᱤᱡ ᱢᱤᱫᱴᱮᱱ ᱰᱟᱹᱝᱨᱤ ᱟᱫ ᱞᱮᱱᱠᱷᱟᱱ ᱱᱚᱣᱟ ᱴᱚᱞᱟ ᱠᱷᱚᱱ ᱦᱟᱱᱟ ᱠᱚᱪᱟ ᱴᱚᱞᱟ ᱯᱮ ᱪᱟᱞᱟᱜᱼᱟ, ᱯᱟᱪᱷᱮ ᱚᱱᱛᱮ ᱨᱮ ᱟᱫ ᱟᱠᱟᱱᱟᱭ ᱟᱞᱮᱭᱤᱡ ᱰᱟᱹᱝᱨᱤ, ᱟᱨ ᱦᱟᱱᱟ ᱴᱚᱞᱟ ᱠᱷᱚᱱ ᱦᱟᱱᱟ ᱴᱚᱞᱟ ᱯᱮ ᱪᱟᱞᱟᱜᱼᱟ, ᱦᱟᱱᱟ ᱡᱷᱤᱠᱯᱤᱴᱟᱹ ᱥᱮᱫ ᱠᱚ ᱫᱟᱬᱟᱱ ᱯᱮ ᱪᱟᱞᱟᱜᱼᱟ, ᱰᱟᱹᱝᱨᱤ ᱯᱟᱱᱛᱮ ᱯᱮ ᱪᱟᱞᱟᱜ ᱠᱟᱱᱟ ᱪᱮ ᱵᱟᱝ? ᱴᱷᱤᱠ ᱚᱱᱠᱟ ᱜᱮ ᱩᱱ ᱡᱚᱦᱚᱜ ᱦᱚᱸ ᱩᱱᱤ ᱟᱫ ᱮᱱ ᱠᱷᱟᱱ ᱫᱚᱠᱚ ᱱᱚᱣᱟ ᱴᱚᱞᱟ ᱨᱮᱱ ᱦᱚᱲ ᱦᱟᱱᱟ ᱴᱚᱞᱟ ᱠᱚ ᱪᱟᱞᱟᱣᱱᱟ, ᱦᱟᱱᱟ ᱴᱚᱞᱟ ᱨᱮᱱ ᱦᱚᱲ ᱦᱟᱱᱟ ᱴᱚᱞᱟ ᱠᱚ ᱪᱟᱞᱟᱣᱱᱟ ᱯᱟᱱᱛᱮ᱾ ᱟᱫᱚ ᱡᱚᱛᱚ ᱦᱚᱲ ᱨᱮᱱ ᱜᱮᱠᱚ ᱟᱫ ᱟᱠᱟᱱ᱾ ᱟᱫᱚ ᱟᱯᱮ ᱨᱮᱱ ᱫᱚ ᱚᱠᱟ ᱨᱮᱠᱚ ᱟᱫ ᱮᱱᱟ? ᱵᱟᱝᱟ, ᱟᱞᱮ ᱨᱮᱱ ᱫᱚ ᱜᱩᱯᱤ ᱠᱷᱚᱱ ᱠᱚ ᱟᱫ ᱮᱱᱟ᱾ ᱟᱯᱮ ᱨᱮᱱ ᱫᱚ ᱚᱠᱟ ᱠᱷᱚᱱ ᱠᱚ ᱟᱫ ᱮᱱᱟ? ᱟᱞᱮ ᱨᱮᱱ ᱫᱚ ᱜᱚᱴ ᱠᱷᱚᱱ ᱠᱚ ᱟᱫ ᱮᱱᱟ᱾ ᱟᱨ ᱟᱯᱮ ᱨᱮᱱ ᱫᱚ ᱚᱠᱟ ᱠᱷᱚᱱ ᱠᱚ ᱟᱫ ᱮᱱᱟ? ᱟᱞᱮ ᱨᱮᱱ ᱫᱚ ᱜᱚᱲᱟ ᱠᱷᱚᱱ ᱠᱚ ᱟᱫ ᱮᱱᱟ᱾ ᱱᱚᱜᱼᱚ ᱱᱚᱝᱠᱟ ᱡᱚᱛᱚ ᱦᱚᱲ ᱠᱚ ᱞᱟᱹᱯᱟᱹᱭᱮᱱᱟ᱾ ᱛᱟᱭᱚᱢ ᱪᱮᱫ ᱮᱢ ᱪᱤᱠᱟᱹᱭᱟ? ᱴᱚᱞᱟ ᱨᱮᱢᱟ ᱵᱟᱠᱚ ᱧᱟᱢᱚᱜᱼᱟ᱾ ᱩᱱ ᱡᱚᱦᱚᱜ ᱢᱟ ᱟᱹᱨᱩᱴ ᱵᱤᱨ ᱜᱮ ᱛᱟᱦᱮᱸ ᱠᱟᱱᱟ᱾ ᱮᱱᱠᱷᱟᱱ ᱯᱩᱨᱟᱹ ᱵᱩᱨᱩ ᱛᱮᱜᱮ ᱠᱚ ᱯᱟᱱᱛᱮ ᱠᱚ ᱪᱟᱞᱟᱣᱮᱱᱟ᱾ ᱱᱤᱛᱚᱜ ᱦᱚᱸ ᱵᱟᱢ ᱧᱟᱢ ᱠᱚ ᱠᱷᱟᱱ ᱚᱠᱟᱢ ᱪᱟᱞᱟᱜᱼᱟ? ᱵᱩᱨᱩ ᱜᱮ᱾ ᱯᱩᱨᱟᱹ 10 ᱥᱤᱧ 10 ᱧᱤᱫᱟᱹ ᱠᱚ ᱯᱟᱱᱛᱮ ᱠᱮᱫ ᱠᱚᱣᱟ᱾ ᱟᱨ ᱯᱟᱱᱛᱮ ᱠᱮᱫ ᱠᱚ ᱛᱟᱭᱚᱢ ᱦᱚᱸ ᱩᱱᱠᱩ ᱫᱚᱠᱚ ᱟᱫ ᱟᱠᱟᱱ ᱨᱮᱥᱮ ᱠᱚ ᱧᱟᱢᱚᱜᱼᱟ? ᱩᱱᱠᱩ ᱢᱟᱠᱚ ᱪᱷᱟᱱ ᱟᱠᱟᱱ ᱫᱚ᱾ ᱵᱩᱡᱷᱟᱹᱣ ᱠᱮᱜᱼᱟ ᱯᱮ? ᱚᱱᱮ ᱡᱮ 10 ᱥᱤᱧ 10 ᱧᱤᱫᱟᱹ ᱯᱟᱱᱛᱮ ᱠᱮᱫ ᱠᱚ ᱛᱟᱭᱚᱢ ᱦᱚᱸ ᱵᱟᱠᱚ ᱧᱟᱢ ᱫᱟᱲᱮᱭᱟᱜ ᱠᱚᱣᱟ᱾ ᱡᱚᱠᱷᱚᱱ ᱵᱟᱠᱚ ᱧᱟᱢ ᱫᱟᱲᱮᱭᱟᱜ ᱠᱚᱣᱟ, ᱦᱮᱡ ᱨᱩᱣᱟᱹᱲ ᱠᱟᱛᱮ ᱪᱮᱫ ᱠᱚ ᱪᱤᱠᱟᱹᱭᱟ? ᱟᱯᱮ ᱴᱚᱞᱟ ᱨᱮᱫᱚ ᱠᱚ ᱫᱩᱲᱩᱵ ᱮᱱᱟ᱾ ᱱᱮᱛᱟᱨ ᱦᱚᱸᱠᱚ ᱵᱟᱢ ᱧᱟᱢᱮ ᱠᱷᱟᱱ ᱫᱚ ᱫᱩᱲᱩᱵᱼᱟ, ᱵᱚᱸᱜᱟ ᱵᱩᱨᱩ ᱠᱚ ᱰᱟᱠᱮ ᱦᱟᱠᱮ ᱠᱚᱣᱟ, ᱚᱠᱟᱭᱮᱱᱟ ᱠᱚ ᱢᱮᱱᱛᱮ ᱠᱚ ᱠᱩᱞᱤ ᱠᱚᱣᱟ᱾ ᱟᱨ ᱩᱱᱠᱩ ᱵᱚᱸᱜᱟ ᱵᱩᱨᱩ ᱠᱚᱠᱚ ᱠᱩᱞᱤ ᱟᱠᱟᱫ ᱠᱚᱣᱟ᱾ ᱟᱨ ᱩᱱᱠᱩ ᱩᱱ ᱡᱚᱦᱚᱜ ᱨᱩᱢ ᱠᱟᱛᱮ ᱠᱚ ᱞᱟᱹᱭ ᱟᱠᱟᱫᱼᱟ, ᱟᱯᱮ ᱱᱩᱠᱩ ᱯᱮ ᱦᱟᱨᱠᱮᱛ ᱟᱠᱟᱫ ᱠᱚᱣᱟ, ᱥᱟᱥᱮᱛ ᱟᱠᱟᱫ ᱠᱚᱣᱟ, ᱱᱩᱠᱩᱣᱟᱜ ᱥᱮᱵᱟ ᱡᱚᱛᱚᱱ ᱪᱮᱫ ᱦᱚᱸ ᱵᱟᱯᱮ ᱮᱢ ᱟᱠᱟᱫ ᱠᱚᱣᱟ, ᱚᱱᱟ ᱠᱷᱟᱹᱛᱤᱨ ᱛᱮᱜᱮ ᱟᱞᱮ ᱜᱮᱞᱮ ᱫᱟᱱᱟᱝ ᱟᱠᱟᱫ ᱠᱚᱣᱟ᱾ ᱟᱨ ᱡᱩᱫᱤ ᱱᱩᱠᱩ, ᱮᱱᱠᱷᱟᱱ ᱫᱚ ᱱᱩᱠᱩ ᱟᱨᱦᱚᱸ ᱠᱚ ᱢᱮᱱᱮᱜᱼᱟ, ᱡᱩᱫᱤ ᱱᱩᱠᱩ ᱠᱚ ᱫᱟᱱᱟᱝ ᱮᱱᱟ, ᱮᱱᱠᱷᱟᱱ ᱟᱞᱮ ᱪᱮᱫ ᱞᱮᱠᱟ ᱨᱮᱞᱮ ᱪᱟᱥ ᱛᱮᱞᱮ ᱟᱹᱥᱩᱞᱚᱜ ᱛᱮᱞᱮ ᱛᱟᱦᱮᱱᱟ? ᱢᱟ ᱟᱯᱮ ᱢᱟ ᱦᱟᱨᱠᱮᱛ ᱟᱠᱟᱫ ᱠᱚᱯᱮ, ᱟᱯᱮ ᱢᱤᱫ ᱫᱷᱟᱣ ᱦᱟᱨᱠᱮᱛ ᱞᱮᱱ ᱯᱮ, ᱮᱱ ᱥᱮ ᱜᱟᱱᱚᱜ ᱠᱟᱱᱟ ᱱᱟᱦᱟᱜ᱾ ᱟᱫᱚ ᱱᱩᱠᱩ ᱩᱱ ᱡᱚᱦᱚᱜ ᱵᱚᱸᱜᱟ ᱵᱩᱨᱩ ᱴᱷᱮᱱ ᱠᱚ ᱚᱠᱨᱟᱬ ᱟᱠᱟᱱᱟ, ᱵᱟᱠᱚ ᱨᱟᱜ ᱱᱮᱦᱚᱨ ᱟᱠᱟᱫᱼᱟ, ᱵᱟᱝᱜᱮ, ᱛᱮᱦᱮᱧ ᱠᱷᱚᱱᱟᱜ ᱫᱚ ᱟᱠᱚ ᱦᱚᱸ ᱟᱞᱮ ᱥᱟᱶ ᱛᱮᱞᱮ ᱯᱟᱨᱟᱵᱽ ᱛᱟᱨᱟ ᱠᱚᱣᱟ ᱟᱨ ᱢᱟᱱᱮ ᱡᱤᱨᱟᱹᱜ ᱞᱟᱹᱜᱤᱫ ᱥᱚᱢᱚᱭ ᱦᱚᱸᱞᱮ ᱮᱢᱟ ᱠᱚᱣᱟ ᱟᱨ ᱩᱱᱟᱹᱜ ᱵᱟᱞᱮ ᱦᱟᱺᱰᱤ ᱦᱟᱨᱠᱮᱛ ᱠᱚᱣᱟ᱾ ᱵᱩᱡᱷᱟᱹᱣ ᱠᱮᱜᱼᱟ ᱯᱮ? ᱟᱫᱚ ᱚᱱᱮ ᱡᱟᱦᱟᱸ ᱠᱚ ᱚᱠᱨᱟᱬᱮᱱ ᱫᱚ, ᱟᱫ ᱞᱮᱱᱟ ᱠᱚ ᱛᱤᱥᱤᱧ ᱞᱟᱹᱭ ᱠᱮᱜᱼᱟ? ᱫᱟᱸᱥᱟᱭ ᱵᱚᱸᱜᱟ ᱟᱢᱵᱟᱵᱟᱹᱥᱭᱟᱹ ᱨᱮ᱾ ᱛᱤᱥ ᱱᱚᱣᱟ ᱠᱚ ᱨᱩᱢ ᱰᱟᱠᱟᱣ ᱠᱮᱫ ᱠᱚᱣᱟ? 10 ᱥᱤᱧ 10 ᱧᱤᱫᱟᱹ ᱡᱚᱠᱷᱚᱱ ᱯᱟᱱᱛᱮ ᱠᱟᱛᱮ ᱵᱟᱠᱚ ᱧᱟᱢ ᱞᱮᱫ ᱠᱚᱣᱟ, ᱨᱩᱣᱟᱹᱲ ᱠᱟᱛᱮ ᱠᱚ ᱨᱩᱢ ᱰᱟᱠᱟᱣ᱾ ᱛᱟᱭᱚᱢ ᱡᱚᱠᱷᱚᱱ ᱱᱩᱠᱩ ᱠᱚ ᱟᱣᱟᱲ ᱴᱟᱯᱟ ᱟᱠᱟᱱᱟ, ᱥᱟᱹᱨᱤ ᱜᱮ ᱪᱟ ᱥᱟᱹᱠᱭᱟᱹᱛ ᱧᱟᱢᱚᱜᱼᱟ ᱪᱮ ᱵᱟᱝᱟ, ᱥᱚᱸᱜᱮ ᱜᱮᱠᱚ ᱱᱮᱰᱟ ᱠᱮᱜᱼᱟ, ᱫᱟᱵᱚ ᱵᱚᱸᱜᱟ ᱞᱮᱜᱮ᱾ ᱚᱱᱮ ᱡᱟᱦᱟᱸ ᱠᱚ ᱱᱮᱰᱟ ᱠᱮᱫ ᱫᱚ, ᱦᱟᱺᱰᱤ ᱤᱥᱤᱱᱚᱜ ᱫᱤᱱ ᱮᱱᱟᱝ ᱨᱮᱜᱮᱧ ᱞᱟᱹᱭᱟᱫ ᱯᱮᱭᱟ᱾ ᱛᱤᱱᱟᱹᱜ ᱫᱤᱱ ᱠᱷᱟᱱ ᱦᱟᱺᱰᱤ ᱤᱥᱤᱱᱚᱜᱼᱟ? 3 ᱫᱤᱱ ᱠᱷᱟᱱ ᱤᱥᱤᱱ ᱮᱱᱟ᱾ ᱟᱨ ᱮᱸᱰᱮ ᱠᱚ ᱵᱚᱸᱜᱟ ᱠᱮᱜᱼᱟ᱾ ᱚᱸᱰᱮ ᱠᱚ ᱚᱠᱨᱟᱱ ᱮᱱᱟ, ᱡᱟᱦᱟᱸ ᱡᱟᱦᱟᱸ ᱨᱮᱠᱚ ᱟᱫ ᱟᱠᱟᱱᱟ, ᱡᱟᱦᱟᱸ ᱡᱟᱦᱟᱸ ᱠᱷᱚᱱ ᱠᱚ ᱟᱫ ᱟᱠᱟᱱᱟ, ᱚᱸᱰᱮ ᱚᱸᱰᱮ ᱟᱯᱮ ᱵᱚᱸᱜᱟ ᱛᱮ ᱦᱩᱭ ᱟᱯᱮᱭᱟ᱾ ᱟᱫᱚ ᱱᱩᱠᱩ ᱡᱚᱠᱷᱚᱱ ᱜᱚᱴ ᱠᱷᱚᱱ ᱠᱚ ᱟᱫ ᱞᱮᱱ ᱛᱟᱦᱮᱸᱫ, ᱮᱛᱚᱦᱚᱵ ᱜᱚᱴ ᱨᱮᱜᱮ ᱠᱚ ᱵᱚᱸᱜᱟ ᱠᱮᱜᱼᱟ᱾ ᱜᱚᱴ ᱨᱮ ᱡᱟᱦᱟᱸ ᱞᱮᱠᱟ ᱠᱚ ᱵᱚᱸᱜᱟ ᱟᱠᱟᱜᱼᱟ, ᱵᱩᱨᱩ ᱠᱚᱨᱮ ᱠᱷᱚᱱ ᱜᱟᱹᱭ ᱠᱟᱰᱟ ᱠᱚ᱾ ᱵᱩᱡᱷᱟᱹᱣ ᱠᱮᱜᱼᱟ ᱯᱮ? ᱤᱱᱟᱹ ᱛᱟᱭᱚᱢ ᱚᱠᱟ ᱨᱮᱠᱚ ᱟᱫ ᱟᱠᱟᱱᱟ? ᱜᱚᱲᱟ ᱠᱷᱚᱱ ᱠᱚ ᱟᱫ ᱟᱠᱟᱱᱟ᱾ ᱫᱚᱥᱟᱨ ᱦᱤᱞᱳᱜ ᱫᱚ ᱜᱚᱲᱟ ᱨᱮᱠᱚ ᱵᱚᱸᱜᱟ ᱟᱠᱟᱱᱟ᱾ ᱟᱨ ᱤᱱᱟᱹ ᱛᱟᱭᱚᱢ ᱚᱠᱟ ᱠᱷᱚᱱ ᱠᱚ ᱟᱫ ᱟᱠᱟᱱᱟ? ᱚᱱᱮ ᱰᱟᱦᱟᱨ ᱠᱷᱚᱱ ᱠᱚ ᱟᱫ ᱞᱮᱱ ᱫᱚ, ᱫᱚᱥᱟᱨ ᱦᱤᱞᱳᱜ ᱫᱚ ᱦᱟᱱᱮ ᱰᱟᱦᱟᱨ ᱨᱮ ᱚᱱᱮ ᱡᱟᱦᱟᱸ ᱵᱚ ᱠᱷᱩᱱᱴᱟᱹᱣᱮᱫ ᱠᱚᱫᱚ, ᱚᱱᱮ ᱚᱸᱰᱮ ᱠᱚ᱾ ᱵᱩᱡᱷᱟᱹᱣ ᱠᱮᱜᱼᱟ ᱯᱮ? ᱟᱨ ᱠᱩᱱᱟᱹᱢᱤ ᱩᱛᱟᱹᱨ ᱫᱚ ᱚᱸᱰᱮ ᱫᱚ ᱵᱟᱠᱚ ᱱᱮᱰᱟ ᱟᱠᱟᱫᱼᱟ᱾ ᱠᱩᱱᱟᱹᱢᱤ ᱨᱮᱫᱚ ᱟᱲᱟᱜ ᱫᱟᱨᱟᱢ, ᱚᱠᱟ ᱦᱤᱞᱳᱜ ᱠᱩᱱᱟᱹᱢᱤᱭᱮᱱᱟ, ᱤᱱᱟᱹ ᱦᱤᱞᱳᱜ ᱫᱚ ᱚᱱᱮ ᱠᱚ ᱠᱷᱩᱱᱴᱟᱹᱣ ᱠᱟᱛᱮ ᱠᱚ ᱟᱲᱟᱜ ᱠᱟᱜ ᱠᱚᱣᱟ᱾ ᱟᱹᱛᱤᱧ ᱵᱟᱲᱟᱭᱟᱠᱚ᱾ ᱟᱨ ᱡᱟᱦᱟᱸ ᱛᱟᱵᱚ ᱛᱟᱦᱮᱸᱭᱮᱱ ᱫᱚ ᱥᱟᱨᱮᱡ ᱵᱟᱨᱮᱡ ᱫᱚ, ᱚᱱᱮ ᱵᱚᱸᱜᱟᱜ ᱫᱚ ᱟᱵᱚ ᱫᱚ ᱠᱩᱱᱟᱹᱢᱤ ᱵᱷᱤᱛᱨᱤ ᱨᱮ ᱪᱟᱵᱟᱭᱮᱱᱟ᱾ ᱟᱨ ᱥᱟᱨᱮᱡ ᱡᱟᱦᱟᱸ ᱡᱟᱡᱮᱞᱮ ᱠᱚ, ᱯᱮᱴᱮᱡ ᱞᱟᱹᱯᱩᱫ ᱠᱚ, ᱚᱱᱟ ᱫᱚ ᱮᱱᱮᱡ ᱥᱮᱨᱮᱧ ᱠᱚᱫᱚ ᱠᱩᱱᱟᱹᱢᱤ ᱠᱮᱪᱟᱜ ᱦᱟᱱᱛᱮ ᱫᱚ ᱜᱟᱱᱚᱜ ᱜᱮᱭᱟ᱾ ᱡᱚᱢ ᱧᱩ ᱠᱟᱛᱷᱟ ᱠᱟᱱᱟ, ᱵᱚᱸᱜᱟ ᱵᱩᱨᱩ ᱫᱚ ᱤᱱᱟᱹᱜ ᱨᱮᱜᱮ ᱪᱟᱵᱟᱭᱮᱱᱟ᱾ ᱵᱩᱡᱷᱟᱹᱣ ᱠᱮᱜᱼᱟ ᱯᱮ? ᱪᱮᱫᱟᱜ ᱠᱩᱱᱟᱹᱢᱤ ᱠᱚ ᱱᱮᱰᱟ ᱠᱮᱜᱼᱟ? ᱵᱩᱡᱷᱟᱹᱣ ᱠᱮᱜᱼᱟ ᱪᱮ ᱯᱮ ᱵᱟᱝᱟ? ᱟᱵᱚᱣᱟᱜ ᱠᱟᱹᱦᱱᱤ ᱞᱟᱹᱭᱮᱜᱼᱟᱭ ᱡᱮ ᱚᱱᱮ ᱠᱩᱱᱟᱹᱢᱤ ᱨᱮᱫᱚ ᱠᱚ ᱟᱲᱟᱜ ᱫᱟᱨᱟᱢᱟ᱾ ᱚᱱᱟ ᱟᱫᱷᱟᱨ ᱠᱟᱛᱮ ᱜᱮ ᱵᱮᱛᱠᱩᱸᱫᱽᱨᱤ ᱰᱟᱹᱦᱤ ᱨᱮᱫᱚ ᱚᱸᱰᱮ ᱠᱚ ᱱᱮᱰᱟ ᱟᱠᱟᱜᱼᱟ᱾ ᱟᱨ ᱢᱤᱫᱴᱮᱡ ᱫᱚ ᱛᱮᱦᱮᱧ ᱦᱚᱸ ᱥᱟᱹᱠᱷᱤ ᱢᱮᱱᱟᱜ ᱜᱮᱭᱟ, ᱵᱟᱲᱟᱭ ᱠᱟᱜ ᱯᱮ᱾ ᱪᱮᱫ ᱤᱧ ᱢᱮᱱᱮᱜᱼᱟ? ᱛᱮᱦᱮᱧ ᱦᱚᱸ ᱢᱮᱱᱟᱜ ᱜᱮᱭᱟ ᱥᱟᱹᱠᱷᱤ᱾ ᱟᱵᱚ ᱥᱮᱫᱟᱭ ᱟᱹᱜᱤᱞ ᱦᱟᱯᱲᱟᱢ ᱠᱚ ᱡᱟᱦᱟᱸ ᱱᱚᱜᱼᱚᱭ ᱠᱟᱛᱷᱟ ᱵᱚ ᱜᱟᱯᱟᱞ ᱢᱟᱨᱟᱜ ᱠᱟᱱ ᱫᱚ, ᱡᱟᱦᱟᱸ ᱟᱹᱱ ᱟᱹᱨᱤ ᱞᱮᱜᱽ ᱱᱮᱢᱟᱪᱟᱨ ᱠᱚ ᱫᱚᱦᱚ ᱟᱠᱟᱫ ᱫᱚ, ᱚᱱᱟ ᱫᱚᱠᱚ ᱞᱟᱹᱭᱟ ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ ᱨᱮ 10 ᱥᱮᱨᱢᱟ ᱪᱚᱝ 12 ᱥᱮᱨᱢᱟ ᱠᱚ ᱟᱪᱟᱨ ᱵᱤᱪᱟᱹᱨ ᱠᱟᱛᱮ ᱠᱚ ᱛᱚᱞ ᱞᱟᱜᱼᱟ᱾ ᱚᱱᱟ ᱟᱹᱱ ᱟᱹᱨᱤ ᱜᱮ ᱯᱟᱸᱡᱟ ᱠᱟᱛᱮ ᱛᱮᱦᱮᱧ ᱫᱷᱟᱹᱨᱤᱡ ᱵᱚ ᱠᱟᱹᱢᱤ ᱠᱟᱱᱟ᱾ ᱵᱩᱡᱷᱟᱹᱣᱮᱫᱼᱟ ᱯᱮ? ᱚᱠᱟᱨᱮ? ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ᱾ ᱚᱱᱟ ᱫᱚᱨᱵᱟᱨ ᱪᱟᱹᱴᱟᱹᱱᱤ ᱛᱮᱦᱮᱧ ᱦᱚᱸ ᱥᱟᱹᱠᱷᱤ ᱢᱮᱱᱟᱜ ᱜᱮᱭᱟ᱾ ᱞᱩᱜᱩᱵᱩᱨᱩ ᱜᱷᱟᱱᱴᱟ ᱵᱟᱲᱤ ᱛᱮᱦᱮᱧ ᱦᱚᱸ ᱥᱟᱹᱠᱷᱤ ᱢᱮᱱᱟᱜ ᱜᱮᱭᱟ᱾ ᱚᱸᱰᱮ ᱛᱮᱦᱮᱧ ᱦᱚᱸ ᱥᱚᱦᱨᱟᱭ ᱠᱩᱱᱟᱹᱢᱤ ᱨᱮᱜᱮ ᱚᱱᱟ ᱴᱚᱴᱷᱟ ᱨᱤᱱ ᱦᱚᱲ ᱫᱚᱠᱚ ᱡᱟᱣᱨᱟᱜ ᱠᱟᱱᱟ, ᱵᱟᱠᱚ ᱢᱟᱱᱟᱣᱮᱫᱼᱟ᱾ ᱟᱫᱚ ᱟᱵᱚ ᱜᱮ ᱚᱱᱛᱮ ᱠᱷᱚᱱ ᱦᱮᱡ ᱦᱮᱡ ᱛᱮ ᱚᱠᱟᱨᱮ ᱛᱟᱦᱟᱢ ᱛᱩᱠᱩᱡ, ᱱᱚᱜᱼᱚᱭ ᱡᱮ ᱢᱟᱱᱮ ᱟᱵᱚ ᱫᱤᱥᱚᱢ ᱛᱟᱞᱟᱛᱮ ᱱᱟᱱᱟ ᱦᱩᱱᱟᱹᱨ ᱵᱟᱹᱭᱨᱤ ᱠᱚᱠᱚ ᱦᱮᱡ ᱮᱱ ᱫᱚ, ᱩᱱᱠᱩ ᱥᱟᱞᱟᱜ ᱛᱟᱯᱟᱢ ᱛᱩᱯᱩᱡ ᱛᱮ, ᱞᱟᱜᱟ ᱯᱩᱪᱩᱡ ᱛᱮ, ᱚᱠᱟ ᱨᱮᱵᱚ ᱫᱟᱹᱲ ᱵᱟᱹᱜᱤ ᱦᱚᱴᱚᱣᱟᱫ, ᱚᱠᱟ ᱨᱮᱵᱚ ᱮᱨᱮᱲ ᱠᱮᱫ, ᱚᱠᱟ ᱨᱮᱵᱚ ᱵᱟᱹᱜᱤ ᱦᱚᱴᱚᱣᱟᱫ, ᱚᱱᱟ ᱚᱵᱚᱥᱛᱷᱟ ᱨᱮ ᱛᱟᱭᱚᱢ ᱫᱚᱵᱚ ᱦᱮᱡ ᱮᱱᱟ ᱱᱚᱜᱼᱚ ᱱᱚᱰᱮ᱾ ᱵᱩᱡᱷᱟᱹᱣ ᱠᱮᱜᱼᱟ ᱯᱮ? ᱱᱤᱛᱚᱜ ᱵᱚ ᱦᱤᱡᱩᱜᱼᱟ, ᱠᱩᱱᱟᱹᱢᱤ ᱠᱟᱛᱷᱟ ᱯᱮ ᱪᱮᱫ ᱩᱛᱟᱹᱨ ᱮᱱᱟ ᱛᱚ? ᱱᱤᱛᱚᱜ ᱵᱚ ᱦᱤᱡᱩᱜᱼᱟ, ᱪᱮᱫ ᱠᱷᱟᱹᱛᱤᱨ ᱛᱚᱵᱮ ᱟᱢᱵᱟᱵᱟᱹᱥᱭᱟᱹ ᱫᱚᱵᱚ ᱢᱟᱱᱟᱣᱮᱫᱼᱟ? ᱡᱚᱛᱚᱣᱟᱜ ᱵᱚ ᱵᱟᱲᱟᱭᱟ ᱛᱚ? ᱪᱮᱫ ᱠᱷᱟᱹᱛᱤᱨ ᱛᱚᱵᱮ? ᱟᱯᱮ ᱦᱚᱸᱯᱮ ᱢᱮᱱᱟ, ᱩᱱᱟᱹᱜ ᱫᱤᱱ ᱠᱷᱚᱱ ᱟᱞᱮ ᱟᱢᱵᱟᱵᱟᱹᱥᱭᱟᱹ ᱞᱮ ᱧᱮᱞ ᱟᱹᱜᱩ ᱟᱠᱟᱫ᱾ ᱠᱩᱲᱤ ᱜᱤᱫᱽᱨᱟᱹ ᱠᱚᱴᱷᱮᱱ ᱫᱚ ᱱᱚᱣᱟ ᱠᱷᱟᱹᱛᱤᱨ ᱵᱮᱥᱤ ᱯᱷᱳᱠᱟᱥ ᱫᱚ ᱯᱟᱲᱟᱜ ᱠᱟᱱᱟ ᱡᱮ ᱩᱱᱠᱩ ᱫᱚ ᱵᱟᱨᱭᱟ ᱟᱹᱛᱩ ᱨᱤᱱ ᱦᱚᱲ ᱠᱟᱱᱟ ᱠᱚ᱾ ᱱᱚᱰᱮ ᱢᱤᱫ ᱞᱮᱠᱟ ᱢᱮᱱᱟᱜ ᱠᱚᱣᱟ, ᱟᱠᱚ ᱟᱹᱛᱩ ᱨᱮ ᱢᱤᱫ ᱞᱮᱠᱟ ᱠᱚ ᱧᱮᱞ ᱟᱠᱟᱫᱼᱟ᱾ ᱩᱱᱠᱩ ᱫᱚ ᱵᱟᱨᱭᱟ ᱟᱹᱛᱩ ᱨᱮᱭᱟᱜ ᱠᱟᱛᱷᱟ ᱠᱚ ᱫᱟᱹᱭᱠᱟᱹᱭᱟ, ᱠᱚᱲᱟ ᱜᱤᱫᱽᱨᱟᱹ ᱫᱚ ᱚᱱᱠᱟ ᱫᱚ ᱵᱟᱠᱚ ᱫᱟᱹᱭᱠᱟᱹᱭᱟ᱾ ᱦᱮᱸ ᱪᱮ? ᱱᱚᱰᱮ ᱡᱩᱫᱤ ᱟᱯᱮ ᱢᱩᱞᱩᱜ 5 ᱢᱟᱦᱟ ᱯᱮ ᱵᱟᱦᱟᱜ ᱠᱟᱱ ᱨᱮᱦᱚᱸ, ᱟᱠᱚ ᱫᱚ ᱚᱠᱟ ᱨᱮᱫᱚ ᱟᱢᱵᱟᱵᱟᱹᱥᱭᱟᱹ ᱜᱮᱠᱚ ᱥᱚᱦᱨᱟᱭᱚᱜ ᱠᱟᱱᱟ᱾ ᱛᱮᱦᱮᱧ ᱱᱚᱣᱟ ᱦᱚᱸᱵᱚ ᱪᱮᱫᱚᱜᱼᱟ, ᱪᱮᱫ ᱠᱷᱟᱹᱛᱤᱨ ᱛᱚᱵᱮ ᱟᱢᱵᱟᱵᱟᱹᱥᱭᱟᱹ ᱠᱚ ᱥᱚᱦᱨᱟᱭᱚᱜ ᱠᱟᱱᱟ᱾ ᱟᱵᱚ ᱱᱚᱜᱼᱚᱭ ᱥᱣᱟᱫᱷᱤᱱ ᱮᱱᱟ ᱵᱚ ᱛᱤᱥ ᱢᱟᱥᱮ ᱞᱟᱹᱭ ᱯᱮ? 1947 ᱨᱮ᱾ 1947 ᱢᱟᱲᱟᱝ ᱫᱚ ᱪᱮᱫ ᱵᱚ ᱛᱟᱦᱮᱸ ᱠᱟᱱᱟ? ᱯᱚᱨᱟᱫᱷᱤᱱ ᱵᱚ ᱛᱟᱦᱮᱸ ᱠᱟᱱᱟ, ᱵᱟ ᱮᱴᱟᱜ ᱦᱚᱲᱟᱜ ᱟᱹᱱᱤᱭᱟᱹᱛ ᱨᱮᱵᱚ ᱛᱟᱦᱮᱸ ᱠᱟᱱᱟ᱾ 1947 ᱠᱷᱚᱱ ᱫᱚᱵᱚ ᱟᱹᱯᱱᱟᱹᱛ ᱮᱱᱟ᱾ ᱚᱱᱟ ᱢᱟᱲᱟᱝ ᱨᱮᱫᱚ ᱯᱚᱨᱟᱫᱷᱤᱱ ᱵᱚ ᱛᱟᱦᱮᱸ ᱠᱟᱱᱟ, ᱮᱴᱟᱜ ᱦᱚᱲᱟᱜ ᱟᱹᱱᱤᱭᱟᱹᱛ, ᱢᱟᱱᱮ 47 ᱢᱟᱲᱟᱝ ᱫᱚ ᱵᱨᱤᱴᱤᱥ ᱠᱚᱣᱟᱜ ᱥᱟᱥᱚᱱ ᱨᱮ ᱛᱟᱦᱮᱸ ᱠᱟᱱᱟ᱾ ᱟᱨ ᱩᱱᱠᱩ ᱵᱨᱤᱴᱤᱥ ᱱᱚᱣᱟ ᱫᱤᱥᱚᱢ ᱛᱮ ᱛᱤᱥ ᱠᱚ ᱦᱮᱡ ᱞᱮᱱᱟ ᱯᱮ ᱵᱟᱲᱟᱭᱟ? 1600 ᱥᱚᱛᱟᱵᱫᱤ ᱨᱮᱠᱚ ᱦᱮᱡ ᱮᱱᱟ᱾ ᱵᱩᱡᱷᱟᱹᱣᱮᱫᱼᱟ ᱯᱮ? ᱢᱟᱱᱮ 1600 ᱥᱚᱛᱟᱵᱫᱤᱭᱟᱜ ᱢᱚᱫᱽᱫᱷᱚ ᱵᱷᱟᱜᱽ ᱨᱮᱠᱚ ᱦᱮᱡᱼᱟ᱾ ᱟᱨ ᱩᱱᱠᱩ ᱫᱚ ᱦᱟᱱᱮ ᱤᱝᱞᱚᱱᱰ ᱠᱷᱚᱱ ᱠᱚ ᱦᱮᱡᱼᱟ ᱵᱟ ᱵᱨᱤᱴᱮᱱ ᱠᱷᱚᱱ ᱠᱚ ᱦᱮᱡᱼᱟ᱾ ᱟᱵᱚ ᱱᱚᱣᱟ ᱫᱤᱥᱚᱢ ᱛᱟᱞᱟ ᱨᱮᱫᱚ ᱟᱵᱚ ᱟᱹᱫᱤᱢ ᱠᱚᱜᱮ ᱮᱱᱟᱝ ᱨᱮᱠᱤᱱ ᱞᱟᱹᱭ ᱠᱮᱜᱼᱟ, ᱮᱦᱚᱵ ᱠᱷᱚᱱ ᱵᱚ ᱛᱟᱦᱮᱸ ᱠᱟᱱᱟ᱾ ᱟᱫᱚ ᱩᱱᱠᱩ ᱡᱟᱦᱟᱸ ᱛᱤᱱ ᱨᱮᱠᱚ ᱦᱮᱡ ᱮᱱᱟ, ᱚᱠᱟ ᱴᱚᱴᱷᱟ ᱠᱚᱨᱮ ᱠᱚ ᱛᱟᱦᱮᱸᱭᱮᱱᱟ ᱦᱮᱡ ᱠᱟᱛᱮ? ᱱᱚᱣᱟ ᱯᱟᱥᱴᱟ ᱨᱮ ᱡᱟᱦᱟᱸ ᱠᱚ ᱦᱮᱡ ᱮᱱᱟ, ᱩᱱᱠᱩ ᱫᱚ ᱠᱳᱞᱠᱟᱛᱟ ᱨᱮᱠᱚ ᱛᱟᱦᱮᱸᱭᱮᱱᱟ᱾ ᱩᱱᱠᱩ ᱫᱚ ᱫᱚᱨᱭᱟ ᱛᱮᱠᱚ ᱦᱮᱡᱼᱟ, ᱪᱚᱴ ᱪᱚᱴ ᱛᱮᱫᱚ ᱵᱟᱝ᱾ ᱟᱨ ᱦᱟᱱᱛᱮ ᱨᱮᱫᱚ ᱡᱟᱦᱟᱸ ᱱᱤᱛᱚᱜ ᱵᱚ ᱢᱮᱱᱮᱜᱼᱟ ᱪᱮᱱᱱᱟᱭ, ᱚᱱᱟ ᱫᱚ ᱢᱟᱱᱫᱨᱟᱥ ᱛᱟᱦᱮᱸ ᱠᱟᱱᱟ᱾ ᱚᱱᱟ ᱢᱟᱱᱫᱨᱟᱥ ᱨᱮ ᱠᱤᱪᱷᱩ ᱠᱚ ᱛᱟᱦᱮᱸᱭᱮᱱᱟ᱾ ᱟᱨ ᱦᱟᱱᱟ ᱯᱚᱥᱪᱤᱢ ᱥᱮᱫ ᱨᱮᱫᱚ ᱦᱟᱱᱮ ᱵᱚᱢᱵᱮ ᱡᱟᱦᱟᱸ ᱵᱚ ᱢᱮᱱᱮᱜᱼᱟ, ᱚᱸᱰᱮ ᱠᱚ ᱛᱟᱦᱮᱸᱭᱮᱱᱟ᱾ ᱫᱚᱨᱭᱟ ᱫᱚᱨᱭᱟ ᱛᱮᱠᱚ ᱦᱮᱡ ᱞᱮᱱᱟ ᱛᱚ, ᱚᱸᱰᱮ ᱚᱸᱰᱮ ᱠᱚ ᱛᱟᱦᱮᱸᱭᱮᱱᱟ᱾ ᱟᱫᱚ ᱱᱚᱜᱼᱚ ᱱᱚᱣᱟ ᱯᱟᱥᱴᱟ ᱨᱮ ᱡᱟᱦᱟᱸ ᱟᱵᱚ ᱠᱚ ᱥᱟᱥᱚᱱ ᱠᱮᱫ ᱵᱚᱱ ᱫᱚ, ᱱᱩᱠᱩ ᱫᱚ ᱠᱚᱞᱤᱠᱚᱛᱟ ᱨᱮ ᱛᱟᱠᱚ ᱨᱟᱡᱽᱜᱟᱲ ᱫᱚ ᱛᱟᱦᱮᱸ ᱞᱮᱱᱟ᱾ ᱚᱠᱟᱨᱮ ᱨᱟᱡᱽᱜᱟᱲ ᱛᱟᱦᱮᱸ ᱞᱮᱱᱟ? ᱟᱨ ᱱᱚᱣᱟ ᱫᱤᱥᱚᱢ ᱫᱚ ᱩᱱ ᱚᱠᱛᱚ ᱫᱚᱠᱚ ᱢᱮᱛᱟᱜ ᱠᱟᱱ ᱛᱟᱦᱮᱸᱫ ᱵᱚᱝᱜᱚ ᱯᱨᱚᱫᱮᱥ᱾ ᱩᱲᱤᱥᱥᱟ ᱫᱚ ᱵᱟᱝᱜᱮ᱾ ᱪᱮᱫ ᱤᱧ ᱢᱮᱱ ᱠᱮᱭᱟ? ᱩᱲᱤᱥᱥᱟ ᱫᱚ 1936 ᱨᱮ ᱟᱞᱟᱜᱽ ᱟᱠᱟᱱᱟ, ᱥᱣᱟᱫᱷᱤᱱ ᱨᱟᱡᱽᱡᱚ ᱢᱮᱱᱛᱮ ᱰᱤᱠᱞᱟᱨ ᱟᱠᱟᱱᱟ᱾ ᱚᱱᱟ ᱢᱟᱲᱟᱝ ᱫᱚ ᱱᱚᱣᱟ ᱦᱚᱸ ᱵᱚᱝᱜᱚ ᱯᱨᱚᱫᱮᱥ ᱜᱮ ᱛᱟᱦᱮᱸ ᱠᱟᱱᱟ᱾ ᱱᱤᱛᱚᱜ ᱡᱟᱦᱟᱸ ᱞᱮᱠᱟ ᱩᱲᱤᱥᱥᱟ ᱨᱮ ᱟᱵᱚ ᱠᱚ ᱥᱟᱥᱚᱱᱮᱫ ᱵᱚᱱᱟ, ᱪᱮᱫ ᱨᱚᱲ ᱛᱮᱠᱚ ᱥᱟᱥᱚᱱᱮᱫ ᱵᱚᱱᱟ? ᱩᱲᱤᱭᱟᱹ ᱛᱮ᱾ ᱩᱱ ᱡᱚᱦᱚᱜ ᱦᱚᱸ ᱡᱚᱠᱷᱚᱱ ᱠᱚᱞᱤᱠᱚᱛᱟ ᱨᱮ ᱡᱟᱦᱟᱸᱭ ᱠᱚ ᱛᱟᱦᱮᱱ ᱠᱟᱱᱟ ᱵᱟ ᱱᱤᱛᱚᱜ ᱦᱚᱸ ᱢᱮᱱᱟᱜ ᱠᱚᱣᱟ, ᱩᱱᱠᱩ ᱫᱚ ᱪᱤᱞᱤ ᱠᱟᱱᱟ ᱠᱚ? ᱵᱚᱝᱜᱟᱲᱤ ᱠᱟᱱᱟ ᱠᱚ᱾ ᱠᱚᱞᱤᱠᱚᱛᱟ ᱨᱮ ᱪᱤᱞᱤ ᱢᱮᱱᱟᱜ ᱠᱚᱣᱟ? ᱵᱟᱝᱜᱟᱲᱤ ᱢᱮᱱᱟᱜ ᱠᱚᱣᱟ᱾ ᱟᱫᱚ ᱩᱱᱠᱩ ᱡᱟᱦᱟᱸ ᱠᱚ ᱥᱟᱥᱚᱱᱮᱫ ᱵᱚᱱ ᱛᱟᱦᱮᱸᱫ ᱫᱚ, ᱩᱱᱠᱩ ᱫᱚ ᱪᱮᱫ ᱨᱚᱲ ᱛᱮᱠᱚ ᱥᱟᱥᱚᱱᱮᱫ ᱵᱚᱱ ᱛᱟᱦᱮᱸᱫ? ᱵᱟᱝᱜᱟᱞᱤ ᱨᱚᱲ ᱛᱮᱜᱮ᱾ ᱟᱵᱚ ᱫᱚ ᱵᱟᱵᱚ ᱛᱤᱭᱳᱜ ᱟᱠᱟᱫ, ᱡᱮᱦᱮᱛᱩ ᱟᱵᱚ ᱫᱚ ᱥᱣᱟᱫᱷᱤᱱ ᱯᱚᱨᱮ ᱨᱤᱱ ᱦᱚᱲ ᱠᱟᱱᱟ ᱵᱚ, ᱵᱟᱵᱚ ᱴᱷᱤᱠᱟᱹ ᱟᱠᱟᱫ᱾ ᱡᱟᱦᱟᱸ ᱥᱣᱟᱫᱷᱤᱱ ᱢᱟᱲᱟᱝ ᱨᱤᱱ ᱦᱚᱲ ᱠᱚ ᱛᱟᱦᱮᱸᱭᱟ, ᱩᱱᱠᱩ ᱫᱚ ᱵᱟᱝᱜᱟᱞᱤ ᱛᱮᱜᱮ ᱠᱚ ᱥᱟᱥᱚᱱ ᱚᱪᱚᱭᱮᱱᱟ᱾ ᱟᱨ ᱚᱱᱟ ᱠᱟᱹᱞᱤ ᱯᱩᱡᱟ ᱫᱚ ᱚᱠᱟᱨᱮ ᱦᱩᱭᱩᱜᱼᱟ ᱯᱮ ᱵᱟᱲᱟᱭᱟ? ᱠᱚᱞᱤᱠᱚᱛᱟ ᱨᱮᱜᱮ ᱦᱩᱭᱩᱜᱼᱟ᱾ ᱱᱟᱛᱮᱢ ᱪᱟᱞᱟᱜ ᱠᱷᱟᱱ ᱤᱭᱟᱹ ᱥᱮᱫ, ᱪᱮᱱᱱᱟᱭ, ᱵᱚᱢᱵᱮ ᱥᱮᱫ, ᱚᱱᱛᱮ ᱫᱚ ᱠᱟᱹᱞᱤ ᱯᱩᱡᱟ ᱫᱚ ᱵᱟᱭ ᱦᱩᱭᱩᱜᱼᱟ᱾ ᱚᱱᱛᱮ ᱫᱚ ᱜᱚᱬᱮᱥ ᱯᱩᱡᱟ ᱠᱚ ᱦᱩᱭᱩᱜᱼᱟ, ᱞᱚᱠᱷᱢᱤ ᱯᱩᱡᱟ ᱠᱚ ᱛᱟᱠᱚ ᱦᱩᱭᱩᱜᱼᱟ᱾ ᱠᱟᱹᱞᱤ ᱯᱩᱡᱟ ᱫᱚ ᱚᱱᱛᱮ ᱫᱚ ᱵᱟᱭ ᱦᱩᱭᱩᱜᱼᱟ᱾ ᱟᱫᱚ ᱡᱚᱠᱷᱚᱱ ᱱᱚᱣᱟ ᱴᱚᱴᱷᱟ ᱨᱮᱵᱚ ᱛᱟᱦᱮᱸᱭᱮᱱᱟ, ᱟᱨ ᱚᱱᱟ ᱟᱠᱚᱣᱟᱜ ᱨᱚᱲ ᱞᱮᱠᱟ ᱛᱮᱠᱚ ᱟᱵᱚ ᱠᱚ ᱥᱟᱥᱚᱱ ᱠᱮᱫ ᱵᱚᱱᱟ᱾ ᱜᱟᱯᱟ ᱢᱤᱫᱴᱮᱱ ᱫᱤᱱ ᱢᱮᱱᱟᱜ, ᱯᱮ ᱵᱟᱲᱟᱭ ᱟᱠᱟᱫ? ᱛᱮᱦᱮᱧ ᱪᱮᱫ ᱠᱟᱜ ᱯᱮ, ᱜᱟᱯᱟ ᱦᱟᱜ ᱫᱤᱱ ᱪᱮᱫ ᱠᱟᱱᱟ ᱯᱮ ᱵᱟᱲᱟᱭᱟ? ᱵᱟᱲᱟᱭ ᱟᱠᱟᱫ ᱯᱮ ᱠᱚᱲᱟ ᱠᱚ? ᱜᱟᱯᱟ ᱦᱟᱜ ᱫᱤᱱ ᱫᱚᱠᱚ ᱢᱮᱛᱟᱜᱼᱟ ᱦᱩᱞ ᱢᱟᱦᱟ᱾ ᱡᱩᱱ 30, ᱜᱟᱯᱟ ᱫᱚ ᱡᱩᱱ 30 ᱛᱟᱹᱨᱤᱠᱷ ᱥᱮ? ᱚᱱᱟ ᱫᱚ ᱦᱩᱞ ᱢᱟᱦᱟ ᱠᱚ ᱢᱮᱛᱟᱜᱼᱟ᱾ ᱪᱮᱫᱟᱜ ᱦᱩᱞ ᱢᱟᱦᱟ ᱠᱚ ᱢᱮᱛᱟᱜᱼᱟ ᱵᱟᱲᱟᱭ ᱯᱮ? ᱚᱱᱮ ᱩᱱ ᱡᱚᱦᱚᱜ ᱡᱟᱦᱟᱸ ᱛᱤᱱ ᱨᱮ ᱵᱨᱤᱴᱤᱥ ᱠᱚᱠᱚ ᱥᱟᱥᱚᱱᱮᱫ ᱵᱚᱱ ᱡᱚᱦᱚᱜ, ᱩᱱᱠᱩᱣᱟᱜ ᱱᱟᱦᱟᱪᱟᱨ ᱚᱛᱛᱟᱪᱟᱨ ᱵᱟᱠᱚ ᱥᱟᱦᱟᱣ ᱞᱮᱫ ᱠᱷᱟᱹᱛᱤᱨ ᱟᱵᱚᱨᱤᱱ ᱵᱤᱨ ᱵᱟᱱᱴᱟ ᱠᱚ ᱥᱤᱫᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱳ, ᱱᱩᱠᱩ ᱟᱠᱚ ᱵᱚᱭᱦᱟ ᱦᱟᱱᱛᱮ ᱢᱤᱫᱴᱮᱱ ᱞᱟᱹᱲᱦᱟᱹᱭ ᱠᱚ ᱥᱟᱯᱲᱟᱣ ᱞᱟᱜᱼᱟ᱾ ᱟᱨ ᱚᱱᱟ ᱞᱟᱹᱲᱦᱟᱹᱭ ᱨᱮ ᱟᱹᱰᱤ ᱟᱢᱫᱟ ᱥᱟᱱᱛᱟᱲ ᱦᱚᱲ ᱠᱚ ᱡᱟᱣᱨᱟ ᱞᱮᱱ ᱛᱟᱦᱮᱸᱫ᱾ ᱪᱮᱫ ᱛᱮᱯᱮ ᱵᱟᱲᱟᱭᱟ? ᱥᱟᱨᱡᱚᱢ ᱜᱤᱨᱟᱹ ᱛᱮ, ᱱᱚᱝᱠᱟ ᱢᱳᱵᱟᱭᱤᱞ ᱯᱷᱳᱱ ᱪᱮ ᱞᱤᱯᱷᱞᱮᱴ ᱛᱮᱫᱚ ᱵᱟᱝᱟ, ᱥᱟᱨᱡᱚᱢ ᱜᱤᱨᱟᱹ ᱛᱮ ᱩᱱᱠᱩ ᱦᱟᱡᱟᱨ ᱦᱟᱡᱟᱨ ᱦᱚᱲ ᱚᱱᱟ ᱞᱟᱹᱲᱦᱟᱹᱭ ᱨᱮᱠᱚ ᱥᱟᱢᱤᱞ ᱞᱮᱱᱟ᱾ ᱛᱮᱦᱮᱧ ᱫᱚ ᱢᱤᱫ ᱫᱤᱱ ᱦᱤᱞᱳᱜ ᱨᱮ ᱛᱟᱵᱚ ᱯᱮ ᱜᱟᱞᱢᱟᱨᱟᱣ ᱟᱠᱟᱫ, ᱥᱮᱛᱟᱜ ᱨᱮ ᱛᱟᱵᱚ ᱡᱚᱜᱚᱭ ᱦᱚᱦᱚ ᱟᱠᱟᱫ ᱨᱮᱦᱚᱸ, ᱦᱚᱦᱚ ᱦᱚᱦᱚ ᱛᱮ ᱞᱟᱸᱜᱟᱜ ᱠᱟᱱ ᱨᱮᱦᱚᱸ, ᱦᱟᱱᱮ 2ᱴᱟ ᱩᱛᱟᱹᱨ ᱟᱯᱮ ᱫᱚᱯᱮ ᱥᱮᱴᱮᱨᱚᱜ ᱠᱟᱱᱟ᱾ ᱤᱠᱷᱟᱹᱱ ᱩᱱ ᱡᱚᱦᱚᱜ ᱱᱚᱣᱟ ᱵᱮᱵᱚᱥᱛᱷᱟ ᱵᱟᱭ ᱛᱟᱦᱮᱸ ᱠᱟᱱ ᱨᱮᱦᱚᱸ, ᱥᱟᱨᱡᱚᱢ ᱜᱤᱨᱟᱹ ᱛᱮ ᱦᱟᱡᱟᱨ ᱦᱟᱡᱟᱨ ᱦᱚᱲ ᱠᱚ ᱡᱟᱣᱨᱟ ᱞᱮᱱᱟ᱾ ᱚᱱᱟ ᱦᱚᱸ ᱪᱮᱫ ᱠᱷᱟᱹᱛᱤᱨ? ᱞᱟᱹᱲᱦᱟᱹᱭ ᱞᱟᱹᱜᱤᱫ ᱛᱮ, ᱱᱚᱝᱠᱟ ᱟᱸᱡᱚᱢ ᱞᱟᱹᱜᱤᱫ ᱫᱚ ᱵᱟᱝᱟ᱾ ᱠᱩᱲᱤ ᱠᱚᱲᱟ ᱦᱟᱱᱛᱮ ᱞᱟᱹᱲᱦᱟᱹᱭ ᱞᱟᱹᱜᱤᱫ ᱠᱚ ᱦᱮᱡ ᱞᱮᱱᱟ, ᱟᱜ ᱥᱟᱨ ᱟᱛᱮ᱾ ᱟᱨ ᱚᱱᱟ ᱞᱟᱹᱲᱦᱟᱹᱭ ᱟᱹᱰᱤ ᱟᱢᱫᱟ ᱦᱚᱲ ᱠᱚ ᱜᱚᱡ ᱞᱮᱱᱟ᱾ ᱞᱟᱹᱭᱟᱠᱚ 10,000 ᱠᱷᱚᱱ ᱦᱚᱸ ᱵᱤᱥᱛᱤ ᱦᱚᱲ ᱠᱚ ᱜᱚᱡ ᱞᱮᱱᱟ᱾ ᱚᱱᱟ ᱞᱮᱠᱷᱟ ᱡᱚᱠᱷᱟ ᱫᱚ ᱴᱷᱤᱠ ᱫᱚ ᱵᱟᱹᱱᱩᱜ ᱟᱱᱟ᱾ ᱟᱫᱚ ᱚᱱᱮ ᱩᱱᱟᱹᱜ ᱦᱚᱲ ᱠᱚ ᱜᱚᱡ ᱮᱱ ᱛᱟᱭᱚᱢ ᱦᱚᱸ ᱚᱱᱟ ᱞᱟᱹᱲᱦᱟᱹᱭ ᱵᱟᱭ ᱦᱟᱹᱯᱤᱫ ᱞᱮᱱᱟ᱾ ᱚᱱᱟ ᱞᱟᱹᱲᱦᱟᱹᱭ ᱵᱟᱭ ᱦᱟᱹᱯᱤᱫ ᱞᱮᱱᱟ᱾ ᱡᱚᱠᱷᱚᱱ ᱵᱟᱭ ᱦᱟᱹᱯᱤᱫ ᱞᱮᱱᱟ, ᱩᱱ ᱡᱚᱦᱚᱜ ᱱᱩᱠᱩ ᱵᱨᱤᱴᱤᱥ ᱥᱟᱦᱮᱵᱽ ᱠᱚᱠᱚ ᱵᱟᱰᱟᱭ ᱠᱮᱜᱼᱟ, ᱥᱟᱱᱛᱟᱲ ᱴᱷᱮᱱ ᱢᱤᱫᱴᱟᱹᱝ ᱫᱟᱲᱮ ᱢᱮᱱᱟᱜᱼᱟ, ᱚᱱᱟ ᱫᱚ ᱦᱩᱭᱩᱜ ᱠᱟᱱᱟ ᱵᱚᱸᱜᱟ ᱫᱟᱲᱮ ᱠᱟᱱᱟ᱾ ᱚᱱᱟ ᱢᱟᱲᱟᱝ ᱨᱮ ᱡᱟᱦᱟᱸ ᱛᱤᱱᱨᱮ 1780-85 ᱨᱮ ᱵᱟᱵᱟ ᱛᱤᱞᱠᱟᱹᱣᱟᱜ ᱠᱟᱛᱷᱟ ᱠᱚ ᱵᱟᱰᱟᱭ ᱞᱮᱫ ᱛᱟᱦᱮᱸᱫ, ᱡᱮ ᱩᱱᱤ ᱛᱤᱨᱭᱳ ᱛᱮ ᱢᱮᱲᱦᱮᱫ ᱨᱤᱱᱤᱡ ᱢᱮᱨᱚᱢᱮ ᱢᱟᱜ ᱛᱚᱯᱟᱜ ᱞᱮᱫᱮᱭᱟ᱾ ᱟᱨ ᱩᱱᱤ ᱢᱮᱲᱦᱮᱫ ᱢᱮᱨᱚᱢ ᱠᱷᱚᱱᱟᱜ ᱰᱤᱧ ᱰᱟᱹᱵᱩᱨ ᱢᱟᱭᱟᱢ ᱡᱚᱨᱚ ᱞᱮᱱ ᱛᱟᱦᱮᱸᱫ᱾ ᱩᱱᱠᱩ ᱠᱚ ᱧᱮᱞ ᱞᱮᱫ ᱛᱟᱦᱮᱸᱫ ᱢᱮᱫ ᱛᱮ ᱡᱮ ᱥᱟᱱᱛᱟᱲ ᱴᱷᱮᱱ ᱢᱤᱫᱴᱟᱝ ᱵᱚᱸᱜᱟ ᱫᱟᱲᱮ ᱢᱮᱱᱟᱜᱼᱟ᱾ ᱟᱫᱚ ᱱᱩᱠᱩ ᱚᱸᱰᱮ ᱠᱷᱚᱱ ᱠᱚ ᱛᱷᱤᱛ ᱠᱮᱫ ᱛᱮ ᱪᱮᱫ ᱠᱚ ᱪᱤᱠᱟ ᱠᱮᱜᱼᱟ? ᱡᱚᱛᱚ ᱡᱟᱦᱮᱨ ᱠᱚ ᱵᱚᱱᱫ ᱠᱮᱜᱼᱟ᱾ ᱩᱱ ᱡᱚᱦᱚᱜᱟᱜ ᱞᱮᱠᱟ ᱛᱮᱫᱚ ᱩᱱᱠᱩ ᱫᱚ ᱢᱟᱨᱥᱟᱞ ᱞᱚ ᱠᱚ ᱞᱟᱹᱜᱩ ᱠᱮᱜᱼᱟ᱾ ᱛᱮᱦᱮᱧ ᱫᱚ ᱪᱮᱫ ᱵᱚ ᱢᱮᱛᱟᱜ ᱠᱟᱱᱟ? ᱚᱱᱟ ᱫᱚ 144 ᱠᱚ ᱡᱟᱹᱨᱤ ᱠᱮᱜᱼᱟ᱾ ᱚᱱᱟ ᱥᱣᱟᱫᱷᱤᱱᱚᱛᱟ ᱢᱟᱲᱟᱝ ᱡᱟᱦᱟᱸ ᱛᱤᱱᱨᱮ ᱵᱨᱤᱴᱤᱥ ᱠᱚ ᱥᱚᱢᱚᱭ ᱫᱚ ᱚᱱᱟ ᱫᱚ ᱛᱟᱦᱮᱸ ᱟᱠᱚᱣᱟᱜ ᱫᱚ ᱢᱟᱨᱥᱟᱞ ᱞᱚ, ᱚᱸᱰᱮ ᱫᱚ ᱢᱤᱫ ᱦᱚᱲ ᱦᱚᱸ ᱵᱟᱢ ᱵᱚᱞᱚ ᱫᱟᱲᱮᱭᱟᱜᱼᱟ᱾ ᱤᱠᱷᱟᱹᱱ 144 ᱨᱮᱫᱚ ᱢᱤᱫ ᱦᱚᱲ ᱫᱚᱢ ᱥᱮᱱ ᱫᱟᱲᱮᱭᱟᱜ ᱜᱮᱭᱟ, ᱯᱮ ᱦᱚᱲ ᱫᱚ ᱵᱟᱢ ᱥᱮᱱ ᱫᱟᱲᱮᱭᱟᱜᱼᱟ᱾ ᱵᱩᱡᱷᱟᱹᱣ ᱠᱮᱜᱼᱟ ᱯᱮ? ᱠᱤᱱᱛᱩ ᱢᱟᱨᱥᱟᱞ ᱞᱚ ᱨᱮᱫᱚ ᱢᱤᱫ ᱦᱚᱲ ᱦᱚᱸ ᱵᱟᱢ ᱵᱚᱞᱚ ᱫᱟᱲᱮᱭᱟᱜᱼᱟ᱾ ᱢᱟᱱᱮ ᱡᱚᱛᱚ ᱡᱟᱦᱮᱨ ᱠᱚ ᱵᱚᱸᱜᱟᱜ ᱫᱚᱠᱚ ᱵᱚᱱᱫ ᱠᱮᱜᱼᱟ᱾ ᱡᱚᱠᱷᱚᱱ ᱠᱚ ᱵᱚᱱᱫ ᱠᱮᱜᱼᱟ, ᱱᱚᱛᱮ ᱞᱟᱹᱲᱦᱟᱹᱭ, ᱱᱚᱛᱮ ᱨᱮᱸᱜᱮᱡ, ᱱᱚᱛᱮ ᱥᱟᱥᱮᱛ, ᱟᱹᱰᱤ ᱟᱢᱫᱟ ᱟᱵᱚᱨᱤᱱ ᱦᱚᱲ ᱟᱨᱦᱚᱸ ᱠᱚ ᱜᱚᱡ ᱮᱱᱟ᱾ ᱜᱚᱡ ᱮᱱ ᱠᱷᱟᱱ ᱠᱚ, ᱩᱱ ᱡᱚᱦᱚᱜ ᱢᱟ ᱱᱤᱛᱚᱜ ᱞᱮᱠᱟ ᱰᱟᱠᱛᱚᱨ ᱚᱡᱷᱟ ᱠᱚ ᱢᱟ ᱵᱟᱝᱟ, ᱟᱨᱦᱚᱸ ᱵᱚᱸᱜᱟ ᱵᱩᱨᱩ ᱠᱚᱜᱮ, ᱚᱡᱷᱟ ᱠᱚᱜᱮ ᱠᱚ ᱠᱷᱟᱹᱲᱤ ᱱᱟᱹᱲᱤ ᱦᱚᱪᱚ ᱠᱮᱫ ᱠᱚᱣᱟ᱾ ᱩᱱᱠᱩ ᱟᱨ ᱪᱮᱫ ᱠᱚ ᱞᱟᱹᱭᱟᱫ ᱠᱚᱣᱟ? ᱟᱯᱮ ᱢᱟ ᱵᱚᱸᱜᱟᱜ ᱜᱮᱯᱮ ᱵᱟᱹᱜᱤ ᱟᱠᱟᱫ᱾ ᱡᱟᱦᱟᱸ ᱛᱤᱱᱨᱮ ᱟᱵᱚᱨᱮᱱ ᱫᱤᱥᱚᱢ ᱵᱚᱸᱜᱟ ᱠᱚᱠᱚ ᱨᱩᱢ ᱰᱟᱠᱟᱣᱮᱫ ᱠᱚᱣᱟ, ᱩᱱᱠᱩ ᱪᱮᱫ ᱠᱚ ᱞᱟᱹᱭᱮᱜᱼᱟ? ᱟᱞᱮ ᱢᱟ ᱵᱚᱸᱜᱟ ᱜᱮ ᱵᱟᱯᱮ ᱵᱚᱸᱜᱟ ᱟᱠᱟᱫ ᱞᱮ, ᱟᱞᱮ ᱢᱟ ᱵᱟᱯᱮ ᱯᱮᱨᱮᱡ ᱩᱢᱟᱹᱲ ᱟᱠᱟᱫ ᱞᱮ, ᱟᱞᱮ ᱴᱷᱮᱱ ᱪᱮᱫ ᱟᱨ ᱥᱟᱹᱠᱭᱟᱹᱛ ᱯᱮ ᱧᱟᱢ ᱠᱟᱱᱟ? ᱮᱱᱠᱷᱟᱱ ᱪᱮᱫ ᱞᱮ ᱪᱤᱠᱟᱹᱭᱟ? ᱵᱚᱸᱜᱟᱭ ᱯᱮ᱾ ᱟᱨ ᱱᱟᱛᱮ ᱵᱚᱸᱜᱟᱜ ᱞᱟᱹᱜᱤᱫ ᱢᱟ ᱡᱟᱦᱮᱨ ᱢᱟ ᱥᱤᱞ ᱟᱠᱟᱱ, ᱵᱟᱢ ᱵᱚᱞᱚ ᱫᱟᱲᱮᱭᱟᱜᱼᱟ᱾ ᱩᱱ ᱡᱚᱦᱚᱜ ᱛᱟᱭᱚᱢ ᱟᱵᱚᱨᱮᱱ ᱠᱤᱪᱷᱤ ᱦᱟᱯᱲᱟᱢ ᱠᱚ ᱡᱟᱦᱟᱸᱭ ᱠᱚ ᱯᱟᱨᱜᱟᱱᱟ ᱠᱚᱠᱚ ᱛᱟᱦᱮᱸᱭᱟ, ᱩᱱ ᱡᱚᱦᱚᱜ ᱯᱟᱨᱜᱟᱱᱟ ᱠᱚ ᱛᱟᱦᱮᱸᱭᱟ, ᱵᱟᱲᱟᱭ ᱠᱟᱜ ᱯᱮ᱾ ᱩᱱᱠᱩ ᱠᱚ ᱛᱟᱭᱚᱢ ᱩᱱᱠᱩ ᱯᱨᱚᱥᱟᱥᱚᱱᱤᱠ ᱠᱚ ᱴᱷᱮᱱ, ᱡᱟᱦᱟᱸ ᱞᱮᱠᱟ ᱱᱤᱛᱚᱜ ᱢᱮᱱᱟᱜ ᱠᱚᱣᱟ ᱵᱤᱰᱤᱳ ᱠᱚ, ᱛᱚᱦᱥᱤᱞᱫᱟᱨ ᱠᱚ, ᱠᱚᱞᱮᱠᱴᱚᱨ ᱠᱚᱵᱚ ᱢᱮᱱᱮᱜᱼᱟ, ᱩᱱᱠᱩ ᱴᱷᱮᱱ ᱠᱚ ᱨᱟᱜ ᱱᱮᱦᱚᱨᱮᱱᱟ ᱡᱮ ᱟᱞᱮ ᱞᱮ ᱵᱚᱸᱜᱟ ᱧᱚᱜᱟ, ᱟᱞᱮ ᱨᱮᱱ ᱵᱚᱸᱜᱟ ᱵᱩᱨᱩ ᱠᱚᱞᱮ ᱯᱮᱨᱮᱡ ᱩᱢᱟᱹᱲ ᱠᱚᱣᱟ, ᱟᱹᱰᱤ ᱫᱤᱱ ᱦᱩᱭᱱᱟ ᱵᱟᱞᱮ ᱤᱭᱟᱹ ᱠᱟᱜ᱾ ᱟᱫᱚ ᱩᱱᱠᱩ ᱩᱱ ᱡᱚᱦᱚᱜ ᱠᱚ ᱢᱮᱛᱟ ᱠᱚ ᱠᱟᱱᱟ, ᱟᱯᱮ ᱢᱟᱯᱮ ᱵᱚᱸᱜᱟᱜᱼᱟ ᱢᱟᱱᱮ ᱮᱱᱮᱡ ᱥᱮᱨᱮᱧ ᱟᱯᱮ, ᱵᱚᱸᱜᱟᱜ ᱟᱯᱮ ᱢᱟᱱᱮ ᱮᱱᱮᱡ ᱥᱮᱨᱮᱧ ᱟᱯᱮ, ᱟᱨ ᱮᱱᱮᱡ ᱥᱮᱨᱮᱧ ᱛᱟᱞᱟᱛᱮ ᱧᱤᱫᱟᱹ ᱵᱷᱤᱛᱨᱤ ᱛᱮ ᱟᱨᱦᱚᱸ ᱯᱮ ᱡᱩᱢᱤᱫᱚᱜᱼᱟ, ᱟᱨᱦᱚᱸ ᱜᱟᱯᱟ ᱟᱞᱮ ᱥᱟᱞᱟᱜ ᱯᱮ ᱞᱟᱹᱲᱦᱟᱹᱭᱟ᱾ ᱟᱫᱚ ᱱᱩᱠᱩ ᱩᱱ ᱨᱮᱠᱚ ᱢᱮᱱ ᱟᱠᱟ ᱡᱮ, ᱵᱟᱝᱜᱮ, ᱟᱞᱮ ᱟᱯᱮ ᱥᱟᱞᱟᱜ ᱫᱚ ᱞᱟᱹᱲᱦᱟᱹᱭ ᱠᱟᱛᱷᱟ ᱢᱟ ᱱᱟᱦᱟᱜ ᱪᱷᱟᱲᱚ, ᱟᱞᱮ ᱢᱟᱲᱟᱝ ᱞᱮ ᱵᱚᱸᱜᱟ ᱵᱩᱨᱩᱜᱼᱟ, ᱟᱞᱮ ᱢᱟᱲᱟᱝ ᱵᱚᱸᱜᱟ ᱵᱩᱨᱩ ᱠᱟᱛᱮ ᱟᱞᱮ ᱨᱩᱣᱟᱹ ᱦᱟᱹᱥᱩ ᱠᱷᱚᱱ ᱠᱚᱢ ᱥᱮ ᱠᱚᱢ ᱵᱮᱥ ᱨᱮᱞᱮ ᱛᱟᱦᱮᱱ ᱢᱟ, ᱟᱨ ᱟᱞᱮ ᱞᱮ ᱵᱚᱸᱜᱟ ᱞᱮᱜᱮ᱾ ᱟᱫᱚ ᱮᱱᱦᱚᱸ ᱱᱟᱜ ᱩᱱᱠᱩ ᱫᱚ ᱱᱟᱦᱟᱜ ᱪᱮᱫ ᱟᱹᱛᱩ ᱟᱹᱛᱩᱭ ᱦᱚᱨᱚ ᱫᱟᱲᱮᱭᱟᱢ ᱛᱮ? ᱵᱟᱭ ᱦᱚᱨᱚ ᱫᱟᱲᱮᱭᱟᱢᱟ᱾ ᱮᱱᱦᱚᱸ ᱟᱫᱚ ᱠᱚ ᱢᱮᱛᱟᱫ ᱠᱚᱣᱟ, ᱴᱷᱤᱠ ᱜᱮᱭᱟ, ᱵᱚᱸᱜᱟᱜ ᱠᱷᱟᱱ ᱯᱮ, ᱟᱞᱮ ᱛᱤᱥ ᱞᱮ ᱯᱟᱨᱟᱵᱚᱜᱼᱟ, ᱟᱯᱮ ᱩᱱ ᱡᱚᱦᱚᱜ ᱜᱮ ᱯᱟᱨᱟᱵᱚᱜ ᱯᱮ, ᱟᱨ ᱟᱞᱮ ᱵᱩᱡᱷᱟᱹᱜ ᱞᱮᱠᱟ ᱟᱯᱮ ᱮᱱᱮᱡ ᱥᱮᱨᱮᱧ ᱯᱮ᱾ ᱵᱩᱡᱷᱟᱹᱣ ᱠᱮᱜᱼᱟ ᱯᱮ? ᱟᱞᱮ ᱛᱤᱥ ᱞᱮ ᱵᱚᱸᱜᱟᱭᱟ, ᱩᱱ ᱡᱚᱦᱚᱜ ᱜᱮ ᱟᱯᱮ ᱦᱚᱸ ᱵᱚᱸᱜᱟᱭ ᱯᱮ, ᱟᱨ ᱟᱞᱮ ᱵᱩᱡᱷᱟᱹᱜ ᱞᱮᱠᱟ ᱟᱯᱮ ᱮᱱᱮᱡ ᱥᱮᱨᱮᱧ ᱯᱮ᱾ ᱟᱫᱚ ᱚᱱᱮ ᱡᱟᱦᱟᱸ ᱩᱱ ᱡᱚᱦᱚᱜ ᱡᱮᱦᱮᱛᱩ ᱩᱱᱠᱩ ᱠᱚ ᱥᱟᱥᱚᱱᱮᱫ ᱵᱚᱱ ᱛᱟᱦᱮᱸᱫ, ᱟᱨ ᱚᱱᱟ ᱯᱟᱨᱟᱵᱽ ᱫᱚ ᱠᱚᱞᱤᱠᱚᱛᱟ ᱨᱮᱜᱮ ᱦᱩᱭᱩᱜᱼᱟ, ᱱᱟᱛᱮ ᱨᱮᱫᱚ ᱵᱟᱝᱜᱮ᱾ ᱮᱱᱠᱷᱟᱱ ᱩᱱᱠᱩᱣᱟᱜ ᱥᱟᱥᱚᱱ ᱟᱫᱷᱟᱨ ᱛᱮ ᱟᱵᱚ ᱫᱚ ᱦᱟᱱᱮ ᱟᱢᱵᱟᱵᱟᱹᱥᱭᱟᱹ ᱨᱮᱵᱚ ᱯᱟᱨᱟᱵᱽ ᱦᱮᱡ ᱮᱱᱟ᱾ ᱠᱟᱹᱞᱤ ᱯᱩᱡᱟ ᱫᱚ ᱛᱤᱥ ᱦᱩᱭᱩᱜᱼᱟ? ᱫᱟᱸᱥᱟᱭ ᱵᱚᱸᱜᱟ ᱟᱢᱵᱟᱵᱟᱹᱥᱭᱟᱹ᱾ ᱮᱱᱠᱷᱟᱱ ᱟᱵᱚ ᱚᱱᱟ ᱟᱢᱵᱟᱵᱟᱹᱥᱭᱟᱹ ᱨᱮᱜᱮ ᱢᱟᱱᱟᱣ ᱠᱟᱛᱮ ᱜᱮᱵᱚ ᱦᱮᱡ ᱮᱱᱟ᱾ ᱵᱩᱡᱷᱟᱹᱣ ᱠᱮᱜᱼᱟ ᱯᱮ? ᱟᱨ ᱚᱱᱟ ᱡᱟᱦᱟᱸ ᱢᱤᱫᱴᱟᱹᱜ ᱜᱟᱱ ᱵᱟᱨᱭᱟ ᱜᱟᱱ ᱫᱟᱹᱭᱠᱟᱹᱧ ᱞᱟᱹᱭ ᱟᱯᱮᱭᱟ, ᱚᱱᱮ ᱡᱮ ᱮᱱᱮᱡ ᱥᱮᱨᱮᱧ ᱠᱟᱛᱷᱟᱧ ᱞᱟᱹᱭᱟᱫ ᱯᱮ ᱫᱚ, ᱱᱤᱛ ᱦᱚᱸ ᱯᱟᱞᱮ ᱟᱵᱚᱨᱮᱱ ᱵᱟᱵᱟ ᱦᱚᱲ ᱠᱚ ᱚᱱᱟ ᱜᱟᱹᱭ ᱫᱟᱬᱟ ᱠᱚᱨᱮ ᱚᱱᱟ ᱵᱟᱝᱜᱟᱞᱤ ᱛᱮᱜᱮ ᱠᱚ ᱥᱮᱨᱮᱧᱟ᱾ ᱪᱮ ᱪᱮᱫ ᱛᱮᱯᱮ ᱥᱮᱨᱮᱧᱮᱜᱼᱟ ᱯᱮ? ᱵᱟᱝᱜᱟᱞᱤ ᱛᱮᱜᱮ ᱪᱮ? ᱦᱳᱭ, ᱢᱤᱫᱴᱟᱹᱜ ᱱᱟᱦᱟᱜ ᱤᱧ ᱞᱟᱹᱭ ᱟᱯᱮᱭᱟ, ᱚᱱᱟ ᱥᱤᱢᱨᱟᱜ ᱡᱚᱦᱚᱜ ᱠᱚ ᱥᱮᱨᱮᱧᱟ᱾ ᱪᱮᱫ ᱞᱮᱠᱟ ᱠᱚ ᱥᱮᱨᱮᱧᱟ ᱯᱮ ᱵᱟᱲᱟᱭᱟ? কুকুড়ামা ডাকিয়ালো, মিজোরামা উঠিয়ালো, উঠো পুতা উঠো, তো দুয়ারে কিয়া পরব, বাতি তো ধালাপে ধুলুপে, উই রে রে রে। ᱱᱚᱜᱼᱚᱭ ᱡᱟᱦᱟᱸᱧ ᱨᱚᱲ ᱠᱮᱫ ᱫᱚ, ᱱᱚᱣᱟ ᱫᱚ ᱥᱟᱱᱛᱟᱲ ᱛᱤᱧ ᱨᱚᱲ ᱠᱮᱫ ᱛᱮ, ᱚᱱᱠᱟ ᱜᱮ ᱟᱭᱳ ᱦᱚᱲ ᱠᱚᱦᱚᱸ ᱠᱚ ᱥᱮᱨᱮᱧᱟ᱾ ᱩᱱᱠᱩ ᱦᱚᱸ ᱚᱱᱠᱟ ᱠᱚ, ᱢᱤᱫᱴᱟᱝ ᱤᱧ ᱞᱟᱹᱭ ᱟᱯᱮᱭᱟ ᱦᱟᱯᱮ ᱱᱟᱜ᱾ গাইনি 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 হরিণী, গাইনি যে গো বনে চড়েইল। ᱭᱟᱹᱜᱩ ᱭᱟᱹᱜᱩ ᱠᱩᱭᱞᱤ ᱜᱟᱹᱭ, ᱛᱟᱹᱦᱩ ᱯᱤᱪᱷᱩ ᱫᱷᱤᱱᱩᱨ ᱜᱟᱹᱭ, ᱰᱟᱦᱟᱨᱮ ᱛᱚ ᱞᱤᱞᱳ ᱜᱮ᱾ ᱱᱟ ᱠᱟᱸᱫᱚ ᱱᱟ ᱠᱟᱸᱫᱚ ᱨᱮ ᱵᱟᱜᱚᱞ ᱵᱮᱴᱟ, ᱠᱟᱹᱨᱤ ᱜᱟᱹᱭ ᱛᱚ ᱵᱚᱱᱮ ᱦᱚᱨᱮᱞᱚᱢ᱾ ᱩᱱᱤ ᱡᱟᱦᱟᱸ ᱛᱤᱱ ᱨᱮ ᱜᱩᱯᱤ ᱤᱫᱤ ᱟᱠᱟᱫ ᱫᱮᱭᱟ ᱱᱟᱦᱟᱜ, ᱩᱱᱤ ᱫᱚ ᱦᱟᱱᱟ ᱵᱩᱨᱩ ᱨᱮ ᱟᱫ ᱟᱠᱟᱫ ᱫᱮᱭᱟ᱾ ᱵᱩᱡᱷᱟᱹᱣᱮᱫᱼᱟ ᱯᱮ? ᱩᱱᱤ ᱰᱟᱦᱟᱨ ᱛᱮ ᱟᱹᱜᱩᱭᱮ ᱠᱟᱱ ᱡᱚᱠᱷᱚᱱ ᱨᱟᱜ ᱨᱟᱜ ᱛᱮ ᱦᱤᱡᱩᱜ ᱠᱟᱱᱟ᱾ ᱟᱫᱚ ᱠᱚ ᱠᱩᱞᱤᱭᱮ ᱠᱟᱱ ᱠᱷᱟᱱ, "ᱪᱮᱫᱟᱜ ᱮᱢ ᱨᱟᱜᱮᱜᱼᱟ?" "ᱵᱟᱝᱟ, ᱠᱷᱟᱹᱞᱤ ᱜᱮ ᱢᱟᱦᱞᱮ ᱟᱫ ᱦᱚᱴᱚ ᱟᱠᱟᱫᱮ᱾ ᱠᱤᱥᱟᱹᱬ ᱛᱚ ᱟᱨᱦᱚᱸ ᱱᱟᱜ ᱮ ᱮᱜᱮᱨᱤᱧᱟ᱾" ᱟᱨ ᱴᱷᱤᱠ ᱚᱱᱟ ᱟᱹᱭᱩᱵ ᱵᱮᱲᱟ ᱢᱟ ᱟᱵᱚ ᱢᱟ ᱪᱮᱫ ᱦᱩᱭᱩᱜᱼᱟ? ᱜᱟᱹᱭ ᱪᱩᱢᱟᱹᱲᱟ ᱦᱩᱭᱩᱜᱼᱟ᱾ ᱮᱱᱠᱷᱟᱱ ᱡᱟᱦᱟᱸ ᱛᱤᱱᱨᱮ ᱩᱱᱤ ᱚᱲᱟᱜ ᱮᱨᱟᱭ ᱪᱟᱞᱟᱜ ᱠᱟᱱᱟ ᱜᱟᱹᱭ ᱪᱩᱢᱟᱹᱲᱟ, ᱩᱱᱤ ᱪᱮᱫ ᱮ ᱢᱮᱱᱮᱜᱼᱟ? ᱩᱱᱤ ᱢᱮᱱᱮᱜᱼᱟᱭ, "ᱜᱷᱚᱨᱮ ᱛᱚ ᱞᱳᱠ ᱱᱟᱭᱚ, ᱜᱳᱦᱟᱞ ᱡᱮ ᱚᱵᱚᱞᱟ ᱡᱮ", ᱡᱟᱦᱟᱸᱭ ᱵᱟᱠᱚ ᱨᱚᱲᱟ ᱩᱱᱠᱩ ᱫᱚᱠᱚ ᱢᱮᱛᱟ ᱠᱚᱣᱟ ᱚᱵᱚᱞᱟ ᱡᱮ᱾ "ᱮᱠ ᱢᱩᱴᱷᱟᱹ ᱟᱫᱣᱟ ᱪᱟᱣᱞᱮ, ᱮᱠ ᱢᱩᱴᱷᱟᱹ ᱫᱷᱩᱵᱤ ᱛᱟᱥᱟᱫ, ᱠᱟᱹᱨᱤ ᱜᱟᱹᱭ ᱛᱚ ᱱᱟ ᱪᱩᱢᱟᱹᱲᱟᱞᱚ᱾" ᱢᱟᱱᱮ ᱩᱱᱤ ᱢᱟ ᱟᱫ ᱟᱠᱟᱱ᱾ ᱮᱱᱠᱷᱟᱱ ᱱᱚᱜᱼᱚᱭ ᱡᱟᱦᱟᱸᱧ ᱢᱮᱱᱮᱫ ᱫᱚ, ᱪᱮᱫ ᱛᱤᱧ ᱢᱮᱱ ᱠᱮᱜᱼᱟ? ᱵᱟᱝᱜᱟᱞᱤ ᱛᱮ᱾ ᱟᱨ ᱯᱟᱞᱮ ᱟᱨᱦᱚᱸ ᱯᱮ ᱯᱩᱥᱴᱟᱹᱜᱼᱟ ᱱᱚᱝᱠᱟᱧ ᱞᱟᱹᱭ ᱟᱯᱮ ᱠᱷᱟᱱ᱾ ᱵᱟᱵᱟ ᱦᱚᱲ ᱠᱚ ᱡᱩᱫᱤ ᱨᱤᱸᱡᱟᱹ ᱠᱚᱯᱮ ᱵᱟᱲᱟᱭᱟ, ᱚᱱᱟ ᱡᱩᱱ 30 ᱫᱚ ᱛᱤᱥ ᱟᱨᱦᱚᱸ ᱵᱟᱲᱟᱭ ᱠᱟᱜ ᱯᱮ᱾ ᱡᱩᱱ 30 ᱫᱚ ᱛᱤᱥ? ᱜᱟᱯᱟ ᱫᱚ ᱱᱟᱦᱟᱜ ᱡᱩᱱ 30᱾ ᱜᱟᱯᱟ ᱦᱟᱜ ᱫᱤᱱ ᱠᱷᱚᱱ ᱚᱱᱟ ᱞᱟᱹᱲᱦᱟᱹᱭ ᱫᱚ ᱛᱟᱦᱮᱸ ᱠᱟᱱᱟ ᱦᱟᱱᱟ ᱰᱤᱥᱮᱢᱵᱚᱨ 22 ᱫᱷᱟᱹᱨᱤᱡ, ᱚᱨᱛᱷᱟᱛ ᱦᱟᱱᱟ ᱟᱜᱷᱟᱲ ᱵᱚᱸᱜᱟ ᱫᱷᱟᱹᱨᱤᱡ, ᱟᱵᱚ ᱡᱟᱹᱛᱨᱤ ᱫᱷᱟᱹᱨᱤᱡ ᱢᱮᱱᱠᱷᱟᱱ ᱟᱯᱮ ᱯᱮ ᱯᱩᱥᱴᱟᱹᱜᱼᱟ᱾ ᱢᱟᱱᱮ ᱛᱮᱦᱮᱧ ᱜᱟᱯᱟ ᱦᱟᱜ ᱫᱤᱱ ᱠᱷᱚᱱ ᱦᱟᱱᱮ ᱡᱟᱹᱛᱨᱤ ᱫᱷᱟᱹᱨᱤᱡ ᱵᱷᱤᱛᱨᱤ ᱨᱮ ᱡᱟᱦᱟᱸ ᱛᱤᱱᱟᱹᱜ ᱯᱟᱨᱟᱵᱽ ᱯᱩᱱᱟᱹᱭ ᱛᱟᱦᱮᱸᱭᱮᱱᱟ, ᱡᱚᱛᱚ ᱯᱟᱨᱟᱵᱽ ᱯᱩᱱᱟᱹᱭ ᱵᱟᱝᱜᱟᱞᱤ ᱛᱮᱜᱮ ᱢᱮᱱᱟᱜᱼᱟ᱾ ᱵᱟᱲᱟᱭᱟ ᱪᱮ ᱯᱮ ᱵᱟᱝ? ᱨᱤᱸᱡᱟᱹ ᱠᱚ ᱢᱤᱫᱴᱟᱹᱜ ᱦᱚᱸ ᱥᱟᱱᱛᱟᱲ ᱛᱮ ᱥᱮᱨᱮᱧ ᱵᱟᱹᱱᱩᱜ ᱟᱱᱟ᱾ ᱡᱟᱦᱟᱸᱭ ᱠᱚ ᱨᱤᱸᱡᱟᱹ ᱯᱮ ᱮᱱᱮᱡ ᱟᱠᱟᱫᱼᱟ, ᱟᱨ ᱚᱱᱟ ᱠᱟᱨᱟᱢ ᱠᱚ, ᱤᱸᱫᱤ ᱠᱚ, ᱥᱚᱦᱨᱟᱭ ᱠᱚ, ᱰᱟᱱᱴᱟ ᱠᱚ, ᱱᱚᱣᱟ ᱠᱚ ᱥᱟᱱᱟᱢᱟᱜ ᱜᱮ ᱵᱟᱝᱜᱟᱞᱤ ᱛᱮ ᱢᱮᱱᱟᱜᱼᱟ᱾ ᱢᱮᱱᱟᱜᱼᱟ ᱪᱮ ᱵᱟᱝᱟ? ᱚᱱᱮ ᱚᱱᱟ ᱠᱷᱟᱹᱛᱤᱨ ᱛᱮ, ᱡᱮᱦᱮᱛᱩ ᱩᱱᱠᱩ ᱠᱚ ᱥᱟᱥᱚᱱ ᱞᱮᱫ ᱵᱚᱱᱟ, ᱩᱱᱠᱩ ᱠᱚ ᱵᱟᱝᱠᱷᱟᱱ ᱢᱟ ᱵᱟᱭ ᱵᱚᱸᱜᱟ ᱦᱚᱪᱚᱣᱟ᱾ ᱵᱟᱫᱽᱫᱷᱚ ᱞᱮᱱᱟᱢ᱾ ᱟᱨᱦᱚᱸ ᱚᱱᱟ ᱛᱤᱱ ᱚᱠᱛᱚ, ᱢᱟᱱᱮ ᱥᱣᱟᱫᱷᱤᱱᱚᱛᱟ ᱢᱟᱲᱟᱝ, ᱛᱮᱦᱮᱧ ᱥᱣᱟᱫᱷᱤᱱᱚᱛᱟ ᱠᱟᱛᱮ ᱛᱮᱦᱮᱧ ᱱᱤᱱᱟᱹᱜ ᱦᱚᱸᱵᱚ ᱨᱚᱲ ᱫᱟᱲᱮᱭᱟᱜ ᱠᱟᱱᱟ, ᱩᱱ ᱡᱚᱦᱚᱜ ᱫᱚ ᱵᱟᱵᱚ ᱫᱩᱲᱩᱵ ᱫᱟᱲᱮᱭᱟᱜᱼᱟ, ᱱᱤᱛᱚᱜ ᱫᱚᱠᱚ ᱯᱷᱟᱭᱨᱤᱝ ᱠᱮᱫ ᱵᱚᱱᱟ ᱦᱩᱱᱟᱹᱝ᱾ ᱚᱱᱟ ᱨᱮᱭᱟᱜ ᱩᱫᱟᱦᱚᱨᱚᱱ ᱠᱚᱦᱚᱸ ᱵᱟᱲᱟᱭ ᱜᱮᱭᱟ ᱯᱮ ᱯᱟᱞᱮ᱾ ᱥᱣᱟᱫᱷᱤᱱᱚᱛᱟ ᱛᱟᱭᱚᱢ ᱦᱚᱸ ᱚᱱᱮ ᱜᱚᱯᱚᱡ ᱜᱩᱸᱰᱩᱨᱤᱭᱟᱹ ᱠᱚᱨᱮ ᱱᱚᱜᱼᱚ ᱱᱚᱝᱠᱟ ᱠᱚ ᱫᱩᱲᱩᱵ ᱞᱮᱱ ᱠᱷᱟᱹᱛᱤᱨ ᱴᱩᱴᱤ ᱜᱚᱡ ᱦᱚᱪᱚᱭᱮᱱᱟ ᱠᱚ ᱦᱟᱡᱟᱨ ᱦᱟᱡᱟᱨ ᱦᱚᱲ᱾ ᱦᱟᱱᱮ ᱠᱷᱚᱨᱥᱚᱣᱟ ᱥᱚᱲᱮᱠᱚᱨᱟ ᱠᱚᱨᱮ ᱴᱩᱴᱤ ᱜᱚᱡ ᱦᱚᱪᱚᱭᱮᱱᱟ ᱠᱚ᱾ ᱚᱱᱟ ᱵᱚᱛᱚᱨ ᱜᱮ ᱛᱮᱦᱮᱧ ᱫᱷᱟᱹᱨᱤᱡ ᱟᱵᱚ ᱥᱟᱱᱛᱟᱲ ᱠᱚ ᱛᱟᱞᱟᱨᱮ ᱢᱮᱱᱟᱜᱼᱟ, ᱚᱱᱟ ᱵᱚᱛᱚᱨ ᱜᱮ ᱦᱮᱡ ᱟᱠᱟᱱᱟ᱾ ᱟᱫᱚ ᱱᱚᱣᱟ ᱪᱤᱨᱜᱟᱹᱞ ᱫᱩᱯᱲᱩᱵ ᱨᱮᱫᱚ ᱚᱱᱟ ᱵᱚᱛᱚᱨ ᱵᱚ ᱵᱷᱟᱸᱜᱚᱲ ᱢᱟ, ᱥᱟᱦᱟᱭ ᱢᱟ᱾ ᱥᱣᱟᱫᱷᱤᱱ ᱟᱠᱟᱱᱟ ᱪᱮ ᱵᱟᱝᱟ ᱞᱟᱹᱭ ᱯᱮ? ᱮᱱᱠᱷᱟᱱ ᱟᱵᱚ ᱞᱮᱠᱟᱛᱮ ᱯᱟᱨᱟᱵᱽ ᱯᱩᱱᱟᱹᱭᱚᱜ ᱫᱚᱨᱠᱟᱨ ᱠᱟᱱᱟ ᱪᱮ ᱵᱟᱝ? ᱪᱮ ᱟᱠᱚ ᱞᱮᱠᱟ ᱛᱮᱜᱮ ᱚᱱᱟ ᱠᱟᱹᱞᱤ ᱯᱩᱡᱟ ᱨᱮ ᱵᱚᱸᱜᱟᱭ ᱨᱮᱭᱟᱜ ᱠᱟᱱᱟ? ᱟᱨ ᱚᱱᱟ ᱠᱟᱹᱞᱤ ᱯᱩᱡᱟ ᱫᱚ ᱛᱤᱥ ᱦᱩᱭᱩᱜᱼᱟ? ᱫᱟᱸᱥᱟᱭ ᱵᱚᱸᱜᱟ ᱟᱢᱵᱟᱵᱟᱹᱥᱭᱟᱹ ᱨᱮ ᱦᱩᱭᱩᱜᱼᱟ᱾ ᱵᱩᱡᱷᱟᱹᱣ ᱠᱮᱜᱼᱟ ᱯᱮ? ᱚᱱᱟ ᱪᱮᱫᱟᱜ ᱚᱸᱰᱮ ᱩᱱᱠᱩ ᱠᱚ ᱟᱹᱨᱩ ᱠᱮᱜᱼᱟ, ᱚᱱᱟ ᱵᱮᱛᱠᱩᱸᱫᱽᱨᱤ ᱰᱟᱹᱦᱤ ᱨᱮ ᱪᱮᱫᱟᱜ ᱠᱚ ᱟᱹᱨᱩ ᱠᱮᱜᱼᱟ, ᱱᱚᱰᱮ ᱟᱨ ᱠᱟᱹᱴᱤᱡ ᱵᱚ ᱦᱤᱡᱩᱜᱼᱟ᱾ ᱱᱚᱜᱼᱚᱭ ᱡᱟᱦᱟᱸ ᱟᱵᱚ ᱞᱮᱠᱟ ᱛᱮᱫᱚ ᱚᱱᱟ ᱪᱟᱸᱫᱚ ᱵᱚᱞᱚ ᱞᱮᱱ ᱮᱱᱟᱝ ᱦᱩᱱᱟᱹᱝ ᱥᱚᱦᱨᱟᱭ ᱫᱚ ᱢᱟᱱᱟᱣ ᱨᱮᱭᱟᱝ ᱠᱟᱛᱷᱟ᱾ ᱡᱮᱦᱮᱛᱩ ᱚᱱᱟ ᱫᱟᱸᱥᱟᱭ ᱪᱟᱸᱫᱚ ᱨᱮ ᱯᱟᱲᱟᱜ ᱠᱟᱱᱟ, ᱮᱱᱠᱷᱟᱱ ᱫᱚ ᱨᱚᱲ ᱟᱨ ᱠᱟᱹᱢᱤ ᱵᱟᱭ ᱜᱟᱱᱚᱜ ᱠᱟᱱᱟ᱾ ᱚᱱᱟ ᱫᱚ ᱫᱟᱸᱥᱟᱭ ᱵᱚᱸᱜᱟ ᱪᱟᱞᱟᱣ ᱮᱱᱟ᱾ ᱟᱨ ᱢᱤᱫᱴᱮᱡ ᱫᱚ ᱪᱮᱫ, ᱟᱵᱚ ᱱᱮᱰᱟ ᱵᱟᱭ ᱜᱟᱱᱚᱜᱼᱟ, ᱦᱟᱱᱟ ᱪᱟᱸᱫᱚ ᱨᱮᱜᱮ ᱵᱚ ᱱᱮᱰᱟ ᱠᱮᱜᱼᱟ᱾ ᱟᱨ ᱢᱤᱫᱴᱮᱡ ᱫᱚ ᱪᱮᱫ, ᱟᱵᱚ ᱡᱟᱦᱟᱸ ᱦᱟᱺᱰᱤ ᱵᱚ ᱫᱚᱦᱚᱭ ᱫᱚ, ᱚᱠᱟ ᱪᱟᱸᱫᱚ ᱨᱮᱵᱚ ᱫᱚᱦᱚ ᱠᱮᱜᱼᱟ? ᱫᱟᱸᱥᱟᱭ ᱪᱟᱸᱫᱚ ᱨᱮᱜᱮ᱾ ᱮᱱᱠᱷᱟᱱ ᱫᱚ ᱱᱚᱜᱼᱚᱭ ᱡᱟᱦᱟᱸ ᱵᱟᱨᱭᱟ ᱯᱮᱭᱟ ᱠᱟᱛᱷᱟᱧ ᱞᱟᱹᱭᱟᱫ ᱯᱮ ᱫᱚ, ᱱᱚᱣᱟ ᱠᱚ ᱨᱚᱲ ᱟᱨ ᱠᱟᱹᱢᱤ ᱵᱟᱭ ᱜᱟᱱᱚᱜ ᱠᱟᱱᱟ᱾ ᱟᱨ ᱢᱤᱫᱴᱮᱡ ᱫᱚ ᱢᱟᱨᱟᱝ ᱠᱟᱛᱷᱟ ᱫᱚ ᱦᱩᱭᱩᱜ ᱠᱟᱱᱟ, ᱵᱚᱸᱜᱟ ᱨᱮᱭᱟᱜ ᱦᱟᱺᱰᱤ, ᱵᱟᱨ ᱪᱟᱸᱫᱚ ᱨᱮᱭᱟᱜ ᱦᱟᱺᱰᱤ ᱵᱚᱸᱜᱟ ᱨᱮ ᱵᱟᱭ ᱜᱟᱱᱚᱜᱼᱟ᱾ ᱱᱚᱣᱟ ᱠᱟᱛᱷᱟ ᱟᱵᱚᱨᱮᱱ ᱦᱟᱯᱲᱟᱢ ᱠᱚ ᱵᱟᱠᱚ ᱞᱟᱹᱭᱟ, ᱦᱳᱭᱛᱳ ᱵᱟᱠᱚ ᱵᱟᱲᱟᱭ ᱟᱠᱟᱫᱼᱟ᱾ ᱮᱱᱠᱷᱟᱱ ᱫᱚ, ᱦᱳᱭ, ᱥᱚᱦᱨᱟᱭ ᱚᱠᱟ ᱦᱤᱞᱳᱜ ᱵᱚ ᱜᱚᱴ ᱵᱚ ᱵᱚᱸᱜᱟ ᱠᱮᱜᱼᱟ, ᱤᱱᱟᱹ ᱦᱤᱞᱳᱜ ᱜᱮᱥᱮ ᱫᱟᱸᱥᱟᱭ ᱨᱮᱭᱟᱜ ᱫᱚ᱾ ᱠᱤᱱᱛᱩ ᱡᱟᱦᱟᱸ ᱱᱟᱦᱟᱜ ᱫᱟᱠᱟ ᱦᱤᱞᱳᱜ ᱠᱚ, ᱟᱲᱟᱜ ᱦᱤᱞᱳᱜ ᱠᱚᱣᱟᱜ ᱫᱚ, ᱮᱱᱠᱷᱟᱱ ᱫᱚ ᱪᱮᱫ ᱪᱤᱠᱟᱹᱭᱮᱱᱟ? ᱵᱟᱨ ᱪᱟᱸᱫᱚ ᱦᱟᱺᱰᱤ ᱦᱩᱭᱮᱱᱟ᱾ ᱟᱫᱚ ᱵᱟᱭ ᱜᱟᱱᱚᱜᱼᱟ᱾ ᱱᱚᱣᱟ ᱠᱟᱛᱷᱟ ᱛᱮᱦᱮᱧ ᱫᱷᱟᱹᱨᱤᱡ ᱦᱚᱸ ᱟᱵᱚᱨᱮᱱ ᱦᱟᱯᱲᱟᱢ ᱠᱚ ᱵᱟᱠᱚ ᱞᱟᱹᱭ ᱟᱠᱟᱫ ᱵᱚᱱᱟ᱾ ᱤᱧ ᱫᱚ ᱵᱟᱠᱚ ᱞᱟᱹᱭ ᱟᱠᱟᱫ ᱵᱚᱱᱟ, ᱟᱯᱮ ᱫᱚ ᱮᱱᱛᱮ ᱠᱚ ᱞᱟᱹᱭ ᱟᱠᱟᱫ ᱯᱮᱜᱮ ᱪᱚᱝ᱾ ᱦᱮᱸ? ᱛᱮᱬᱩ ᱡᱚᱠᱷᱚᱱ ᱵᱟᱵᱚ ᱵᱟᱲᱟᱭ ᱟᱠᱟᱜᱼᱟ, ᱛᱮᱦᱮᱧ ᱱᱚᱣᱟ ᱫᱩᱯᱲᱩᱵ ᱨᱮ ᱱᱚᱣᱟ ᱠᱟᱛᱷᱟ ᱠᱚ ᱵᱟᱲᱟᱭ ᱠᱮᱜᱼᱟ ᱪᱮ ᱵᱟᱝ? ᱪᱮ ᱟᱹᱲᱤᱥ ᱫᱷᱟᱨᱟ ᱯᱮ ᱵᱩᱡᱷᱟᱹᱣᱮᱫᱼᱟ ᱯᱟᱪᱷᱮ? ᱢᱟᱱᱮ ᱟᱯᱮ ᱚᱱᱟ ᱠᱷᱟᱹᱛᱤᱨ ᱤᱧ ᱠᱩᱞᱤᱭᱮᱫ ᱯᱮᱭᱟ, ᱱᱚᱣᱟ ᱠᱚ ᱵᱟᱲᱟᱭ ᱞᱟᱹᱜᱤᱫ ᱠᱚ ᱫᱩᱲᱩᱵ ᱟᱠᱟᱱᱟ᱾ ᱛᱮᱦᱮᱧ ᱱᱩᱠᱩ ᱜᱤᱫᱽᱨᱟᱹ ᱠᱚ ᱟᱨᱦᱚᱸ ᱠᱚᱲᱟ ᱜᱤᱫᱽᱨᱟᱹ ᱠᱚ ᱟᱯᱮ ᱱᱚᱛᱮ ᱠᱚᱭᱚᱜ ᱯᱮ, ᱱᱤᱛᱚᱜ ᱫᱚ ᱟᱯᱮ ᱯᱟᱹᱨᱤ ᱠᱞᱟᱥ ᱞᱮᱯᱮ ᱜᱮ᱾ ᱛᱮᱦᱮᱧ ᱮᱱᱟᱝ ᱨᱮᱜᱮ ᱠᱚ ᱞᱟᱹᱭ ᱠᱮᱜᱼᱟ, ᱪᱮᱫ ᱠᱚ ᱢᱟᱥᱮ? ᱡᱮᱦᱮᱛᱩ ᱩᱲᱤᱥᱥᱟ ᱫᱤᱥᱚᱢ ᱨᱮ ᱟᱵᱚ ᱢᱮᱱᱟᱜ ᱵᱚᱱᱟ, ᱩᱲᱤᱭᱟᱹ ᱨᱚᱲ ᱛᱮᱜᱮ ᱵᱚ ᱥᱟᱥᱚᱱᱚᱜ ᱠᱟᱱᱟ, ᱮᱱᱠᱷᱟᱱ ᱩᱲᱤᱭᱟᱹ ᱠᱚᱣᱟᱜ ᱯᱟᱨᱟᱵᱽ ᱯᱩᱨᱟᱹᱭ ᱟᱠᱚ ᱢᱤᱫ ᱞᱮᱠᱟ ᱛᱮᱠᱚ ᱵᱚᱲᱦᱮᱭᱮᱫ ᱵᱚᱱᱟ, ᱟᱨ ᱵᱟᱝᱠᱷᱟᱱ ᱫᱚ ᱟᱠᱚ ᱧᱮᱞᱛᱮ ᱟᱵᱚ ᱫᱚᱵᱚ ᱪᱮᱫᱚᱜ ᱠᱟᱱᱟ᱾ ᱵᱚᱲᱦᱮᱭᱮᱫ ᱵᱚᱱᱟ ᱪᱮ ᱟᱵᱚ ᱵᱚ ᱪᱮᱫᱚᱜ ᱠᱟᱱᱟ? ᱢᱟᱥᱮ ᱞᱟᱹᱭ ᱯᱮ, ᱚᱠᱚᱭ ᱠᱚ ᱚᱠᱟ ᱞᱮᱠᱟ? ᱟᱵᱚ ᱵᱚ ᱪᱮᱫᱚᱜ ᱠᱟᱱᱟ᱾ ᱤᱧ ᱢᱤᱫᱴᱟᱝ ᱠᱟᱛᱷᱟᱧ ᱢᱮᱛᱟ ᱯᱮᱭᱟ, ᱢᱟᱱᱮ ᱯᱩᱥᱴᱟᱹᱜ ᱯᱮ, ᱢᱟᱱᱮ ᱟᱯᱮ ᱵᱩᱡᱷᱟᱹᱣ ᱞᱟᱹᱜᱤᱫ ᱛᱮ ᱱᱚᱣᱟ ᱱᱟ, ᱡᱮ ᱵᱤᱥᱠᱚᱨᱢᱟ ᱵᱚᱸᱜᱟ ᱫᱚ ᱟᱵᱚ ᱟᱹᱛᱩ ᱫᱤᱥᱚᱢ ᱨᱮᱫᱚ ᱤᱧ ᱫᱚ ᱚᱱᱛᱚᱛᱚ ᱵᱟᱹᱧ ᱧᱮᱞ ᱞᱮᱫ ᱛᱟᱦᱮᱸᱫ᱾ ᱯᱩᱡᱟ ᱠᱚᱫᱚ, ᱜᱚᱬᱮᱥ ᱯᱩᱡᱟ, ᱥᱚᱨᱚᱥᱚᱛᱤ ᱯᱩᱡᱟ ᱫᱚ ᱥᱠᱩᱞ ᱨᱮᱵᱚ ᱧᱮᱞ ᱞᱮᱫ ᱛᱟᱦᱮᱸᱫ᱾ ᱤᱠᱷᱟᱹᱱ ᱛᱮᱦᱮᱧ ᱫᱚ ᱥᱚᱨᱚᱥᱚᱛᱤ ᱯᱩᱡᱟ, ᱞᱚᱠᱠᱷᱤ ᱯᱩᱡᱟ ᱚᱠᱟᱨᱮ ᱦᱩᱭᱩᱜ ᱠᱟᱱᱟ ᱯᱮ ᱵᱟᱰᱟᱭᱟ? ᱟᱹᱛᱩ ᱟᱠᱷᱲᱟ ᱨᱮ ᱦᱩᱭᱩᱜ ᱠᱟᱱᱟ᱾ ᱜᱩᱲᱥᱤᱸᱜᱟᱹ ᱠᱚᱯᱮ ᱪᱟᱞᱟᱣ ᱠᱟᱱᱟ ᱛᱚ? ᱢᱟᱹᱨᱥᱟᱹᱯᱟᱲ ᱠᱚᱯᱮ ᱪᱟᱞᱟᱣ ᱠᱟᱱᱟ? ᱵᱟᱯᱮ ᱪᱟᱞᱟᱣ ᱠᱟᱱᱟ᱾ ᱟᱹᱛᱩ ᱟᱠᱷᱲᱟ ᱨᱮ ᱦᱩᱭᱩᱜ ᱠᱟᱱᱟ, ᱢᱟᱱᱮ ᱠᱩᱞᱦᱤ ᱨᱮ, ᱚᱸᱰᱮ, ᱚᱱᱟ ᱪᱚᱠᱚ ᱡᱟᱭᱜᱟ ᱠᱟᱱᱟ ᱪᱮ, ᱚᱸᱰᱮ ᱦᱩᱭᱩᱜ ᱠᱟᱱᱟ᱾ ᱟᱫᱚ ᱟᱵᱚᱭᱤᱡ ᱦᱟᱯᱲᱟᱢ ᱚᱠᱟ ᱡᱟᱦᱮᱨ ᱨᱮ ᱪᱮ ᱜᱚᱥᱟᱬᱮ ᱨᱮ ᱩᱱᱤ ᱵᱤᱥᱣᱚᱠᱚᱨᱢᱟ ᱠᱚ ᱨᱟᱠᱟᱵ ᱟᱠᱟᱫᱮᱭᱟ? ᱵᱟᱠᱚ ᱨᱟᱠᱟᱵ ᱟᱠᱟᱫᱮᱭᱟ᱾ ᱵᱟᱠᱚ ᱨᱟᱠᱟᱵ ᱟᱠᱟᱫ ᱠᱷᱟᱱ ᱟᱨ ᱟᱠᱚ ᱦᱚᱸ ᱵᱟᱠᱚ ᱵᱚᱸᱜᱟ ᱟᱠᱟᱫᱼᱟ᱾ ᱮᱱᱠᱷᱟᱱ ᱟᱵᱚ ᱛᱮᱦᱮᱧ ᱪᱮᱫ ᱞᱮᱠᱟᱨᱮ ᱱᱚᱰᱮ ᱵᱚ ᱵᱚᱸᱜᱟᱭᱮᱫ? ᱟᱢᱤᱡ ᱦᱟᱯᱲᱟᱢ ᱜᱮᱛᱚ ᱵᱟᱭ ᱞᱟᱹᱭ ᱟᱠᱟᱫ ᱢᱮᱭᱟ ᱱᱩᱭ ᱫᱚ ᱟᱢᱤᱡ ᱵᱚᱸᱜᱟ ᱠᱟᱱᱟᱭ ᱢᱮᱱᱛᱮ᱾ ᱤᱠᱷᱟᱹᱱ ᱟᱵᱚ ᱫᱚ ᱚᱱᱮ ᱡᱮ ᱦᱚᱲᱟᱜ ᱨᱚᱲ ᱵᱚᱛᱚᱨ ᱛᱮ, ᱦᱚᱲᱟᱜ ᱯᱟᱹᱛᱭᱟᱹᱣ ᱯᱟᱱᱛᱮ ᱠᱟᱛᱮ ᱟᱠᱚ ᱵᱚ ᱯᱟᱸᱡᱟ ᱟᱠᱟᱫ ᱠᱚᱣᱟ᱾ ᱯᱟᱸᱡᱟ ᱟᱠᱟᱫ ᱠᱚᱣᱟ ᱪᱮ ᱵᱟᱝ? ᱟᱫᱚ ᱱᱚᱜᱼᱚ ᱱᱚᱣᱟ ᱜᱮ ᱟᱯᱮ ᱞᱮ ᱞᱟᱹᱭ ᱦᱚᱴᱚ ᱟᱯᱮ ᱠᱟᱱᱟ᱾ ᱠᱚᱲᱟ ᱜᱤᱫᱽᱨᱟᱹ ᱠᱚ, ᱟᱸᱡᱚᱢ ᱠᱟᱜ ᱯᱮ᱾ ᱟᱵᱚ ᱛᱮᱦᱮᱧ ᱫᱷᱚᱨᱚᱢ ᱠᱳᱰ ᱵᱚ ᱠᱚᱠᱚᱭ ᱠᱟᱱᱟ᱾ ᱪᱮᱫ ᱵᱚ ᱠᱚᱠᱚᱭ ᱠᱟᱱᱟ? ᱪᱮᱫᱟᱜ ᱵᱚ ᱠᱚᱠᱚᱭ ᱠᱟᱱᱟ ᱵᱟᱲᱟᱭ ᱯᱮ? ᱟᱞᱮ ᱫᱚ ᱟᱞᱟᱜᱽ ᱫᱷᱚᱨᱚᱢ ᱦᱚᱲ ᱠᱟᱱᱟᱞᱮ᱾ ᱟᱞᱮ ᱫᱚ ᱦᱤᱱᱫᱩ ᱦᱚᱸᱞᱮ ᱵᱟᱝ ᱠᱟᱱᱟ, ᱠᱷᱨᱤᱥᱴᱤᱭᱟᱱ ᱦᱚᱸᱞᱮ ᱵᱟᱝ ᱠᱟᱱᱟ, ᱢᱩᱥᱞᱤᱢ ᱦᱚᱸᱞᱮ ᱵᱟᱝ ᱠᱟᱱᱟ᱾ ᱟᱞᱮ ᱫᱚ ᱟᱞᱟᱜᱽ ᱫᱷᱚᱨᱚᱢ ᱦᱚᱲ ᱠᱟᱱᱟᱞᱮ᱾ ᱟᱞᱮ ᱫᱚ ᱯᱨᱚᱠᱨᱤᱛᱤ ᱵᱚᱸᱜᱟ ᱦᱚᱲ ᱠᱟᱱᱟᱞᱮ᱾ ᱟᱞᱮ ᱟᱞᱟᱜᱽ ᱟᱹᱨᱤᱪᱟᱹᱞᱤ, ᱵᱟᱯᱞᱟ ᱵᱤᱦᱟ, ᱵᱚᱸᱜᱟ ᱵᱩᱨᱩ ᱛᱟᱞᱮ ᱢᱮᱱᱟᱜᱼᱟ᱾ ᱚᱱᱟ ᱠᱷᱟᱹᱛᱤᱨ ᱵᱚ ᱠᱚᱠᱚᱭ ᱠᱟᱱᱟ᱾ ᱚᱱᱮ ᱡᱟᱦᱟᱸ ᱮᱴᱟᱜ ᱫᱷᱚᱨᱚᱢᱟᱱ ᱦᱚᱲ ᱢᱮᱱᱟᱜ ᱠᱚᱫᱚ, ᱟᱨᱦᱚᱸ ᱵᱷᱟᱨᱚᱛ ᱫᱤᱥᱚᱢ ᱨᱮ ᱟᱨ ᱛᱩᱨᱩᱭ ᱜᱚᱴᱟᱝ ᱫᱷᱚᱨᱚᱢᱟᱱ ᱦᱚᱲ ᱪᱷᱟᱹᱴᱭᱟᱹᱨ ᱠᱟᱛᱮ ᱢᱮᱱᱟᱜ ᱠᱚᱫᱚ, ᱩᱱᱠᱩ ᱧᱮᱞ ᱠᱚᱯᱮ᱾ ᱪᱮᱫ ᱤᱧ ᱢᱮᱱ ᱠᱮᱜᱼᱟ? ᱩᱱᱠᱩ ᱧᱮᱞ ᱠᱚᱯᱮ, ᱡᱟᱦᱟᱸ ᱦᱤᱱᱫᱩ ᱠᱚ, ᱠᱷᱨᱤᱥᱴᱤᱭᱟᱱ ᱠᱚ, ᱢᱩᱥᱞᱤᱢ ᱠᱚ, ᱡᱚᱭᱱ ᱠᱚ, ᱥᱤᱠᱷ ᱠᱚ, ᱵᱳᱫᱷ ᱠᱚ, ᱪᱤᱞᱤ ᱠᱚ ᱢᱮᱱᱟᱜ ᱠᱚᱣᱟ, ᱩᱱᱠᱩ ᱧᱮᱞ ᱠᱚᱯᱮ᱾ ᱩᱱᱠᱩ ᱫᱚ ᱛᱤᱥ ᱦᱚᱸ ᱵᱤᱥᱥᱚᱠᱚᱨᱢᱟ ᱵᱟᱠᱚ ᱵᱚᱸᱜᱟᱭᱟ᱾ ᱦᱤᱱᱫᱩ ᱪᱷᱟᱰᱟ ᱠᱟᱛᱮ ᱮᱴᱟᱜ ᱠᱚᱫᱚ ᱵᱤᱥᱥᱚᱠᱚᱨᱢᱟ ᱵᱟᱠᱚ ᱵᱚᱸᱜᱟᱭᱟ᱾ ᱯᱟᱴᱷᱟᱱ ᱵᱤᱥᱥᱚᱠᱚᱨᱢᱟ ᱠᱚ ᱵᱚᱸᱜᱟᱭᱟ ᱯᱮ ᱵᱟᱲᱟᱭᱟ? ᱩᱱᱠᱩ ᱠᱷᱚᱱ ᱵᱤᱥᱛᱤ ᱟᱵᱚᱣᱟᱜ ᱜᱟᱹᱰᱤ ᱢᱮᱱᱟᱜᱼᱟ? ᱩᱱᱠᱩ ᱠᱷᱚᱱ ᱵᱤᱥᱛᱤ ᱵᱚ ᱠᱤᱥᱟᱹᱬᱟ? ᱡᱚᱛᱚ ᱯᱟᱴᱷᱟᱱᱟᱜ ᱜᱮᱨᱮᱡᱽ ᱛᱟᱠᱚ ᱢᱮᱱᱟᱜᱼᱟ᱾ ᱵᱟᱲᱟᱭᱟ ᱪᱮ ᱯᱮ ᱵᱟᱝᱟ? ᱚᱱᱮ ᱡᱮ ᱴᱟᱭᱟᱨ ᱜᱮᱨᱮᱡᱽ ᱠᱚ ᱟᱨ ᱜᱟᱹᱰᱤ ᱡᱩᱛᱨᱟᱹᱣ ᱜᱮᱨᱮᱡᱽ ᱠᱚ, ᱯᱷᱮᱠᱴᱨᱤ ᱠᱚ, ᱦᱟᱱᱟ ᱤᱭᱟᱹ ᱠᱚᱨᱮ ᱫᱚ, ᱥᱟᱣᱫᱤ ᱟᱨᱚᱵ ᱠᱚᱨᱮ ᱫᱚ ᱮᱠᱷᱮᱱ ᱯᱟᱴᱷᱟᱱ ᱠᱚᱣᱟᱜ ᱜᱮ᱾ ᱩᱱᱠᱩ ᱛᱤᱥ ᱦᱚᱸ ᱦᱟᱱᱟ ᱟᱢᱮᱨᱤᱠᱟ ᱠᱚᱨᱮ ᱡᱟᱦᱟᱸᱭ ᱠᱚ ᱦᱟᱱᱮ ᱚᱠᱚᱭ ᱠᱚ ᱢᱮᱱᱮᱫ ᱥᱚᱨᱚᱜᱽ ᱨᱮ ᱚᱲᱟᱜ ᱫᱩᱣᱟᱹᱨ ᱠᱚ ᱵᱮᱱᱟᱣ ᱠᱮᱫ ᱜᱮᱭᱟ, ᱩᱱᱠᱩ ᱫᱚ ᱟᱫᱚ ᱮᱠᱷᱮᱱ ᱛᱤ ᱛᱮᱜᱮ ᱠᱚ ᱵᱮᱱᱟᱣᱮᱫᱼᱟ᱾ ᱩᱱᱠᱩ ᱫᱚ ᱨᱮᱸᱪ ᱠᱚ ᱪᱮ ᱠᱚᱨᱚᱱᱤ ᱠᱚᱫᱚ ᱵᱟᱠᱚ ᱞᱟᱜᱟᱣᱮᱫᱼᱟ᱾ ᱦᱮᱸ, ᱩᱱᱠᱩ ᱠᱚ ᱵᱚᱸᱜᱟ ᱟᱯᱮ ᱵᱟᱲᱟᱭ ᱟᱠᱟᱫ ᱵᱤᱥᱥᱚᱠᱚᱨᱢᱟ? ᱩᱱᱠᱩ ᱫᱚ ᱵᱟᱠᱚ ᱵᱚᱸᱜᱟᱜᱼᱟ᱾ ᱪᱮᱫᱟᱜ ᱵᱟᱠᱚ ᱵᱚᱸᱜᱟᱜᱼᱟ? ᱩᱱᱠᱩ ᱠᱚ ᱵᱟᱰᱟᱭᱟ ᱱᱩᱭ ᱫᱚ ᱟᱞᱮᱭᱤᱡ ᱵᱚᱸᱜᱟ ᱫᱚᱭ ᱵᱟᱝ ᱠᱟᱱᱟ᱾ ᱠᱷᱨᱤᱥᱴᱤᱭᱟᱱ ᱠᱚᱦᱚᱸ ᱵᱟᱠᱚ ᱵᱚᱸᱜᱟᱜᱼᱟ ᱟᱨ ᱢᱩᱥᱞᱤᱢ ᱠᱚᱦᱚᱸ ᱵᱟᱠᱚ ᱵᱚᱸᱜᱟᱜᱼᱟ᱾ ᱟᱢ ᱡᱚᱠᱷᱚᱱᱮᱢ ᱞᱟᱹᱭᱩᱜ ᱠᱟᱱᱟ ᱤᱧ ᱫᱩᱧ ᱟᱞᱟᱜᱽ ᱫᱷᱚᱨᱚᱢ ᱦᱚᱲ ᱠᱟᱱᱟ, ᱟᱢ ᱫᱚ ᱪᱮᱫᱟᱜ ᱮᱢ ᱵᱚᱸᱜᱟᱜ ᱠᱟᱱᱟ? ᱟᱢ ᱫᱚ ᱞᱮᱞᱦᱟ ᱛᱮ, ᱟᱢ ᱫᱚ ᱠᱚᱠᱞᱚ ᱛᱮ, ᱟᱢ ᱢᱟ ᱵᱟᱢ ᱵᱩᱡᱷᱟᱹᱣ ᱡᱚᱝ ᱠᱟᱱ, ᱤᱧᱤᱡ ᱵᱚᱸᱜᱟ ᱫᱚᱭ ᱵᱟᱝ ᱠᱟᱱᱟ᱾ ᱵᱩᱡᱷᱟᱹᱣᱮᱫᱼᱟ ᱯᱮ? ᱟᱨ ᱫᱩ ᱱᱟᱦᱟᱜ ᱵᱟᱠᱷᱟᱱ ᱵᱟᱯᱮ ᱵᱚᱸᱜᱟᱭ ᱨᱮᱦᱚᱸ ᱜᱮ ᱪᱮᱫ ᱦᱚᱸ ᱚᱥᱩᱵᱤᱫᱷᱟ ᱫᱚ ᱵᱟᱹᱱᱩᱜᱼᱟ᱾ ᱪᱮᱫ ᱦᱚᱸ ᱚᱥᱩᱵᱤᱫᱷᱟ ᱫᱚ ᱵᱟᱹᱱᱩᱜᱼᱟ᱾ ᱵᱚᱸᱜᱟ ᱫᱚ ᱵᱟᱭ ᱰᱷᱟᱠᱟ ᱨᱩᱣᱟᱹᱲ ᱫᱟᱲᱮᱭᱟᱜᱼᱟ ᱜᱟᱹᱰᱤ ᱫᱚ᱾ ᱟᱢ ᱡᱩᱫᱤ ᱵᱩᱞ ᱠᱟᱛᱮᱢ ᱞᱟᱜᱟᱭᱟ ᱜᱟᱹᱰᱤ, ᱚᱠᱟᱨᱮᱢ ᱴᱷᱚᱠᱚᱨ ᱜᱮᱭᱟ᱾ ᱟᱢ ᱡᱩᱫᱤ ᱥᱚᱱᱛᱚᱨ ᱠᱟᱛᱮᱢ ᱞᱟᱜᱟᱭᱟ, ᱮᱱᱠᱷᱟᱱ ᱫᱚ ᱱᱟᱯᱟᱭ ᱛᱮᱜᱮᱢ ᱥᱮᱱᱚᱜᱼᱟ, ᱱᱟᱯᱟᱭ ᱛᱮᱜᱮᱢ ᱦᱤᱡᱩᱜᱼᱟ᱾ ᱱᱚᱜᱼᱚᱭ 10 ᱥᱮᱨᱢᱟ ᱜᱟᱱ ᱦᱩᱭᱱᱟ, ᱡᱟᱦᱟᱸ ᱛᱤᱥ ᱠᱷᱚᱱᱤᱧ ᱵᱟᱰᱟᱭ ᱠᱮᱜᱼᱟ, ᱤᱧ ᱫᱚ ᱜᱟᱹᱰᱤ ᱫᱚ ᱵᱟᱹᱧ ᱵᱚᱸᱜᱟᱭᱟ᱾ ᱟᱨ ᱱᱩᱠᱩ ᱜᱚᱢᱠᱮ ᱠᱚᱦᱚᱸ ᱵᱟᱠᱚ ᱵᱚᱸᱜᱟ ᱠᱟᱱᱟ᱾ ᱮᱱᱠᱷᱟᱱ ᱩᱱᱠᱩ ᱫᱚ ᱴᱷᱤᱠ ᱜᱮ ᱛᱟᱠᱚ ᱪᱟᱞᱟᱜ ᱠᱟᱱᱟ ᱪᱮ ᱵᱟᱝ? ᱚᱠᱟᱨᱮ ᱚᱥᱩᱵᱤᱫᱷᱟ ᱫᱚ ᱛᱟᱦᱮᱸ? ᱟᱨ ᱡᱟᱦᱟᱸᱭ ᱠᱚᱠᱚ ᱵᱚᱸᱜᱟᱭᱮᱫ ᱫᱚ, ᱩᱱᱠᱩ ᱦᱤᱱᱫᱩ ᱠᱚ ᱱᱟᱦᱟᱜ, ᱩᱱᱠᱩᱣᱟᱜ ᱜᱟᱹᱰᱤ ᱵᱟᱭ ᱴᱷᱚᱠᱚᱨᱚᱜ ᱠᱟᱱᱟ? ᱫᱤᱱ ᱜᱮ ᱟᱢ ᱱᱚᱰᱮ ᱟᱸᱫᱳᱯᱩᱨ ᱠᱷᱚᱱ ᱠᱮᱣᱚᱱᱡᱷᱚᱨ ᱪᱟᱞᱟᱜ ᱢᱮ, ᱫᱩ ᱱᱟᱦᱟᱜ ᱢᱤᱫᱴᱷᱮᱱ ᱚᱠᱟᱨᱮ ᱪᱚ ᱴᱷᱚᱠᱚᱨ᱾ ᱮᱱᱠᱷᱟᱱ ᱫᱚ ᱪᱮᱫᱟᱜ ᱮᱢ ᱵᱚᱸᱜᱟ ᱠᱟᱱᱟ? ᱟᱢ ᱫᱚ ᱞᱮᱞᱦᱟ ᱛᱮ, ᱟᱢ ᱫᱚ ᱠᱚᱠᱞᱚ ᱛᱮᱢ ᱵᱚᱸᱜᱟ ᱠᱟᱱᱟ᱾ ᱵᱩᱡᱷᱟᱹᱣ ᱠᱮᱜᱼᱟ ᱯᱮ? ᱚᱱᱠᱟᱜᱮ ᱱᱩᱠᱩ ᱡᱟᱦᱟᱸ ᱜᱤᱫᱽᱨᱟᱹ ᱠᱚ ᱛᱟᱵᱚ ᱜᱚᱬᱮᱥ ᱯᱩᱡᱟᱹ, ᱥᱚᱨᱚᱥᱚᱛᱤ ᱯᱩᱡᱟᱹᱭᱮᱫ ᱫᱚᱯᱮ, ᱱᱩᱠᱩ ᱫᱚ ᱚᱞᱚᱜ ᱫᱚ ᱵᱟᱠᱚ ᱞᱟᱹᱞᱟᱹᱭᱟ᱾ ᱡᱩᱫᱤ ᱚᱞᱚᱜ ᱦᱩᱱᱟᱹᱝ ᱜᱟᱱᱚᱜᱼᱟ, ᱮᱱᱠᱷᱟᱱ ᱫᱚ ᱵᱚᱸᱜᱟᱭᱟᱢ, ᱪᱮᱫᱟᱜ ᱮᱢ ᱚᱞᱚᱜᱼᱟ? ᱚᱞᱚᱜ ᱛᱮᱜᱮ, ᱢᱟᱱᱮ ᱵᱚᱸᱜᱟ ᱛᱮᱜᱮ ᱦᱩᱱᱟᱹᱝ ᱜᱟᱱᱚᱜ, ᱮᱱᱠᱷᱟᱱ ᱪᱮᱫᱟᱜ ᱮᱢ ᱚᱞᱚᱜᱼᱟ? ᱱᱩᱠᱩ ᱡᱟᱦᱟᱸ ᱮᱴᱟᱜ ᱡᱟᱹᱛ ᱢᱮᱱᱟᱜ ᱠᱚᱫᱚ, ᱱᱩᱠᱩ ᱢᱟᱱᱮ ᱢᱩᱥᱞᱤᱢ ᱠᱚ ᱵᱟ ᱠᱷᱨᱤᱥᱴᱤᱭᱟᱱ ᱠᱚ, ᱱᱩᱠᱩ ᱫᱚ ᱜᱚᱬᱮᱥ ᱥᱚᱨᱚᱥᱚᱛᱤ ᱯᱩᱡᱟ ᱵᱟᱠᱚ ᱵᱚᱸᱜᱟᱭᱟ᱾ ᱵᱚᱸᱜᱟᱭᱟᱠᱚ? ᱵᱟᱠᱚ ᱵᱚᱸᱜᱟᱭᱟ᱾ ᱟᱞᱮ ᱞᱮ ᱵᱟᱲᱟᱭᱟ, ᱚᱱᱟ ᱡᱟᱦᱟᱸ ᱪᱚᱨᱪ, ᱢᱟᱱᱮ ᱤᱝᱞᱤᱥ ᱢᱤᱰᱤᱭᱟᱢ ᱥᱠᱩᱞ ᱢᱮᱱᱟᱜᱼᱟ, ᱚᱸᱰᱮ ᱜᱚᱬᱮᱥ ᱥᱚᱨᱚᱥᱚᱛᱤ ᱯᱩᱡᱟ ᱵᱟᱭ ᱦᱩᱭᱩᱜᱼᱟ᱾ ᱟᱨ ᱩᱱᱠᱩ ᱨᱮᱱ ᱜᱤᱫᱽᱨᱟᱹ ᱜᱮ ᱟᱵᱚ ᱪᱮᱫ ᱵᱚ ᱚᱞᱚᱜ ᱠᱟᱱᱟ? ᱱᱚᱣᱟ ᱠᱷᱚᱱ ᱟᱹᱰᱤ ᱥᱴᱮᱱᱰᱟᱨᱰ ᱥᱴᱮᱱᱰᱟᱨᱰ ᱠᱚ ᱚᱞᱚᱜ ᱠᱟᱱᱟ᱾ ᱡᱟᱦᱟᱸᱭ ᱩᱱᱠᱩ ᱜᱮᱠᱚ ᱵᱤᱜᱽᱜᱟᱱ ᱟᱠᱟᱱᱟ, ᱩᱱᱠᱩ ᱜᱮᱠᱚ ᱰᱚᱠᱴᱚᱨ ᱟᱠᱟᱱᱟ, ᱩᱱᱠᱩ ᱜᱮᱠᱚ ᱤᱧᱡᱤᱱᱤᱭᱟᱨ ᱟᱠᱟᱱᱟ᱾ ᱚᱞᱚᱜ ᱜᱟᱱᱚᱜ ᱠᱟᱱᱟ ᱪᱮ ᱵᱟᱝ? ᱤᱠᱷᱟᱹᱱ ᱟᱵᱚ ᱫᱚ ᱱᱚᱝᱠᱟ ᱠᱚ ᱵᱷᱩᱛ ᱠᱚ ᱵᱮᱱᱟᱣ ᱟᱠᱟᱫ ᱵᱚᱱᱟ, ᱱᱚᱣᱟ ᱵᱚᱦᱚᱜ ᱨᱮ ᱱᱚᱝᱠᱟ ᱠᱚ ᱥᱟᱢᱵᱟᱣ ᱟᱠᱟᱫ ᱵᱚᱱᱟ ᱩᱱᱠᱩ ᱦᱤᱱᱫᱩ ᱠᱚ ᱵᱟᱝᱠᱷᱟᱱ ᱩᱲᱤᱭᱟᱹ ᱠᱚ, ᱩᱱᱠᱩ ᱫᱤᱠᱩ ᱠᱚ, ᱚᱱᱟ ᱨᱚᱲ ᱯᱟᱹᱛᱭᱟᱹᱣ ᱠᱟᱛᱮ ᱛᱟᱲᱟᱢ ᱠᱟᱜ ᱢᱮ᱾ ᱟᱨ ᱛᱮᱦᱮᱧᱟᱜ ᱪᱤᱨᱜᱟᱹᱞ ᱟᱠᱷᱲᱟ ᱫᱚ ᱱᱚᱣᱟ ᱜᱮ ᱞᱟᱹᱞᱟᱹᱭ ᱠᱟᱱᱟ, ᱟᱢ ᱚᱸᱰᱮ ᱠᱷᱚᱱ ᱥᱟᱦᱟᱜ ᱢᱮ ᱟᱨ ᱟᱢ ᱩᱨᱩᱢ ᱢᱮ᱾ ᱟᱢᱟᱜ ᱨᱚᱲ ᱩᱨᱩᱢ ᱢᱮ, ᱟᱢᱟᱜ ᱚᱞ ᱩᱨᱩᱢ ᱢᱮ, ᱟᱢᱟᱜ ᱫᱷᱚᱨᱚᱢ ᱩᱨᱩᱢ ᱢᱮ, ᱟᱢ ᱞᱮᱠᱟᱛᱮ ᱟᱢ ᱢᱟᱱᱟᱣ ᱵᱟᱛᱟᱣ ᱢᱮ᱾ ᱱᱚᱜᱼᱚ ᱱᱚᱣᱟ ᱪᱤᱨᱜᱟᱹᱞ ᱟᱠᱷᱲᱟ ᱦᱤᱞᱳᱜ ᱞᱟᱹᱭ ᱠᱟᱱᱟ᱾ ᱵᱩᱡᱷᱟᱹᱣ ᱠᱮᱜᱼᱟ ᱯᱮ ᱟᱭᱳ ᱦᱚᱲ ᱠᱚ? ᱛᱮᱦᱮᱧ ᱡᱚᱠᱷᱚᱱ ᱵᱟᱠᱚ ᱞᱟᱹᱭ ᱟᱯᱮᱭᱟ, ᱱᱩᱠᱩ ᱟᱠᱚ ᱢᱚᱱᱮ ᱢᱚᱱᱮ ᱛᱮᱠᱚ ᱱᱮᱸᱰᱟ ᱜᱚᱸᱰᱟᱭ ᱠᱷᱟᱱ ᱟᱯᱮᱭᱟᱜ ᱢᱚᱱᱮ ᱨᱮ ᱢᱤᱫᱴᱮᱱ ᱵᱷᱮᱣᱱᱟ ᱦᱩᱭᱩᱜᱼᱟ᱾ ᱛᱮᱬᱩ ᱟᱯᱮ ᱦᱚᱸᱯᱮ ᱵᱟᱰᱟᱭ ᱠᱟᱜ ᱠᱷᱟᱱ ᱫᱚ, ᱵᱟᱝᱟ, ᱩᱱ ᱡᱚᱦᱚᱜ ᱯᱟᱞᱮ ᱱᱚᱣᱟ ᱠᱟᱛᱷᱟ ᱵᱚ ᱜᱟᱞᱢᱟᱨᱟᱣ ᱞᱮᱱ ᱫᱚ, ᱚᱱᱟ ᱟᱫᱷᱟᱨ ᱛᱮᱜᱮ ᱱᱚᱜᱼᱚ ᱱᱚᱝᱠᱟ ᱟᱹᱨᱩ ᱯᱷᱮᱨᱟᱣ ᱠᱚ ᱦᱩᱭᱮᱱᱟ᱾ ᱟᱹᱰᱤᱜᱟᱱ ᱟᱹᱛᱩ ᱨᱮ ᱡᱟᱦᱟᱸ ᱛᱤᱱᱨᱮ ᱚᱱᱟ ᱥᱚᱦᱨᱟᱭ ᱠᱟᱛᱷᱟ ᱱᱟᱜ ᱤᱧ ᱞᱟᱹᱭ ᱟᱯᱮ ᱠᱟᱱᱟ, ᱟᱞᱮ ᱡᱟᱦᱟᱸ ᱞᱮ ᱫᱟᱬᱟ ᱟᱠᱟᱫ ᱚᱱᱟ ᱠᱟᱛᱷᱟ ᱤᱧ ᱞᱟᱹᱭ ᱟᱯᱮ ᱠᱟᱱᱟ᱾ ᱱᱚᱝᱠᱟ ᱠᱚ ᱵᱚᱫᱚᱞ ᱜᱚᱫᱟ, ᱠᱩᱲᱤ ᱠᱚᱫᱚ ᱵᱟᱠᱚ ᱞᱟᱹᱭ ᱟᱠᱚᱣᱟ, ᱠᱚᱲᱟ ᱥᱩᱢᱩᱝ ᱛᱮᱜᱮ ᱠᱚ ᱱᱮᱰᱟ ᱠᱟᱛᱮ ᱠᱚ ᱵᱚᱫᱚᱞᱟ᱾ ᱢᱟ ᱱᱟᱦᱟᱜ ᱱᱩᱠᱩ ᱠᱚ ᱵᱟᱵᱟ ᱦᱚᱲ ᱛᱮᱠᱚ ᱛᱮᱦᱮᱧ ᱦᱚᱧ ᱢᱮᱱᱮᱜᱼᱟ ᱱᱚᱰᱮ ᱟᱠᱚ ᱥᱟᱢᱟᱝ ᱨᱮᱦᱚᱸ, ᱱᱚᱜᱼᱚᱭ ᱢᱩᱞᱩᱜ 5 ᱢᱟᱦᱟ ᱠᱚ ᱱᱮᱰᱟ ᱟᱠᱟᱫᱼᱟ, ᱠᱩᱲᱤ ᱠᱚᱫᱚ ᱵᱟᱠᱚ ᱞᱟᱹᱭ ᱟᱠᱟᱫ ᱠᱚᱣᱟ᱾ ᱞᱟᱹᱭ ᱟᱠᱟᱫ ᱠᱚᱣᱟ ᱯᱮ? ᱩᱱᱫᱤᱱ ᱟᱢᱵᱟᱵᱟᱹᱥᱭᱟᱹ ᱜᱮ, ᱱᱚᱜᱼᱚᱭ 10 ᱵᱚᱨᱥᱚ ᱢᱟᱲᱟᱝ ᱫᱚ ᱟᱢᱵᱟᱵᱟᱹᱥᱭᱟᱹ ᱜᱮᱯᱮ ᱵᱚᱸᱜᱟᱜ ᱠᱟᱱ ᱛᱟᱦᱮᱸᱫ, ᱟᱞᱮ ᱦᱚᱸᱞᱮ ᱵᱚᱸᱜᱟᱜ ᱠᱟᱱ ᱛᱟᱦᱮᱸᱫ ᱟᱢᱵᱟᱵᱟᱹᱥᱭᱟᱹ ᱜᱮ᱾ ᱤᱠᱷᱟᱹᱱ ᱡᱚᱛᱚ ᱦᱚᱲ ᱫᱩᱲᱩᱵ ᱠᱟᱛᱮ ᱡᱮ ᱵᱚ ᱟᱹᱨᱩᱭᱟ, ᱡᱮ ᱱᱚᱣᱟ ᱟᱫᱷᱟᱨ ᱛᱮᱞᱮ ᱟᱹᱨᱩᱭᱮᱜᱼᱟ, ᱱᱚᱣᱟ ᱠᱟᱛᱷᱟ ᱫᱚ ᱱᱟᱦᱟᱜ ᱯᱟᱞᱮ ᱵᱟᱠᱚ ᱞᱟᱹᱭ ᱟᱠᱟᱫ᱾ ᱞᱟᱹᱭ ᱟᱠᱟᱫ ᱛᱮᱠᱚ? ᱵᱟᱝ ᱜᱮ᱾ ᱱᱚᱜᱼᱚ ᱱᱚᱣᱟ ᱜᱮ ᱵᱷᱩᱞ ᱦᱩᱭᱩᱜᱼᱟ᱾ ᱱᱚᱜᱼᱚ ᱱᱚᱣᱟ ᱜᱮ ᱪᱮᱫ ᱦᱩᱭᱩᱜᱼᱟ? ᱱᱚᱜᱼᱚ ᱱᱚᱣᱟ ᱜᱮ ᱵᱷᱩᱞ ᱦᱩᱭᱩᱜᱼᱟ᱾ ᱢᱚᱱᱮᱨᱮ ᱚᱠᱚᱭᱟᱜ ᱦᱚᱸ ᱦᱤᱫᱤᱡ ᱟᱞᱚ ᱛᱟᱦᱮᱱ ᱢᱟ᱾ ᱡᱚᱛᱚ ᱦᱚᱲ ᱚᱱᱟ ᱨᱟᱹᱥᱠᱟᱹ ᱦᱤᱡᱩᱜ ᱢᱟ, ᱵᱟᱝᱟ ᱟᱞᱮ ᱞᱮ ᱥᱚᱦᱨᱟᱭᱚᱜᱼᱟ ᱱᱟᱦᱟᱜ᱾ ᱮᱱᱠᱷᱟᱱ ᱚᱱᱮ ᱡᱟᱦᱟᱸ ᱥᱚᱦᱨᱟᱭ ᱥᱮᱨᱮᱧᱮ ᱢᱮᱱ ᱫᱚ, ᱚᱱᱮ ᱵᱷᱤᱛ ᱯᱤᱸᱰᱟᱹ ᱡᱮᱨᱮᱲ ᱯᱚᱛᱟᱣ ᱛᱮ ᱫᱟᱠᱟ ᱩᱛᱩ ᱡᱚᱢ ᱦᱚᱸᱭ ᱰᱷᱤᱞᱟᱹᱣ ᱟᱠᱟᱫ, ᱩᱢᱩᱜ ᱦᱚᱸᱭ ᱰᱷᱤᱞᱟᱹᱣ ᱟᱠᱟᱫ ᱫᱚ, ᱮᱸᱰᱮ ᱞᱟᱝ ᱩᱱᱤ ᱤᱭᱟᱹᱭᱟ᱾ ᱟᱨ ᱱᱚᱜᱼᱚᱭ ᱡᱟᱦᱟᱸ ᱟᱥᱟᱲ, ᱚᱱᱮ ᱡᱮ ᱠᱩᱱᱟᱹᱢᱤ ᱠᱟᱛᱷᱟ ᱢᱟᱧ ᱞᱟᱹᱭᱟᱫ ᱯᱮᱭᱟ, ᱱᱩᱱᱟᱹᱜ ᱰᱷᱮᱨ ᱠᱟᱛᱷᱟᱧ ᱞᱟᱹᱭᱟᱫ ᱯᱮᱭᱟ, ᱱᱚᱣᱟ ᱪᱮᱫ ᱠᱷᱟᱹᱛᱤᱨ ᱚᱱᱮ ᱠᱩᱱᱟᱹᱢᱤ ᱦᱚᱸᱠᱚ ᱱᱮᱰᱟ ᱠᱮᱜᱼᱟ? ᱚᱱᱮ ᱡᱮ ᱜᱮᱡ ᱜᱩᱨᱤᱡᱚᱜ ᱞᱟᱹᱜᱤᱫ ᱦᱚᱸ ᱟᱥᱟᱲ ᱵᱚᱸᱜᱟ ᱫᱚ ᱪᱮᱫ ᱪᱤᱠᱟ ᱠᱟᱜᱼᱟ? ᱵᱷᱤᱛ ᱯᱤᱸᱰᱟᱹ ᱯᱩᱨᱟᱹᱭ ᱥᱤᱰᱜᱤᱨ ᱪᱟᱵᱟ ᱠᱟᱜᱼᱟ᱾ ᱜᱮᱡ ᱜᱩᱨᱤᱡᱚᱜ ᱞᱟᱹᱜᱤᱫ ᱦᱚᱸ ᱵᱟᱨ ᱦᱟᱴ ᱫᱚ ᱫᱚᱨᱠᱟᱨᱟ, ᱫᱚᱨᱠᱟᱨᱟ ᱪᱮ ᱵᱟᱝᱟ? ᱵᱟᱥ, ᱚᱱᱮ ᱚᱱᱟ ᱠᱷᱟᱹᱛᱤᱨ ᱛᱮ ᱢᱩᱞᱩᱜ 5 ᱢᱟᱦᱟ ᱵᱟᱝ ᱠᱟᱛᱮ ᱠᱩᱱᱟᱹᱢᱤ ᱠᱚ ᱱᱮᱰᱟ ᱟᱠᱟᱫᱼᱟ᱾ ᱱᱩᱠᱩ ᱥᱮᱴᱮᱨ ᱠᱟᱛᱮ ᱞᱚᱴᱟ ᱫᱟᱜ ᱛᱟᱹᱱᱤᱡ ᱟᱯᱮ ᱥᱟᱱᱛᱟᱲ ᱞᱮᱠᱟᱛᱮ ᱯᱮ ᱮᱢ ᱟᱠᱟᱣᱟᱫ ᱠᱚᱣᱟ? ᱩᱱᱤ ᱪᱷᱟᱹᱛᱤᱠ ᱠᱷᱟᱱ ᱫᱚ ᱦᱟᱱᱟ ᱟᱠᱷᱲᱟ ᱢᱩᱪᱟᱹᱫ ᱠᱷᱚᱱᱟᱜ ᱮᱢ ᱫᱟᱨᱟᱢ ᱟᱹᱜᱩᱭᱮᱭᱟ, ᱥᱮᱴᱮᱨ ᱠᱟᱛᱮ ᱡᱟᱸᱜᱟ ᱫᱟᱜ ᱮᱢ ᱟᱹᱨᱩᱵ ᱮᱭᱟ᱾ ᱤᱠᱷᱟᱹᱱ ᱱᱩᱭ ᱥᱟᱶᱛᱟ ᱨᱤᱱᱤᱡ ᱡᱟᱦᱟᱸᱭ ᱥᱩᱥᱟᱹᱨ ᱵᱟ ᱱᱟᱯᱟᱭᱟᱜ ᱮ ᱠᱟᱹᱢᱤ ᱠᱟᱱᱟ, ᱩᱱᱤ ᱫᱚ ᱟᱢ ᱵᱟᱢ ᱩᱨᱩᱢ ᱫᱟᱲᱮᱭᱟᱫᱮᱭᱟ᱾ ᱵᱟᱝᱜᱮ, ᱟᱞᱮ ᱫᱚ ᱚᱱᱟ ᱫᱚ ᱵᱟᱞᱮ ᱢᱮᱱᱮᱜᱼᱟ᱾ ᱟᱯᱮ ᱚᱱᱟ ᱠᱟᱛᱷᱟ ᱜᱮ ᱟᱞᱮᱭᱟᱜ ᱢᱮᱱ ᱫᱚ ᱵᱟᱝ, ᱟᱯᱮ ᱴᱷᱤᱠ ᱜᱮᱯᱮ ᱢᱮᱱᱮᱜᱼᱟ ᱡᱮ ᱟᱯᱮ ᱨᱮᱱ ᱯᱮᱲᱟ ᱚᱲᱟᱜ ᱠᱚ ᱦᱤᱡᱩᱜ ᱠᱷᱟᱱ ᱫᱚ ᱵᱚᱨᱟᱛ ᱨᱮᱯᱮ ᱮᱱᱟᱝ ᱜᱮ ᱞᱚᱴᱟ ᱫᱟᱜ ᱫᱚᱯᱮ ᱚᱰᱚᱠ ᱛᱮ᱾ ᱟᱵᱚ ᱫᱟᱨᱟᱢ ᱫᱚ ᱵᱟᱭ ᱫᱚᱨᱠᱟᱨᱟ, ᱟᱵᱚ ᱫᱚ ᱞᱚᱴᱟ ᱫᱟᱜ ᱜᱮ ᱢᱟᱨᱟᱝ ᱡᱤᱱᱤᱥ ᱫᱚ, ᱞᱚᱴᱟ ᱫᱟᱜ ᱜᱮ, ᱟᱨ ᱪᱮᱫ ᱦᱚᱸ ᱵᱟᱭ ᱫᱚᱨᱠᱟᱨ᱾ ᱫᱟᱨᱟᱢ ᱪᱮ ᱮᱱᱮᱡ ᱪᱮ ᱥᱮᱨᱮᱧ ᱫᱚ ᱵᱟᱭ ᱫᱚᱨᱠᱟᱨ ᱠᱟᱱᱟ, ᱱᱚᱣᱟ ᱵᱟᱰᱟᱭ ᱠᱟᱜ ᱢᱟ᱾ ᱡᱮᱦᱮᱛᱩ ᱱᱚᱣᱟ ᱫᱚ ᱪᱤᱨᱜᱟᱹᱞ ᱟᱠᱷᱲᱟ ᱠᱟᱱᱟ, ᱚᱱᱟᱛᱤᱧ ᱞᱟᱹᱭ ᱦᱚᱴᱚ ᱟᱯᱮ ᱠᱟᱱᱟ᱾ ᱟᱨ ᱵᱟᱹᱜᱤ ᱯᱮ, ᱪᱮᱫ ᱵᱟᱹᱜᱤ ᱯᱮ? ᱩᱱᱠᱩ ᱪᱷᱟᱹᱛᱤᱠ ᱮᱱᱮᱡ ᱥᱮᱨᱮᱧ ᱟᱛᱮ ᱱᱚᱰᱮ ᱟᱹᱜᱩ ᱠᱟᱛᱮ ᱡᱟᱸᱜᱟ ᱟᱹᱨᱩᱵ ᱫᱚ ᱵᱟᱹᱜᱤ ᱯᱮ, ᱱᱚᱣᱟᱭ ᱞᱟᱹᱭ ᱦᱚᱴᱚ ᱟᱯᱮ ᱠᱟᱱᱟ᱾ ᱪᱮᱫᱟᱜ ᱯᱮ ᱵᱟᱲᱟᱭᱟ? ᱟᱠᱚ ᱦᱚᱸᱠᱚ ᱯᱷᱟᱝᱥᱚᱱ ᱜᱮᱭᱟ, ᱟᱠᱚ ᱦᱚᱸᱠᱚ ᱵᱚᱞ ᱮᱱᱮᱡ ᱜᱮᱭᱟ, ᱟᱠᱚ ᱦᱚᱸᱠᱚ ᱡᱟᱛᱨᱟ ᱯᱟᱛᱟᱭ ᱜᱮᱭᱟ, ᱟᱠᱚ ᱦᱚᱸ ᱯᱮᱲᱟ ᱠᱚ ᱱᱮᱣᱛᱟ ᱠᱚᱜᱮᱭᱟ᱾ ᱟᱠᱚ ᱛᱤᱥ ᱮᱱᱮᱡ ᱯᱮ ᱧᱮᱞ ᱟᱠᱟᱫ ᱠᱚᱣᱟ? ᱟᱠᱚᱨᱮᱱ ᱠᱩᱲᱤ ᱢᱮᱱᱟᱜ ᱠᱚᱣᱟ ᱪᱮ ᱵᱟᱹᱱᱩᱜ ᱠᱚᱣᱟ? ᱛᱤᱥ ᱮᱱᱮᱡ ᱯᱮ ᱧᱮᱞ ᱟᱠᱟᱫ ᱠᱚᱣᱟ? ᱚᱠᱟᱨᱮ? ᱮᱱᱠᱷᱟᱱ ᱫᱚ ᱟᱢᱮᱢ ᱵᱚᱠᱟᱦᱟ ᱪᱮ ᱟᱢᱮᱢ ᱠᱚᱠᱞᱚᱣᱟ ᱪᱮ ᱟᱢᱮᱢ ᱥᱤᱭᱟᱱᱟ? ᱩᱱᱤ ᱫᱚᱭ ᱴᱷᱤᱠᱟᱹᱭᱮᱫ ᱢᱮᱭᱟ, ᱟᱢ ᱫᱚ ᱥᱩᱫᱷᱟᱹᱢ ᱠᱚᱠᱞᱚ ᱜᱮᱭᱟ᱾ ᱟᱠᱚ ᱦᱚᱸᱠᱚ, ᱟᱠᱚ ᱠᱚ ᱡᱟᱛᱨᱟᱭᱮᱫᱼᱟ ᱪᱮ ᱵᱟᱝᱟ? ᱟᱠᱚ ᱠᱚ ᱵᱚᱸᱜᱟᱭᱮᱫᱼᱟ ᱪᱮ ᱵᱟᱝ? ᱟᱠᱚ ᱦᱚᱸ ᱵᱚᱞ ᱠᱚ ᱮᱱᱮᱡ ᱦᱚᱪᱚᱭᱟ, ᱟᱠᱚ ᱦᱚᱸ ᱯᱮᱲᱟ ᱠᱚ ᱫᱟᱨᱟᱢ ᱠᱚᱜᱮᱭᱟ᱾ ᱛᱤᱥ ᱦᱚᱸ ᱟᱠᱚᱨᱮᱱ ᱠᱩᱲᱤ ᱜᱤᱫᱽᱨᱟᱹ ᱫᱚ ᱵᱟᱠᱚ ᱫᱟᱨᱟᱢ ᱦᱚᱪᱚ ᱠᱚᱣᱟ, ᱪᱮ ᱵᱟᱠᱚ ᱮᱱᱮᱡ ᱦᱚᱪᱚ ᱠᱚᱣᱟ, ᱪᱮ ᱡᱟᱸᱜᱟ ᱦᱚᱸ ᱵᱟᱠᱚ ᱟᱹᱨᱩᱵ ᱦᱚᱪᱚ ᱠᱚᱣᱟ᱾ ᱤᱠᱷᱟᱹᱱ ᱟᱵᱚ ᱫᱚ ᱱᱩᱱᱟᱹᱜ ᱞᱮᱞᱦᱟ, ᱱᱩᱱᱟᱹᱜ ᱠᱚᱠᱞᱚ, ᱱᱩᱱᱟᱹᱜ ᱛᱷᱚᱝᱜᱞᱚ, ᱩᱱᱤ ᱪᱷᱟᱹᱛᱤᱠᱟᱜ ᱡᱟᱸᱜᱟ ᱵᱚ ᱟᱹᱨᱩᱵ᱾ ᱚᱠᱚᱭ ᱚᱱᱟ ᱦᱚᱸᱭ ᱵᱚᱨᱟᱛᱟ? ᱟᱹᱛᱩ ᱨᱤᱱᱤᱡ ᱢᱟᱹᱡᱷᱤ ᱢᱚᱬᱮ ᱦᱚᱲ ᱠᱚ ᱵᱚᱨᱟᱛᱟ, ᱫᱮᱞᱟ ᱵᱚ ᱯᱮᱲᱟ ᱠᱚ ᱦᱤᱡᱩᱜ ᱠᱟᱱᱟ, ᱦᱟᱱᱟ ᱟᱠᱷᱲᱟ ᱠᱷᱚᱱ ᱵᱚ ᱫᱟᱨᱟᱢ ᱟᱹᱜᱩ ᱠᱚᱣᱟ ᱪᱮ ᱟᱛᱨᱟ ᱠᱷᱚᱱ ᱟᱹᱠᱷᱨᱤᱧᱮᱜᱼᱟ᱾ ᱱᱚᱜᱼᱚ ᱱᱚᱣᱟ ᱠᱟᱛᱷᱟ ᱞᱟᱹᱞᱟᱹᱭ ᱜᱤᱧ ᱦᱮᱡ ᱟᱠᱟᱱᱟ, ᱮᱴᱟᱜᱟᱜ ᱫᱚ ᱟᱞᱚᱯᱮ ᱵᱷᱟᱹᱵᱤᱭᱟ᱾ ᱛᱮᱦᱮᱧ ᱠᱷᱚᱱ ᱵᱚ ᱵᱟᱹᱜᱤ ᱢᱟ᱾ ᱟᱠᱚ ᱡᱟᱦᱟᱸ ᱞᱮᱠᱟ ᱠᱚ ᱟᱹᱜᱩ ᱠᱚᱣᱟ, ᱯᱮᱲᱟ ᱫᱚᱵᱚ ᱟᱹᱜᱩ ᱠᱚᱜᱮᱭᱟ᱾ ᱫᱟᱨᱟᱢ ᱟᱹᱜᱩᱭ ᱢᱟ, ᱟᱯᱱᱟᱨ ᱦᱚᱸ ᱡᱚᱴᱟᱣ ᱠᱟᱛᱮ ᱜᱮ ᱟᱹᱜᱩᱭᱮᱢ᱾ ᱥᱮᱴᱮᱨ ᱮᱱᱠᱷᱟᱱ ᱫᱩᱲᱩᱵ ᱢᱮᱛᱟᱭ ᱢᱮ, ᱟᱨ ᱚᱠᱟ ᱵᱮᱪ ᱵᱟᱠᱷᱟᱱ ᱵᱟᱦᱟ ᱛᱷᱩᱯᱱᱟᱹ ᱥᱟᱵ ᱟᱭ ᱢᱮ, ᱚᱱᱟ ᱦᱚᱸ ᱠᱚᱲᱟ ᱜᱮ᱾ ᱛᱤᱥ ᱦᱚᱸ ᱠᱩᱲᱤ ᱫᱚ ᱟᱠᱚ ᱵᱟᱠᱚ ᱚᱰᱚᱠ ᱠᱚᱣᱟ᱾ ᱮᱱᱠᱷᱟᱱ ᱡᱚᱛᱚ ᱜᱮᱠᱚ ᱦᱤᱡᱩᱜᱼᱟ, ᱢᱚᱱᱛᱨᱤ ᱡᱚᱱᱛᱨᱤ ᱛᱟᱠᱚ, ᱪᱤᱞᱤ ᱢᱟᱨᱟᱝ ᱢᱟᱨᱟᱝ ᱚᱯᱷᱤᱥᱚᱨ ᱠᱚᱦᱚᱸ᱾ ᱤᱠᱷᱟᱹᱱ ᱩᱱᱠᱩ ᱡᱟᱦᱟᱸ ᱢᱚᱱᱛᱨᱤ ᱡᱚᱱᱛᱨᱤ ᱠᱚ ᱟᱠᱚᱣᱟᱜ ᱯᱷᱟᱝᱥᱚᱱ ᱨᱮᱦᱚᱸ ᱠᱚ ᱦᱤᱡᱩᱜ ᱠᱷᱟᱱ, ᱟᱵᱚ ᱠᱚ ᱤᱫᱤ ᱵᱚᱱᱟ ᱮᱱᱮᱡ, ᱜᱟᱹᱲᱤ ᱞᱮᱠᱟ ᱦᱟᱸᱰᱮ ᱮᱱᱮᱡ ᱯᱮ᱾ ᱛᱮᱦᱮᱧ ᱯᱮ ᱵᱟᱲᱟᱭᱟ, ᱦᱚᱞᱟ ᱨᱟᱛ ᱡᱟᱛᱨᱟ ᱦᱩᱭᱮᱱᱟ ᱵᱷᱩᱵᱽᱱᱮᱥᱚᱨ ᱨᱮ, ᱵᱟᱹᱨᱯᱟᱫᱟ ᱨᱟᱭᱨᱚᱝᱯᱩᱨ ᱢᱟ ᱡᱟᱣ ᱜᱮᱠᱚ ᱮᱱᱮᱡᱼᱟ, ᱦᱟᱱᱮ ᱵᱷᱩᱵᱽᱱᱮᱥᱚᱨ ᱨᱮᱠᱚ ᱮᱱᱮᱡ ᱠᱟᱱᱟ, ᱜᱟᱯᱟ ᱫᱚ ᱱᱟᱦᱟᱜ ᱯᱩᱨᱤ ᱨᱮᱠᱚ ᱮᱱᱮᱡᱼᱟ ᱥᱟᱱᱛᱟᱲ ᱠᱩᱲᱤ᱾ ᱟᱠᱚ ᱫᱚ ᱛᱤᱥ ᱦᱚᱸ ᱠᱩᱲᱤ ᱫᱚ ᱮᱱᱮᱡ ᱜᱮ ᱵᱟᱢ ᱧᱮᱞ ᱠᱚᱣᱟ᱾ ᱱᱚᱜᱼᱚ ᱱᱚᱣᱟ ᱠᱟᱛᱷᱟ ᱫᱚ ᱱᱚᱰᱮ ᱚᱱᱟ ᱛᱮᱞᱮ ᱞᱟᱹᱭ ᱦᱚᱴᱚ ᱠᱟᱱᱟ᱾ ᱫᱟᱨᱟᱭ ᱱᱤᱭᱟᱝ ᱨᱮ ᱟᱵᱚ ᱵᱟᱝ ᱵᱟᱲᱟᱭ ᱛᱮ ᱟᱹᱛᱷᱟᱹᱲᱤ ᱡᱟᱭᱜᱟ ᱨᱮ ᱮᱱᱮᱡ ᱥᱮᱨᱮᱧ ᱟᱞᱚᱯᱮ ᱪᱟᱞᱟᱜᱼᱟ᱾ ᱚᱠᱚᱭ ᱦᱚᱸ ᱱᱮᱣᱛᱟᱭ ᱦᱤᱡᱩᱜᱼᱟ, ᱟᱵᱚᱨᱮᱱ ᱦᱚᱲ ᱜᱮᱠᱚ ᱦᱤᱡᱩᱜᱼᱟ, ᱩᱱᱠᱩ ᱜᱮ ᱱᱟᱦᱟᱜ ᱠᱚᱱᱴᱟᱠᱴ ᱠᱚ ᱥᱟᱵ ᱠᱟᱜᱼᱟ, ᱢᱮᱛᱟᱭ ᱯᱮ, "ᱟᱢᱤᱡ ᱦᱚᱯᱚᱱ ᱮᱨᱟ ᱢᱤᱥᱨᱟ ᱤᱫᱤ ᱠᱟᱛᱮ ᱮᱱᱮᱡ ᱮᱢ, ᱟᱞᱮᱭᱤᱡ ᱫᱚ ᱵᱟᱞᱮ ᱤᱫᱤ᱾" ᱵᱩᱡᱷᱟᱹᱣᱮᱫᱼᱟ ᱛᱚᱯᱮ? ᱛᱮᱬᱩ ᱱᱚᱜᱼᱚ ᱱᱚᱝᱠᱟᱱᱟᱜ ᱠᱟᱛᱷᱟ᱾